ᱟᱨ ᱞᱟᱠᱪᱟᱨ ᱥᱮᱢᱞᱮᱫ ᱨᱮᱱᱟᱜ ᱛᱮᱦᱮᱧ ᱫᱚᱥᱟᱨ ᱟᱨ ᱢᱩᱪᱟᱹᱫ ᱢᱟᱦᱟ᱾ ᱱᱚᱣᱟ ᱢᱩᱪᱟᱹᱫ ᱢᱤᱢᱤᱫ ᱟᱠᱷᱲᱟ ᱨᱮ ᱟᱯᱮ ᱠᱚ ᱯᱮᱲᱟ ᱞᱮᱠᱟᱛᱮ ᱢᱟᱱ ᱠᱟᱞᱤᱪᱚᱨᱚᱱ ᱦᱟᱸᱥᱫᱟ ᱜᱚᱢᱠᱮ, ᱢᱟᱱ ᱥᱚᱡᱚᱱ ᱯᱨᱚᱥᱟᱫᱽ ᱢᱟᱹᱡᱷᱤ, ᱩᱱᱠᱤᱱ ᱦᱚᱸ ᱵᱷᱩᱵᱽᱱᱮᱥᱚᱨ ᱠᱷᱚᱱ ᱩᱱᱠᱤᱱ ᱟᱹᱠᱤᱱᱟᱜ ᱠᱟᱛᱷᱟ᱾ ᱟᱫᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱟᱵᱚ ᱠᱚ ᱛᱟᱞᱟᱨᱮ ᱟᱹᱰᱤ ᱜᱩᱱᱢᱟᱱᱟᱱ ᱦᱚᱲ, ᱩᱱᱠᱩ ᱡᱚᱛᱚ ᱦᱚᱲ ᱟᱸᱡᱚᱢ ᱥᱟᱸᱜᱮ ᱠᱚᱣᱟ ᱵᱚ, ᱩᱱᱠᱩᱣᱟᱜ ᱡᱟᱛᱮ ᱱᱚᱣᱟ ᱥᱮᱥᱚᱱ ᱢᱟᱲᱟᱝ ᱛᱮ ᱢᱟᱱ ᱡᱚᱦᱟᱨ, ᱤᱧᱟᱹᱜ ᱡᱤᱣᱤ ᱠᱷᱚᱱᱟᱜ, ᱛᱟᱹᱲᱤ ᱠᱷᱚᱱᱟᱜ ᱟᱯᱮ ᱴᱷᱮᱱ ᱪᱟᱞ ᱠᱮᱜᱼᱟ᱾ ᱢᱟ ᱛᱚᱵᱮ, ᱟᱫᱚ ᱱᱤᱛᱚᱜ ᱫᱚ ᱱᱟᱜ ᱥᱚᱸᱜᱮ ᱥᱚᱸᱜᱮ ᱵᱚᱱ ᱮᱦᱚᱵᱟ᱾ ᱟᱫᱚ ᱥᱚᱸᱜᱮ ᱜᱮ ᱱᱤᱛᱚᱜ ᱤᱧ ᱱᱮᱣᱛᱟ ᱠᱤᱱᱟ ᱢᱟᱱ ᱯᱨᱮᱢᱪᱟᱸᱫᱽ ᱢᱩᱨᱢᱩ ᱛᱤᱠᱤᱱ, ᱩᱱᱠᱤᱱ ᱦᱤᱡᱩᱜ᱾ ᱟᱨ 10 ᱢᱤᱱᱤᱴ ᱜᱟᱞᱢᱟᱨᱟᱣ ᱡᱟᱦᱟᱸ ᱞᱮᱠᱟ ᱯᱚᱭᱮᱱᱴᱥ ᱠᱚ ᱤᱭᱟᱹ ᱠᱟᱛᱮ, ᱯᱨᱚᱛᱷᱚᱢ ᱫᱚ ᱟᱭᱢᱟ ᱥᱟᱨᱦᱟᱣ, ᱤᱧ ᱯᱮ ᱦᱚᱦᱚ ᱟᱹᱫᱤᱧᱟ, ᱫᱤᱥᱟᱹ ᱯᱟᱹᱦᱤᱞᱤᱧ ᱦᱮᱡ ᱞᱮᱱᱟ ᱢᱤᱫ ᱫᱷᱟᱣ᱾ ᱟᱨ ᱯᱷᱚᱨᱪᱩᱱᱮᱴᱞᱤ ᱯᱚᱱᱰᱤᱛ ᱜᱚᱢᱠᱮ ᱥᱟᱶᱛᱮ ᱟᱹᱰᱤ ᱞᱤᱧ ᱧᱟᱯᱟᱢ ᱞᱤᱧ ᱛᱟᱦᱮᱸ ᱠᱟᱱᱟ, ᱟᱨ ᱵᱟᱵᱟ ᱥᱟᱶᱛᱮ ᱩᱱᱠᱤᱱ ᱫᱚ ᱟᱹᱰᱤ ᱡᱚᱴᱟᱣ ᱠᱤᱱ ᱛᱟᱦᱮᱸ ᱠᱟᱱᱟ᱾ ᱟᱫᱚ ᱟᱹᱰᱤ ᱢᱟᱨᱮ ᱪᱤᱱᱦᱟᱹᱯ ᱠᱤᱱ ᱛᱟᱦᱮᱸ ᱠᱟᱱᱟ ᱜᱩᱨᱩ ᱜᱚᱢᱠᱮ ᱥᱟᱶᱛᱮ, ᱯᱷᱚᱨᱪᱩᱱᱮᱴᱞᱤ᱾ ᱟᱨ ᱛᱷᱚᱲᱟ ᱜᱟᱱ ᱴᱮᱠᱱᱤᱠ, ᱤᱠᱳᱱᱚᱢᱤᱠ ᱯᱟᱨᱴ ᱨᱮ ᱡᱟᱦᱟᱸ ᱜᱟᱞᱢᱟᱨᱟᱣ ᱨᱮᱭᱟᱜ ᱢᱮᱱᱟᱜᱼᱟ, ᱟᱹᱞᱤᱧ ᱫᱚ ᱩᱱᱟᱹᱜ ᱫᱚ ᱵᱟᱹᱞᱤᱧ, ᱛᱷᱚᱲᱟ ᱜᱟᱱ ᱠᱚᱱᱥᱴᱤᱴᱤᱭᱩᱥᱚᱱᱟᱞ ᱯᱚᱭᱮᱱᱴᱥ ᱞᱤᱧ ᱜᱟᱞᱢᱟᱨᱟᱣ ᱛᱟᱵᱚᱱᱟ᱾ ᱟᱯᱮ ᱯᱮ ᱱᱳᱴ ᱫᱟᱲᱮᱭᱟᱜᱼᱟ᱾ ᱟᱨ ᱤᱠᱳᱱᱚᱢᱤ ᱫᱚ ᱟᱵᱚᱣᱟᱜ ᱤᱫᱤ ᱠᱟᱛᱮ ᱟᱨ ᱡᱟᱦᱟᱸ ᱟᱵᱚ ᱦᱤᱭᱩᱢᱮᱱ ᱤᱵᱷᱳᱞᱩᱥᱚᱱ ᱡᱟᱦᱟᱸ ᱦᱩᱭ ᱟᱠᱟᱱᱟ, ᱮᱠᱫᱚᱢ ᱟᱹᱰᱤ ᱥᱚᱨᱴ ᱨᱮ ᱱᱤᱛᱟᱜ ᱫᱤᱱ ᱨᱮ ᱟᱯᱷᱴᱟᱨ ᱤᱱᱰᱤᱯᱮᱱᱰᱮᱱᱥ, ᱵᱤᱯᱷᱳᱨ ᱤᱱᱰᱤᱯᱮᱱᱰᱮᱱᱥ ᱡᱟᱦᱟᱸ ᱜᱮ ᱛᱟᱦᱮᱸ ᱠᱟᱱᱟ, ᱟᱨ ᱤᱵᱷᱳᱞᱩᱥᱚᱱ ᱛᱷᱤᱭᱳᱨᱤ ᱡᱟᱦᱟᱸ ᱢᱮᱱᱟᱜᱼᱟ, ᱠᱮᱵᱽ ᱠᱷᱚᱡ ᱵᱚᱱ ᱮᱦᱚᱵ ᱠᱮᱫᱟ, ᱠᱮᱵᱽ ᱨᱮᱵᱚᱱ ᱛᱟᱦᱮᱸ ᱠᱟᱱᱟ, ᱡᱟᱦᱟᱸ ᱵᱩᱨᱩ ᱡᱚᱝᱜᱚᱞ ᱯᱟᱦᱟᱲ ᱢᱮ ᱨᱮᱦᱱᱮ ᱣᱟᱞᱮ ᱞᱳᱜ ᱛᱷᱮ ᱦᱟᱢ ᱞᱳᱜ᱾ ᱟᱫᱚ ᱠᱮᱵᱷ ᱠᱷᱚᱱ ᱚᱰᱚᱠ ᱠᱟᱛᱮ ᱡᱟᱦᱟᱸ ᱮᱜᱽᱨᱤᱠᱟᱞᱪᱟᱨ ᱦᱮᱡ ᱮᱱᱟ, ᱮᱜᱽᱨᱤᱠᱟᱞᱪᱟᱨ ᱤᱱᱰᱟᱥᱴᱨᱤᱭᱟᱞ ᱨᱮᱵᱷᱚᱞᱩᱥᱚᱱ ᱦᱩᱭᱱᱟ, ᱫᱮᱱ ᱱᱤᱛᱚᱜ post industrial, neo industrial period ᱠᱚ ᱢᱮᱱᱟ᱾ ᱛᱚ ᱱᱚᱣᱟ ᱨᱮᱜᱮ ᱤᱠᱳᱱᱚᱢᱤ ᱫᱚ ᱢᱮᱱᱟᱜᱼᱟ᱾ ᱮᱱᱰ ᱟᱵᱚ ᱠᱷᱟᱥ ᱠᱟᱨᱠᱮ ᱴᱨᱟᱭᱵᱟᱞ ᱫᱚ ᱟᱵᱚᱣᱟᱜ ᱤᱠᱳᱱᱚᱢᱤ ᱵᱮᱥ ᱛᱟᱦᱮᱸ ᱠᱟᱱᱟ ᱯᱤᱭᱳᱨᱞᱤ, ᱯᱟᱹᱦᱤᱞ ᱢᱟ ᱵᱩᱨᱩ ᱫᱟᱨᱮ ᱨᱮᱵᱚᱱ ᱛᱟᱦᱮᱱ ᱛᱟᱦᱮᱸᱫ, ᱢᱟᱱᱮ ᱡᱚ ᱵᱚᱱ ᱡᱚᱢᱟ ᱥᱮ ᱤᱭᱟᱹ ᱵᱚᱱ ᱡᱚᱢᱟ ᱟᱨ ᱪᱟᱥᱵᱟᱥ ᱵᱚᱱ ᱪᱟᱥᱵᱟᱥᱟ᱾ ᱱᱤᱛ ᱪᱮᱧᱡᱽ ᱥᱤᱪᱩᱭᱮᱥᱚᱱ ᱟᱯᱷᱴᱟᱨ ᱤᱱᱰᱤᱯᱮᱱᱰᱮᱱᱥ ᱡᱟᱦᱟᱸ ᱦᱩᱭᱮᱱᱟ, ᱱᱤᱛ ᱫᱚ ᱪᱮᱧᱡᱽ ᱮᱱᱟ, ᱮᱰᱩᱠᱮᱥᱚᱱ ᱦᱮᱡ ᱮᱱᱟ, ᱯᱟᱲᱦᱟᱣ ᱞᱤᱠᱷᱟᱹᱣ ᱠᱮᱫᱟ ᱵᱚᱱ, ᱱᱚᱠᱨᱤ ᱡᱟᱦᱟᱸ ᱱᱚᱰᱮ ᱢᱮᱱᱟᱜᱼᱟ᱾ ᱚᱯᱷᱠᱳᱨᱥ, ᱴᱳᱴᱟᱞ ᱞᱤᱴᱟᱨᱮᱥᱤ ᱨᱮᱴ ᱫᱚ ᱟᱵᱚᱣᱟᱜ ᱟᱹᱰᱤ ᱠᱚᱢ ᱜᱮᱭᱟ, nearly 67%. The total literacy rate in India is 74%. ᱟᱫᱚ ᱟᱵᱚ ᱠᱷᱟᱥ ᱠᱟᱨᱠᱮ ᱡᱷᱟᱲᱠᱷᱚᱸᱰ ᱨᱮ ᱤᱧ ᱢᱮᱱᱫᱟ 67 ᱯᱚᱭᱮᱱᱴ ᱥᱟᱢᱛᱷᱤᱝ, ᱚᱱᱠᱟᱜᱮ ᱱᱚᱰᱮ ᱦᱚᱸ ᱢᱮᱱᱟᱜᱼᱟ, ᱳᱰᱤᱥᱟ ᱨᱮᱦᱚᱸ᱾ ᱟᱨ ᱱᱚᱣᱟ ᱫᱚ ᱢᱤᱫᱴᱟᱝ ᱫᱤᱥᱚᱢ ᱜᱮ ᱛᱟᱵᱚ ᱛᱟᱦᱮᱸ ᱠᱟᱱᱟ ᱯᱟᱹᱦᱤᱞ ᱫᱚ, ᱡᱟᱦᱟᱸ ᱨᱮᱱ ᱟᱵᱚᱨᱮᱱ ᱞᱤᱰᱟᱨ ᱠᱚ ᱛᱟᱦᱮᱸ ᱠᱟᱱᱟ᱾ ᱟᱨ ᱯᱷᱚᱨᱪᱩᱱᱮᱴᱞᱤ ᱵᱟᱵᱟ ᱦᱚᱸᱠᱤᱱ ᱛᱟᱦᱮᱸ ᱠᱟᱱᱟ ᱚᱱᱟ ᱤᱭᱟᱹ ᱨᱮ, ᱢᱩᱵᱷᱢᱮᱱᱴ ᱨᱮ, ᱜᱨᱮᱴᱟᱨ ᱡᱷᱟᱲᱠᱷᱚᱸᱰ ᱨᱮ᱾ ᱛᱚ ᱴᱳᱴᱟᱞ ᱡᱷᱟᱲᱠᱷᱚᱸᱰ ᱦᱩᱱᱟᱹᱝ ᱵᱮᱱᱟᱣ ᱞᱮᱱᱠᱷᱟᱱ ᱫᱚ ᱦᱩᱱᱟᱹᱝ situation would have been different from today. ᱟᱫᱚ ᱚᱱᱟ ᱵᱟᱝ ᱦᱩᱭᱱᱟ, ᱯᱚᱞᱤᱴᱤᱠᱥ ᱦᱩᱭᱱᱟ ᱚᱱᱟᱨᱮ, and it should have been 63,859 square miles area ᱛᱟᱦᱮᱸ ᱠᱟᱱᱟ ᱴᱳᱴᱟᱞ᱾ ᱟᱫᱚ ᱚᱱᱟ ᱜᱷᱟᱴᱟᱣ ᱠᱟᱛᱮ ᱱᱤᱛ ᱡᱟᱦᱟᱸ ᱞᱮᱠᱟ ᱡᱷᱟᱲᱠᱷᱚᱸᱰ ᱵᱮᱱᱟᱣ ᱮᱱᱟ, 79.714 ᱥᱠᱚᱭᱟᱨ ᱠᱤᱞᱳᱢᱤᱴᱟᱨ ᱦᱩᱭᱱᱟ, ᱟᱹᱰᱤ ᱠᱚᱢ ᱦᱩᱭᱱᱟ᱾ ᱛᱚ ᱛᱷᱚᱲᱟ ᱜᱟᱱ ᱠᱚᱱᱥᱴᱤᱴᱤᱭᱩᱥᱚᱱᱟᱞ ᱯᱟᱨᱴ ᱠᱟᱹᱴᱤᱡ ᱟᱯᱮ ᱯᱚᱭᱮᱱᱴ ᱯᱮ ᱤᱭᱟᱹ ᱫᱟᱲᱮᱭᱟᱜ ᱜᱮᱭᱟ᱾ ᱱᱚᱣᱟ ᱫᱚ ᱥᱤᱰᱤᱭᱩᱞ ᱮᱨᱤᱭᱟ ᱨᱮ ᱦᱤᱡᱩᱜ ᱠᱟᱱᱟ, ᱱᱚᱣᱟ ᱟᱵᱚ ᱨᱟᱩᱨᱠᱮᱞᱟ ᱦᱚᱸ᱾ ᱟᱨ ᱠᱚᱱᱥᱴᱤᱴᱤᱭᱩᱥᱚᱱᱟᱞ ᱯᱨᱚᱵᱷᱤᱡᱚᱱᱥ ᱢᱮᱱᱟᱜᱼᱟ, ᱰᱤᱯᱷᱟᱭᱤᱱᱰ ᱵᱟᱭ ᱟᱨᱴᱤᱠᱮᱞ 244(1)᱾ ᱟᱫᱚ ᱟᱨᱴᱤᱠᱮᱞ 244(1) ᱮ ᱢᱮᱱᱫᱟ, ᱱᱚᱣᱟ ᱱᱚᱰᱮ ᱮᱯᱞᱤᱠᱮᱵᱚᱞ ᱢᱮᱱᱟᱜᱼᱟ ᱮᱠᱪᱩᱭᱮᱞᱤ᱾ ᱮᱱᱰ ᱡᱚᱛᱚ ᱦᱚᱲ ᱵᱟᱰᱟᱭ ᱡᱟᱹᱨᱩᱲ ᱠᱟᱱᱟ ᱮᱠᱪᱩᱭᱮᱞᱤ ᱠᱚᱱᱥᱴᱤᱴᱤᱭᱩᱥᱚᱱᱟᱞ ᱯᱨᱚᱵᱷᱤᱡᱚᱱ ᱡᱟᱦᱟᱸ ᱢᱮᱱᱟᱜᱼᱟ, ᱫᱮᱱ ᱚᱱᱞᱤ ᱟᱵᱚ ᱵᱚᱱ ᱡᱟᱦᱟᱸ ᱵᱚᱱ ᱞᱟᱹᱲᱦᱟᱹᱭ ᱫᱟᱲᱮᱭᱟᱜᱼᱟ ᱟᱵᱚ ᱡᱟᱦᱟᱱᱟᱜ ᱜᱮ ᱤᱫᱤ ᱠᱟᱛᱮ᱾ ᱟᱨ ᱵᱟᱝ ᱵᱟᱲᱟᱭ ᱠᱷᱟᱱ ᱫᱚ ᱡᱟᱥᱴ ᱢᱤᱴᱤᱝ ᱠᱚᱢᱟ ᱦᱩᱭ ᱤᱫᱤᱜ ᱜᱮᱭᱟ, ᱞᱮᱠᱤᱱ ᱞᱟᱹᱲᱦᱟᱹᱭ ᱫᱚ ᱵᱟᱵᱚ ᱞᱟᱹᱲᱦᱟᱹᱭ ᱫᱟᱲᱮᱭᱟᱜᱼᱟ᱾ So each and everybody should know the constitutional provisions, whatever there in the constitution. ᱛᱚ ᱛᱷᱚᱲᱟ ᱜᱟᱱᱤᱧ ᱵᱮᱠᱜᱨᱟᱣᱩᱱᱰ ᱮᱠᱫᱚᱢ ᱥᱚᱨᱴ ᱨᱤᱧ ᱞᱟᱹᱭ ᱮᱫᱟ᱾ ᱡᱮ ᱵᱨᱤᱴᱤᱥ ᱮ ᱛᱟᱦᱮᱸ ᱠᱟᱱᱟ, 1874 ᱨᱮ ᱢᱤᱫᱴᱮᱱ ᱮᱠᱴ ᱠᱚ ᱵᱮᱱᱟᱣ ᱞᱮᱫᱟ, ᱚᱱᱟ ᱮᱠᱴ ᱫᱚ ᱥᱤᱰᱤᱭᱩᱞ ᱰᱤᱥᱴᱨᱤᱠᱴ ᱮᱠᱴ ᱠᱚ ᱢᱮᱱᱟ᱾ ᱚᱱᱟᱨᱮ ᱯᱨᱚᱵᱷᱤᱡᱚᱱ ᱛᱟᱦᱮᱸ ᱠᱟᱱᱟ, ᱠᱚ ᱵᱮᱱᱟᱣ ᱞᱮᱫᱟ, two districts were created that time, namely Santal Pargana Chotanagpur. Chotanagpur ᱫᱚ ᱨᱟᱣᱩᱨᱠᱮᱞᱟ ᱦᱚᱸ ᱛᱟᱦᱮᱸ ᱠᱟᱱᱟ ᱯᱟᱹᱦᱤᱞᱟ ᱦᱤᱥᱟᱹᱵ ᱛᱮ, ᱯᱩᱨᱟᱹ ᱥᱩᱱᱫᱚᱨᱜᱚᱲ ᱰᱤᱥᱴᱨᱤᱠᱴ᱾ ᱛᱚ ᱵᱟᱨᱭᱟ ᱰᱤᱥᱴᱨᱤᱠᱴ ᱛᱟᱦᱮᱸ ᱠᱟᱱᱛᱮ ᱵᱟᱨᱭᱟ ᱰᱤᱥᱴᱨᱤᱠᱴ ᱠᱚ ᱵᱮᱱᱟᱣ ᱠᱮᱫᱟ᱾ ᱟᱨ ᱚᱱᱟᱨᱮ ᱯᱨᱚᱵᱷᱤᱡᱚᱱ ᱮᱢ ᱠᱮᱫᱟ, ᱚᱱᱟᱨᱮ ᱡᱟᱦᱟᱸ ᱞᱟᱭᱤᱱ ᱚᱞ ᱟᱠᱟᱱᱟ ᱛᱷᱚᱲᱟᱧ ᱥᱮᱭᱟᱨ ᱟᱯᱮ ᱠᱟᱱᱟ᱾ Certain degree of autonomy accorded to the people of this area and to regulate their affair according to their tradition and convention. ᱱᱚᱣᱟ ᱤᱢᱯᱚᱨᱴᱮᱱᱴ ᱵᱟᱨᱭᱟ ᱥᱚᱵᱫ ᱛᱟᱦᱮᱸ ᱠᱟᱱᱟ, tradition and convention. And they choose their, I mean, leaders through not election but selection. ᱱᱚᱣᱟ ᱢᱮᱱ ᱱᱤᱱᱟᱹᱜ ᱜᱮ ᱯᱚᱭᱮᱱᱴ ᱛᱟᱦᱮᱸ ᱠᱟᱱᱟ᱾ And ᱚᱱᱟ ᱛᱮᱜᱮ ᱚᱱᱟ ᱡᱚᱵ ᱤᱱᱰᱤᱯᱮᱱᱰᱮᱱᱴ ᱵᱮᱱᱟᱣ ᱮᱱᱟ ᱫᱤᱥᱚᱢ, ᱟᱨ ᱚᱱᱟ ᱡᱟᱦᱟᱸ ᱟᱨᱴᱤᱠᱮᱞ ᱛᱟᱦᱮᱸ ᱠᱟᱱᱟ, ᱰᱤᱥᱴᱨᱤᱠᱴ, ᱴᱩ ᱰᱤᱥᱴᱨᱤᱠᱴ ᱛᱟᱦᱮᱸ ᱠᱟᱱᱟ, ᱚᱱᱟᱜᱮ ᱯᱷᱤᱯᱛᱷ ᱥᱤᱰᱤᱭᱩᱞ ᱨᱮᱠᱚ ᱟᱹᱜᱩ ᱠᱮᱫᱟ᱾ ᱟᱨ ᱱᱚᱣᱟ ᱨᱮ ᱵᱟᱨᱭᱟ ᱯᱮᱭᱟ ᱟᱯᱮ ᱯᱮ ᱱᱳᱴ ᱫᱟᱲᱮᱭᱟᱜᱼᱟ, ᱡᱟᱦᱟᱸᱭ ᱤᱱᱴᱟᱨᱮᱥᱴᱮᱰ ᱢᱮᱱᱟᱜ ᱯᱮ ᱠᱷᱟᱱ ᱫᱚ᱾ ᱟᱨᱴᱤᱠᱮᱞ 244 ᱮ ᱢᱮᱱᱫᱟ, ᱱᱚᱣᱟ ᱫᱚ ᱯᱷᱤᱯᱛᱷ ᱥᱤᱰᱤᱭᱩᱞ ᱮᱨᱤᱭᱟ ᱨᱮ ᱢᱮᱱᱟᱜᱼᱟ, ᱱᱚᱣᱟ ᱟᱵᱚᱣᱟᱜ ᱥᱤᱠᱥᱛᱷ ᱥᱤᱰᱤᱭᱩᱞ ᱮᱱᱰ ᱯᱷᱤᱯᱛᱷ ᱥᱤᱰᱤᱭᱩᱞ᱾ ᱚᱱᱟᱨᱮ ᱢᱮᱱᱫᱟᱭ ᱠᱤ provision of Fifth Schedule shall apply to administration and control, to the administration and control for the schedule area and the tribal people. ᱡᱟᱦᱟᱸ ᱜᱮ ᱚᱱᱟ ᱨᱮ ᱢᱮᱱᱟᱜᱼᱟ, ᱮᱰᱢᱤᱱᱤᱥᱴᱨᱮᱥᱚᱱ ᱮᱱᱰ ᱠᱚᱱᱴᱨᱳᱞ, ᱱᱚᱣᱟ ᱫᱚ ᱟᱵᱚ ᱞᱟᱹᱜᱤᱫ ᱦᱩᱭᱩᱜᱼᱟ, ᱟᱵᱚ ᱵᱟᱠᱷᱨᱟ ᱦᱩᱭᱩᱜᱼᱟ᱾ ᱡᱟᱦᱟᱸ 1874 ᱨᱮᱭᱟᱜ ᱮᱠᱴ ᱢᱮᱱᱟᱜᱼᱟ, ᱥᱯᱮᱥᱟᱞ ᱯᱨᱚᱵᱷᱤᱡᱚᱱ, ᱱᱚᱣᱟ ᱫᱚ ᱵᱟᱰᱟᱭ ᱡᱟᱹᱨᱩᱲ ᱠᱟᱱᱟ ᱡᱚᱛᱚ ᱦᱚᱲ ᱟᱵᱚ᱾ ᱮᱱᱰ ᱜᱚᱵᱷᱚᱨᱱᱚᱨ ᱡᱟᱦᱟᱸ ᱱᱤᱛ ᱨᱟᱥᱴᱨᱚᱯᱚᱛᱤ ᱵᱮᱱᱟᱣ ᱟᱠᱟᱱᱟᱭ ᱥᱮ ᱱᱚᱰᱮ ᱜᱚᱵᱷᱚᱨᱱᱚᱨ, ᱱᱚᱰᱮ ᱦᱚᱸ ᱡᱟᱦᱟᱸ ᱜᱮ ᱯᱟᱨᱞᱤᱭᱟᱢᱮᱱᱴ ᱮᱠᱴ ᱮ ᱯᱟᱥᱟ, 4 ᱨᱮᱭᱟᱜ, 5 ᱨᱮᱭᱟᱜ 1 ᱮᱱᱰ 2 ᱨᱮ ᱢᱮᱱᱟᱜᱼᱟ᱾ ᱚᱱᱟ ᱫᱚ 1 ᱮ ᱢᱮᱱᱫᱟ ᱡᱟᱦᱟᱸ ᱜᱮ ᱯᱟᱨᱞᱤᱭᱟᱢᱮᱱᱴ ᱮᱠᱴ ᱠᱟᱹᱱᱩᱱ ᱮ ᱵᱮᱱᱟᱣᱟ ᱥᱮ ᱱᱚᱣᱟ ᱥᱴᱮᱴ ᱢᱮᱱᱟᱜᱼᱟ legislative assembly, governor of that particular state ᱚᱱᱟ ᱫᱚ ᱨᱤᱡᱮᱠᱴ ᱫᱟᱲᱮᱭᱟᱜᱼᱟ ᱮᱱᱰ ᱯᱟᱥ ᱦᱚᱸᱭ ᱫᱟᱲᱮᱭᱟᱜᱼᱟ, ᱩᱱᱤᱭᱟᱜ ᱯᱟᱣᱟᱨ ᱢᱮᱱᱟᱜᱼᱟ᱾ ᱟᱫᱚ ᱱᱚᱣᱟ ᱫᱚ ᱵᱟᱝ ᱦᱩᱭᱩᱜ ᱠᱟᱱᱟ ᱱᱚᱰᱮ, ᱟᱱᱯᱷᱚᱨᱪᱩᱱᱮᱴᱞᱤ᱾ ᱟᱫᱚ ᱩᱱᱤ ᱡᱟᱵ ᱜᱮ ᱯᱟᱥ ᱟᱭ, ᱨᱤᱡᱮᱠᱴ ᱦᱚᱸ ᱫᱟᱲᱮᱭᱟᱜᱼᱟ, ᱯᱟᱥ ᱦᱚᱸ ᱫᱟᱲᱮᱭᱟᱜᱼᱟ᱾ Always whenever she or he pass it, ᱚᱱᱟ ᱫᱚ ᱮᱠᱥᱮᱯᱥᱚᱱ ᱮᱱᱰ ᱢᱚᱰᱤᱯᱷᱤᱠᱮᱥᱚᱱ ᱥᱟᱶ ᱛᱮᱜᱮ ᱯᱟᱥ ᱟᱭ᱾ ᱱᱚᱣᱟ ᱥᱯᱮᱥᱟᱞ ᱯᱨᱚᱵᱷᱤᱡᱚᱱ ᱢᱮᱱᱟᱜᱼᱟ᱾ ᱮᱱᱰ ᱞᱮᱱᱰ ᱮᱠᱩᱭᱡᱤᱥᱚᱱ ᱡᱟᱦᱟᱸ ᱢᱮᱱᱟᱜᱼᱟ, ᱚᱱᱟ ᱟᱨᱴᱤᱠᱮᱞ 5(2) ᱨᱮ ᱢᱮᱱᱟᱜᱼᱟ, good and peace and good governance ᱞᱟᱹᱜᱤᱫ, ᱚᱱᱟ ᱫᱚ ᱯᱨᱚᱴᱮᱠᱴ ᱫᱟᱲᱮᱭᱟᱜᱼᱟ, I mean, prevent land acquisition ᱫᱟᱲᱮᱭᱟᱜᱼᱟ ᱜᱚᱵᱷᱚᱨᱱᱚᱨ᱾ ᱚᱱᱟ ᱵᱟᱝ ᱦᱩᱭᱩᱜ ᱠᱟᱱᱟ ᱱᱚᱰᱮ ᱳᱯᱮᱱᱞᱤ᱾ ᱱᱚᱰᱮ ᱢᱟ ᱥᱮᱫᱟᱭ ᱟᱵᱚ ᱦᱚᱲ ᱠᱚ ᱛᱟᱦᱮᱸ ᱠᱟᱱᱟ ᱨᱟᱣᱩᱨᱠᱮᱞᱟ ᱨᱮᱦᱚᱸ, ᱱᱤᱛ ᱠᱚ ᱚᱪᱚᱜ ᱮᱱᱟ, ᱱᱚᱣᱟ ᱡᱟᱦᱟᱸ ᱤᱱᱰᱟᱥᱴᱨᱤᱭᱟᱞ ᱤᱭᱟᱹ ᱦᱩᱭᱱᱟ᱾ ᱟᱫᱚ ᱠᱚᱱᱥᱴᱤᱴᱤᱭᱩᱥᱚᱱᱟᱞ ᱵᱷᱟᱭᱳᱞᱮᱥᱚᱱ ᱦᱩᱭᱩᱜ ᱠᱟᱱᱟ openly in India and the particular Odisha also and Jharkhand ᱢᱟ ᱦᱩᱭᱩᱜ ᱠᱟᱱ ᱜᱮᱭᱟ᱾ ᱛᱚ ᱤᱧᱟᱹᱜ ᱨᱚᱲ ᱫᱚ ᱟᱵᱚ ᱠᱚ ᱵᱟᱰᱟᱭ ᱡᱟᱹᱨᱩᱲ ᱠᱟᱱᱟ, ᱱᱚᱣᱟ each and everybody should know it. ᱱᱚᱣᱟ ᱥᱯᱮᱥᱟᱞ ᱤᱭᱟᱹ ᱠᱟᱱᱟ᱾ ᱮᱱᱰ then article 46 constitutional ᱯᱨᱚᱵᱷᱤᱡᱚᱱ ᱢᱮᱱᱟᱜᱼᱟ, ᱚᱱᱟᱨᱮ ᱟᱵᱚ ᱞᱟᱹᱜᱤᱫ ᱡᱟᱦᱟᱸ ᱤᱠᱳᱱᱚᱢᱤ ᱵᱚᱱ ᱢᱮᱱ ᱮᱫᱟ, ᱟᱨ ᱚᱱᱟᱭ ᱢᱮᱱᱫᱟ, ᱛᱷᱚᱲᱟᱧ ᱯᱟᱲᱦᱟᱣ ᱟᱸᱡᱚᱢ ᱵᱚᱱ ᱠᱟᱱᱟ᱾ Article 46, the state shall promote with special care the educational economic interest of the weaker section of the people, ᱟᱵᱚ ᱡᱟᱦᱟᱸ ST, SC ᱢᱮᱱᱟᱜ ᱠᱚᱣᱟ, and in particular on the scheduled caste and the scheduled tribe, and shall protect them from social injustice, all form of exploitation. ᱟᱫᱚ ᱱᱚᱣᱟ ᱫᱚ ᱠᱚᱱᱥᱴᱤᱴᱤᱭᱩᱥᱚᱱᱟᱞ ᱯᱨᱚᱵᱷᱤᱡᱚᱱ ᱢᱮᱱᱟᱜᱼᱟ᱾ ᱟᱵᱚ ᱡᱟᱦᱟᱸᱭ ᱜᱮᱵᱚᱱ ᱞᱟᱹᱲᱦᱟᱹᱭᱮᱫᱟ, ᱡᱟᱦᱟᱸ ᱜᱮ ᱱᱟᱦᱟᱜ ᱤᱠᱳᱱᱚᱢᱤᱠ ᱞᱟᱹᱜᱤᱫ ᱦᱚᱸ, ᱚᱱᱟ ᱞᱟᱹᱜᱤᱫ ᱦᱚᱸ ᱟᱵᱚ ᱵᱚᱱ ᱫᱟᱲᱮᱭᱟᱜᱼᱟ᱾ ᱟᱨᱴᱤᱠᱮᱞ 275(1) ᱢᱮᱱᱫᱟ, ᱥᱯᱮᱥᱟᱞ ᱯᱨᱚᱵᱷᱤᱡᱚᱱ, TSP ᱯᱮ ᱟᱸᱡᱚᱢ ᱟᱠᱟᱫ ᱠᱷᱟᱱ, ᱴᱨᱟᱭᱵᱟᱞ ᱥᱟᱵ ᱯᱞᱟᱱ, ᱚᱱᱟ ᱛᱷᱟᱣᱡᱮᱱᱰ ᱮᱱᱰ ᱛᱷᱟᱣᱡᱮᱱᱰ ᱠᱨᱳᱲ ᱦᱤᱡᱩᱜ ᱠᱟᱱᱟ, ᱱᱚᱰᱮ ᱦᱚᱸ ᱦᱤᱡᱩᱜ ᱠᱟᱱᱟ, ᱮᱱᱰ ᱡᱷᱟᱲᱠᱷᱚᱸᱰ, ᱚᱞ ᱳᱵᱷᱟᱨ ᱤᱱᱰᱤᱭᱟ ᱦᱤᱡᱩᱜ ᱠᱟᱱᱟ, ᱥᱴᱮᱴ ᱣᱟᱭᱤᱡ᱾ ᱟᱫᱚ ᱚᱱᱟ ᱫᱚ ᱥᱯᱮᱥᱟᱞ ᱟᱵᱚ ᱵᱤᱠᱟᱥ ᱞᱟᱹᱜᱤᱫ ᱥᱮ ᱰᱮᱵᱷᱞᱚᱯᱢᱮᱱᱴ ᱞᱟᱹᱜᱤᱫ special, not the area but the people, ᱚᱱᱟ ᱨᱮ ᱥᱯᱮᱥᱟᱞ ᱯᱨᱚᱵᱷᱤᱡᱚᱱ ᱢᱮᱱᱟᱜᱼᱟ᱾ ᱟᱫᱚ ᱱᱚᱣᱟ ᱟᱹᱰᱤ ᱤᱢᱯᱚᱨᱴᱮᱱᱴ ᱤᱭᱟᱹ ᱠᱟᱱᱟ, ᱡᱚᱛᱚ ᱦᱚᱲ ᱵᱟᱰᱟᱭ ᱞᱮᱠᱟᱛᱮ ᱱᱚᱣᱟ ᱵᱟᱰᱟᱭ ᱡᱟᱹᱨᱩᱲ ᱠᱟᱱᱟ, ᱟᱵᱚ ᱯᱟᱲᱦᱟᱜ ᱡᱟᱹᱨᱩᱲ ᱠᱟᱱᱟ᱾ ᱟᱨ right to your governor, the chief minister who's over there in the prime minister, I mean, president of India also, one can do that. ᱛᱚ ᱱᱚᱣᱟ ᱡᱟᱦᱟᱸ ᱯᱨᱚᱵᱷᱤᱡᱚᱱ ᱢᱮᱱᱟᱜᱼᱟ, ᱱᱚᱣᱟ ᱟᱵᱚ ᱵᱟᱰᱟᱭ ᱡᱟᱹᱨᱩᱲ ᱠᱟᱱᱟ᱾ ᱱᱩᱠᱩ ᱠᱚ ᱵᱟᱰᱟᱭ ᱠᱟᱱᱟ, ᱟᱵᱚ ᱵᱟᱵᱚ ᱵᱟᱰᱟᱭ ᱠᱟᱱᱟ, ᱟᱵᱚ ᱞᱤᱰᱟᱨ ᱠᱚ ᱵᱟᱝ ᱠᱚ ᱵᱟᱰᱟᱭ ᱠᱟᱱᱟ᱾ ᱫᱟ ᱨᱮᱡᱟᱞᱴ ᱤᱡ ᱪᱟᱞᱟᱜ ᱠᱟᱱᱟ ᱱᱚᱝᱠᱟ᱾ ᱟᱫᱚ ᱱᱚᱣᱟ ᱠᱚ ᱵᱤᱥᱮᱥ ᱤᱭᱟᱹ ᱠᱟᱱᱟ, ᱚᱱᱟ ᱵᱟᱰᱟᱭ ᱞᱟᱹᱜᱤᱫ ᱟᱞᱮ ᱞᱮ ᱠᱟᱹᱢᱤ ᱠᱟᱱᱟ᱾ ᱮᱱᱰ ᱟᱱᱯᱷᱚᱨᱪᱩᱱᱮᱴᱞᱤ ᱱᱤᱛ ᱡᱚᱛᱚ ᱦᱚᱲ ᱟᱹᱫᱤᱵᱟᱹᱥᱤ ᱵᱮᱱᱟᱜ ᱠᱚ ᱠᱷᱚᱡᱽ ᱠᱟᱱᱟ᱾ ᱟᱨᱴᱤᱠᱮᱞ 342 ᱨᱮ ᱯᱨᱮᱥᱤᱰᱮᱱᱴ ᱚᱯᱷ ᱤᱱᱰᱤᱭᱟ ᱡᱟᱦᱟᱸᱭ ᱜᱮ ᱤᱱᱠᱞᱩᱰ ᱮᱱᱰ ᱮᱠᱥᱠᱞᱩᱰ ᱫᱟᱲᱮᱭᱟᱭᱟ᱾ ᱛᱚ ᱱᱚᱰᱮ ᱫᱚ ᱡᱟᱦᱟᱸᱭ ᱜᱮ ᱟᱹᱫᱤᱵᱟᱹᱥᱤ ᱵᱮᱱᱟᱜ ᱥᱟᱱᱟᱭᱮ ᱠᱟᱱᱟ, ᱱᱚᱰᱮ ᱦᱚᱸᱠᱚ ᱠᱷᱚᱡᱽ ᱠᱟᱱᱟ᱾ ᱱᱚᱰᱮ ᱤᱧ ᱴᱷᱮᱱ ᱯᱮᱯᱟᱨ ᱢᱮᱱᱟᱜᱼᱟ, ᱢᱟᱦᱟᱛᱚ ᱠᱚ ᱟᱹᱫᱤᱵᱟᱹᱥᱤ ᱵᱮᱱᱟᱜ ᱠᱚ ᱠᱷᱚᱡᱽ ᱠᱟᱱᱟ᱾ ᱫᱟ ᱯᱷᱮᱠᱴ ᱤᱡ ᱩᱱᱠᱩ ᱠᱚ ᱚᱞ ᱟᱠᱟᱫᱟ, ᱟᱞᱮ ᱫᱚ ᱥᱟᱱᱛᱟᱞ ᱟᱨ ᱢᱟᱦᱟᱛᱚ ᱫᱚ ᱢᱤᱫ ᱵᱟᱵᱟ ᱨᱮᱱ ᱜᱤᱫᱽᱨᱟᱹ ᱠᱟᱱᱟᱞᱮ᱾ ᱟᱯᱮ ᱵᱩᱡᱷᱟᱹᱣ ᱫᱟᱲᱮᱭᱟᱜᱼᱟ ᱯᱮ, ᱟᱵᱚ ᱢᱤᱫ ᱵᱟᱵᱟ ᱨᱮᱱ ᱜᱤᱫᱽᱨᱟᱹ ᱠᱟᱱᱟ ᱵᱚ, ᱢᱟᱦᱟᱛᱚ ᱟᱨ ᱥᱟᱱᱛᱟᱞ᱾ ᱢᱟᱹᱡᱷᱤ ᱥᱟᱱᱛᱟᱞ ᱵᱷᱟᱭ ᱵᱷᱟᱭ ᱮ ᱢᱮᱱᱫᱟ, ᱚᱱᱠᱟ ᱠᱚ ᱢᱮᱱᱫᱟ ᱱᱤᱛ ᱯᱮᱯᱟᱨ ᱫᱤᱱᱟᱹᱢ ᱩᱰᱩᱠ ᱮᱫᱟ᱾ ᱟᱨ ᱱᱩᱠᱩ ᱠᱚ ᱵᱮᱱᱟᱣ ᱮᱱ ᱠᱷᱟᱱ ᱟᱵᱚ ᱡᱟᱦᱟᱸ ᱛᱤᱱᱟᱹᱜ ᱢᱮᱱᱟᱜ ᱠᱚᱣᱟ ᱥᱟᱨᱮᱡ ᱵᱟᱨᱮᱡ, ᱟᱵᱚ ᱵᱚᱱ ᱪᱟᱵᱟ ᱩᱛᱟᱹᱨ, ᱡᱟᱭᱜᱟ ᱦᱚᱸ ᱪᱟᱵᱟᱜ ᱛᱟᱵᱚ, MLA MP ᱪᱟᱵᱟᱜᱼᱟ, and all the services ᱪᱟᱵᱟᱜᱼᱟ᱾ ᱱᱩᱠᱩ ᱩᱱᱟᱹᱜ ᱠᱚ ᱥᱮᱭᱟᱱ ᱜᱮᱭᱟ᱾ ᱟᱯᱮ ᱵᱟᱰᱟᱭ ᱞᱮᱠᱟᱛᱮ ᱥᱮᱵᱷᱮᱱ ᱦᱚᱲ ᱢᱟᱦᱟᱛᱚ ᱢᱮᱱᱟᱜ ᱠᱚᱣᱟ ᱤᱭᱟᱹᱨᱮ, ᱥᱮᱱᱴᱟᱨ ᱨᱮ᱾ ᱚᱱᱩᱯᱨᱤᱭᱟ ᱯᱟᱴᱮᱞ, ᱞᱮᱰᱤ ᱠᱟᱱᱟᱭ, ᱯᱟᱴᱮᱞ ᱮ ᱚᱞᱚᱜᱼᱟ, ᱩᱱᱤ ᱦᱚᱸ ᱟᱹᱫᱤᱵᱟᱹᱥᱤ ᱢᱮᱱᱟᱜ ᱮ ᱠᱷᱚᱡᱽ ᱠᱟᱱᱟ, ᱥᱮ ᱩᱱᱤ ᱢᱟᱦᱟᱛᱚ ᱠᱟᱱᱟᱭ ᱮᱠᱪᱩᱭᱮᱞᱤ᱾ ᱨᱟᱢ ᱴᱟᱦᱟᱞ ᱪᱳᱣᱫᱷᱩᱨᱤ ᱢᱟᱦᱟᱛᱚ, ᱱᱩᱠᱩ ᱫᱚ ᱥᱟᱱᱟᱢ ᱢᱟᱦᱟᱛᱚ ᱠᱚ, ᱯᱟᱴᱮᱞ, ᱥᱤᱱᱦᱟ, ᱡᱟᱦᱟᱸ ᱜᱮ ᱢᱮᱱᱟᱜ ᱠᱚ, ᱱᱩᱠᱩ ᱫᱚ ᱢᱟᱦᱟᱛᱚ ᱦᱚᱲ ᱠᱟᱱᱟ ᱠᱚ ᱵᱮᱥᱤᱠᱟᱞᱤ᱾ ᱟᱨ ᱱᱩᱠᱩ ᱟᱹᱫᱤᱵᱟᱹᱥᱤ ᱠᱚ ᱵᱮᱱᱟᱜ ᱠᱚ ᱠᱷᱚᱡᱽ ᱠᱟᱱᱟ, ᱟᱵᱚ ᱵᱚᱱ ᱵᱩᱡᱷᱟᱹᱣ ᱫᱟᱲᱮᱭᱟᱜᱼᱟ ᱱᱩᱠᱩ ᱠᱚ ᱵᱮᱱᱟᱣ ᱞᱮᱱᱠᱷᱟᱱ ᱟᱵᱚᱣᱟᱜ ᱦᱟᱞᱚᱛ ᱪᱮᱫ ᱦᱩᱭᱩᱜᱼᱟ᱾ ᱟᱫᱚ ᱚᱱᱟ ᱞᱟᱹᱲᱦᱟᱹᱭ ᱨᱮᱦᱚᱸ ᱢᱮᱱᱟᱜ ᱞᱮᱭᱟ, ᱚᱱᱟᱛᱮ ᱨᱟᱸᱪᱤ ᱠᱷᱚᱱᱤᱧ ᱦᱮᱡ ᱮᱱᱟ, ᱟᱫᱚ ᱛᱩᱨᱟᱹᱱᱛ ᱤᱧ ᱪᱟᱞᱟᱜ ᱠᱟᱱᱟ, ᱟᱹᱰᱤ ᱵᱷᱟᱵᱽᱱᱟ ᱠᱟᱛᱷᱟ᱾ ᱛᱚ ᱱᱚᱣᱟ ᱠᱚᱞᱮ ᱠᱟᱹᱢᱤ ᱠᱟᱱᱟ, ᱟᱨ ᱱᱚᱣᱟ ᱱᱤᱥᱪᱤᱛ ᱨᱩᱯ ᱥᱮ ᱟᱵᱚ ᱢᱤᱴᱤᱝ ᱮᱫᱟ ᱵᱚᱱ, ᱞᱮᱠᱤᱱ there should be action. Unless you do action, ᱡᱟᱦᱟᱸ ᱜᱮ ᱠᱚᱱᱥᱮᱱᱥᱟᱥ ᱜᱮ ᱵᱟᱵᱚ ᱤᱭᱟᱹ ᱫᱟᱲᱮᱭᱟᱜ ᱠᱷᱟᱱ, having meeting that doesn't have any meaning. ᱱᱚᱣᱟ ᱫᱚ ᱢᱤᱴᱤᱝ ᱢᱮ, ᱪᱟᱞᱟᱜ ᱢᱮ, ᱡᱚᱦᱟᱨ ᱵᱟᱲᱟ ᱠᱟᱛᱮ ᱪᱟᱵᱟᱭᱮᱱᱟ᱾ ᱱᱟᱭᱤᱥ ᱛᱷᱤᱝ ᱤᱡ, ᱡᱟᱦᱟᱸ ᱜᱮ ᱟᱵᱚᱨᱮᱱ ᱱᱤᱛ ᱠᱚ ᱛᱟᱦᱮᱸ ᱠᱟᱱᱟ, ᱟᱭᱳ ᱵᱟᱵᱟ ᱠᱚ, ᱟᱹᱰᱤ ᱟᱭᱳ ᱠᱚ ᱟᱹᱰᱤ ᱪᱮᱦᱨᱟ ᱠᱟᱛᱷᱟ ᱠᱚ ᱨᱚᱲ ᱠᱟᱜᱼᱟ᱾ ᱡᱟᱥᱴ ᱤᱧ ᱤᱭᱟᱹᱭᱮᱫ ᱛᱟᱦᱮᱸᱫ ᱩᱱᱠᱩ, and in the society ᱟᱹᱰᱤ ᱡᱚᱛᱚ ᱠᱚ ᱜᱟᱞᱢᱟᱨᱟᱣ ᱠᱮᱫᱟ ᱠᱤ importance should be given the family also, not simply ᱠᱷᱟᱱᱟ ᱯᱟᱠᱟᱭᱤᱝ ᱟᱨ ᱡᱷᱟᱲᱩ ᱠᱟᱨᱤᱝ, ᱥᱮ ᱵᱟᱝ? ᱟᱫᱚ ᱚᱱᱟ ᱫᱚ ᱟᱵᱚᱣᱟᱜ ᱥᱚᱢᱟᱡᱽ ᱫᱚ ᱟᱹᱰᱤ ᱵᱷᱟᱹᱜᱤ ᱥᱚᱢᱟᱡᱽ ᱠᱟᱱᱟ᱾ And I request you all male members to give all importance to the female and our girl child. ᱟᱨ ᱚᱱᱟ ᱫᱚ ᱤᱧᱟᱹᱜ ᱮᱠᱡᱟᱢᱯᱚᱞ ᱠᱟᱱᱟ᱾ ᱯᱷᱚᱨᱪᱩᱱᱮᱴᱞᱤ ᱟᱞᱮ ᱫᱚ ᱵᱟᱦᱨᱮ ᱨᱮᱞᱮ ᱯᱟᱲᱦᱟᱣ ᱠᱮᱫᱟ, ᱢᱟᱱᱮ ᱟᱣᱩᱴ ᱚᱯᱷ ᱤᱭᱟᱹ ᱫᱤᱞᱞᱤ ᱠᱚᱨᱮ ᱞᱮ ᱯᱟᱲᱦᱟᱣ ᱠᱮᱫᱟ, ᱵᱟᱱᱟ ᱦᱚᱲ ᱞᱤᱧ ᱯᱟᱲᱦᱟᱣ ᱠᱮᱫᱟ, ᱢᱮᱰᱟᱢ ᱥᱟᱶᱛᱮ ᱟᱹᱰᱤ ᱮᱠᱥᱯᱟᱨᱴ ᱠᱟᱱᱟᱭ ᱩᱱᱤ᱾ ᱟᱨ ᱤᱧ ᱨᱮᱱ ᱵᱤᱴᱤ ᱠᱚ ᱢᱮᱱᱟᱜ ᱠᱚᱣᱟ, ᱚᱞ ᱫᱮ have ᱰᱟᱱ, ᱡᱟᱦᱟᱸ ᱞᱮᱠᱟ ᱵᱚᱱ ᱜᱟᱞᱢᱟᱨᱟᱣ ᱱᱚᱰᱮ, ᱢᱤᱫᱴᱮᱱ ᱫᱚ ᱤᱝᱞᱮᱱᱰ ᱮ ᱪᱟᱞᱟᱣ ᱮᱱᱟ, ᱤᱧ ᱵᱤᱴᱤ ᱫᱚ ᱚᱸᱰᱮ ᱱᱤᱛᱚᱜ ᱯᱟᱲᱦᱟᱜ ᱠᱟᱱᱟ᱾ ᱮᱱᱰ ᱟᱹᱰᱤ ᱩᱛᱟᱹᱨ ᱠᱚ ᱯᱟᱲᱦᱟᱣ ᱠᱮᱫᱟ, ᱟᱠᱷᱨᱤ ᱠᱚ ᱯᱟᱲᱦᱟᱣ ᱠᱮᱫᱟ, PhD ᱠᱮᱫᱟ ᱠᱚ, MA ᱠᱮᱫᱟ ᱠᱚ, ᱛᱤᱱ ᱪᱟᱨ ᱵᱟᱨ ᱚᱱᱠᱟ ᱞᱮᱠᱟ ᱵᱤᱴᱤ ᱛᱮᱠᱚ ᱤᱧ ᱨᱮᱱ ᱢᱮᱱᱟᱜ ᱠᱚᱣᱟ᱾ ᱟᱫᱚ ᱱᱚᱣᱟ ᱡᱟᱦᱟᱸ ᱯᱮ ᱜᱟᱞᱢᱟᱨᱟᱣ ᱠᱮᱫᱟ, ᱟᱹᱰᱤ ᱤᱭᱟᱹ ᱠᱮᱫᱟ, ᱢᱟᱨᱠ ᱠᱮᱫᱟ᱾ Given opportunity, chance, they can do anything. ᱟᱯᱮ ᱱᱚᱰᱮ ᱩᱱᱟᱹᱜ ᱵᱷᱟᱹᱜᱤ ᱯᱮ ᱜᱟᱞᱢᱟᱨᱟᱣ ᱠᱮᱫᱟ, ᱤᱧ ᱢᱟ ᱟᱹᱰᱤ ᱜᱮ ᱠᱩᱥᱤ ᱨᱟᱹᱥᱠᱟᱹᱭᱮᱱᱟ᱾ And I was very touched, in fact. I request you all people, all male members, to give all importance to the female, I mean, yeah. And if you don't give it, then तो बोलने की जरूरत नहीं है। ᱡᱚᱛᱚ ᱢᱮᱱᱟᱜ ᱠᱚᱣᱟ ᱟᱵᱚᱨᱮᱱ ᱠᱩᱲᱤ ᱜᱤᱫᱽᱨᱟᱹ ᱠᱚ᱾ So this is my request to you all, ᱥᱮ ᱱᱚᱝᱠᱟ ᱥᱳᱥᱟᱭᱴᱤ ᱨᱤᱯᱷᱚᱨᱢ ᱦᱚᱸ ᱡᱟᱹᱨᱩᱲ ᱠᱟᱱᱟ᱾ ᱟᱨ ᱱᱚᱰᱮ ᱵᱚᱱ ᱦᱮᱡ ᱟᱠᱟᱱᱟ ᱛᱮᱦᱮᱧ, ᱛᱤᱱᱟᱹᱜ ᱢᱚᱡᱽ ᱵᱚᱱ ᱫᱩᱲᱩᱵ ᱟᱠᱟᱱᱟ᱾ ᱟᱨ ᱤᱧ ᱥᱮᱫ ᱛᱮᱫᱚ ᱱᱚᱣᱟ ᱠᱟᱱᱟ᱾ ᱟᱫᱚ ᱟᱹᱰᱤ ᱡᱟᱹᱥᱛᱤ ᱫᱚ ᱵᱟᱝ ᱜᱟᱞᱢᱟᱨᱟᱣ ᱠᱟᱛᱮ ᱠᱷᱟᱱ ᱪᱟᱞᱟᱜ ᱨᱮᱭᱟᱜ ᱢᱮᱱᱟᱜᱼᱟ, ᱟᱨᱦᱚᱸ ᱚᱱᱠᱟ ᱚᱯᱚᱨᱪᱩᱱᱤᱴᱤ ᱦᱮᱡ ᱞᱮᱱᱠᱷᱟᱱ ᱡᱟᱹᱨᱩᱲ ᱦᱤᱡᱩᱜᱼᱟ᱾ ᱟᱞᱮ ᱞᱮ ᱠᱟᱹᱢᱤ ᱠᱟᱱ ᱜᱮᱭᱟ, ᱟᱹᱰᱤ ᱡᱳᱨ ᱠᱟᱹᱢᱤ ᱠᱟᱱᱟ᱾ ᱤᱧ ᱫᱚ ᱥᱟᱨᱵᱷᱤᱥ ᱤᱧ ᱛᱟᱦᱮᱸ ᱠᱟᱱᱟ, ᱨᱤᱡᱟᱭᱤᱱ ᱠᱤᱫᱟᱹᱧ, ᱵᱤᱦᱟᱨ ᱦᱟᱥᱯᱟᱛᱟᱞ ᱨᱮ ᱤᱧ ᱫᱚ ᱥᱳᱥᱟᱞ ᱣᱟᱨᱠᱟᱨ ᱠᱟᱹᱱᱟᱹᱧ᱾ I am not in the politics also. So with this word, thank you all. ᱡᱚᱛᱚ ᱦᱚᱲ ᱟᱹᱰᱤ ᱥᱟᱨᱦᱟᱣ, ᱟᱹᱰᱤ ᱨᱟᱹᱥᱠᱟᱹ ᱜᱮ ᱡᱚᱦᱟᱨ᱾ ᱱᱚᱰᱮ ᱱᱤᱛᱚᱜ ᱟᱵᱚ ᱚᱱᱟ ᱯᱨᱮᱢᱪᱟᱸᱫᱽ ᱢᱩᱨᱢᱩ ᱣᱟᱜ ᱵᱚᱱ ᱟᱸᱡᱚᱢ ᱠᱮᱜᱼᱟ᱾ ᱱᱩᱠᱤᱱ ᱡᱟᱦᱟᱸ ᱢᱮᱱᱟᱜ ᱠᱤᱱᱟ, ᱠᱤᱱ ᱨᱤᱡᱟᱭᱤᱱ ᱠᱮᱜᱼᱟ᱾ ᱦᱚᱞᱟ ᱠᱤᱪᱷᱩᱧ ᱢᱮᱱ ᱞᱮᱫᱟ ᱡᱮ ᱮᱠᱟᱣᱩᱱᱴ ᱪᱮᱛᱟᱱ ᱨᱮ ᱱᱩᱠᱤᱱ ᱱᱚᱣᱟ ᱯᱤ ᱳ ᱠᱤᱱ ᱛᱟᱦᱮᱸ ᱠᱟᱱᱟ ᱥᱴᱮᱴ ᱵᱮᱝᱠ ᱨᱮ, 2006 ᱨᱮ ᱛᱟᱦᱮᱸ ᱠᱟᱱᱟ ᱢᱮᱱᱮᱡᱟᱨ ᱴᱟᱴᱟ ᱨᱮ, ᱚᱸᱰᱮ ᱠᱤᱱ ᱨᱤᱡᱟᱭᱤᱱ ᱠᱮᱜᱼᱟ ᱠᱤᱱ᱾ ᱨᱤᱡᱟᱭᱤᱱ ᱠᱟᱛᱮ ᱱᱤᱛᱚᱜ ᱱᱩᱠᱤᱱ ᱠᱟᱹᱢᱤ ᱠᱟᱱᱟ ᱠᱤᱱ᱾ ᱱᱚᱝᱠᱟᱱ ᱫᱤᱞ ᱫᱟᱲᱮ, ᱦᱤᱢᱢᱚᱛ ᱞᱟᱹᱠᱛᱤ ᱠᱟᱱᱟ᱾ ᱚᱞ ᱡᱟ ᱱᱤᱛᱚᱜ ᱢᱟᱱᱮ ᱠᱷᱟᱹᱞᱤ ᱱᱤᱛᱚᱜ ᱫᱚ ᱡᱟᱦᱟᱸᱭ ᱥᱚᱨᱠᱟᱨ ᱢᱮᱱᱮᱜᱼᱟ, ᱱᱤᱛᱚᱜ ᱫᱚ ᱟᱵᱚ ᱫᱚ ᱛᱤᱱᱟᱹᱜ ᱧᱟᱢᱟ ᱪᱮ ᱵᱟᱝ ᱦᱟᱸᱜ ᱚᱱᱟ ᱪᱟᱹᱠᱨᱤ ᱫᱚ, ᱱᱤᱛᱚᱜ ᱡᱮᱛᱮ ᱚᱱᱟ ᱯᱨᱟᱭᱵᱷᱮᱴᱟᱭᱤᱡ ᱮᱜᱼᱟ᱾ ᱱᱤᱛᱚᱜ ᱫᱚ ᱟᱵᱚ ᱦᱚᱸ ᱚᱱᱛᱮ ᱦᱚᱸ ᱮᱴᱟᱜ ᱵᱮᱯᱟᱨ ᱡᱟᱦᱟᱸ ᱛᱤᱱᱟᱹᱜ ᱜᱮ ᱢᱟᱱᱮ ᱤᱠᱳᱱᱚᱢᱤ ᱪᱮᱛᱟᱱ ᱤᱭᱟᱹᱨᱮ ᱚᱱᱛᱮ ᱦᱚᱸ ᱥᱮᱱ ᱦᱩᱭᱩᱜ ᱟᱵᱚᱱᱟ᱾ ᱧᱮᱞᱮᱫ ᱠᱚ ᱛᱟᱵᱚᱱ ᱮᱠᱡᱟᱢᱯᱚᱞ ᱢᱮᱱᱟᱜᱼᱟ, ᱢᱟᱱᱮ ᱢᱮᱛᱟᱵᱚᱱ ᱞᱟᱭᱤᱵᱷ ᱮᱠᱡᱟᱢᱯᱚᱞ ᱱᱩᱠᱤᱱ ᱢᱮᱱᱟᱜ ᱠᱤᱱᱟ, ᱢᱮᱱᱟᱜ ᱠᱤᱱᱟ ᱱᱩᱠᱤᱱ᱾ ᱟᱫᱚ ᱱᱩᱠᱤᱱᱟᱜ ᱧᱩᱛᱩᱢ ᱛᱮᱜᱤᱧ ᱦᱮᱡ ᱞᱮᱱᱟ᱾ ᱯᱨᱮᱢᱪᱟᱸᱫᱽ ᱢᱩᱨᱢᱩ ᱥᱟᱨ ᱟᱹᱰᱤ ᱥᱮᱫᱟᱭ ᱠᱷᱚᱱᱟᱜ ᱢᱟᱱᱮ ᱪᱤᱱᱦᱟᱹᱯ᱾ ᱟᱫᱚ ᱡᱚᱠᱷᱚᱱ ᱧᱮᱞ ᱠᱮᱫ ᱧᱩᱛᱩᱢ, ᱦᱮᱡ ᱮᱱᱟᱹᱧ᱾ ᱟᱨ ᱛᱮᱦᱮᱧ ᱟᱫᱚ ᱞᱤᱧ ᱧᱟᱯᱟᱢ ᱮᱱᱟ, ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱨ ᱟᱹᱠᱤᱱ ᱟᱹᱰᱤ ᱨᱟᱹᱥᱠᱟᱹ ᱵᱩᱡᱷᱟᱹᱣ ᱠᱮᱜᱼᱟ ᱠᱤᱱ᱾ Thank you. ᱠᱟᱛᱷᱟ ᱠᱚ, ᱛᱟᱨᱯᱚᱨᱮ ᱛᱮᱦᱮᱧᱟᱜ ᱢᱤᱴᱤᱝ ᱨᱮᱱᱟᱜ ᱡᱟᱦᱟᱸ ᱡᱟᱡᱽᱢᱮᱱᱴ ᱛᱟᱹᱠᱤᱱ, ᱟᱹᱠᱤᱱᱟᱜ ᱵᱷᱤᱭᱩ ᱛᱟᱹᱠᱤᱱ, ᱚᱱᱟ ᱟᱹᱰᱤ ᱱᱟᱯᱟᱭ ᱛᱮᱠᱤᱱ ᱤᱭᱟᱹ ᱠᱮᱜᱼᱟ, ᱢᱟᱱᱮ ᱠᱤᱱ ᱡᱟᱡᱽ ᱠᱮᱜᱼᱟ᱾ ᱟᱨ ᱡᱟᱦᱳᱠ, ᱟᱹᱰᱤ ᱠᱚᱢ ᱥᱚᱢᱚᱭ ᱵᱷᱤᱛᱨᱤ ᱨᱮ ᱱᱤᱱᱟᱹᱜ ᱠᱤᱱ ᱢᱮᱱ ᱫᱟᱲᱮᱭᱟᱫᱟ, ᱚᱱᱟᱛᱮ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱚᱱᱠᱟ ᱦᱚᱲ ᱚᱠᱛᱚ ᱨᱮ, ᱱᱚᱣᱟ ᱥᱮᱢᱤᱱᱟᱨ ᱚᱠᱛᱚ ᱨᱮ ᱟᱵᱚ ᱱᱚᱣᱟ ᱥᱮᱢᱤᱱᱟᱨ ᱨᱮᱠᱤᱱ ᱥᱮᱞᱮᱫ ᱟᱠᱟᱱᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱜᱚᱲᱚᱢ ᱠᱚᱲᱟ᱾ ᱟᱫᱚ ᱱᱚᱣᱟ ᱱᱚᱝᱠᱟᱱᱟᱜ ᱛᱟᱠ ᱫᱚ ᱟᱹᱰᱤ ᱠᱚᱢ ᱜᱮᱵᱚᱱ ᱧᱟᱢᱟ᱾ ᱡᱟᱦᱳᱠ, ᱟᱫᱚ ᱩᱱᱠᱤᱱᱟᱜ ᱢᱚᱪᱟᱛᱮ ᱠᱤᱪᱷᱤ ᱜᱟᱱ ᱢᱤᱫ ᱵᱟᱨ ᱯᱚᱫ ᱵᱚᱱ ᱟᱸᱡᱚᱢᱟ᱾ ᱟᱫᱚ ᱱᱤᱛᱚᱜ ᱫᱚ ᱩᱱᱠᱤᱱ ᱞᱤᱧ ᱱᱮᱦᱚᱨᱚᱜ ᱠᱟᱱᱟ, ᱢᱟ ᱟᱹᱵᱤᱱ ᱢᱤᱫ ᱵᱟᱨ ᱯᱚᱫ ᱱᱚᱰᱮ ᱦᱮᱡ ᱠᱟᱛᱮ᱾ ᱡᱚᱦᱟᱨ, ᱡᱚᱦᱟᱨ, ᱡᱟᱦᱮᱨ ᱵᱚᱸᱜᱟ, ᱡᱚᱦᱟᱨ, ᱡᱚᱦᱟᱨ, ᱥᱟᱶᱛᱟ ᱜᱩᱨᱩ, ᱥᱮᱪᱮᱫ ᱜᱩᱨᱩ, ᱞᱟᱠᱪᱟᱨ ᱜᱩᱨᱩ, ᱜᱩᱨᱩ ᱠᱚᱡ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱨ ᱱᱚᱣᱟ ᱯᱮᱱᱰᱮᱞ ᱪᱮᱛᱟᱱ ᱨᱮᱠᱚ ᱫᱩᱲᱩᱵ ᱟᱠᱟᱱ ᱟᱹᱞᱤᱧ ᱥᱟᱞᱟᱜ ᱯᱟᱨᱥᱮᱛ ᱜᱚᱢᱠᱮ, ᱠᱮᱥᱤ ᱦᱟᱸᱥᱫᱟ ᱜᱚᱢᱠᱮ, ᱪᱮᱛᱚᱱ ᱢᱟᱹᱡᱷᱤ, ᱩᱱᱠᱩ ᱠᱚᱦᱚᱸ ᱟᱹᱞᱤᱧ ᱯᱟᱦᱴᱟ ᱥᱮᱫ ᱠᱷᱚᱱ ᱟᱹᱰᱤ ᱥᱟᱦᱲᱟ ᱥᱮᱞᱮᱫ ᱡᱚᱦᱟᱨ᱾ ᱟᱨ ᱥᱟᱢᱱᱟ ᱨᱮ ᱡᱟᱦᱟᱸᱭ ᱜᱮ ᱢᱮᱱᱟᱜ ᱯᱮᱭᱟ, ᱢᱟᱨᱟᱝ ᱜᱚᱢᱠᱮ ᱠᱚ, ᱵᱚᱭᱦᱟ ᱠᱚ, ᱵᱩᱦᱤᱱ ᱠᱚ, ᱵᱟᱵᱟ ᱠᱚ, ᱟᱭᱳ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱜᱤᱫᱽᱨᱟᱹ ᱠᱚᱫᱚ ᱟᱹᱞᱤᱧᱟᱜ ᱫᱩᱞᱟᱹᱲ ᱞᱤᱧ ᱪᱟᱞ ᱠᱮᱫᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱰᱮ ᱥᱮᱢᱤᱱᱟᱨ ᱦᱩᱭᱩᱜ ᱠᱟᱱᱟ ᱤᱭᱟᱨᱞᱤ ᱜᱮ, ᱥᱟᱱᱛᱟᱲᱤ ᱞᱮᱝᱜᱩᱭᱮᱡᱽ ᱞᱤᱴᱟᱨᱮᱪᱟᱨ ᱟᱨ ᱥᱳᱥᱤᱭᱳ ᱠᱟᱞᱪᱟᱨ ᱦᱤᱥᱟᱹᱵ ᱛᱮ ᱟᱹᱰᱤ ᱥᱟᱹᱨᱤ ᱠᱟᱛᱷᱟ ᱠᱟᱱᱟ᱾ ᱟᱹᱰᱤ ᱢᱟᱨᱟᱝ ᱞᱟᱹᱲᱦᱟᱹᱭ ᱪᱟᱹᱞᱩᱜ ᱠᱟᱱᱟ ᱟᱵᱚᱣᱟᱜ ᱥᱟᱶᱛᱟ ᱪᱮᱛᱟᱱ ᱨᱮ, ᱥᱮᱪᱮᱫ ᱪᱮᱛᱟᱱ ᱨᱮ, ᱞᱟᱠᱪᱟᱨ ᱪᱮᱛᱟᱱ ᱨᱮ᱾ ᱟᱹᱰᱤ ᱢᱟᱨᱟᱝ ᱠᱚᱱᱥᱯᱤᱨᱮᱥᱤ ᱪᱟᱹᱞᱩᱜ ᱠᱟᱱᱟ᱾ ᱵᱟᱝ ᱵᱚ ᱴᱷᱤᱠᱟᱹ ᱫᱟᱲᱮᱭᱟᱜ ᱠᱟᱱᱟ, ᱵᱟᱝ ᱵᱚ ᱟᱹᱭᱠᱟᱹᱣ ᱫᱟᱲᱮᱭᱟᱜ ᱠᱟᱱᱟ ᱡᱮ ᱟᱵᱚ ᱪᱮᱫ ᱞᱮᱠᱟᱛᱮ ᱵᱟᱹᱭ ᱵᱟᱹᱭᱛᱮ ᱮᱴᱟᱜ ᱰᱟᱦᱟᱨ ᱛᱮᱠᱚ ᱤᱫᱤᱭᱮᱫ ᱵᱚᱱᱟ, ᱮᱴᱟᱜ ᱰᱟᱦᱟᱨ ᱛᱮᱵᱚ ᱪᱟᱞᱟᱜ ᱠᱟᱱᱟ᱾ ᱜᱩᱨᱩ ᱜᱚᱢᱠᱮ ᱛᱟᱹᱠᱤᱱ ᱠᱤᱱ ᱵᱮᱱᱟᱣ ᱞᱮᱫᱼᱟ ᱥᱟᱶᱛᱟ, ᱵᱟᱹᱭ ᱵᱟᱹᱭᱛᱮ ᱥᱮᱪᱮᱫ, ᱵᱟᱹᱭ ᱵᱟᱹᱭᱛᱮ ᱞᱟᱠᱪᱟᱨ ᱠᱤᱱ ᱢᱮᱥᱟ ᱤᱫᱤ ᱠᱮᱫ ᱠᱤᱱ ᱯᱮᱭᱟ᱾ ᱱᱚᱣᱟ ᱯᱮᱭᱟ ᱨᱮᱭᱟᱜ ᱢᱚᱦᱚᱛᱛᱚ ᱟᱹᱰᱤ ᱜᱟᱹᱦᱤᱨ ᱜᱮᱭᱟ᱾ ᱟᱨ ᱥᱟᱶᱛᱮ ᱛᱟᱦᱮᱸ, ᱡᱩᱢᱤᱫ ᱛᱮ ᱛᱟᱦᱮᱸ, ᱚᱱᱟᱜᱮ ᱟᱹᱠᱤᱱᱟᱜ ᱮᱢ ᱫᱚ ᱛᱟᱦᱮᱸ ᱠᱟᱱᱟ᱾ ᱮᱥᱮᱠᱟ ᱵᱮᱱᱟᱣ ᱨᱮᱭᱟᱜ ᱢᱩᱲ ᱫᱚ ᱚᱱᱟ ᱠᱟᱱᱟ᱾ ᱮᱥᱮᱠᱟ ᱥᱟᱶᱛᱟ ᱨᱮᱭᱟᱜ ᱥᱟᱶᱛᱟ ᱵᱤᱥᱚᱭ ᱛᱮ ᱪᱮᱫᱚᱜ ᱢᱟᱭ ᱟᱨ ᱦᱚᱲᱮ ᱞᱟᱹᱭ ᱫᱟᱲᱮᱭᱟᱠᱚ ᱢᱟ, ᱥᱮᱪᱮᱫ ᱵᱤᱥᱚᱭ ᱛᱮ ᱪᱮᱫᱚᱜ ᱢᱟ ᱟᱨ ᱦᱚᱲᱮ ᱞᱟᱹᱭ ᱫᱟᱲᱮᱭᱟᱠᱚ ᱢᱟ, ᱞᱟᱠᱪᱟᱨ᱾ ᱱᱚᱣᱟ ᱡᱤᱱᱤᱥ ᱜᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢ ᱟᱫ ᱞᱮᱨᱮ, ᱟᱢ ᱦᱚᱸ᱾ ᱱᱚᱣᱟ ᱜᱮ, ᱱᱚᱣᱟ ᱯᱮᱭᱟ ᱛᱤᱱ ᱡᱚᱦᱚᱜ ᱡᱩᱢᱤᱫᱚᱜᱼᱟ, ᱱᱚᱣᱟ ᱯᱮᱭᱟ ᱛᱤᱱ ᱡᱚᱦᱚᱜ ᱢᱤᱢᱤᱫᱴᱤᱡ ᱦᱚᱲ, ᱢᱤᱢᱤᱫᱴᱤᱡ ᱟᱵᱚᱨᱮᱱ ᱦᱚᱲ ᱟᱹᱫᱤᱵᱟᱹᱥᱤ ᱠᱚ ᱯᱟᱸᱡᱟᱭᱟ ᱟᱨ ᱠᱚ ᱴᱷᱤᱠᱟᱹᱭᱟ, ᱤᱱᱟᱹ ᱦᱤᱞᱳᱜ ᱱᱚᱣᱟ ᱟᱹᱰᱤ ᱠᱮᱴᱮᱡ ᱦᱤᱥᱤᱫ ᱫᱚᱦᱚᱜᱼᱟ᱾ ᱜᱤᱫᱽᱨᱟᱹ ᱠᱚ ᱨᱤᱞᱤᱡᱚᱱ ᱠᱟᱛᱷᱟ ᱠᱚ ᱢᱮᱱᱟ, ᱥᱟᱨᱱᱟ ᱫᱚ ᱪᱮᱫ ᱠᱟᱱᱟ? ᱟᱞᱮ ᱨᱮᱱ ᱜᱤᱫᱽᱨᱟᱹ ᱦᱚᱸᱠᱚ ᱠᱩᱞᱤ ᱜᱮᱭᱟ, ᱟᱯᱮ ᱨᱮᱱ ᱜᱤᱫᱽᱨᱟᱹ ᱦᱚᱸᱠᱚ ᱠᱩᱞᱤ ᱜᱮᱭᱟ᱾ ᱥᱟᱨᱱᱟ ᱪᱮᱫ ᱠᱟᱱᱟ, ᱪᱮᱫ ᱞᱟᱹᱜᱤᱫ ᱞᱮ ᱚᱞᱟ ᱨᱤᱞᱤᱡᱚᱱ ᱥᱟᱨᱱᱟ? ᱟᱞᱮ ᱦᱤᱱᱫᱩ ᱠᱚ ᱚᱞᱟ, ᱜᱤᱫᱽᱨᱟᱹ ᱮᱴᱟᱜ ᱠᱚᱦᱚᱸ ᱠᱚ ᱚᱞᱟ, ᱟᱞᱮ ᱪᱮᱫᱟᱜ ᱞᱮ ᱚᱞᱟ? ᱠᱩᱞᱤ ᱜᱮᱭᱟ ᱠᱚ᱾ ᱟᱭᱳ ᱵᱟᱵᱟ ᱞᱟᱹᱭ ᱠᱟᱛᱷᱟ, ᱟᱵᱚᱣᱟᱜ ᱥᱟᱨᱱᱟ ᱨᱮᱭᱟᱜ ᱢᱚᱦᱚᱛᱛᱚ ᱟᱹᱰᱤ ᱥᱤᱢᱯᱩᱞ ᱜᱮᱭᱟ᱾ ᱜᱩᱨᱩ ᱜᱚᱢᱠᱮ ᱛᱟᱹᱠᱤᱱ ᱱᱚᱣᱟ ᱟᱹᱰᱤ ᱥᱤᱢᱯᱩᱞ ᱠᱤᱱ ᱞᱟᱹᱭ ᱠᱮᱜᱼᱟ ᱡᱮ ᱡᱟᱦᱮᱨ ᱨᱮ ᱵᱚᱸᱜᱟᱜ ᱦᱚᱲ ᱟᱨ ᱦᱟᱺᱰᱤ ᱵᱚᱸᱜᱟᱜ ᱦᱚᱲ ᱟᱨ ᱢᱟᱭᱟᱝ, ᱱᱩᱠᱩ ᱜᱮ ᱥᱟᱨᱱᱟ ᱫᱷᱚᱨᱚᱢ ᱦᱚᱲ᱾ ᱚᱱᱟ ᱦᱤᱥᱟᱹᱵ ᱛᱮ ᱟᱵᱚᱣᱟᱜ ᱡᱟᱦᱟᱸ ᱢᱮᱱᱟᱜᱼᱟ, ᱟᱵᱚᱨᱮᱱ ᱜᱤᱫᱽᱨᱟᱹ ᱠᱚ ᱡᱟᱦᱟᱸ ᱢᱮᱱᱟᱜ ᱠᱚᱣᱟ ᱨᱤᱞᱤᱡᱚᱱ ᱨᱮ, ᱚᱱᱟ ᱠᱚ ᱚᱞ ᱢᱟ᱾ ᱚᱞ ᱪᱤᱠᱤ, ᱚᱞ ᱪᱤᱠᱤ ᱦᱚᱸ ᱚᱞ, ᱡᱟᱦᱟᱸ ᱱᱚᱣᱟ ᱚᱞ ᱮ ᱵᱮᱱᱟᱣ ᱟᱠᱟᱫ ᱜᱩᱨᱩ ᱜᱚᱢᱠᱮ, ᱟᱹᱰᱤ ᱥᱟᱺᱜᱤᱧ ᱠᱷᱚᱱ ᱚᱯᱮᱞ ᱠᱟᱛᱮᱫ ᱚᱛ ᱢᱩᱪᱟᱹᱫ, ᱥᱮᱨᱢᱟ ᱢᱩᱪᱟᱹᱫ ᱠᱷᱚᱱ ᱱᱚᱣᱟ ᱚᱞ ᱦᱮᱡ ᱟᱠᱟᱱᱟ᱾ ᱚᱛ ᱢᱩᱪᱟᱹᱫ ᱢᱚᱛᱞᱚᱵ ᱯᱨᱤᱛᱷᱤᱵᱤ ᱥᱮ ᱵᱟᱦᱟᱨ, ᱥᱮᱨᱢᱟ ᱢᱩᱪᱟᱹᱫ ᱢᱚᱛᱞᱚᱵ ᱥᱮᱨᱢᱟ, ᱟᱠᱟᱥ ᱥᱮ ᱵᱟᱦᱟᱨ, ᱵᱨᱚᱦᱢᱟᱱᱰ ᱥᱮ ᱱᱚᱣᱟ ᱦᱮᱡ ᱟᱠᱟᱱᱟ᱾ ᱚᱱᱟ ᱠᱷᱟᱹᱛᱤᱨ ᱱᱤᱛᱚᱜ ᱨᱤᱥᱟᱨᱪ ᱨᱮᱦᱚᱸ ᱠᱚ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱨᱮᱭᱟᱜ ᱚᱞ ᱨᱮᱭᱟᱜ ᱛᱤᱱᱟᱹᱜ ᱜᱟᱹᱦᱤᱨ ᱢᱮᱱᱟᱜᱼᱟ, ᱛᱤᱱᱟᱹᱜ ᱥᱚᱠᱛᱚ ᱢᱮᱱᱟᱜᱼᱟ᱾ ᱠᱤᱪᱷᱩ ᱦᱚᱲ ᱠᱚ ᱨᱤᱥᱟᱨᱪ ᱠᱟᱛᱮ ᱠᱚ ᱵᱟᱲᱟᱭ ᱦᱚᱪᱚ ᱠᱮᱜᱼᱟ ᱡᱮ ᱚᱞ ᱪᱤᱠᱤ ᱫᱚ best of the world language ᱠᱟᱱᱟ᱾ ᱱᱚᱣᱟ ᱪᱤᱠᱤ ᱠᱷᱚᱱ ᱛᱮ ᱡᱚᱛᱚ ᱞᱮᱠᱟᱱ ᱞᱮᱝᱜᱩᱭᱮᱡᱽ ᱚᱞᱚᱜᱚᱜᱼᱟ, ᱥᱟᱱᱛᱟᱲ, ᱟᱹᱫᱤᱵᱟᱹᱥᱤ, ᱟᱨᱚᱵ, ᱯᱷᱨᱟᱱᱥ, ᱪᱟᱭᱱᱟ, ᱡᱟᱦᱟᱱᱟᱜ ᱜᱮ ᱚᱞ ᱫᱟᱲᱮᱭᱟᱜᱼᱟ, ᱢᱟᱱᱮ ᱴᱷᱟᱹᱣᱠᱟᱹ ᱥᱟᱺᱦᱤᱡ ᱮᱢ ᱚᱞ ᱫᱟᱲᱮᱭᱟᱜᱼᱟ᱾ Best of the world language, ᱤᱱᱟᱹ ᱜᱮᱠᱚ ᱧᱟᱢ ᱫᱟᱲᱮᱭᱟᱠᱚᱣᱟ᱾ ᱠᱤᱱᱛᱩ ᱱᱚᱣᱟ ᱨᱮ ᱛᱤᱱᱟᱹᱜ ᱢᱚᱦᱚᱛᱛᱚ ᱢᱮᱱᱟᱜᱼᱟ, ᱛᱤᱱᱟᱹᱜ ᱜᱟᱹᱦᱤᱨ ᱢᱮᱱᱟᱜᱼᱟ, ᱛᱤᱱᱟᱹᱜ ᱞᱮᱠᱟᱭ ᱛᱚᱞ ᱵᱚᱱᱟ ᱟᱵᱚ, ᱛᱤᱱᱟᱹᱜ ᱞᱮᱠᱟ ᱢᱟᱲᱟᱝ ᱥᱮᱫ ᱟᱵᱚ ᱞᱟᱦᱟ ᱤᱫᱤ ᱵᱚᱱᱟ, ᱛᱤᱱᱟᱹᱜ ᱞᱮᱠᱟᱭ ᱡᱩᱢᱤᱫ ᱫᱟᱲᱮᱭᱟᱵᱚᱱᱟ, ᱚᱱᱟ ᱡᱤᱱᱤᱥ ᱟᱥᱮᱠᱟ ᱴᱷᱮᱱ ᱠᱷᱚᱱ ᱟᱨ ᱟᱥᱮᱠᱟ ᱦᱟᱜ ᱯᱮ ᱥᱟᱨ ᱪᱤᱱᱦᱟᱹ, ᱱᱚᱣᱟ ᱪᱤᱱᱦᱟᱹ ᱚᱱᱠᱟᱱ ᱪᱤᱱᱦᱟᱹ ᱠᱟᱱᱟ, ᱱᱚᱣᱟ ᱪᱮᱛᱟᱱ ᱨᱮ ᱟᱹᱰᱤ ᱦᱚᱲᱟᱜ ᱱᱚᱡᱚᱨ ᱢᱮᱱᱟᱜᱼᱟ᱾ ᱠᱮᱵᱚᱞ ᱟᱵᱚ ᱦᱚᱲᱟᱜ ᱢᱟ ᱱᱚᱡᱚᱨ ᱢᱮᱱᱟᱜ ᱜᱮᱭᱟ, ᱟᱹᱰᱤᱜᱟᱱ ᱮᱴᱟᱜ ᱡᱟᱹᱛᱤᱭᱟᱜ ᱦᱚᱸ ᱱᱚᱡᱚᱨ ᱢᱮᱱᱟᱜᱼᱟ ᱡᱮ ᱱᱚᱣᱟ ᱪᱮᱫ ᱠᱟᱱᱟ᱾ ᱛᱤᱱ ᱡᱚᱦᱚᱜ ᱜᱩᱨᱩ ᱜᱚᱢᱠᱮ ᱛᱟᱹᱠᱤᱱ ᱮᱥᱮᱠᱟ ᱵᱮᱱᱟᱣ ᱠᱟᱛᱮ ᱢᱚᱦᱟᱥᱚᱵᱷᱟ ᱠᱤᱱ ᱠᱚᱨᱟᱣ ᱞᱮᱜᱼᱟ ᱵᱮᱝᱜᱚᱞ ᱨᱮ, ᱩᱥᱩᱞ ᱨᱮ, ᱡᱷᱟᱲᱠᱷᱚᱸᱰ ᱨᱮ, ᱩᱱ ᱡᱚᱦᱚᱜ ᱠᱚ ᱧᱩᱛᱩᱢ ᱠᱮᱫ ᱠᱤᱱᱟ ᱡᱮ ᱪᱮᱫ ᱫᱟᱲᱮ ᱠᱟᱱᱟ ᱱᱚᱣᱟ ᱫᱚ᱾ ᱩᱱᱟᱹᱝ ᱦᱚᱲ, ᱞᱟᱠᱷ ᱞᱟᱠᱷ ᱦᱚᱲ ᱠᱚ ᱥᱮᱴᱮᱨ ᱮᱱᱟ᱾ ᱩᱱ ᱡᱚᱦᱚᱜ ᱥᱯᱤᱨᱤᱪᱩᱣᱟᱞ ᱜᱩᱨᱩ ᱢᱮᱱᱛᱮ ᱟᱹᱰᱤ ᱦᱚᱲ ᱠᱚ ᱧᱩᱛᱩᱢ ᱠᱮᱫ ᱠᱤᱱᱟ, ᱯᱟᱞᱮᱱ ᱪᱮᱫ ᱪᱚ ᱢᱮᱱᱟᱜ ᱜᱮᱭᱟ᱾ ᱚᱱᱠᱟᱜᱮ ᱟᱵᱚ ᱡᱩᱢᱤᱫᱚᱜ ᱨᱮᱭᱟᱜ ᱦᱚᱨ, ᱥᱟᱶᱛᱟ ᱜᱩᱨᱩ, ᱥᱮᱪᱮᱫ ᱜᱩᱨᱩ, ᱞᱟᱠᱪᱟᱨ ᱜᱩᱨᱩ, ᱜᱩᱨᱩ ᱠᱚᱡ ᱜᱩᱨᱩ, ᱜᱩᱨᱩ ᱥᱩᱢᱩᱝ ᱫᱚ ᱜᱩᱨᱩ ᱠᱚᱡ ᱜᱩᱨᱩ, ᱟᱹᱰᱤᱜᱟᱱ ᱜᱩᱨᱩ ᱢᱮᱱᱟᱜᱼᱟ᱾ ᱟᱵᱚ ᱟᱹᱠᱤᱱ ᱡᱟᱦᱟᱸ ᱠᱤᱱ ᱚᱞ ᱦᱚᱴᱚ ᱟᱠᱟᱫᱼᱟ, ᱟᱹᱠᱤᱱ ᱡᱟᱦᱟᱸ ᱠᱤᱱ ᱛᱚᱞ ᱦᱚᱴᱚ ᱟᱠᱟᱫᱼᱟ, ᱟᱹᱠᱤᱱ ᱡᱟᱦᱟᱸ ᱠᱤᱱ ᱵᱮᱱᱟᱣ ᱦᱚᱴᱚ ᱟᱠᱟᱫᱼᱟ, ᱡᱩᱫᱤ ᱚᱱᱟ ᱵᱚ ᱵᱟᱧᱪᱟᱣ ᱫᱚᱦᱚᱭᱟ, ᱚᱱᱟ ᱡᱩᱫᱤ ᱵᱚ ᱵᱟᱧᱪᱟᱣ ᱫᱚᱦᱚᱭᱟ, ᱟᱹᱰᱤ ᱠᱮᱴᱮᱡ ᱥᱟᱺᱦᱤᱡ ᱵᱚ ᱵᱟᱧᱪᱟᱣ ᱫᱚᱦᱚᱭᱟ, ᱮᱱᱠᱷᱟᱱ ᱟᱵᱚ ᱟᱹᱰᱤ ᱥᱤᱢᱯᱚᱞ, ᱟᱹᱠᱤᱱᱟᱜ ᱚᱞ ᱨᱮᱭᱟᱜ ᱢᱚᱦᱚᱛ ᱫᱚ ᱠᱟᱹᱡ ᱠᱟᱹᱡ ᱚᱠᱛᱚ ᱡᱩᱫᱤ ᱵᱚᱱ ᱴᱷᱤᱠᱟᱹ ᱫᱟᱲᱮᱭᱟᱜᱼᱟ, ᱮᱱᱠᱷᱟᱱ ᱜᱮ ᱟᱵᱚ ᱫᱷᱚᱨᱚᱢ ᱵᱚᱱ ᱫᱚᱦᱚ ᱫᱟᱲᱮᱭᱟᱜᱼᱟ ᱟᱨ ᱟᱵᱚ ᱵᱚᱱ ᱡᱩᱢᱤᱫ ᱵᱚᱱ ᱛᱟᱦᱮᱸ ᱫᱟᱲᱮᱭᱟᱜᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱟᱭ ᱫᱟᱭᱟ ᱦᱟᱭ ᱜᱮ᱾ ᱟᱵᱚ ᱡᱟᱹᱛᱤ ᱫᱷᱚᱨᱚᱢ ᱜᱩᱡᱩᱜ ᱧᱮᱞᱛᱮ ᱪᱮᱫᱟᱜ ᱵᱚᱱ ᱨᱟᱜᱟ ᱫᱟᱭᱟ ᱦᱟᱭ ᱜᱮ? ᱫᱟᱨᱮ, ᱚᱠᱟ ᱫᱟᱨᱮ ᱢᱮᱱ ᱟᱠᱟᱫ? ᱚᱠᱟ ᱫᱟᱨᱮ ᱨᱮ ᱜᱩᱡᱩᱜ ᱠᱷᱟᱱ ᱢᱤᱨᱩ ᱪᱮᱬᱮ ᱨᱟᱜᱟᱭ, ᱚᱠᱟ ᱫᱟᱨᱮ ᱨᱮ ᱢᱤᱨᱩ ᱛᱟᱦᱮᱱᱟ, ᱚᱠᱟ ᱫᱟᱨᱮ ᱜᱩᱡᱩᱜ ᱠᱟᱱᱟ, ᱚᱱᱟ ᱫᱷᱚᱨᱚᱢ ᱨᱮᱭᱟᱜ ᱫᱟᱨᱮ᱾ ᱚᱱᱮ ᱚᱱᱠᱟ ᱠᱟᱹᱡ ᱠᱟᱹᱡ ᱡᱤᱱᱤᱥ ᱡᱩᱫᱤ ᱵᱩᱡᱷᱟᱹᱣ ᱦᱩᱭᱩᱜᱼᱟ, ᱵᱩᱡᱷᱟᱹᱣ ᱟᱵᱚ ᱜᱟᱹᱦᱤᱨ ᱛᱮ, ᱮᱱᱠᱷᱟᱱ ᱟᱵᱚᱣᱟᱜ ᱵᱚ ᱵᱟᱧᱪᱟᱣ ᱫᱚᱦᱚ ᱫᱟᱲᱮᱭᱟᱜᱼᱟ᱾ ᱚᱱᱟ ᱫᱟᱨᱮ ᱚᱠᱚᱭᱮ ᱜᱚᱡᱮᱜᱼᱟ? ᱚᱸᱰᱮ ᱠᱚᱥᱪᱮᱱ ᱨᱟᱠᱟᱵ ᱠᱟᱱᱟ, ᱚᱠᱚᱭᱮ ᱜᱚᱡᱮᱜᱼᱟ? ᱚᱱᱟ ᱫᱟᱨᱮ ᱪᱮᱫ ᱠᱟᱱᱟ? ᱟᱨ ᱪᱮᱫ ᱞᱮᱠᱟ ᱛᱮᱠᱚ ᱜᱚᱡᱮᱜᱼᱟ? ᱟᱨ ᱪᱮᱫ ᱞᱮᱠᱟᱛᱮ ᱟᱵᱚ ᱵᱚ ᱡᱤᱣᱤᱫ ᱫᱚᱦᱚᱭᱟ? ᱱᱚᱣᱟ ᱠᱟᱱᱟ ᱟᱹᱠᱤᱱᱟᱜ ᱚᱞ ᱨᱮᱭᱟᱜ ᱢᱚᱦᱚᱛᱛᱚ, ᱱᱚᱣᱟ ᱠᱟᱱᱟ ᱟᱹᱠᱤᱱᱟᱜ ᱟᱹᱰᱤ ᱜᱟᱹᱦᱤᱨ ᱨᱮᱭᱟᱜ ᱢᱚᱦᱚᱛᱛᱚ᱾ ᱱᱚᱣᱟ ᱵᱟᱲᱟᱭ ᱞᱮᱱᱠᱷᱟᱱ ᱜᱮ, ᱱᱚᱣᱟ ᱵᱟᱲᱟᱭ ᱠᱟᱛᱮ ᱥᱮᱢᱤᱱᱟᱨ ᱠᱟᱛᱮ ᱱᱚᱣᱟ ᱠᱚ ᱵᱟᱲᱟᱭ ᱞᱮᱠᱷᱟᱱ ᱜᱮ, ᱠᱟᱹᱡ ᱠᱟᱹᱡ ᱡᱤᱱᱤᱥ, ᱠᱟᱹᱡ ᱠᱟᱹᱡ ᱡᱤᱱᱤᱥ ᱛᱮ ᱵᱟᱲᱟᱭ ᱞᱮᱠᱷᱟᱱ ᱜᱮ ᱚᱱᱟᱜᱮ ᱫᱟᱨᱮᱜᱼᱟ, ᱚᱱᱟᱜᱮ ᱥᱟᱠᱟᱢᱚᱜᱼᱟ, ᱚᱱᱟᱜᱮ ᱰᱟᱹᱨᱚᱜᱼᱟ, ᱚᱱᱟ ᱨᱮᱦᱮᱫ ᱩᱱᱟᱹᱜ ᱠᱮᱴᱮᱡ ᱛᱟᱦᱮᱱᱟ, ᱚᱱᱟ ᱡᱚᱢᱤ ᱩᱱᱟᱹᱜ ᱠᱮᱴᱮᱡ ᱛᱟᱦᱮᱱᱟ, ᱥᱚᱨᱠᱟᱨ ᱢᱟᱱᱟᱣ ᱵᱟᱛᱟᱣ ᱦᱩᱭᱩᱜᱼᱟ᱾ ᱟᱨ ᱟᱵᱚ ᱦᱚᱸ ᱟᱵᱚ ᱞᱮᱠᱟ ᱟᱹᱫᱤᱵᱟᱹᱥᱤ ᱞᱮᱠᱟ ᱣᱟᱨᱞᱰ ᱨᱮ ᱟᱵᱚᱣᱟᱜ ᱧᱩᱛᱩᱢ ᱛᱟᱦᱮᱱᱟ, ᱯᱮᱦᱪᱟᱱ ᱛᱟᱦᱮᱱᱟ᱾ ᱚᱱᱟ ᱩᱭᱦᱟᱹᱨ ᱠᱟᱛᱮᱫ ᱜᱮ ᱟᱹᱠᱤᱱ ᱱᱚᱣᱟ ᱠᱚᱠᱤᱱ ᱵᱮᱱᱟᱣ ᱦᱚᱴᱚ ᱟᱠᱟᱫᱼᱟ᱾ ᱟᱨ ᱠᱤᱱ ᱱᱚᱣᱟ ᱥᱟᱞᱟᱜ ᱡᱩᱲᱟᱹᱣ ᱵᱚ ᱛᱟᱦᱮᱱᱟ, ᱱᱚᱣᱟ ᱥᱟᱞᱟᱜ ᱡᱟᱭᱡᱤᱱ ᱡᱩᱲᱟᱹᱣ ᱵᱚ ᱛᱟᱦᱮᱱᱟ, ᱡᱟᱣᱡᱤᱱ ᱠᱟᱹᱢᱤ ᱟᱠᱟ ᱵᱚ ᱛᱟᱦᱮᱱᱟ, ᱠᱩᱨᱩᱢᱩᱴᱩ ᱪᱷᱩᱴᱟᱹᱣ ᱠᱚ ᱛᱟᱦᱮᱱᱟ᱾ ᱤᱱᱟᱹ ᱢᱮᱱ ᱠᱟᱛᱮᱫ ᱜᱮ ᱟᱯᱮ ᱥᱟᱱᱟᱢ ᱠᱚᱴᱷᱮᱱ ᱢᱟ ᱛᱚᱵᱮ ᱥᱟᱱᱟᱢ ᱠᱚ ᱟᱹᱰᱤ ᱟᱹᱰᱤ ᱡᱚᱦᱟᱨ᱾ ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ᱾ All India Seminar on Santali Language, Literature and Socio Culture, ᱟᱥᱮᱠᱟ ᱨᱟᱩᱨᱠᱮᱞᱟ, ᱡᱩᱣᱟᱹᱱ ᱜᱟᱶᱛᱟ ᱨᱟᱩᱨᱠᱮᱞᱟ, ᱱᱚᱦᱟᱛ ᱛᱤᱨᱞᱟᱹ ᱨᱟᱩᱨᱠᱮᱞᱟ ᱛᱚᱨᱚᱯ ᱠᱷᱚᱱ ᱥᱟᱯᱲᱟᱣ ᱟᱠᱟᱱ ᱢᱟᱦᱟᱨᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱯᱟᱨᱥᱮᱛ ᱨᱟᱢᱪᱚᱸᱫᱽᱨᱚ ᱢᱟᱱ ᱢᱟᱱᱪᱚᱸᱫᱽᱨᱚ ᱦᱮᱢᱵᱨᱚᱢ ᱜᱚᱢᱠᱮ, ᱥᱟᱶᱛᱮ ᱫᱩᱲᱩᱵ ᱟᱠᱟᱱ ᱢᱟᱱ ᱪᱳᱭᱛᱚᱱ ᱯᱨᱚᱥᱟᱫᱽ ᱢᱟᱹᱡᱷᱤ ᱜᱚᱢᱠᱮ, ᱥᱟᱶᱛᱮ ᱫᱩᱲᱩᱵ ᱟᱠᱟᱱ ᱢᱟᱱ ᱱᱮᱯᱟᱞ ᱞᱚᱵᱷᱩ ᱢᱩᱨᱢᱩ ᱜᱚᱢᱠᱮ, ᱥᱟᱱᱟᱢ ᱨᱮ ᱫᱩᱲᱩᱵ ᱟᱠᱟᱱ ᱜᱟᱹᱠᱷᱩᱲ ᱜᱚᱢᱠᱮ, ᱢᱟᱱ ᱟᱨ ᱢᱟᱹᱱᱤᱡ ᱠᱚ ᱟᱨ ᱵᱚᱭᱦᱟ ᱢᱮᱥᱟ ᱠᱚ, ᱡᱷᱚᱛᱚ ᱠᱚᱜᱮ ᱤᱧ ᱛᱚᱨᱚᱯ ᱠᱷᱚᱱ ᱡᱚᱦᱟᱨ᱾ ᱛᱮᱦᱮᱧᱟᱜ ᱤᱧᱟᱹᱜ ᱨᱚᱲ ᱨᱮᱭᱟᱜ ᱫᱟᱣ ᱠᱚ ᱮᱢ ᱠᱟᱣᱫᱤᱧᱟ Socio-cultural relation of Santal with environment. ᱢᱮᱱ ᱨᱮᱭᱟᱜ ᱠᱟᱛᱷᱟ ᱫᱚ ᱟᱵᱚᱣᱟᱜ ᱠᱟᱞᱪᱟᱨ ᱥᱟᱞᱟᱜ ᱱᱚᱣᱟ ᱯᱚᱨᱤᱵᱮᱥ ᱦᱚᱸ ᱚᱠᱟ ᱞᱮᱠᱟ ᱡᱚᱲᱟᱣ ᱢᱮᱱᱟᱜᱼᱟ᱾ ᱟᱨ ᱱᱚᱣᱟ ᱡᱩᱫᱤᱧ ᱢᱮᱱᱟ, ᱠᱟᱹᱴᱤᱡ ᱪᱩᱞᱩᱝ ᱢᱟᱲᱟᱝ ᱥᱮᱫ ᱠᱷᱚᱱᱤᱧ ᱟᱛᱨᱮ ᱟᱹᱜᱩᱭᱟ᱾ ᱪᱮᱫᱟᱜ ᱢᱟᱹᱱᱢᱤ ᱡᱟᱱᱟᱢ ᱠᱷᱚᱱᱟᱜ, ᱜᱩᱡᱩᱜ ᱠᱷᱚᱱᱟᱜ, ᱵᱩᱨᱩᱜ ᱠᱷᱚᱱᱟᱜ, ᱛᱟᱨᱯᱚᱨᱮ ᱯᱚᱨᱚᱵᱽ ᱯᱩᱱᱟᱹᱭ ᱠᱷᱚᱱᱟᱜ ᱟᱨ ᱡᱮᱛᱮ ᱞᱟᱭᱼᱞᱟᱠᱪᱟᱨ ᱢᱮᱱᱟᱜᱼᱟ, ᱡᱷᱚᱛᱚ ᱜᱮ ᱱᱚᱣᱟ ᱯᱚᱨᱤᱵᱮᱥ ᱥᱟᱞᱟᱜ ᱵᱟ ᱫᱟᱨᱮ ᱱᱟᱹᱲᱤ ᱥᱟᱞᱟᱜ ᱡᱚᱲᱟᱣ ᱢᱮᱱᱟᱜᱼᱟ᱾ ᱱᱚᱣᱟ ᱢᱤᱨᱛᱤᱠᱟ ᱟᱹᱪᱩᱨ ᱟᱹᱪᱩᱨ ᱨᱮ ᱛᱤᱱ ᱡᱚᱠᱷᱟᱜ ᱞᱚᱞᱚ ᱠᱷᱚᱱᱟᱜ ᱨᱟᱲᱮᱡ ᱮᱱᱟ, ᱟᱥᱛᱮ ᱟᱥᱛᱮ ᱛᱮ ᱫᱟᱜ ᱵᱮᱱᱟᱣ ᱮᱱᱟ ᱫᱚᱨᱭᱟ ᱨᱮ᱾ ᱫᱟᱜ ᱵᱮᱱᱟᱣ ᱮᱱ ᱯᱚᱨᱮ ᱫᱚ ᱫᱚᱨᱭᱟ ᱵᱷᱤᱛᱤᱨ ᱨᱮᱜᱮ, ᱯᱟᱛᱟᱞᱯᱩᱨᱤ ᱨᱮᱜᱮ ᱯᱨᱚᱛᱷᱚᱢ ᱫᱚ ᱥᱮᱭᱟᱞᱚᱢ ᱵᱤᱨ ᱵᱮᱱᱟᱣ ᱞᱮᱱᱟ᱾ ᱥᱮᱭᱟᱞᱚᱢ ᱵᱤᱨ ᱵᱮᱱᱟᱣ ᱞᱮᱱᱠᱷᱟᱱ ᱚᱸᱰᱮ ᱠᱷᱚᱱᱟᱜ ᱚᱠᱥᱤᱡᱮᱱ ᱩᱰᱩᱠ ᱮᱱᱟ᱾ ᱚᱠᱥᱤᱡᱮᱱ ᱫᱟᱜ ᱨᱮ ᱡᱮᱢᱚᱱ ᱢᱮᱥᱟᱭᱮᱱᱟ, ᱫᱟᱜ ᱨᱤᱱ ᱡᱤᱵᱽ ᱡᱚᱱᱛᱩ ᱠᱚ ᱚᱸᱰᱮ ᱠᱷᱚᱱ ᱠᱚ ᱯᱨᱚᱛᱷᱚᱢ ᱫᱚᱠᱚ ᱵᱮᱱᱟᱣ ᱞᱮᱱᱟ᱾ ᱤᱱᱟᱹ ᱯᱚᱨᱮ ᱢᱤᱨᱛᱤᱠᱟ ᱨᱮ ᱫᱟᱨᱮ ᱱᱟᱹᱲᱤ ᱵᱮᱱᱟᱣ ᱮᱱᱟ᱾ ᱚᱸᱰᱮ ᱠᱷᱚᱱᱟᱜ ᱦᱚᱭ ᱦᱤᱸᱥᱤᱫ ᱨᱮ ᱚᱠᱥᱤᱡᱮᱱ ᱢᱮᱥᱟᱭᱮᱱᱟ᱾ ᱚᱠᱥᱤᱡᱮᱱ ᱱᱚᱣᱟ ᱫᱷᱟᱹᱨᱛᱤ ᱯᱩᱨᱤ ᱨᱮ ᱵᱟᱭᱩᱢᱚᱱᱰᱚᱞ ᱨᱮ ᱡᱮᱛᱮ ᱢᱮᱥᱟᱭᱮᱱᱟ, ᱚᱸᱰᱮ ᱠᱷᱚᱱᱟᱜ ᱛᱟᱨᱯᱚᱨᱮ ᱱᱚᱣᱟ ᱟᱵᱚ ᱡᱤᱵᱽ ᱡᱚᱱᱛᱩ ᱦᱚᱸ ᱱᱚᱣᱟ ᱢᱤᱨᱛᱤᱠᱟ ᱨᱮᱠᱚ ᱡᱟᱱᱟᱢ ᱮᱱᱟ᱾ ᱯᱨᱚᱛᱷᱚᱢ ᱟᱵᱚ ᱢᱟᱱᱣᱟ ᱡᱟᱹᱛᱤ ᱫᱚ ᱟᱯᱷᱨᱤᱠᱟ ᱨᱮᱠᱚ ᱡᱚᱱᱚᱢ ᱞᱮᱱᱟ᱾ ᱟᱯᱷᱨᱤᱠᱟ ᱨᱮ ᱦᱟᱹᱬᱩ ᱜᱟᱹᱲᱤ ᱞᱮᱠᱟ ᱠᱷᱚᱱ ᱦᱳᱢᱳ ᱥᱟᱯᱤᱭᱮᱱ ᱥᱴᱮᱡᱽ ᱵᱟ ᱥᱚᱢᱯᱩᱨᱱᱚ ᱦᱚᱲ ᱟᱠᱟᱨ ᱛᱮᱠᱚ ᱵᱮᱱᱟᱣ ᱮᱱᱟ᱾ ᱩᱱᱠᱩ ᱛᱤᱱ ᱡᱚᱠᱷᱟᱜ ᱠᱚ ᱥᱟᱸᱜᱮᱭᱮᱱᱟ, ᱟᱥᱛᱮ ᱟᱥᱛᱮ ᱛᱮ ᱢᱟᱭᱜᱨᱮᱥᱚᱱ ᱥᱮᱴᱮᱨᱮᱱᱟ, ᱢᱟᱭᱜᱨᱮᱥᱚᱱ ᱮᱱᱟ ᱠᱚ ᱚᱸᱰᱮ ᱠᱷᱚᱱᱟᱜ᱾ ᱢᱟᱭᱜᱨᱮᱥᱚᱱ ᱯᱚᱨᱮ ᱟᱵᱚ ᱟᱹᱰᱤ ᱥᱚᱢᱚᱭ ᱨᱮ ᱱᱤᱛᱚᱜ ᱚᱠᱟ ᱵᱚᱱ ᱢᱮᱛᱟᱜ ᱠᱟᱱᱟ ᱤᱨᱟᱱ, ᱤᱨᱟᱠ, ᱛᱩᱲᱩᱠ, ᱥᱟᱹᱨᱤᱭᱟ, ᱟᱨᱚᱵ ᱠᱟᱱᱴᱨᱤ ᱨᱮ, ᱚᱸᱰᱮ ᱜᱮ ᱟᱹᱰᱤ ᱫᱤᱱ ᱢᱟᱱᱮ ᱱᱩᱠᱩ ᱦᱳᱢᱳ ᱥᱟᱯᱤᱭᱟᱱ ᱠᱚ ᱛᱟᱦᱮᱸ ᱠᱟᱱᱟ᱾ ᱚᱸᱰᱮ ᱠᱷᱚᱱᱟᱜ ᱯᱨᱚᱛᱷᱚᱢ ᱦᱳᱢᱳ ᱥᱟᱯᱤᱭᱟᱱ ᱵᱟ ᱥᱚᱢᱯᱩᱨᱱᱚ ᱦᱚᱲ ᱠᱟᱛᱮ ᱠᱚ ᱤᱭᱟᱹᱱᱟ᱾ ᱯᱨᱚᱛᱷᱚᱢ ᱫᱚ 80 ᱵᱚᱨᱥᱚ ᱢᱟᱲᱟᱝ ᱨᱮ ᱚᱥᱴᱨᱮᱞᱤᱭᱟ ᱠᱚ ᱪᱟᱞᱟᱣ ᱟᱠᱟᱱᱟ᱾ ᱤᱱᱟᱹ ᱯᱚᱨᱮ ᱫᱚ ᱚᱱᱟ ᱦᱚᱨ ᱛᱮᱜᱮ ᱪᱟᱞᱟᱣ ᱤᱫᱤᱭᱮᱱᱟ ᱠᱚ᱾ ᱟᱵᱚ ᱠᱷᱮᱨᱣᱟᱲ ᱵᱚᱝᱥᱚ ᱫᱚ ᱯᱨᱟᱭ 60,000 ᱵᱚᱨᱥᱚ ᱢᱟᱲᱟᱝ ᱨᱮ ᱱᱚᱣᱟ ᱤᱱᱰᱤᱭᱟᱱ ᱠᱚᱱᱴᱤᱱᱮᱱᱴ ᱛᱮᱵᱚᱱ ᱦᱮᱡ ᱮᱱᱟ, ᱯᱟᱨᱚᱢ ᱦᱮᱡ ᱮᱱᱟ᱾ ᱠᱷᱟᱭᱩᱢ ᱵᱩᱨᱩ, ᱠᱷᱟᱭ ᱜᱚᱵᱨᱟ ᱜᱤᱨᱤᱯᱚᱛᱷᱚ ᱚᱠᱟ ᱠᱚ ᱢᱮᱛᱟᱜ ᱠᱟᱱᱟ, ᱚᱱᱠᱟ ᱞᱮᱠᱟᱛᱮ ᱯᱟᱥ ᱠᱟᱛᱮ ᱯᱨᱚᱛᱷᱚᱢ ᱫᱚ ᱟᱯᱷᱜᱟᱱᱤᱥᱛᱟᱱ ᱨᱮ, ᱛᱟᱨᱯᱚᱨᱮ ᱚᱱᱠᱟ ᱚᱱᱠᱟᱛᱮ ᱯᱟᱠᱤᱥᱛᱟᱱ, ᱯᱚᱧᱡᱟᱵᱽ, ᱩᱛᱛᱚᱨ ᱯᱨᱚᱫᱮᱥ, ᱦᱚᱨᱤᱭᱟᱱᱟ, ᱱᱚᱣᱟ ᱠᱚᱨᱮ, ᱱᱮᱯᱟᱞ, ᱱᱤᱛᱟᱜ ᱱᱚᱨᱛᱷ ᱵᱤᱦᱟᱨ, ᱱᱚᱣᱟ ᱥᱴᱮᱴ ᱨᱮᱜᱮ ᱟᱵᱚᱨᱮᱱ ᱠᱷᱮᱨᱣᱟᱲ ᱡᱟᱹᱛᱤ ᱫᱚ ᱠᱚ ᱛᱟᱦᱮᱸ ᱠᱟᱱᱟ᱾ ᱟᱥᱛᱮ ᱟᱥᱛᱮ ᱛᱮ ᱵᱤᱨ ᱠᱚᱨᱮ, ᱵᱩᱨᱩ ᱠᱚᱨᱮ, ᱵᱩᱨᱩ ᱠᱚᱸᱜᱚᱨ ᱠᱚᱨᱮ ᱦᱚᱲ ᱠᱚ ᱛᱟᱦᱮᱸᱭᱮᱱᱟ᱾ ᱛᱟᱦᱮᱸ ᱛᱟᱦᱮᱸ ᱛᱮ ᱯᱨᱟᱭ 12,000 ᱵᱚᱨᱥᱚ ᱢᱟᱲᱟᱝ ᱠᱷᱚᱱ ᱫᱚ ᱟᱵᱚ ᱟᱥᱛᱮ ᱟᱥᱛᱮ ᱥᱮᱴᱮᱞᱢᱮᱱᱴ ᱟᱨᱟᱢᱵᱷᱚ ᱮᱱᱟ᱾ ᱜᱟᱰᱟ ᱫᱷᱟᱨᱮ, ᱵᱩᱨᱩ ᱫᱷᱟᱨᱮ ᱟᱨ ᱵᱮᱲᱟ ᱨᱮ ᱵᱟ ᱵᱷᱮᱞᱤ ᱨᱮ, ᱱᱚᱣᱟ ᱠᱚᱨᱮ ᱠᱚ ᱦᱚᱲ ᱠᱚ ᱚᱲᱟᱜ ᱫᱩᱣᱟᱹᱨ ᱠᱮᱜᱼᱟ᱾ ᱚᱲᱟᱜ ᱫᱩᱣᱟᱹᱨ ᱠᱟᱛᱮ ᱥᱟᱶᱛᱟ ᱠᱚ ᱛᱚᱞ ᱠᱮᱜᱼᱟ᱾ ᱥᱟᱶᱛᱟ ᱛᱚᱞ ᱠᱟᱛᱮ ᱟᱹᱰᱤ ᱫᱤᱱ ᱦᱩᱭᱱᱟ ᱯᱚᱨᱮ ᱥᱟᱶᱛᱟ ᱨᱮᱭᱟᱜ ᱛᱷᱚᱭᱛᱷᱟᱱ ᱦᱩᱭᱱᱟ᱾ ᱟᱵᱚ ᱜᱚᱡ ᱦᱚᱲ ᱠᱚ, ᱜᱚᱡ ᱵᱚᱸᱜᱟ ᱠᱚ, ᱚᱠᱚᱭ ᱠᱚ, ᱱᱩᱠᱩ ᱠᱚᱵᱚᱱ ᱟᱥᱛᱮ ᱟᱥᱛᱮ ᱵᱚᱱ ᱵᱚᱸᱜᱟᱣᱟᱫ ᱠᱚᱣᱟ᱾ ᱛᱷᱟᱱ ᱵᱮᱱᱟᱣ ᱮᱱᱟ᱾ ᱛᱷᱟᱱ ᱯᱚᱨᱮ ᱟᱥᱛᱮ ᱟᱥᱛᱮ ᱛᱮ ᱡᱟᱦᱮᱨ ᱛᱷᱟᱱ ᱵᱮᱱᱟᱣ ᱮᱱᱟ᱾ ᱡᱟᱦᱮᱨ ᱛᱷᱟᱱ ᱟᱵᱚᱣᱟᱜ ᱥᱟᱶᱛᱟ ᱥᱟᱞᱟᱜ ᱡᱩᱲᱟᱹᱭ ᱢᱮᱱᱟᱜᱼᱟ᱾ ᱡᱟᱦᱮᱨ ᱨᱮ ᱟᱵᱚᱨᱤᱱ ᱵᱚᱸᱜᱟ ᱵᱩᱨᱩ, ᱢᱟᱨᱟᱝ ᱵᱩᱨᱩ ᱠᱚ, ᱢᱚᱬᱮ ᱠᱚ, ᱛᱩᱨᱩᱭ ᱠᱚ ᱵᱚᱸᱜᱟ ᱟᱠᱚᱣᱟ ᱵᱚᱱ ᱚᱠᱟᱨᱮ? ᱡᱟᱦᱮᱨ ᱛᱷᱟᱱ ᱨᱮ᱾ ᱡᱟᱦᱮᱨ ᱛᱷᱟᱱ ᱫᱚ ᱪᱮᱫ ᱠᱟᱱᱟ? ᱟᱵᱚ ᱫᱟᱨᱮ ᱜᱟᱡᱟᱲ, ᱢᱚᱴᱟᱢᱩᱴᱤ ᱥᱟᱨᱡᱚᱢ ᱫᱟᱨᱮ ᱞᱟᱛᱟᱨ ᱨᱮᱜᱮ ᱵᱚᱱ ᱵᱚᱸᱜᱟ ᱟᱠᱚᱣᱟ᱾ ᱚᱱᱟᱛᱮ ᱥᱟᱨᱡᱚᱢ ᱫᱟᱨᱮ ᱟᱨ ᱚᱱᱟ ᱫᱟᱨᱮ ᱜᱟᱡᱟᱲ ᱫᱚ ᱟᱵᱚᱣᱟᱜ ᱥᱟᱶᱛᱟ ᱥᱟᱞᱟᱜ ᱡᱩᱲᱟᱹᱣ ᱢᱮᱱᱟᱜᱼᱟ᱾ ᱚᱸᱰᱮ ᱜᱮ ᱟᱵᱚᱨᱮᱱ ᱵᱚᱸᱜᱟ ᱵᱩᱨᱩ ᱵᱚᱱ ᱵᱚᱸᱜᱟ ᱟᱠᱚᱣᱟ᱾ ᱚᱱᱠᱟᱜᱮ ᱛᱷᱟᱱ ᱠᱚᱵᱚᱱ ᱵᱮᱱᱟᱣ ᱠᱮᱜᱼᱟ, ᱵᱚᱸᱜᱟ ᱵᱩᱨᱩ ᱵᱚᱱ ᱵᱚᱸᱜᱟ ᱟᱠᱟᱫ ᱠᱚᱣᱟ᱾ ᱟᱨᱦᱚᱸ ᱫᱟᱨᱮ, ᱟᱴᱮᱫ ᱫᱟᱨᱮ, ᱛᱩᱞᱥᱤ ᱫᱟᱨᱮ, ᱱᱚᱣᱟ ᱟᱵᱚᱣᱟᱜ ᱥᱟᱶᱛᱟ ᱥᱟᱞᱟᱜ ᱡᱩᱲᱟᱹᱣ ᱢᱮᱱᱟᱜᱼᱟ᱾ ᱛᱤᱱ ᱡᱚᱠᱷᱟᱜ ᱟᱴᱷᱟᱨ ᱠᱚ ᱛᱚᱞᱟ, ᱱᱮᱛᱟᱨ ᱢᱟ ᱟᱴᱷᱟᱨ ᱠᱚ ᱵᱚᱱᱫ ᱤᱫᱤ ᱠᱮᱜᱼᱟ, ᱠᱤᱱᱛᱩ ᱟᱹᱛᱩ ᱟᱹᱛᱩ ᱵᱟ ᱵᱟᱨᱭᱟ ᱯᱮᱭᱟ ᱟᱹᱛᱩ ᱵᱷᱤᱛᱨᱤ ᱨᱮ ᱯᱟᱹᱦᱤᱞ ᱫᱚ ᱟᱴᱷᱟᱨ ᱛᱷᱟᱱ ᱛᱟᱦᱮᱸ ᱠᱟᱱᱟ᱾ ᱚᱸᱰᱮ ᱫᱚ ᱛᱩᱞᱥᱤ ᱫᱟᱨᱮ, ᱛᱩᱞᱥᱤ ᱯᱮᱸᱰᱮ ᱨᱮᱠᱚ ᱞᱟᱜᱟᱣᱟ, ᱮᱴᱠᱮᱡ ᱫᱟᱨᱮ ᱠᱚ ᱞᱟᱜᱟᱣᱟ, ᱚᱸᱰᱮ ᱜᱮ ᱥᱩᱱᱩᱢ ᱥᱤᱸᱫᱩᱨ ᱠᱚ ᱟᱬᱜᱚ ᱟᱠᱚᱣᱟ᱾ ᱫᱩᱨᱜᱟᱹ ᱠᱚ, ᱡᱟᱴᱟ ᱵᱚᱸᱜᱟ ᱠᱚ, ᱵᱤᱧ ᱵᱚᱸᱜᱟ ᱠᱚ, ᱦᱟᱹᱬᱩ ᱵᱚᱸᱜᱟ ᱠᱚ, ᱜᱟᱹᱨᱩᱲ ᱠᱚ, ᱱᱩᱠᱩ ᱠᱚ ᱯᱟᱹᱦᱤᱞ ᱫᱚ ᱱᱚᱣᱟ ᱟᱴᱷᱟᱨ ᱨᱮᱠᱚ ᱵᱚᱸᱜᱟ ᱟᱠᱚ ᱛᱟᱦᱮᱸᱫ᱾ ᱟᱨ ᱚᱸᱰᱮ ᱜᱮ ᱢᱟᱱᱛᱟᱨ ᱠᱚ ᱪᱮᱫᱟ, ᱢᱟᱱᱛᱟᱨ ᱠᱚ ᱪᱮᱫ ᱞᱮᱜᱼᱟ᱾ ᱚᱱᱟ ᱥᱟᱞᱟᱜ ᱟᱵᱚᱣᱟᱜ ᱱᱚᱣᱟ ᱫᱟᱨᱮ ᱤᱭᱟᱹ ᱠᱚᱨᱮᱱᱟᱜ ᱦᱚᱸ ᱛᱚᱯᱚᱞ ᱢᱮᱱᱟᱜᱼᱟ᱾ ᱮᱸᱰᱮ ᱠᱷᱚᱱ ᱟᱨᱦᱚᱸ ᱢᱮᱱᱟᱜᱼᱟ ᱠᱟᱨᱟᱢ ᱵᱚᱸᱜᱟ ᱨᱮ᱾ ᱠᱟᱨᱟᱢ ᱵᱚᱸᱜᱟ ᱨᱮ ᱟᱵᱚ ᱠᱟᱨᱟᱢ ᱫᱟᱨᱮ ᱵᱚᱱ ᱟᱹᱜᱩᱭᱟ᱾ ᱠᱟᱛᱷᱟ ᱛᱟᱦᱮᱸ ᱠᱟᱱᱟ ᱠᱟᱹᱨᱢᱩ ᱟᱨ ᱫᱷᱟᱹᱨᱢᱩ ᱛᱤᱱ ᱡᱚᱠᱷᱟᱜ ᱠᱟᱨᱟᱢ ᱫᱟᱨᱮ ᱠᱟᱨᱟᱢᱮᱫ ᱛᱟᱦᱮᱸᱫ ᱠᱤᱱ, ᱛᱤᱱ ᱡᱚᱠᱷᱟᱜ ᱠᱤᱱ ᱚᱱᱟ ᱠᱤᱱ ᱩᱡᱟᱹᱲ ᱠᱮᱜᱼᱟ, ᱟᱹᱛᱩ ᱜᱤᱰᱤ ᱠᱟᱫᱟ ᱠᱤᱱ, ᱩᱱ ᱡᱚᱠᱷᱟᱜ ᱠᱤᱱ ᱨᱮᱸᱜᱮᱡ ᱮᱱᱟ᱾ ᱨᱮᱸᱜᱮᱡ ᱮᱱ ᱯᱚᱨᱮ ᱟᱹᱰᱤᱜᱟᱱ ᱦᱟᱨᱥᱮᱛ ᱥᱟᱥᱮᱛ ᱠᱤᱱ ᱧᱟᱢ ᱠᱮᱜᱼᱟ᱾ ᱚᱱᱟ ᱫᱩᱥᱨᱟᱹ ᱟᱨᱦᱚᱸ ᱠᱟᱨᱟᱢ ᱜᱚᱸᱥᱟᱭ, ᱠᱟᱨᱟᱢ ᱜᱚᱸᱥᱟᱭ ᱠᱤᱱ ᱯᱟᱱᱛᱮ ᱠᱮᱫᱮᱭᱟ᱾ ᱠᱟᱨᱟᱢ ᱜᱚᱸᱥᱟᱭ ᱯᱟᱱᱛᱮ ᱧᱟᱢ ᱠᱟᱛᱮ ᱯᱷᱮᱨ ᱛᱤᱱ ᱡᱚᱠᱷᱟᱜ ᱧᱟᱢ ᱠᱮᱫᱮᱭᱟ, ᱚᱱᱟ ᱠᱟᱨᱟᱢ ᱰᱟᱹᱨ ᱪᱤᱭᱟᱹᱭᱟᱠᱚ, ᱪᱤᱭᱟᱹ ᱠᱟᱛᱮ ᱟᱹᱜᱩ ᱠᱟᱛᱮ ᱯᱮᱸᱰᱮ ᱨᱮᱠᱚ ᱵᱤᱫᱟ᱾ ᱚᱱᱟ ᱥᱟᱶᱛᱮ ᱵᱩᱴ ᱠᱚ, ᱡᱟᱹᱲᱤ ᱠᱚ, ᱛᱩᱲᱤ ᱠᱚ, ᱪᱮᱫ ᱚᱱᱟ ᱠᱚᱠᱚ ᱵᱟᱹᱞᱤ ᱨᱮᱠᱚ ᱡᱟᱣᱟᱭᱟ᱾ ᱚᱱᱟ ᱦᱚᱸ ᱟᱵᱚᱣᱟᱜ ᱥᱟᱶᱛᱟ ᱨᱮᱱᱟᱜ ᱨᱤᱞᱮᱥᱚᱱ ᱨᱮ ᱢᱮᱱᱟᱜᱼᱟ᱾ ᱛᱟᱯᱚᱨᱮ ᱵᱟᱯᱞᱟ ᱨᱮᱦᱚᱸ ᱟᱵᱚ ᱥᱟᱹᱜᱟᱹᱭ ᱢᱮᱱᱟᱜᱼᱟ ᱫᱟᱨᱮ ᱥᱟᱞᱟᱜ᱾ ᱛᱤᱱ ᱡᱚᱠᱷᱟᱜ ᱵᱚᱱ ᱵᱟᱯᱞᱟᱜᱼᱟ, ᱵᱟᱯᱞᱟ ᱯᱮᱱᱰᱮᱞ ᱨᱮ ᱥᱟᱨᱡᱚᱢ ᱰᱟᱹᱨ ᱠᱚ, ᱢᱟᱛᱠᱚᱢ ᱰᱟᱹᱨ ᱠᱚ ᱵᱤᱫ ᱨᱮᱭᱟᱜ ᱨᱤᱛᱤ ᱢᱮᱱᱟᱜᱼᱟ᱾ ᱚᱱᱟ ᱥᱟᱶᱛᱮ ᱟᱨᱦᱚᱸ ᱢᱤᱫᱴᱟᱝ ᱵᱟᱯᱞᱟ ᱢᱮᱱᱟᱜᱼᱟ, ᱫᱟᱨᱮ ᱵᱟᱯᱞᱟ᱾ ᱚᱠᱚᱭ ᱜᱤᱫᱽᱨᱟᱹ ᱠᱚ ᱪᱮᱛᱟᱱ ᱰᱟᱴᱟ ᱚᱢᱚᱱ ᱟᱠᱚᱣᱟ, ᱩᱱᱠᱩ ᱫᱚ ᱫᱟᱨᱮ ᱥᱟᱞᱟᱜ ᱵᱟᱯᱞᱟ ᱞᱮᱱᱠᱷᱟᱱ ᱜᱮ ᱵᱩᱜᱤ ᱨᱮᱠᱚ ᱛᱟᱦᱮᱱᱟ, ᱵᱟᱝᱠᱷᱟᱱ ᱫᱚ ᱩᱱᱠᱩ ᱨᱮᱱ ᱡᱟᱶᱟᱭ ᱠᱚ ᱜᱩᱡᱩᱜᱼᱟ ᱢᱮᱱᱛᱮ ᱚᱱᱟ ᱯᱨᱚᱵᱟᱫ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱠᱩᱲᱤ ᱜᱤᱫᱽᱨᱟᱹ, ᱠᱚᱲᱟ ᱜᱤᱫᱽᱨᱟᱹ ᱛᱤᱱ ᱡᱚᱠᱷᱟ ᱪᱮᱛᱟᱱ ᱰᱟᱴᱟ ᱢᱟᱲᱟᱝ ᱚᱢᱚᱱ ᱟᱠᱚᱣᱟ, ᱫᱟᱹᱭᱦᱟᱹ ᱫᱟᱨᱮ ᱥᱟᱞᱟᱜ ᱵᱟᱯᱞᱟ ᱠᱚᱣᱟ ᱵᱚᱱ᱾ ᱟᱨ ᱱᱚᱣᱟ ᱫᱚ ᱟᱹᱰᱤ ᱫᱤᱱ ᱠᱷᱚᱱ ᱞᱟᱹᱭ ᱟᱠᱚ ᱡᱮ ᱛᱤᱱ ᱡᱚᱠᱷᱟ ᱢᱚᱦᱟᱵᱷᱟᱨᱚᱛ ᱥᱚᱢᱚᱭ ᱨᱮ ᱠᱩᱱᱛᱤ ᱢᱤᱫᱴᱮᱱ ᱠᱚᱲᱟᱭ ᱵᱟᱯᱞᱟ ᱞᱮᱱᱟ ᱢᱟᱲᱟᱝ ᱨᱮ, ᱠᱩᱱᱛᱤ ᱜᱚᱨᱵᱷᱵᱟᱥ ᱛᱟᱦᱮᱱ ᱡᱚᱠᱷᱟ ᱠᱷᱟᱱ ᱨᱮ ᱜᱚᱡ ᱮᱱᱟᱭ᱾ ᱜᱚᱡ ᱮᱱ ᱠᱷᱟᱱ ᱚᱸᱰᱮ ᱠᱷᱚᱱᱟᱜ ᱠᱟᱨᱟᱢᱮ ᱡᱚᱱᱚᱢ ᱞᱮᱱᱟ᱾ ᱠᱟᱨᱟᱢ ᱡᱚᱱᱚᱢ ᱠᱟᱛᱮ ᱡᱮᱦᱮᱛᱩ ᱠᱚᱲᱟ ᱵᱟᱭ ᱛᱟᱦᱮᱸ ᱞᱮᱱᱟ, ᱩᱱᱤ ᱮᱴᱟᱜ ᱴᱷᱮᱱ ᱠᱚ ᱮᱢ ᱠᱮᱫᱮᱭᱟ᱾ ᱛᱤᱱ ᱡᱚᱠᱷᱟ ᱠᱩᱱᱛᱤ ᱟᱨᱦᱚᱸ ᱯᱟᱺᱰᱩ ᱴᱷᱮᱱ ᱠᱚ ᱵᱟᱯᱞᱟ ᱠᱮᱫᱮᱭᱟ, ᱯᱟᱺᱰᱩ ᱚᱱᱟ ᱢᱟᱲᱟᱝ ᱨᱮᱦᱚᱸ ᱱᱩᱭ ᱱᱚᱣᱟ ᱫᱟᱹᱭᱦᱟᱹ ᱫᱟᱨᱮ ᱥᱟᱞᱟᱜ ᱠᱚ ᱵᱟᱯᱞᱟ ᱞᱮᱫᱮᱭᱟ ᱢᱮᱱᱛᱮ ᱱᱚᱣᱟ ᱨᱮᱭᱟᱜ ᱢᱚᱦᱟᱵᱷᱟᱨᱚᱛ ᱨᱮᱭᱟᱜ ᱠᱟᱛᱷᱟ ᱢᱮᱱᱟᱜᱼᱟ᱾ ᱚᱱᱠᱟᱜᱮ ᱵᱮᱡᱷᱟ ᱛᱩᱧ ᱨᱮ ᱟᱵᱚ ᱠᱟᱭᱨᱟ ᱫᱟᱨᱮ ᱵᱚᱱ ᱵᱤᱫᱟ᱾ ᱱᱚᱣᱟ ᱠᱟᱭᱨᱟ ᱫᱟᱨᱮ ᱠᱩᱞᱦᱤ ᱢᱩᱪᱟᱹᱫ ᱨᱮ ᱵᱤᱫ ᱠᱟᱛᱮ ᱛᱩᱧ ᱟᱠᱚ᱾ ᱚᱠᱚᱭ ᱛᱩᱧ ᱵᱟᱡᱟᱣᱟ ᱩᱱᱤᱜᱮ ᱜᱷᱚᱲᱟᱭᱟ ᱠᱚ, ᱩᱱᱤᱜᱮ ᱥᱤᱨᱯᱟᱹ ᱠᱚ ᱮᱢᱟᱭᱟ, ᱱᱚᱣᱟ ᱢᱮᱱᱟᱜᱼᱟ᱾ ᱠᱤᱱᱛᱩ ᱱᱚᱣᱟ ᱠᱟᱭᱨᱟ ᱫᱟᱨᱮ ᱛᱩᱧ ᱫᱚ ᱞᱟᱹᱭ ᱟᱠᱚ ᱡᱮ ᱛᱤᱱ ᱡᱚᱠᱷᱟ ᱨᱟᱢ ᱞᱚᱠᱷᱚᱱ ᱵᱚᱱᱚᱵᱟᱥ ᱠᱤᱱ ᱪᱟᱞᱟᱣ ᱞᱮᱱᱟ, ᱵᱚᱱᱚᱵᱟᱥ ᱠᱷᱚᱱ ᱦᱮᱡ ᱠᱟᱛᱮ ᱫᱩᱨᱜᱟᱹ ᱯᱩᱡᱟᱹ ᱨᱮ ᱨᱟᱵᱚᱱ ᱠᱚ ᱜᱚᱡ ᱠᱮᱫᱮᱭᱟ᱾ ᱤᱱᱟᱹ ᱛᱟᱭᱱᱚᱢ ᱛᱟᱲᱟᱢ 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 ᱛᱮ ᱥᱟᱠᱨᱟᱛ ᱚᱠᱛᱚ ᱠᱚ ᱥᱮᱴᱮᱨᱮᱱᱟ᱾ ᱩᱱ ᱡᱚᱠᱷᱟᱜ ᱛᱤᱱ ᱡᱚᱠᱷᱟᱜ ᱠᱚ ᱥᱮᱴᱮᱨᱮᱱᱟ ᱟᱛᱳ ᱨᱮ, ᱥᱤᱛᱟᱹ ᱜᱚᱨᱵᱷᱵᱟᱥᱤ ᱛᱟᱦᱮᱸ ᱠᱟᱱᱟ᱾ ᱥᱤᱛᱟᱹ ᱜᱚᱨᱵᱷᱵᱟᱥᱤ ᱛᱟᱦᱮᱸ ᱠᱟᱱ ᱠᱷᱟᱱ ᱩᱱᱤ ᱵᱟᱠᱚ ᱵᱚᱞᱚ ᱦᱚᱪᱚ ᱟᱫᱮᱭᱟ, ᱟᱛᱳ ᱦᱚᱲ ᱠᱚ ᱢᱟᱱᱟ ᱠᱮᱜᱼᱟ᱾ ᱥᱮᱥ ᱨᱮ ᱥᱤᱛᱟᱹ ᱠᱚ ᱤᱫᱤ ᱦᱚᱴᱚ ᱠᱟᱫᱮᱭᱟ ᱵᱤᱨ ᱵᱷᱤᱛᱤᱨ᱾ ᱛᱟᱨᱯᱚᱨᱮ ᱚᱱᱟ ᱠᱷᱟᱹᱛᱤᱨ ᱛᱮ ᱟᱹᱛᱩ ᱪᱷᱩᱸᱛᱟᱹᱭᱮᱱᱟ᱾ ᱟᱹᱛᱩ ᱪᱷᱩᱸᱛᱟᱹ ᱠᱷᱚᱱ ᱥᱟᱠᱨᱟᱛ ᱦᱤᱞᱳᱜ ᱫᱚ ᱚᱱᱟ ᱢᱟᱲᱟᱝ ᱨᱮ ᱡᱮᱛᱮ ᱴᱩᱠᱩᱡ ᱠᱚ, ᱴᱚᱠᱟᱜ ᱠᱚ, ᱪᱩᱞᱦᱟᱹ ᱠᱚ ᱡᱷᱚᱛᱚ ᱠᱚ ᱩᱰᱩᱠ ᱜᱤᱰᱤ ᱠᱮᱜᱼᱟ᱾ ᱛᱟᱨᱯᱚᱨᱮ ᱩᱰᱩᱠ ᱜᱤᱰᱤ ᱠᱟᱛᱮ ᱱᱟᱣᱟ ᱪᱩᱞᱦᱟᱹ ᱜᱩᱨᱤᱡ ᱠᱟᱛᱮ ᱠᱚ ᱪᱷᱩᱸᱛᱟᱹ ᱠᱚ ᱠᱚᱴᱟᱣ ᱠᱮᱜᱼᱟ᱾ ᱟᱨ ᱤᱱ ᱦᱤᱞᱳᱜ ᱜᱮ ᱨᱟᱢ ᱫᱚ ᱥᱟᱠᱨᱟᱛ ᱦᱤᱞᱳᱜ ᱜᱮ ᱚᱱᱟ ᱟᱹᱛᱩᱭ ᱵᱚᱞᱚᱭᱮᱱᱟ, ᱚᱸᱰᱮ ᱟᱠᱚ ᱚᱲᱟᱜ ᱮ ᱵᱚᱞᱚᱭᱮᱱᱟ ᱤᱱ ᱦᱤᱞᱳᱜ᱾ ᱤᱱᱟᱹ ᱫᱚᱥᱟᱨ ᱛᱮᱫᱚ ᱩᱱᱤ ᱜᱟᱹᱲᱭᱟᱹ ᱟᱹᱛᱩ ᱟᱹᱛᱩ ᱠᱚ ᱟᱥᱮᱱ ᱠᱮᱫᱮᱭᱟ᱾ ᱱᱚᱣᱟ ᱯᱨᱚᱛᱷᱟ ᱫᱚ ᱟᱵᱚ ᱥᱟᱱᱛᱟᱲ ᱨᱮ ᱱᱤᱛ ᱦᱚᱸ ᱢᱮᱱᱟᱜ ᱜᱮᱭᱟ, ᱮᱴᱟᱜ ᱠᱷᱮᱨᱣᱟᱲ ᱠᱚᱨᱮ ᱫᱚ ᱠᱚ ᱵᱟᱹᱜᱤ ᱤᱫᱤᱭᱮᱫ ᱨᱮᱦᱚᱸ, ᱡᱮ ᱩᱱᱤ ᱜᱟᱹᱲᱤ ᱟᱥᱮᱱ ᱚᱱᱟ ᱨᱮᱭᱟᱜ ᱯᱨᱚᱛᱷᱟ ᱦᱚᱸ ᱢᱮᱱᱟᱜ ᱜᱮᱭᱟ᱾ ᱛᱟᱨᱯᱚᱨᱮ ᱟᱵᱚᱨᱮᱱ ᱦᱟᱯᱲᱟᱢ ᱠᱚ ᱡᱟᱦᱟᱸ ᱠᱚ ᱡᱟᱝ ᱠᱚ ᱛᱚᱯᱟ ᱞᱮᱜᱼᱟ ᱠᱚ, ᱤᱭᱟᱹ ᱞᱮᱜᱼᱟ ᱠᱚ, ᱩᱱᱠᱩ ᱦᱚᱸ ᱥᱟᱠᱨᱟᱛ ᱯᱚᱨᱮ ᱯᱚᱨᱮ ᱠᱚ ᱡᱟᱝ ᱵᱟᱦᱟ ᱟᱹᱛᱩ ᱠᱚ ᱪᱟᱞᱟᱜ ᱨᱮᱭᱟᱜ ᱯᱨᱚᱛᱷᱟ ᱛᱟᱦᱮᱸ ᱠᱟᱱᱟ᱾ ᱱᱚᱝᱠᱟ ᱦᱚᱸ ᱟᱵᱚ ᱥᱟᱶᱛᱟ ᱨᱮ ᱡᱩᱲᱟᱹᱣ ᱠᱟᱱᱟ᱾ ᱟᱨ ᱨᱟᱢᱪᱚᱸᱫᱽᱨᱚ ᱠᱟᱛᱷᱟ ᱫᱚ ᱡᱟᱦᱟᱸ ᱠᱚ ᱞᱟᱹᱭᱟ, ᱨᱤᱥᱟᱨᱪ ᱨᱮ ᱡᱟᱦᱟᱸ ᱧᱟᱢᱚᱜ ᱠᱟᱱᱟ, ᱡᱮ ᱟᱵᱚᱨᱮᱱ ᱦᱚᱲ ᱜᱮᱠᱚ ᱪᱟᱞᱟᱣ ᱞᱮᱱᱟ, ᱡᱮ ᱩᱱᱠᱩ ᱜᱟᱹᱲᱤ ᱥᱮᱱᱟ, ᱦᱟᱹᱲᱩ ᱥᱮᱱᱟ, ᱚᱱᱟ ᱫᱚ ᱚᱞ ᱜᱮ ᱚᱱᱠᱟ ᱠᱚ ᱚᱞ ᱟᱠᱟᱫᱼᱟ᱾ ᱵᱟᱥᱛᱚᱵ ᱨᱮ ᱟᱵᱚᱨᱮᱱ ᱦᱚᱲ ᱪᱟᱞᱟᱣ ᱠᱟᱛᱮ, ᱞᱚᱝᱠᱟ ᱫᱷᱟᱹᱨᱤᱡ ᱠᱚ ᱪᱟᱞᱟᱣ ᱠᱟᱛᱮ ᱚᱸᱰᱮ ᱠᱚ ᱡᱩᱫᱽᱫᱷᱚ ᱞᱮᱫᱼᱟ᱾ ᱞᱚᱝᱠᱟ ᱨᱮ ᱛᱤᱱ ᱡᱚᱠᱷᱟᱜ ᱠᱚ ᱯᱟᱨᱚᱢᱮᱱᱟ, ᱩᱱ ᱡᱚᱠᱷᱟᱜ ᱫᱚ ᱦᱚᱨ ᱥᱛᱷᱚᱞ ᱵᱷᱟᱜᱽ ᱨᱮ ᱠᱟᱱᱮᱠᱴᱮᱰ ᱛᱟᱦᱮᱸ ᱠᱟᱱᱟ᱾ ᱢᱤᱫ ᱴᱷᱮᱱ ᱠᱚ 2 ᱢᱤᱴᱟᱨ ᱠᱚ ᱮᱥᱮᱫ ᱟᱠᱟᱫᱼᱟ, ᱟᱨ ᱢᱤᱫ ᱴᱷᱮᱱ ᱫᱚ 13 ᱢᱤᱴᱟᱨ ᱵᱚᱱᱫᱷᱚ ᱠᱚ ᱵᱮᱱᱟᱣ ᱞᱮᱫᱼᱟ᱾ ᱱᱩᱠᱩ ᱡᱮ ᱵᱟᱱᱚᱨ ᱥᱮᱱᱟ ᱠᱚ ᱢᱮᱛᱟᱜ ᱠᱟᱱᱟ, ᱵᱟᱱᱚᱨ ᱥᱮᱱᱟ ᱫᱚ ᱛᱤᱥ ᱚᱱᱟ ᱦᱟᱹᱲᱩ ᱫᱚ ᱵᱟᱠᱚ ᱤᱫᱤ ᱫᱟᱲᱮᱭᱟᱜᱼᱟ᱾ ᱞᱟᱹᱭᱟᱠᱚ ᱟᱵᱚᱨᱮᱱ ᱦᱚᱲ ᱜᱮ ᱥᱟᱶ ᱛᱮᱠᱚ ᱪᱟᱞᱟᱣ ᱞᱮᱱᱟ, ᱥᱟᱶ ᱛᱮᱠᱚ ᱡᱤᱛᱟᱹᱣ ᱞᱮᱱᱟ ᱟᱨ ᱠᱚ ᱫᱩᱜ ᱟᱹᱜᱩ ᱟᱠᱟᱫᱮᱭᱟ᱾ ᱚᱱᱟᱛᱮ ᱱᱚᱣᱟ ᱵᱮᱡᱷᱟ ᱛᱩᱧ ᱯᱨᱚᱛᱷᱟ ᱫᱚ ᱠᱟᱭᱨᱟ ᱫᱟᱨᱮ ᱟᱵᱚ ᱥᱟᱞᱟᱜ ᱡᱩᱲᱟᱹᱣ ᱢᱮᱱᱟᱜᱼᱟ ᱟᱨ ᱚᱱᱟ ᱵᱚᱱ ᱠᱚᱨᱟᱣᱮᱫ ᱜᱮᱭᱟ ᱱᱤᱛ ᱦᱚᱸ᱾ ᱵᱷᱟᱸᱰᱟᱱ ᱨᱮᱦᱚᱸ, ᱵᱷᱟᱸᱰᱟᱱ ᱨᱮᱵᱚᱱ ᱛᱤᱱ ᱡᱚᱠᱷᱟᱜ ᱵᱚᱱ ᱵᱷᱟᱸᱰᱟᱱ ᱠᱚ ᱩᱢᱟ, ᱩᱱ ᱡᱚᱠᱷᱟ ᱢᱟᱨᱟᱝ ᱵᱩᱨᱩ, ᱦᱟᱯᱲᱟᱢ ᱠᱚ ᱟᱨ ᱜᱚᱡ ᱦᱚᱲ ᱠᱚ ᱵᱚᱸᱜᱟ ᱟᱠᱚᱣᱟ᱾ ᱩᱱ ᱡᱚᱠᱷᱟ ᱯᱮᱭᱟ ᱯᱟᱛᱲᱟ ᱨᱮ ᱵᱚᱸᱜᱟ ᱫᱚ, ᱩᱱ ᱡᱚᱠᱷᱟ ᱦᱚᱸ ᱥᱟᱨᱡᱚᱢ ᱰᱟᱹᱨ ᱵᱤᱫ ᱟᱠᱚ ᱠᱚᱲᱟ, ᱚᱱᱟ ᱥᱟᱨᱡᱚᱢ ᱰᱟᱹᱨ ᱚᱱᱟ ᱥᱟᱞᱟᱜ ᱟᱵᱚ ᱥᱟᱞᱟᱜ ᱡᱩᱲᱟᱹᱣ ᱢᱮᱱᱟᱜᱼᱟ᱾ ᱯᱷᱮᱨ ᱛᱤᱱ ᱡᱚᱠᱷᱟ ᱡᱟᱝ ᱵᱟᱦᱟ ᱵᱚᱱ ᱤᱫᱤᱭᱟ, ᱱᱟᱹᱭ ᱛᱮᱵᱚᱱ ᱟᱹᱛᱩᱭᱟ, ᱱᱟᱹᱭ ᱛᱮ ᱪᱟᱞᱟᱜ ᱡᱚᱠᱷᱟ ᱦᱚᱸ ᱟᱵᱚ ᱱᱟᱹᱭ ᱨᱮ ᱥᱮᱴᱮᱨ ᱛᱤᱱ ᱡᱚᱠᱷᱟ ᱵᱚᱸᱜᱟᱭᱟ, ᱩᱱ ᱡᱚᱠᱷᱟ ᱦᱚᱸ ᱥᱟᱨᱡᱚᱢ ᱰᱟᱹᱨ ᱠᱚ ᱵᱤᱫᱟ᱾ ᱥᱟᱨᱡᱚᱢ ᱰᱟᱹᱨ ᱵᱤᱫ ᱠᱟᱛᱮ ᱯᱮᱸᱰᱮ ᱠᱚ ᱵᱮᱱᱟᱣᱟ᱾ ᱯᱮᱸᱰᱮ ᱠᱚ ᱵᱮᱱᱟᱣ ᱠᱟᱛᱮ ᱵᱚᱸᱜᱟᱭᱟᱠᱚ᱾ ᱵᱚᱸᱜᱟ ᱠᱟᱛᱮ ᱦᱚᱭᱚ ᱢᱩᱱᱰᱨᱟᱹ ᱠᱟᱛᱮ ᱵᱚᱸᱜᱟᱭᱟ᱾ ᱛᱟᱨᱯᱚᱨᱮ ᱯᱮ ᱡᱟᱭᱜᱟ ᱠᱚ ᱩᱱᱩᱢᱚᱜᱼᱟ᱾ ᱩᱱᱩᱢ ᱠᱟᱛᱮ ᱚᱱᱟ ᱡᱟᱝ ᱵᱟᱦᱟ ᱠᱚ ᱟᱹᱛᱩᱭᱟ᱾ ᱱᱚᱣᱟ ᱥᱟᱨᱱᱟ ᱥᱟᱨᱡᱚᱢ ᱫᱟᱨᱮ ᱥᱟᱞᱟᱜ ᱟᱵᱚᱣᱟᱜ ᱥᱚᱢᱯᱚᱨᱠᱚ ᱢᱮᱱᱟᱜᱼᱟ᱾ ᱛᱟᱨᱯᱚᱨᱮ ᱟᱵᱚ ᱛᱤᱱ ᱡᱚᱠᱷᱟ ᱠᱷᱮᱨᱣᱟᱲᱤ ᱡᱟᱹᱛᱤ ᱢᱟᱲᱟᱝ ᱢᱤᱫᱴᱟᱝ ᱯᱞᱟᱴᱯᱷᱚᱨᱢ ᱨᱮᱵᱚᱱ ᱛᱟᱦᱮᱸ ᱠᱟᱱᱟ, ᱟᱥᱛᱮ ᱟᱥᱛᱮ ᱛᱮᱵᱚᱱ ᱵᱷᱮᱜᱟᱨ ᱮᱱᱟ᱾ ᱵᱷᱮᱜᱟᱨ ᱠᱟᱛᱮ ᱴᱚᱴᱮᱢᱤᱡᱤᱢ, ᱢᱟᱱᱮ ᱟᱵᱚᱣᱟᱜ ᱯᱟᱹᱨᱤᱥ, ᱯᱟᱹᱨᱤᱥ ᱥᱟᱞᱟᱜ ᱦᱚᱸ ᱟᱵᱚ ᱵᱤᱨ ᱨᱤᱱ ᱡᱤᱵᱚᱡᱚᱱᱛᱩ ᱟᱨ ᱫᱟᱨᱮ ᱱᱟᱹᱲᱤ ᱥᱟᱞᱟᱜ ᱠᱚ ᱡᱚᱲᱟᱣ ᱠᱮᱫᱟ᱾ ᱤᱧ ᱫᱩᱧ ᱦᱟᱸᱥᱫᱟᱜ ᱠᱟᱱᱟ, ᱟᱞᱮ ᱫᱚ ᱦᱟᱸᱥ ᱫᱚ ᱵᱟᱞᱮ ᱜᱚᱡ ᱠᱚᱣᱟ, ᱵᱟᱞᱮ ᱵᱚᱸᱜᱟ ᱟᱠᱚᱣᱟ, ᱡᱚᱦᱟᱨ ᱟᱠᱚᱣᱟᱞᱮ᱾ ᱢᱩᱨᱢᱩ ᱚᱱᱠᱟᱜᱮ ᱢᱩᱨᱩᱢ ᱥᱟᱞᱟᱜ ᱡᱚᱲᱟᱣ ᱮᱱᱟ ᱠᱚ᱾ ᱦᱟᱹᱛᱤ ᱦᱟᱸᱥᱫᱟᱜ ᱢᱮᱱᱟᱜ ᱠᱚᱣᱟ, ᱢᱤᱨᱩ ᱡᱤᱦᱩ, ᱡᱤᱦᱩ ᱪᱮᱬᱮ ᱥᱟᱞᱟᱜ ᱚᱱᱠᱟ ᱢᱮᱱᱟᱜ ᱠᱚᱣᱟ, ᱛᱤᱱᱟᱹᱜ ᱯᱟᱹᱨᱤᱥ ᱪᱚᱝ᱾ ᱜᱩᱣᱟᱹ ᱫᱟᱨᱮ ᱦᱮᱢᱵᱨᱚᱢ ᱜᱩᱣᱟᱹ ᱠᱚᱦᱚᱸ ᱢᱮᱱᱟᱜ ᱠᱚᱣᱟ᱾ ᱟᱨᱦᱚᱸ ᱛᱟᱹᱨᱩᱵ ᱠᱚ, ᱵᱟᱱᱟ ᱠᱚ, ᱚᱱᱠᱟᱜᱮ ᱠᱩᱞ ᱠᱚ ᱥᱟᱞᱟᱜ ᱦᱚᱸ, ᱵᱤᱧ ᱠᱚ ᱥᱟᱞᱟᱜ ᱦᱚᱸ, ᱥᱚᱸᱰᱚ ᱠᱚ ᱥᱟᱞᱟᱜ ᱦᱚᱸ, ᱢᱟᱨᱟᱜ ᱠᱚ ᱥᱟᱞᱟᱜ ᱦᱚᱸ ᱱᱚᱝᱠᱟ ᱯᱟᱹᱨᱤᱥ ᱡᱚᱲᱟᱣ ᱮᱱᱟ᱾ ᱱᱚᱣᱟ ᱟᱨ ᱫᱟᱨᱮ ᱢᱟᱹᱨᱰᱤ ᱠᱚ ᱱᱚᱣᱟ ᱫᱟᱨᱮ ᱥᱟᱞᱟᱜ ᱩᱱᱠᱩᱣᱟᱜ ᱯᱟᱹᱨᱤᱥ ᱨᱮ ᱡᱚᱲᱟᱣ ᱢᱮᱱᱟᱜᱼᱟ᱾ ᱱᱚᱣᱟ ᱦᱚᱸ ᱱᱚᱣᱟ ᱯᱚᱨᱤᱵᱮᱥ ᱥᱟᱞᱟᱜ ᱡᱚᱲᱟᱣ ᱢᱮᱱᱟᱜᱼᱟ᱾ ᱱᱚᱝᱠᱟ ᱜᱮ ᱡᱚᱛᱚ ᱯᱟᱨᱟᱵᱽ ᱯᱩᱱᱟᱹᱭ ᱥᱟᱞᱟᱜ ᱟᱵᱚᱣᱟᱜ ᱟᱹᱰᱤᱜᱟᱱ ᱡᱚᱲᱟᱣ ᱢᱮᱱᱟᱜᱼᱟ᱾ ᱵᱟᱯᱞᱟ ᱨᱮ ᱟᱵᱚ ᱥᱤᱧ ᱵᱚᱸᱜᱟ ᱥᱟᱞᱟᱜ ᱡᱚᱲᱟᱣ ᱢᱮᱱᱟᱜᱼᱟ᱾ ᱥᱟᱱᱛᱟᱲ ᱫᱚ ᱧᱤᱫᱟᱹ ᱫᱚ ᱵᱟᱠᱚ ᱵᱟᱯᱞᱟᱜᱼᱟ, ᱥᱤᱧ ᱵᱚᱸᱜᱟ ᱥᱟᱹᱠᱷᱤ ᱠᱟᱛᱮ ᱠᱚ ᱵᱟᱯᱞᱟᱜᱼᱟ᱾ ᱚᱱᱟᱛᱮ ᱮᱱᱟᱝ ᱵᱟᱹᱠᱤᱱ ᱥᱮᱨᱮᱧ ᱠᱮᱜᱼᱟ, ᱡᱤᱨᱤ ᱦᱤᱨᱤ ᱵᱮᱲᱟ ᱨᱟᱠᱟᱵ ᱡᱚᱠᱷᱟᱜ ᱫᱟᱹᱣᱲᱟᱹ ᱠᱚ ᱫᱮᱡᱮ ᱠᱟᱱᱟ᱾ ᱚᱨᱛᱷᱟᱛ ᱟᱵᱚ ᱫᱚ ᱵᱮᱲᱟ ᱨᱟᱠᱟᱵ ᱥᱟᱝ ᱥᱟᱝ ᱛᱮᱜᱮ ᱯᱨᱟᱭ ᱡᱟᱹᱥᱛᱤ ᱫᱤᱱ ᱵᱮᱲᱟ ᱨᱮᱠᱚ ᱵᱟᱯᱞᱟᱜᱼᱟ᱾ ᱵᱮᱲᱟ ᱥᱟᱹᱠᱷᱤ, ᱥᱩᱨᱡᱚ ᱥᱟᱹᱠᱷᱤ ᱫᱚᱦᱚ ᱠᱟᱛᱮ ᱵᱟᱯᱞᱟ ᱦᱩᱭᱩᱜᱼᱟ᱾ ᱛᱟᱯᱚᱨᱮ ᱦᱚᱭᱚ ᱨᱩᱣᱟᱹᱲ, ᱦᱚᱭᱚ ᱨᱩᱣᱟᱹᱲ ᱨᱮᱦᱚᱸ ᱟᱵᱚ ᱫᱟᱨᱮ ᱥᱟᱞᱟᱜ ᱡᱚᱲᱟᱣ ᱢᱮᱱᱟᱜᱼᱟ᱾ ᱦᱚᱭᱚ ᱨᱩᱣᱟᱹᱲ ᱨᱮ ᱟᱵᱚ ᱱᱤᱢ ᱫᱟᱨᱮ, ᱱᱤᱢ ᱫᱟᱨᱮ ᱨᱮᱭᱟᱜ ᱥᱟᱠᱟᱢ, ᱚᱱᱟ ᱠᱚ ᱜᱩᱸᱰᱟᱹᱭᱟ᱾ ᱜᱩᱸᱰᱟᱹ ᱠᱟᱛᱮ ᱟᱫᱣᱟ ᱪᱟᱣᱞᱮ ᱥᱟᱞᱟᱜ ᱠᱚ ᱫᱟᱠᱟᱭᱟ᱾ ᱚᱱᱟ ᱡᱷᱚᱛᱚ ᱦᱚᱲ ᱠᱚ ᱡᱚᱢ ᱦᱚᱪᱚ ᱠᱚᱣᱟ ᱟᱹᱛᱩ ᱨᱤᱱ, ᱟᱨ ᱠᱚ ᱵᱚᱸᱜᱟᱭᱟ᱾ ᱱᱚᱣᱟ ᱦᱚᱸ ᱫᱟᱨᱮ ᱥᱟᱞᱟᱜ ᱟᱵᱚᱣᱟᱜ ᱡᱚᱲᱟᱣ ᱢᱮᱱᱟᱜᱼᱟ᱾ ᱛᱟᱯᱚᱨᱮ ᱟᱵᱚ ᱯᱨᱟᱭ ᱡᱚᱛᱚ ᱦᱚᱲ ᱜᱮ ᱯᱟᱹᱦᱤᱞ ᱫᱚ, ᱥᱮᱫᱟᱭ ᱫᱚ ᱫᱟᱨᱮ ᱱᱟᱹᱲᱤ, ᱫᱟᱨᱮ ᱨᱮᱱᱟᱜ, ᱵᱤᱨ ᱨᱮᱭᱟᱜ ᱡᱚ ᱠᱚ, ᱨᱮᱦᱮᱫ ᱠᱚ, ᱟᱲᱟᱜ ᱠᱚ ᱡᱚᱢ ᱠᱟᱛᱮ ᱦᱚᱲ ᱠᱚ ᱵᱟᱧᱪᱟᱣ ᱞᱮᱱᱟ᱾ ᱱᱚᱣᱟ ᱥᱟᱞᱟᱜ ᱦᱚᱸ ᱱᱮᱛᱟᱨ ᱥᱟᱹᱜᱟᱹᱭ ᱢᱮᱱᱟᱜ ᱜᱮᱭᱟ᱾ ᱟᱹᱰᱤᱜᱟᱱ ᱤᱠᱳᱱᱚᱢᱤ ᱢᱮᱱᱟᱜᱼᱟ, ᱤᱱᱰᱟᱥᱴᱨᱤ ᱤᱠᱳᱱᱚᱢᱤ, ᱞᱮᱵᱚᱨ ᱤᱠᱳᱱᱚᱢᱤ, ᱟᱨᱦᱚᱸ ᱢᱮᱱᱟᱜᱼᱟ ᱮᱜᱽᱨᱤᱠᱟᱞᱪᱟᱨ ᱤᱠᱳᱱᱚᱢᱤ, ᱚᱱᱟ ᱥᱟᱶᱛᱮ ᱢᱤᱫᱴᱮᱱ ᱢᱮᱱᱟᱜᱼᱟ ᱯᱷᱚᱨᱮᱥᱴ ᱤᱠᱳᱱᱚᱢᱤ᱾ ᱯᱷᱚᱨᱮᱥᱴ ᱤᱠᱳᱱᱚᱢᱤ ᱦᱩᱭᱩᱜ ᱠᱟᱱᱟ ᱟᱵᱚ ᱱᱤᱛ ᱨᱮᱦᱚᱸ ᱟᱹᱛᱩ ᱫᱤᱥᱚᱢ ᱨᱮ ᱦᱚᱲ ᱠᱚ ᱚᱠᱚᱭ ᱠᱚ ᱢᱮᱱᱟᱜ ᱠᱚᱣᱟ, ᱵᱤᱨ ᱛᱮᱠᱚ ᱪᱟᱞᱟᱜᱼᱟ, ᱯᱟᱛᱲᱟ ᱠᱚ ᱟᱹᱜᱩᱭᱟ, ᱯᱷᱩᱲᱩᱜᱟᱠᱚ, ᱯᱟᱛᱲᱟᱭᱟᱠᱚ, ᱚᱱᱟ ᱠᱚ ᱟᱹᱠᱷᱨᱤᱧᱟ᱾ ᱞᱟᱲ ᱥᱟᱠᱟᱢ ᱨᱮᱭᱟᱜ ᱯᱟᱛᱲᱟ ᱠᱚ ᱵᱮᱱᱟᱣᱟ, ᱚᱱᱟ ᱦᱚᱸᱠᱚ ᱟᱹᱠᱷᱨᱤᱧᱟ᱾ ᱛᱟᱨᱯᱚᱨᱮ ᱢᱟᱛᱠᱚᱢ ᱠᱚ, ᱠᱩᱸᱭᱰᱤ ᱠᱚ, ᱵᱟᱹᱨᱩ ᱠᱚ, ᱱᱚᱣᱟ ᱦᱚᱸ ᱟᱵᱚ ᱥᱟᱶᱛᱟ ᱥᱟᱞᱟᱜ ᱡᱚᱲᱟᱣ ᱢᱮᱱᱟᱜᱼᱟ᱾ ᱱᱚᱣᱟ ᱟᱹᱜᱩ ᱠᱟᱛᱮ ᱠᱚ ᱟᱹᱠᱷᱨᱤᱧᱮᱜᱼᱟ, ᱟᱹᱠᱷᱨᱤᱧ ᱠᱟᱛᱮ ᱩᱱᱠᱩ ᱚᱱᱟᱛᱮ ᱯᱩᱭᱥᱟᱹ ᱠᱚ ᱧᱟᱢᱮᱜᱼᱟ᱾ ᱯᱷᱚᱨᱮᱥᱴ ᱤᱠᱳᱱᱚᱢᱤ ᱦᱚᱸ ᱱᱤᱛ ᱦᱚᱸ ᱟᱵᱚᱣᱟᱜ ᱥᱟᱞᱟᱜ ᱡᱚᱲᱟᱣ ᱢᱮᱱᱟᱜ ᱜᱮᱭᱟ, ᱡᱚᱲᱟᱣ ᱛᱟᱦᱮᱱ ᱜᱮᱭᱟ᱾ ᱟᱨᱦᱚᱸ ᱢᱮᱱᱟᱜᱼᱟ ᱨᱟᱱ ᱢᱩᱨᱜᱟᱹᱱ᱾ ᱨᱟᱱ ᱢᱩᱨᱜᱟᱹᱱ, ᱱᱚᱣᱟ ᱫᱚ ᱚᱡᱷᱟ ᱠᱚᱣᱟᱜ ᱠᱟᱹᱢᱤ᱾ ᱠᱷᱟᱹᱞᱤ ᱚᱡᱷᱟ ᱠᱚᱦᱚᱸ ᱵᱟᱝᱟ, ᱟᱵᱚ ᱨᱟᱹᱱᱩ ᱨᱟᱱ ᱦᱚᱸ ᱚᱸᱰᱮ ᱠᱷᱚᱱᱟᱜ ᱜᱟᱹᱭ ᱥᱤᱨᱟᱹ ᱠᱚ, ᱩᱲᱤᱡ ᱠᱚ, ᱟᱨᱦᱚᱸ ᱮᱢᱟᱱ ᱛᱮᱢᱟᱱ ᱦᱟᱴ ᱪᱷᱟᱞ ᱠᱚ, ᱚᱱᱟ ᱟᱹᱜᱩ ᱠᱟᱛᱮ ᱠᱚ ᱱᱤᱛ ᱦᱚᱸ ᱨᱟᱹᱱᱩ ᱠᱚ ᱵᱮᱱᱟᱣᱟ᱾ ᱨᱟᱹᱱᱩ ᱵᱮᱱᱟᱣ ᱠᱟᱛᱮ ᱚᱱᱟ ᱨᱟᱹᱱᱩ ᱦᱟᱺᱰᱤ ᱚᱱᱟᱛᱮ ᱵᱮᱱᱟᱜ ᱠᱟᱱᱟ᱾ ᱱᱚᱣᱟ ᱯᱷᱚᱨᱮᱥᱴ ᱤᱠᱳᱱᱚᱢᱤ ᱱᱤᱛ ᱦᱚᱸ ᱱᱚᱣᱟ ᱟᱵᱚ ᱯᱷᱚᱨᱮᱥᱴ ᱱᱚᱣᱟ ᱥᱟᱞᱟᱜ ᱡᱚᱲᱟᱣ ᱢᱮᱱᱟᱜ ᱠᱟᱱᱟ᱾ ᱚᱡᱷᱟ ᱨᱟᱱ ᱦᱚᱸ ᱟᱹᱰᱤᱜᱟᱱ ᱢᱮᱱᱟᱜᱼᱟ᱾ ᱚᱡᱷᱟ ᱠᱚ ᱯᱟᱹᱦᱤᱞ ᱰᱟᱠᱛᱚᱨ ᱠᱚ ᱵᱟᱠᱚ ᱛᱟᱦᱮᱸ ᱠᱟᱱ ᱡᱚᱠᱷᱟ ᱱᱚᱣᱟ ᱨᱮᱦᱮᱫ ᱥᱮᱸᱫᱮᱫ ᱧᱟᱢ ᱠᱟᱛᱮ ᱜᱮ ᱨᱟᱱ ᱞᱮᱫ ᱠᱚᱣᱟ ᱠᱚ, ᱚᱱᱟ ᱛᱮᱠᱚ ᱵᱟᱧᱪᱟᱣ ᱞᱮᱫ ᱠᱚᱣᱟ᱾ ᱚᱱᱟ ᱵᱷᱤᱛᱤᱨ ᱨᱮ ᱢᱤᱫᱴᱟᱝ ᱵᱟᱨᱭᱟ ᱚᱛᱷᱮᱱᱴᱤᱠ ᱨᱟᱱᱤᱧ ᱞᱟᱹᱭᱟ, ᱚᱱᱟ ᱫᱚ ᱤᱧ ᱯᱚᱨᱤᱠᱠᱷᱟ ᱟᱠᱟᱫᱟᱹᱧ᱾ ᱨᱟᱩᱨᱠᱮᱞᱟ ᱨᱮ ᱵᱟᱝ, ᱵᱚᱨᱟᱵᱚᱨ ᱢᱮᱞᱮᱨᱤᱭᱟ ᱦᱩᱭᱩᱜ ᱠᱟᱱᱟ᱾ ᱢᱮᱞᱮᱨᱤᱭᱟ ᱨᱮ ᱥᱚᱸᱜᱮ ᱥᱚᱸᱜᱮ ᱛᱤᱱ ᱡᱚᱠᱷᱟᱜ ᱢᱮᱞᱮᱨᱤᱭᱟ ᱦᱩᱭᱩᱜᱼᱟ, ᱩᱱ ᱡᱚᱠᱷᱟᱜ ᱫᱚ ᱴᱮᱵᱞᱮᱴ ᱟᱨ ᱤᱧᱡᱮᱠᱥᱚᱱ ᱡᱚᱢ ᱜᱮ ᱱᱤᱦᱟᱹᱛᱤ ᱫᱚᱨᱠᱟᱨᱚᱜ ᱠᱟᱱᱟ᱾ ᱠᱤᱱᱛᱩ ᱛᱤᱱ ᱡᱚᱠᱷᱟᱜ ᱠᱨᱚᱱᱤᱠ ᱢᱮᱞᱮᱨᱤᱭᱟ ᱦᱩᱭᱩᱜᱼᱟ, ᱠᱨᱚᱱᱤᱠ ᱢᱟᱱᱮ ᱪᱮᱫ? ᱱᱤᱭᱟᱹ ᱡᱚᱠᱷᱟ ᱢᱮᱞᱮᱨᱤᱭᱟᱭᱮᱱᱟ, 6 ᱢᱟᱥ ᱛᱮ ᱟᱨ ᱢᱤᱫ ᱡᱚᱠᱷᱟ ᱩᱰᱩᱠᱚᱜᱼᱟ, ᱟᱨᱦᱚᱸ 6 ᱢᱟᱥ ᱛᱮ ᱟᱨᱦᱚᱸ ᱩᱰᱩᱠᱚᱜᱼᱟ᱾ ᱛᱚ ᱚᱱᱟ ᱨᱮᱭᱟᱜ ᱢᱤᱫᱴᱟᱝ ᱨᱮᱢᱮᱰᱤ ᱦᱩᱭᱩᱜ ᱠᱟᱱᱟ ᱥᱤᱸᱜᱟᱹᱨᱦᱟᱨ ᱥᱟᱠᱟᱢ᱾ ᱥᱤᱸᱜᱟᱹᱨᱦᱟᱨ ᱥᱟᱠᱟᱢ 10ᱴᱤ, ᱜᱩᱞᱢᱚᱨᱤᱪ 10ᱴᱤ ᱥᱮᱛᱟᱜ ᱨᱮ ᱠᱷᱟᱹᱞᱤ ᱞᱟᱡ ᱨᱮ 10 ᱫᱤᱱ ᱡᱚᱢ ᱢᱮ, ᱤᱱᱟᱹ ᱠᱷᱟᱱ ᱫᱚ ᱚᱱᱟ ᱠᱨᱚᱱᱤᱠ ᱢᱮᱞᱮᱨᱤᱭᱟ ᱫᱚ 1 ᱵᱚᱨᱥᱚ ᱫᱷᱟᱹᱨᱤᱡ ᱫᱚ ᱵᱟᱭ ᱦᱩᱭᱩᱜᱼᱟ᱾ ᱤᱧ ᱱᱚᱰᱮᱧ ᱢᱮᱞᱮᱨᱤᱭᱟ, ᱨᱟᱩᱨᱠᱮᱞᱟ ᱨᱮ 12 ᱵᱚᱨᱥᱚᱧ ᱛᱟᱦᱮᱸ ᱠᱟᱱᱟ, ᱱᱚᱰᱮ ᱟᱹᱰᱤ ᱜᱟᱱᱤᱧ ᱢᱮᱞᱮᱨᱤᱭᱟ ᱞᱮᱱᱟ᱾ ᱠᱮᱵᱚᱞ ᱢᱤᱫ ᱦᱚᱲ ᱞᱟᱹᱭ ᱟᱹᱫᱤᱧ ᱛᱮ ᱱᱚᱣᱟᱧ ᱡᱚᱢ ᱞᱮᱜᱼᱟ, ᱡᱚᱢ ᱞᱮᱫ ᱠᱷᱟᱱ ᱤᱱᱟᱹ ᱠᱷᱟᱱ ᱚᱱᱟ ᱠᱨᱚᱱᱤᱠ ᱢᱮᱞᱮᱨᱤᱭᱟ ᱫᱚ ᱪᱟᱵᱟᱭᱮᱱᱟ᱾ ᱛᱟᱨᱯᱚᱨᱮ ᱟᱨ ᱢᱤᱫᱴᱟᱝ ᱚᱛᱷᱮᱱᱴᱤᱠ ᱢᱮᱰᱤᱥᱤᱱ ᱫᱚ ᱦᱩᱭᱩᱜ ᱠᱟᱱᱟ ᱴᱤᱵᱤ᱾ ᱴᱤᱵᱤ ᱨᱮᱭᱟᱜ ᱢᱤᱫᱴᱟᱝ ᱚᱛᱷᱮᱱᱴᱤᱠ ᱢᱮᱰᱤᱥᱤᱱ ᱦᱩᱭᱩᱜ ᱠᱟᱱᱟ, ᱴᱤᱵᱤ ᱱᱮᱛᱟᱨ ᱴᱮᱵᱞᱮᱴ ᱩᱰᱩᱠᱮᱱᱟ, ᱡᱚᱛᱚ ᱦᱚᱲ ᱠᱚ ᱡᱚᱢᱮᱜᱼᱟ, ᱡᱚᱢ ᱠᱟᱛᱮ ᱠᱚ ᱵᱮᱥᱚᱜ ᱠᱟᱱᱟ᱾ ᱠᱤᱱᱛᱩ ᱢᱤᱫᱴᱟᱝ ᱨᱟᱱ ᱢᱮᱱᱟᱜᱼᱟ, ᱛᱩᱨᱩᱭ ᱦᱚᱲ ᱜᱟᱱᱤᱧ ᱵᱮᱥ ᱟᱠᱟᱫ ᱠᱚᱣᱟ᱾ ᱱᱮᱛᱟᱨ ᱫᱚ ᱵᱟᱹᱧ ᱵᱮᱱᱟᱣᱮᱫᱼᱟ, ᱯᱟᱹᱦᱤᱞᱤᱧ ᱵᱮᱱᱟᱣ ᱞᱮᱫᱟ᱾ ᱚᱱᱟ ᱫᱚ ᱦᱩᱭᱩᱜ ᱠᱟᱱᱟ ᱢᱤᱱᱤᱭᱟ ᱥᱤᱸᱫᱩᱨᱤ ᱠᱟᱱᱟ᱾ ᱥᱤᱸᱫᱩᱨᱤ ᱥᱟᱠᱟᱢ, ᱰᱚᱜᱽ, ᱵᱟᱦᱟ, ᱪᱷᱟᱞ, ᱨᱮᱦᱮᱫ ᱨᱮᱭᱟᱜ ᱪᱷᱟᱞ, ᱯᱩᱨᱟᱹ ᱜᱩᱲᱜᱩ ᱛᱮ ᱠᱩᱴᱟᱹᱢ ᱜᱩᱸᱰᱟᱹ ᱠᱟᱛᱮ 1 ᱠᱤᱞᱳ ᱡᱩᱫᱤᱢ ᱚᱱᱟᱢ ᱜᱩᱸᱰᱟᱹ ᱠᱮᱜᱼᱟ, ᱚᱱᱟᱨᱮ 4 ᱠᱤᱞᱳ ᱜᱷᱤᱭᱟᱹ ᱞᱟᱜᱟᱜᱼᱟ ᱟᱨ 4 ᱪᱳ 16 ᱞᱤᱴᱟᱨ ᱫᱟᱜ ᱞᱟᱜᱟᱜᱼᱟ᱾ ᱴᱩᱠᱩᱡ ᱨᱮᱢ ᱪᱚᱸᱫᱟᱭᱟ 7-8 ᱜᱷᱚᱱᱴᱟ ᱨᱟᱥᱮ ᱨᱟᱥᱮ ᱛᱮ᱾ ᱪᱚᱸᱫᱟ ᱪᱚᱸᱫᱟ ᱛᱮ ᱛᱤᱱ ᱡᱚᱠᱷᱚᱱ ᱟᱸᱡᱮᱫᱚᱜᱼᱟ, ᱤᱱᱟᱹ ᱠᱷᱟᱹᱞᱤ ᱜᱷᱤᱭᱟᱹ ᱥᱩᱢᱩᱝ ᱛᱟᱦᱮᱱᱟ, ᱜᱟᱭ ᱜᱷᱤᱭᱟᱹ᱾ ᱚᱱᱟ ᱡᱚᱢ ᱞᱮᱠᱷᱟᱱ ᱫᱚ 2 ᱪᱟᱸᱫᱚ ᱡᱩᱫᱤ ᱡᱚᱢ ᱧᱟᱢᱟᱭ, 2 ᱪᱟᱢᱚᱪ ᱠᱟᱛᱮ, ᱚᱱᱟ ᱴᱤᱵᱤ ᱵᱮᱥ ᱩᱛᱟᱹᱨᱚᱜᱼᱟ᱾ ᱢᱚᱬᱮ ᱛᱩᱨᱩᱭ ᱦᱚᱲᱤᱧ ᱵᱮᱥ ᱟᱠᱟᱫ ᱠᱚᱣᱟ᱾ ᱱᱚᱰᱮ ᱨᱟᱩᱨᱠᱮᱞᱟ ᱦᱚᱸᱧ ᱛᱮᱭᱟᱨ ᱞᱮᱫᱼᱟ ᱱᱟᱨᱥᱟᱨᱤ ᱨᱮ᱾ ᱱᱚᱣᱟ ᱵᱟᱨᱭᱟ ᱢᱚᱱᱮ ᱫᱚᱦᱚ ᱠᱟᱜ ᱯᱮ, ᱵᱟᱭ ᱪᱟᱱᱥ ᱡᱩᱫᱤ ᱠᱟᱹᱢᱤ ᱨᱮᱯᱮ ᱞᱟᱜᱟᱣ ᱫᱟᱲᱮᱭᱟᱜ ᱠᱷᱟᱱ ᱫᱚ᱾ ᱚᱱᱠᱟᱜᱮ ᱚᱡᱷᱟ ᱠᱚ, ᱤᱭᱟᱹ ᱠᱚ, ᱱᱚᱣᱟ ᱫᱟᱨᱮ ᱱᱟᱹᱲᱤ ᱤᱭᱟᱹ ᱥᱟᱞᱟᱜ ᱟᱵᱚᱣᱟᱜ ᱡᱚᱛᱚ ᱜᱟᱞᱟᱝ ᱢᱮᱱᱟᱜᱼᱟ᱾ ᱚᱱᱟᱛᱮ ᱱᱚᱣᱟ ᱯᱚᱨᱤᱵᱮᱥ ᱦᱚᱸ ᱚᱠᱟ ᱞᱮᱠᱟ ᱟᱵᱚ ᱥᱟᱞᱟᱜ ᱡᱚᱲᱟᱣ ᱢᱮᱱᱟᱜᱼᱟ, ᱱᱚᱣᱟ ᱫᱚ ᱡᱚᱲᱟᱣ ᱨᱮᱜᱮ ᱛᱟᱦᱮᱱᱟ᱾ ᱜᱩᱡᱩᱜ ᱫᱷᱟᱹᱨᱤᱡ ᱨᱮᱦᱚᱸ ᱟᱵᱚᱣᱟᱜ ᱫᱷᱚᱨᱚᱢ ᱠᱟᱞᱪᱟᱨ ᱨᱮᱦᱚᱸ ᱫᱷᱚᱨᱚ ᱟᱛᱱᱟᱜ ᱥᱟᱠᱟᱢ, ᱟᱛᱱᱟᱜ ᱥᱟᱠᱟᱢ ᱯᱟᱹᱦᱤᱞ ᱜᱤᱫᱽᱨᱟᱹ ᱠᱚ ᱟᱛᱟᱝ ᱠᱚ ᱛᱟᱦᱮᱸᱫ᱾ ᱛᱤᱱ ᱡᱚᱠᱷᱚᱱ ᱠᱚ ᱧᱩᱛᱩᱢ ᱠᱚᱣᱟ, ᱜᱤᱫᱽᱨᱟᱹ ᱠᱚ ᱟᱛᱱᱟᱜ ᱥᱟᱠᱟᱢ ᱨᱮᱠᱚ ᱟᱛᱟᱝ ᱞᱮᱫ ᱠᱚ ᱛᱟᱦᱮᱸᱫ᱾ ᱱᱚᱣᱟ ᱤᱭᱟᱹ ᱦᱚᱸ ᱯᱟᱹᱦᱤᱞ ᱟᱵᱚ ᱛᱟᱦᱮᱸ ᱠᱟᱱ ᱜᱮᱭᱟ᱾ ᱟᱨ ᱱᱚᱣᱟ ᱫᱚ ᱱᱚᱝᱠᱟ ᱜᱮ ᱟᱵᱚᱣᱟᱜ ᱥᱚᱝᱥᱠᱨᱤᱛᱤ ᱥᱟᱞᱟᱜ ᱢᱮᱥᱟ ᱠᱟᱛᱮ ᱢᱮᱱᱟᱜᱼᱟ ᱟᱨ ᱛᱟᱦᱮᱱ ᱜᱮᱭᱟ᱾ ᱟᱨ ᱚᱱᱟ ᱫᱚ ᱡᱷᱚᱛᱚ ᱵᱟᱵᱚᱱ ᱵᱟᱹᱜᱤ ᱫᱟᱲᱮᱭᱟᱜᱼᱟ᱾ ᱛᱚᱛᱷᱟᱯᱤ ᱱᱤᱛᱟᱜ ᱦᱩᱭᱩᱜ ᱠᱟᱱᱟ, ᱱᱚᱰᱮ ᱦᱚᱸ ᱱᱚᱣᱟ ᱨᱮ ᱚᱞ ᱟᱠᱟᱱᱟ, Trend of Santali socio-economic and cultural impact on socio-culture of Santal on changing scenario. ᱱᱚᱣᱟ ᱦᱩᱭᱩᱜ ᱠᱟᱱᱟ ᱱᱤᱛᱟᱜ ᱱᱚᱣᱟ ᱡᱩᱜᱽ ᱨᱮ ᱟᱹᱰᱤ ᱢᱟᱨᱟᱝ ᱴᱨᱮᱱᱰ᱾ ᱦᱚᱲ ᱠᱚ ᱥᱤᱠᱷᱱᱟᱹᱛᱚᱜ ᱠᱟᱱᱟ, ᱡᱩᱜᱽ ᱵᱚᱫᱚᱞᱚᱜ ᱠᱟᱱᱟ, ᱥᱚᱢᱚᱭ ᱵᱚᱫᱚᱞᱚᱜ ᱠᱟᱱᱟ᱾ ᱥᱤᱠᱷᱱᱟᱹᱛ ᱥᱟᱶᱛᱮ ᱱᱚᱣᱟ ᱥᱟᱢᱟᱡᱤᱠ ᱟᱹᱨᱤᱪᱟᱹᱞᱤ ᱦᱚᱸ ᱵᱚᱫᱚᱞ ᱤᱫᱤᱜ ᱠᱟᱱᱟ, ᱟᱵᱚ ᱦᱚᱸᱵᱚᱱ ᱵᱚᱫᱚᱞ ᱤᱫᱤᱜ ᱠᱟᱱᱟ᱾ ᱡᱮᱛᱮᱢ ᱢᱮᱱ ᱨᱮᱦᱚᱸ ᱵᱟᱹᱧ ᱵᱚᱫᱚᱞᱚᱜᱼᱟ, ᱠᱤᱱᱛᱩ ᱟᱢ ᱥᱚᱢᱚᱭ ᱥᱟᱞᱟᱜ ᱛᱮ ᱵᱚᱫᱚᱞ ᱜᱮ ᱦᱩᱭᱩᱜᱼᱟ᱾ ᱵᱚᱫᱚᱞᱚᱜ ᱠᱟᱱ ᱜᱮᱭᱟ ᱵᱚᱱ᱾ 50 ᱵᱚᱨᱥᱚ, 60 ᱵᱚᱨᱥᱚ ᱢᱟᱲᱟᱝ ᱨᱮ ᱧᱮᱞ ᱯᱮ, ᱟᱵᱚᱨᱤᱱ ᱵᱟᱵᱟ ᱠᱚ, ᱟᱭᱳ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱯᱟᱴᱷᱮ ᱰᱮᱸᱜᱟ ᱨᱮᱠᱚ ᱛᱟᱦᱮᱸ ᱠᱟᱱᱟ, ᱯᱟᱲᱦᱟᱴ ᱵᱷᱟᱜᱽᱣᱟ ᱛᱟᱦᱮᱸ ᱠᱟᱱᱟ, ᱜᱟᱢᱪᱷᱟ ᱜᱚᱜᱚᱜ ᱥᱩᱢᱩᱝ ᱛᱟᱦᱮᱸ ᱠᱟᱱᱟ, ᱵᱷᱮᱱᱛᱟ ᱠᱚ ᱛᱟᱦᱮᱸ ᱠᱟᱱᱟ, ᱜᱤᱫᱽᱨᱟᱹ ᱠᱚ ᱞᱮᱝᱴᱤ ᱠᱚ ᱵᱮᱣᱦᱟᱨ ᱞᱮᱜᱼᱟ᱾ ᱱᱤᱭᱟᱹ ᱵᱷᱤᱛᱤᱨ ᱨᱮ ᱚᱱᱟ ᱠᱚ ᱢᱮᱱᱟᱜᱼᱟ, ᱵᱚᱫᱚᱞᱚᱜ ᱠᱟᱱᱟ᱾ ᱚᱱᱟ ᱫᱚ ᱱᱤᱛᱚᱜ ᱫᱚ ᱟᱹᱛᱩ ᱫᱤᱥᱚᱢ ᱨᱮᱦᱚᱸ ᱚᱱᱟ ᱡᱩᱜᱽ ᱫᱚ ᱵᱟᱹᱪᱩᱜ ᱟᱹᱱᱤᱡ, ᱵᱚᱫᱚᱞ ᱟᱠᱟᱱᱟ᱾ ᱞᱩᱜᱽᱲᱤ ᱞᱟᱯᱚ ᱦᱚᱨᱚᱜ ᱵᱟᱸᱫᱮ ᱨᱮ ᱡᱷᱚᱛᱚ ᱵᱚᱫᱚᱞ ᱟᱠᱟᱱᱟ᱾ ᱟᱨ ᱱᱚᱣᱟ ᱫᱚ ᱠᱤᱪᱷᱩ ᱫᱚ ᱵᱚᱫᱚᱞᱚᱜ ᱜᱮᱭᱟ᱾ ᱠᱤᱱᱛᱩ ᱟᱵᱚ ᱦᱚᱸ ᱱᱤᱛᱚᱜ, ᱤᱧ ᱦᱚᱸ ᱱᱚᱜᱼᱚᱭ ᱠᱩᱴ ᱥᱟᱴ ᱠᱟᱛᱮᱧ ᱦᱮᱡ ᱟᱠᱟᱱᱟ᱾ ᱟᱛᱳ ᱨᱮ ᱡᱩᱫᱤ ᱵᱟᱹᱧ ᱯᱟᱲᱦᱟᱣ ᱞᱮᱱᱠᱷᱟᱱ, ᱵᱟᱹᱧ ᱤᱭᱟᱹ ᱞᱮᱱᱠᱷᱟᱱ ᱫᱚ ᱦᱩᱛᱠᱟᱹᱱ ᱚᱱᱟ ᱜᱟᱢᱪᱷᱟ ᱰᱮᱸᱜᱟ ᱛᱮᱜᱮ ᱤᱱᱟᱹ ᱥᱩᱢᱩᱝ ᱜᱤᱧ, ᱤᱱᱟᱹ ᱠᱷᱚᱱ ᱫᱚ ᱪᱮᱛᱟᱱ ᱫᱚ ᱵᱟᱹᱧ ᱨᱟᱠᱟᱵ᱾ ᱟᱯᱮ ᱦᱚᱸ ᱡᱷᱚᱛᱚ ᱠᱚᱜᱮ ᱡᱷᱚᱛᱚ ᱵᱚᱫᱚᱞ ᱟᱠᱟᱱᱟ, ᱪᱮᱦᱨᱟ ᱦᱚᱸ ᱵᱚᱫᱚᱞ ᱤᱫᱤᱜ ᱠᱟᱱᱟ, ᱡᱷᱚᱛᱚᱣᱟᱜ ᱵᱚᱫᱚᱞ ᱤᱫᱤᱜ ᱠᱟᱱᱟ᱾ ᱚᱱᱟᱛᱮ ᱠᱤᱪᱷᱩ ᱫᱚ ᱵᱚᱫᱚᱞᱚᱜ ᱜᱮᱭᱟ᱾ ᱱᱤᱛ ᱦᱚᱸ ᱮᱱᱮᱡ ᱥᱮᱨᱮᱧ ᱵᱚᱫᱚᱞᱚᱜ ᱠᱟᱱᱟ, ᱛᱩᱢᱫᱟᱜ ᱴᱟᱢᱟᱠ ᱨᱩ, ᱚᱱᱟ ᱦᱚᱸ ᱥᱚᱢᱚᱭ ᱥᱟᱶᱛᱮ ᱵᱚᱫᱚᱞ ᱤᱫᱤᱜ ᱠᱟᱱᱟ᱾ ᱛᱩᱢᱫᱟᱜ ᱴᱟᱢᱟᱠ ᱠᱚ ᱡᱷᱚᱛᱚ ᱟᱹᱛᱩ ᱨᱮ ᱵᱟᱝ ᱧᱟᱢᱚᱜ ᱠᱟᱱᱟ᱾ ᱚᱱᱟᱛᱮ ᱦᱟᱱᱟ ᱵᱟᱫᱽᱫᱚ ᱡᱚᱱᱛᱨᱚ, ᱚᱱᱟ ᱪᱮᱫ ᱵᱚᱱ ᱢᱮᱱᱟ, ᱚᱱᱟ ᱰᱤᱡᱮ ᱵᱚᱫᱚᱞ ᱠᱟᱛᱮ ᱠᱚ ᱮᱱᱮᱡ ᱠᱟᱱ ᱜᱮᱭᱟ᱾ ᱱᱤᱛ ᱦᱚᱸ ᱟᱵᱚᱨᱤᱱ ᱡᱟᱦᱟᱸ ᱥᱮᱨᱮᱧ ᱠᱚ ᱤᱭᱟᱹᱜ ᱠᱟᱱᱟ, ᱥᱮᱨᱮᱧᱮᱜᱼᱟ ᱠᱚ ᱠᱚᱲᱟ ᱠᱩᱲᱤ, ᱛᱩᱢᱫᱟᱜ ᱴᱟᱢᱟᱠ ᱥᱩᱢᱩᱝ ᱛᱮᱫᱚ ᱵᱟᱝ, ᱚᱱᱟ ᱥᱟᱞᱟᱜ ᱛᱮ ᱟᱨᱚ ᱯᱤᱭᱟᱱᱳ, ᱚᱱᱟ ᱠᱚ ᱱᱤᱦᱟᱹᱛᱤ ᱫᱚᱨᱠᱟᱨᱚᱜ ᱠᱟᱱ ᱜᱮᱭᱟ᱾ ᱟᱵᱚ ᱯᱷᱮᱥᱚᱱ ᱥᱳ ᱠᱚᱨᱮ ᱦᱚᱸ ᱟᱵᱚᱨᱮᱱ ᱠᱚᱲᱟ ᱠᱩᱲᱤ ᱠᱚ ᱟᱹᱨᱤᱪᱟᱹᱞᱤ, ᱟᱵᱚᱣᱟᱜ ᱟᱹᱨᱤᱪᱟᱹᱞᱤ ᱚᱱᱟ ᱨᱮᱦᱚᱸ ᱠᱤᱪᱷᱩᱴᱟ ᱵᱚᱫᱚᱞ ᱤᱫᱤᱜ ᱠᱟᱱᱟ, ᱢᱚᱰᱤᱯᱷᱤᱠᱮᱥᱚᱱ ᱤᱫᱤᱜ ᱠᱟᱱᱟ, ᱥᱮᱨᱮᱧ ᱨᱟᱦᱟ ᱨᱮᱦᱚᱸ ᱠᱟᱹᱡ ᱵᱚᱫᱚᱞ ᱤᱫᱤᱜ ᱠᱟᱱᱟ᱾ ᱟᱵᱚᱨᱮᱱ ᱱᱮᱠᱥᱴ ᱡᱮᱱᱟᱨᱮᱥᱚᱱ ᱠᱷᱟᱹᱞᱤ ᱟᱵᱚ ᱟᱹᱛᱩ ᱫᱤᱥᱚᱢ ᱨᱮ ᱵᱟᱝ ᱛᱟᱦᱮᱸ ᱠᱟᱛᱮ ᱦᱚᱭᱛᱳ ᱵᱷᱟᱨᱚᱛ ᱵᱚᱨᱥᱚ ᱨᱮᱱᱟᱜ ᱟᱹᱰᱤ ᱜᱟᱱ ᱡᱟᱭᱜᱟ ᱨᱮᱠᱚ ᱛᱟᱦᱮᱱᱟ, ᱟᱹᱰᱤ ᱡᱟᱭᱜᱟ ᱨᱮᱠᱚ ᱥᱮᱴᱮᱞᱟ᱾ ᱱᱤᱛᱚᱜ ᱯᱷᱚᱨᱮᱱ ᱠᱚᱨᱮ, ᱤᱝᱞᱮᱱᱰ ᱠᱚᱨᱮ ᱠᱚ ᱪᱟᱞᱟᱣᱮᱱ ᱜᱮᱭᱟ, ᱟᱢᱮᱨᱤᱠᱟ ᱨᱮ ᱠᱚ ᱪᱟᱞᱟᱣᱮᱱᱟ, USA ᱠᱚ ᱪᱟᱞᱟᱣᱮᱱᱟ᱾ ᱱᱚᱣᱟ ᱫᱚ ᱪᱮᱫ ᱠᱷᱟᱹᱛᱤᱨ? ᱠᱮᱵᱚᱞ ᱥᱤᱠᱷᱱᱟᱹᱛ ᱟᱨ ᱠᱤᱪᱷᱩᱴᱟ ᱟᱵᱚ ᱵᱷᱤᱛᱨᱤ ᱨᱮ ᱵᱚᱫᱚᱞ ᱦᱩᱭ ᱠᱟᱱᱟ᱾ ᱟᱵᱚᱣᱟᱜ ᱢᱟᱭᱤᱱᱰ ᱨᱮ ᱠᱤᱪᱷᱩ ᱡᱩᱫᱤ ᱪᱤᱱᱛᱟ ᱫᱷᱟᱨᱟ ᱵᱟᱭ ᱵᱚᱫᱚᱞᱚᱜᱼᱟ, ᱛᱟᱦᱚᱞᱮ ᱫᱚ ᱵᱟᱵᱚᱱ ᱨᱟᱠᱟᱵ ᱫᱟᱲᱮᱭᱟᱜᱼᱟ᱾ ᱚᱱᱟᱛᱮ ᱪᱤᱱᱛᱟ ᱫᱷᱟᱨᱟ, ᱥᱩᱪ ᱟᱨ ᱠᱤᱪᱷᱩ ᱥᱟᱶᱛᱮ ᱥᱤᱠᱷᱱᱟᱹᱛ, ᱱᱚᱣᱟ ᱢᱮᱥᱟ ᱠᱟᱛᱮ ᱵᱚᱫᱚᱞᱚᱜ ᱦᱩᱭᱩᱜᱼᱟ᱾ ᱠᱤᱱᱛᱩ ᱟᱵᱚᱣᱟᱜ ᱵᱷᱟᱥᱟ, ᱟᱵᱚᱣᱟᱜ ᱞᱟᱠᱪᱟᱨ, ᱟᱵᱚᱣᱟᱜ ᱨᱚᱲ, ᱟᱵᱚᱣᱟᱜ ᱚᱠᱟ ᱟᱹᱨᱤᱪᱟᱹᱞᱤ ᱢᱮᱱᱟᱜᱼᱟ, ᱵᱮᱥᱤᱠ ᱡᱤᱱᱤᱥ ᱦᱚᱸ, ᱚᱱᱟ ᱫᱚ ᱡᱮᱢᱛᱤ ᱟᱞᱚᱵᱚᱱ ᱵᱚᱫᱚᱞᱟ᱾ ᱱᱤᱛᱚᱜ ᱟᱥᱛᱮ ᱟᱥᱛᱮ ᱥᱟᱠᱚᱢ ᱦᱚᱨᱚᱜ ᱠᱚᱨᱮ, ᱵᱟᱸᱫᱮ ᱠᱚᱨᱮ, ᱱᱚᱣᱟ ᱠᱚ ᱯᱟᱹᱦᱤᱞ ᱡᱤᱱᱛᱤ ᱠᱚ ᱦᱟᱛ ᱯᱟᱞᱟ ᱠᱚ, ᱯᱟᱹᱣᱲᱤ ᱠᱚ, ᱯᱟᱹᱲᱤ ᱠᱚ, ᱡᱟ ᱚᱱᱟ ᱠᱚᱫᱚ ᱵᱟᱹᱪᱩᱜ ᱟᱹᱱᱤᱡ᱾ ᱠᱷᱟᱸᱰᱟ ᱞᱩᱜᱽᱲᱤ ᱠᱚᱦᱚᱸ ᱱᱤᱛᱚᱜ ᱫᱚ ᱯᱨᱟᱭ ᱡᱟᱠᱮ ᱡᱟᱠᱮ ᱠᱚ ᱤᱭᱟᱹᱭᱮᱫᱼᱟ᱾ ᱴᱟᱣᱩᱱ ᱠᱚᱨᱮ ᱠᱚᱵᱚᱱ ᱛᱟᱦᱮᱱ ᱠᱟᱱᱟ, ᱩᱱᱠᱩ ᱫᱚ ᱢᱤᱦᱩ ᱠᱚᱫᱚ ᱯᱨᱟᱭ ᱵᱟᱵᱚᱱ ᱪᱷᱩᱛᱤᱭᱮᱫ ᱠᱚᱣᱟ᱾ ᱚᱱᱟ ᱠᱚ ᱠᱤᱪᱷᱩᱴᱟ ᱪᱮᱧᱡᱚᱜ ᱜᱮᱭᱟ, ᱡᱮ ᱵᱟᱭ ᱪᱮᱧᱡᱚᱜᱼᱟ ᱚᱱᱠᱟ ᱫᱚ ᱵᱟᱝᱟ, ᱪᱮᱧᱡᱚᱜ ᱜᱮᱭᱟ, ᱠᱤᱱᱛᱩ ᱟᱵᱚᱣᱟᱜ ᱢᱩᱲ ᱡᱤᱱᱤᱥ ᱚᱠᱟ, ᱚᱱᱟ ᱡᱤᱱᱛᱤ ᱟᱵᱚ ᱥᱚᱱᱛᱚᱨ ᱵᱚᱱ ᱛᱟᱦᱮᱱ ᱢᱟ, ᱚᱱᱟ ᱢᱩᱲ ᱡᱤᱱᱤᱥ ᱫᱚ ᱡᱤᱱᱛᱤ ᱵᱟᱵᱚᱱ ᱪᱮᱧᱡᱽ ᱦᱚᱪᱚᱭ ᱢᱟ᱾ ᱚᱱᱟ ᱫᱚ ᱪᱮᱧᱡᱽ ᱞᱮᱱᱠᱷᱟᱱ ᱟᱵᱚᱣᱟᱜ ᱥᱟᱶᱛᱟ, ᱨᱚᱲ ᱠᱚ, ᱞᱟᱠᱪᱟᱨ ᱠᱚ, ᱫᱷᱚᱨᱚᱢ ᱠᱚ ᱡᱷᱚᱛᱚ ᱵᱚᱫᱚᱞ ᱩᱛᱟᱹᱨᱚᱜᱼᱟ᱾ ᱚᱱᱟ ᱠᱷᱟᱹᱛᱤᱨ ᱛᱮᱜᱮ ᱟᱵᱚ ᱟᱹᱰᱤᱜᱟᱱ ᱚᱨᱜᱟᱱᱟᱭᱡᱮᱥᱚᱱ ᱛᱚᱞ ᱟᱠᱟᱱᱟ, ᱟᱥᱮᱠᱟ ᱦᱳᱠ ᱟᱨ ᱡᱟᱦᱟᱱᱟᱜ ᱚᱨᱜᱟᱱᱟᱭᱡᱮᱥᱚᱱ ᱠᱚᱨᱮ ᱦᱚᱸ ᱥᱟᱱᱛᱟᱲ ᱥᱚᱢᱟᱡᱽ ᱨᱮ ᱱᱚᱣᱟ ᱚᱨᱜᱟᱱᱟᱭᱡᱮᱥᱚᱱ ᱢᱮᱱᱟᱜ ᱠᱷᱟᱹᱛᱤᱨ ᱛᱮ ᱱᱚᱣᱟ ᱟᱵᱚᱣᱟᱜ ᱵᱷᱟᱥᱟ ᱯᱟᱥᱱᱟᱣ ᱫᱟᱲᱮᱭᱟᱜ ᱠᱟᱱᱟ, ᱨᱚᱲ ᱦᱚᱸᱵᱚᱱ ᱫᱚᱦᱚ ᱞᱟᱹᱜᱤᱫ ᱵᱚᱱ ᱢᱟᱱᱮ ᱠᱩᱨᱩᱢᱩᱴᱩᱭᱮᱫᱼᱟ᱾ ᱟᱨ ᱢᱮᱱᱟᱜ ᱜᱮᱭᱟ, ᱟᱨ ᱮᱴᱟᱜ ᱟᱹᱫᱤᱵᱟᱹᱥᱤ ᱠᱚᱨᱮᱱᱟᱜ ᱫᱚ ᱡᱮᱦᱮᱛᱩ ᱱᱚᱝᱠᱟᱱ ᱥᱟᱶᱛᱟ ᱵᱟᱹᱪᱩᱜ ᱟᱹᱱᱤᱡ, ᱡᱩᱢᱤᱫ ᱵᱟᱹᱪᱩᱜ ᱟᱹᱱᱤᱡ, ᱚᱱᱟᱛᱮ ᱟᱹᱰᱤᱜᱟᱱ ᱟᱹᱫᱤᱵᱟᱹᱥᱤ ᱩᱱᱠᱩᱣᱟᱜ ᱵᱷᱟᱥᱟ ᱠᱚᱦᱚᱸ ᱢᱟᱞᱚᱴ ᱤᱫᱤᱭᱮᱱᱟ᱾ ᱟᱨ ᱩᱱᱠᱩ ᱵᱷᱟᱥᱟ ᱠᱚᱦᱚᱸ, ᱟᱹᱨᱤᱪᱟᱹᱞᱤ ᱠᱚᱦᱚᱸ ᱡᱚᱛᱚ ᱠᱚ ᱵᱚᱫᱚᱞ ᱤᱫᱤ ᱠᱮᱜᱼᱟ᱾ ᱚᱱᱟᱛᱮ ᱟᱵᱚ ᱫᱚ ᱱᱤᱛᱚᱜ ᱱᱚᱣᱟ ᱥᱟᱶᱛᱟ ᱡᱩᱢᱤᱫ ᱠᱮᱴᱮᱡ ᱜᱮ ᱛᱟᱦᱮᱱ ᱢᱟ, ᱱᱚᱝᱠᱟ ᱜᱮ ᱜᱟᱞᱚᱪ ᱟᱠᱷᱲᱟ ᱠᱚ ᱛᱟᱦᱮᱱ ᱢᱟ, ᱮᱱᱠᱷᱟᱱ ᱦᱚᱲ ᱠᱚᱣᱟᱜ ᱠᱚᱱᱥᱟᱥᱱᱮᱥ ᱦᱤᱡᱩᱜᱼᱟ, ᱡᱚᱛᱚ ᱦᱚᱲᱟᱜ ᱢᱤᱫᱴᱟᱝ ᱵᱩᱡᱷᱟᱹᱣ ᱦᱩᱭᱩᱜᱼᱟ᱾ ᱟᱵᱚᱨᱤᱱ ᱱᱮᱠᱥᱴ ᱜᱟᱬᱟ, ᱱᱮᱠᱥᱴ ᱡᱮᱱᱟᱨᱮᱥᱚᱱ, ᱱᱩᱠᱩ ᱠᱚᱦᱚᱸ ᱵᱚᱱ ᱵᱩᱡᱷᱟᱹᱣ ᱫᱟᱲᱮ ᱦᱚᱪᱚ ᱟᱠᱚ ᱢᱟ᱾ ᱚᱱᱟ ᱠᱷᱟᱹᱛᱤᱨ ᱛᱮ ᱩᱱᱠᱩ ᱠᱚ ᱱᱚᱣᱟ ᱟᱵᱚ ᱟᱹᱫᱤᱵᱟᱹᱥᱤ ᱵᱟ ᱥᱟᱱᱛᱟᱲ ᱞᱟᱠᱪᱟᱨ ᱠᱟᱞᱪᱟᱨ ᱨᱮᱭᱟᱜ ᱥᱤᱠᱷᱱᱟᱹᱛ ᱵᱚᱱ ᱮᱢᱟ ᱠᱚᱢᱟ᱾ ᱮᱢᱟ ᱠᱚ ᱠᱷᱟᱱ ᱟᱵᱚᱣᱟᱜ ᱨᱚᱲ ᱠᱟᱞᱪᱟᱨ ᱡᱷᱚᱛᱚ ᱡᱤᱣᱤᱫ ᱠᱟᱛᱮ, ᱡᱤᱭᱟᱹᱲ ᱠᱟᱛᱮ ᱟᱨᱦᱚᱸ ᱞᱟᱦᱟ ᱥᱮᱫ ᱢᱟᱲᱟᱝᱚᱜᱼᱟ ᱢᱮᱱᱛᱮ ᱤᱧᱟᱹᱜ ᱵᱤᱥᱣᱟᱥ ᱛᱟᱦᱮᱸᱭᱮᱱᱟ᱾ ᱤᱱᱟᱹᱜ ᱜᱮ ᱱᱤᱛᱚᱜ ᱤᱧ ᱢᱩᱪᱟᱹᱫ ᱠᱮᱜᱼᱟ᱾ ᱡᱚᱦᱟᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱨᱟᱹᱣᱩᱞᱠᱮᱞᱟ ᱪᱟᱸᱜᱟ ᱚᱯᱷᱤᱥ, ᱞᱳᱦᱟ ᱛᱤᱨᱞᱟᱹ ᱜᱟᱶᱛᱟ, ᱟᱥᱮᱠᱟ ᱡᱩᱣᱟᱹᱱ ᱦᱚᱛᱮᱛᱮ ᱥᱟᱯᱲᱟᱣ ᱟᱠᱟᱱ ᱵᱷᱟᱨᱚᱛ ᱡᱟᱠᱟᱛ ᱥᱟᱱᱛᱟᱲᱤ ᱯᱟᱹᱨᱥᱤ ᱥᱟᱶᱦᱮᱫ ᱞᱟᱠᱪᱟᱨ ᱥᱮᱱᱮᱞᱮᱫ ᱨᱮᱭᱟᱜ ᱫᱚᱥᱟᱨ ᱢᱟᱦᱟ ᱱᱚᱣᱟ ᱛᱤᱠᱤᱱ ᱟᱹᱪᱩᱨ ᱟᱨ ᱢᱩᱪᱟᱹᱫ ᱠᱷᱮᱛ ᱩᱴᱷᱟᱹᱣ ᱜᱟᱞᱚᱪ ᱟᱠᱷᱲᱟ ᱨᱤᱱᱤᱡ ᱢᱟᱱᱚᱛᱟᱱ ᱯᱟᱨᱥᱮᱛ ᱜᱚᱢᱠᱮ, ᱱᱤᱛᱟᱜ ᱱᱚᱣᱟ ᱜᱟᱞᱚᱪ ᱟᱠᱷᱲᱟ ᱨᱤᱱ ᱜᱩᱱᱢᱟᱱ ᱠᱟᱛᱷᱟ ᱵᱟᱲᱦᱤ ᱠᱚ, ᱟᱥᱮᱠᱟ, ᱞᱳᱦᱟ ᱛᱤᱨᱞᱟᱹ ᱜᱟᱶᱛᱟ ᱟᱨ ᱟᱥᱮᱠᱟ ᱡᱩᱣᱟᱹᱱ ᱜᱟᱶᱛᱟ ᱨᱤᱱ ᱥᱟᱱᱟᱢ ᱠᱟᱹᱢᱤᱭᱟᱹ ᱠᱩᱢᱩᱴ ᱟᱨ ᱥᱚᱦᱮᱫ ᱠᱚ, ᱟᱨ ᱟᱹᱰᱤ ᱥᱟᱺᱜᱤᱧ ᱠᱚᱨᱮ ᱠᱷᱚᱱ ᱦᱮᱡ ᱥᱮᱴᱮᱨ ᱟᱠᱟᱱ ᱜᱩᱱᱢᱟᱱ ᱯᱮᱲᱟ ᱠᱚ, ᱟᱨ ᱥᱟᱢᱟᱝ ᱨᱮ ᱫᱩᱲᱩᱵ ᱟᱠᱟᱱ ᱟᱹᱰᱤ ᱥᱮᱫᱟᱭ ᱢᱟᱨᱮ ᱜᱟᱛᱮ ᱠᱚ, ᱥᱟᱱᱟᱢ ᱠᱚᱴᱷᱮᱱ ᱤᱧᱟᱹᱜ ᱜᱩᱱᱢᱟᱱ ᱥᱟᱦᱲᱟ ᱥᱮᱞᱮᱫ ᱡᱚᱦᱟᱨᱤᱧ ᱪᱟᱞᱟ᱾ ᱥᱟᱱᱛᱟᱲ ᱠᱚᱣᱟᱜ ᱫᱷᱚᱨᱚᱢ ᱟᱨ ᱥᱟᱶᱦᱮᱫ ᱪᱮᱛᱟᱱ ᱨᱮ, ᱱᱚᱣᱟ ᱥᱟᱛᱟᱢ ᱪᱮᱛᱟᱱ ᱨᱮ ᱜᱟᱞᱢᱟᱨᱟᱣ ᱨᱮᱭᱟᱜ ᱫᱟᱣ ᱱᱚᱣᱟ ᱥᱟᱛᱟᱢ ᱪᱮᱛᱟᱱ ᱨᱮ ᱠᱟᱛᱷᱟ ᱫᱚᱦᱚᱭ ᱨᱮᱭᱟᱜ ᱫᱟᱣ ᱱᱚᱰᱮ ᱯᱮ ᱮᱢ ᱟᱠᱟᱣᱟᱫᱤᱧᱟ, ᱚᱱᱟ ᱞᱟᱹᱜᱤᱫ ᱛᱮ ᱟᱯᱮ ᱴᱷᱮᱱ ᱟᱹᱰᱤ ᱩᱥᱛᱟᱹᱭ ᱜᱩᱱᱢᱟᱱ ᱥᱟᱨᱦᱟᱣ ᱤᱧ ᱪᱟᱞ ᱠᱮᱫᱟ᱾ ᱥᱟᱛᱟᱢ ᱡᱟᱦᱟᱸ ᱞᱮᱠᱟ ᱢᱮᱱᱚᱜᱚᱜ ᱠᱟᱱᱟ, ᱥᱟᱛᱟᱢ ᱡᱟᱦᱟᱸ ᱞᱮᱠᱟ ᱠᱟᱱᱟ, ᱚᱱᱟ ᱫᱚ ᱦᱩᱭᱩᱜ ᱠᱟᱱᱟ ᱫᱷᱚᱨᱚᱢ ᱟᱨ ᱥᱟᱶᱦᱮᱫ, ᱚᱱᱟ ᱦᱚᱸ ᱥᱟᱱᱛᱟᱲ ᱫᱷᱚᱨᱚᱢ᱾ ᱱᱚᱜᱼᱚ ᱱᱚᱣᱟ ᱪᱮᱛᱟᱱ ᱨᱮ ᱱᱟᱦᱟᱜ ᱤᱧᱟᱹᱜ ᱥᱟᱛᱟᱢ ᱜᱟᱞᱢᱟᱨᱟᱣ ᱨᱮᱭᱟᱜ ᱟᱨᱦᱚᱸ ᱵᱤᱥᱛᱤ ᱠᱟᱛᱮ ᱱᱮᱣᱛᱟ ᱥᱟᱠᱟᱢ ᱠᱚᱨᱮ ᱡᱟᱦᱟᱸ ᱚᱞ ᱟᱠᱟᱱᱟ ᱡᱮ ᱢᱤᱫᱴᱟᱝ ᱥᱟᱠᱟᱢ ᱢᱟᱱᱮ ᱥᱟᱯᱲᱟᱣ ᱠᱟᱛᱮ ᱦᱤᱡᱩᱜ ᱨᱮᱭᱟᱜ, ᱛᱚᱵᱮ ᱚᱱᱠᱟ ᱠᱟᱛᱮ ᱜᱮ ᱤᱧ ᱦᱚᱧ ᱦᱮᱡ ᱟᱠᱟᱱᱟ, ᱥᱟᱯᱲᱟᱣ ᱠᱟᱛᱮ ᱜᱮ, ᱢᱤᱫᱴᱟᱝ ᱥᱟᱛᱟᱢ ᱪᱮᱛᱟᱱ ᱨᱮ ᱥᱟᱠᱟᱢ ᱥᱟᱯᱲᱟᱣ ᱠᱟᱛᱮ ᱜᱮ᱾ ᱚᱱᱟ ᱨᱮᱜᱮ ᱟᱹᱰᱤᱜᱟᱱ ᱠᱟᱛᱷᱟ ᱢᱟ ᱚᱞ ᱟᱠᱟᱱᱟ, ᱛᱚᱵᱮ ᱮᱱᱦᱚᱸ ᱯᱟᱞᱮ ᱤᱧᱤᱧ ᱵᱩᱡᱷᱟᱹᱣ ᱵᱟᱲᱟᱭ ᱮᱱᱟᱝ ᱠᱷᱚᱱ ᱠᱟᱹᱲᱤ ᱵᱟᱹᱵᱩ ᱛᱟᱹᱠᱤᱱ ᱠᱩᱞᱤᱭᱮᱫ ᱠᱤᱱᱟ, ᱯᱟᱥᱮ ᱤᱧ ᱵᱟᱠᱷᱨᱟ ᱚᱠᱛᱚ ᱜᱷᱩᱲᱤ ᱜᱷᱚᱱᱴᱟ ᱠᱚ ᱦᱩᱭᱩᱜᱼᱟ ᱪᱮ ᱵᱟᱝᱟ, ᱡᱟ ᱦᱳᱠ ᱦᱩᱭᱩᱜ ᱞᱮᱠᱟᱧ ᱵᱩᱡᱷᱟᱹᱣᱮᱫᱼᱟ᱾ ᱪᱮᱠᱟᱛᱤᱧ ᱦᱤᱥᱟᱹᱵ ᱵᱟᱲᱟ ᱞᱮᱜᱼᱟ, 2 ᱜᱷᱚᱱᱴᱟ 40 ᱢᱤᱱᱤᱴ, 30 ᱢᱤᱱᱤᱴ ᱨᱮᱱᱟᱜ ᱜᱟᱞᱢᱟᱨᱟᱣ, ᱚᱱᱟ ᱵᱷᱤᱛᱨᱤ ᱨᱮ ᱢᱤᱫ ᱦᱚᱲᱟᱜ ᱵᱷᱟᱜᱽ ᱨᱮ ᱯᱟᱲᱟᱜ ᱠᱟᱱᱟ 40 ᱢᱤᱱᱤᱴ ᱞᱮᱠᱟ, ᱡᱟ ᱦᱳᱠ ᱦᱩᱭᱩᱜᱼᱟ, ᱤᱱᱟᱹᱜ ᱜᱤᱧ ᱵᱩᱡᱷᱟᱹᱣᱮᱫᱼᱟ᱾ ᱡᱟᱦᱟᱸ ᱠᱟᱱ ᱜᱮ, ᱫᱷᱚᱨᱚᱢ ᱠᱟᱛᱷᱟ ᱵᱚ ᱢᱟᱲᱟᱝ ᱵᱚᱱ ᱮᱦᱚᱵ ᱞᱮᱜᱮ᱾ ᱫᱷᱚᱨᱚᱢ ᱡᱟᱦᱟᱸ ᱱᱟᱦᱟᱜ ᱵᱚ ᱢᱮᱱᱮᱜᱼᱟ, ᱚᱱᱟ ᱫᱚ ᱦᱩᱭᱩᱜ ᱠᱟᱱᱟ, ᱫᱷᱚᱨᱚᱢ ᱫᱚ ᱫᱚᱦᱚ ᱧᱟᱢᱚᱜ ᱦᱚᱨ ᱰᱟᱦᱟᱨ ᱜᱮ ᱫᱷᱚᱨᱚᱢ ᱫᱚ᱾ ᱫᱷᱚᱨᱚᱢ ᱫᱚ ᱢᱟᱱᱮ ᱫᱚᱦᱚ ᱧᱟᱢᱚᱜ ᱦᱚᱨ ᱰᱟᱦᱟᱨ ᱜᱮ ᱫᱷᱚᱨᱚᱢ᱾ ᱟᱨ ᱱᱤᱨᱟᱹᱭ ᱨᱮ ᱛᱟᱦᱮᱱ ᱡᱚᱝ ᱞᱟᱹᱜᱤᱫ ᱜᱮ ᱫᱷᱚᱨᱚᱢ ᱢᱟᱱᱟᱣ᱾ ᱱᱚᱣᱟ ᱦᱩᱭᱩᱜ ᱠᱟᱱᱟ ᱥᱚᱡᱷᱮ ᱥᱚᱡᱷᱮ ᱫᱷᱚᱨᱚᱢ ᱨᱮᱭᱟᱜ ᱢᱤᱫᱴᱟᱝ ᱡᱟᱦᱟᱸ ᱵᱚᱱ ᱢᱮᱱᱟ ᱰᱮᱯᱷᱤᱱᱮᱥᱚᱱ ᱦᱚᱸ ᱢᱮᱱ ᱫᱟᱲᱮᱭᱟᱜᱼᱟ, ᱵᱟᱠᱷᱟᱱ ᱨᱚᱲ ᱦᱚᱸ᱾ ᱚᱱᱟ ᱥᱟᱶᱛᱮ ᱟᱨᱦᱚᱸ ᱢᱮᱱᱟᱜᱼᱟ ᱠᱟᱛᱷᱟ ᱫᱚ ᱡᱮ ᱫᱷᱚᱨᱚᱢ ᱫᱚ ᱢᱤᱫ ᱡᱟᱹᱛᱤ, ᱥᱟᱶᱛᱟ ᱟᱨ ᱥᱚᱢᱟᱡᱽ ᱦᱚᱲ ᱡᱩᱢᱤᱫ ᱨᱮ ᱛᱚᱞ ᱫᱚᱦᱚ ᱠᱚ ᱨᱮᱭᱟᱜ ᱢᱟᱱᱟᱣ ᱵᱟᱛᱟᱣ ᱟᱨ ᱦᱟᱛᱟᱣ ᱠᱟᱱᱟ᱾ ᱱᱚᱣᱟ ᱫᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱟᱨ ᱵᱚᱸᱜᱟ ᱵᱩᱨᱩ ᱫᱤᱥᱟᱹ ᱠᱟᱛᱮ ᱟᱨ ᱯᱟᱨᱟᱝᱜᱚᱛ ᱧᱟᱢᱚᱜ ᱧᱩᱛᱩᱢ ᱛᱮ ᱵᱚᱸᱜᱟ ᱵᱩᱨᱩ ᱥᱮᱵᱟ ᱥᱮᱨᱣᱟ ᱨᱮᱭᱟᱜ ᱥᱤᱨᱚᱥᱛᱟ ᱠᱟᱱᱟ᱾ ᱱᱚᱜᱼᱚᱭ ᱟᱱᱟᱝ ᱫᱷᱚᱨᱚᱢ ᱨᱮᱭᱟᱜ ᱢᱤᱫᱴᱟᱝ ᱴᱷᱟᱹᱣᱠᱟᱹ ᱵᱩᱴᱟᱹ ᱠᱟᱛᱷᱟ ᱞᱮᱠᱟᱛᱮ ᱢᱮᱱ ᱞᱮᱠᱷᱟᱱ ᱫᱚ, ᱟᱵᱚ ᱦᱚᱲ ᱛᱮᱵᱚᱱ ᱢᱮᱱ ᱞᱮᱠᱷᱟᱱ ᱱᱚᱣᱟ ᱠᱟᱱᱟ᱾ ᱟᱨ ᱱᱚᱣᱟ ᱫᱚ ᱢᱤᱫᱴᱟᱝ ᱯᱟᱹᱛᱭᱟᱹᱣ ᱠᱟᱱᱟ, ᱟᱸᱫᱷᱟ ᱯᱟᱹᱛᱭᱟᱹᱣ ᱫᱚ ᱵᱟᱝ᱾ ᱟᱹᱰᱤ ᱜᱷᱟᱹᱲᱤᱡ ᱨᱮ ᱱᱚᱣᱟᱧ ᱢᱮᱱᱮᱫᱼᱟ, ᱪᱮᱫ ᱞᱟᱹᱜᱤᱫ ᱛᱮ ᱟᱵᱚᱣᱟᱜ ᱫᱷᱚᱨᱚᱢ ᱠᱚᱨᱚᱢ ᱡᱟᱦᱟᱸ ᱜᱮᱵᱚᱱ ᱠᱟᱹᱢᱤᱭᱟ, ᱚᱱᱟ ᱫᱚ ᱟᱵᱚ ᱠᱚᱦᱚᱸ ᱛᱟᱞᱟ ᱛᱟᱞᱟ ᱨᱮ ᱚᱱᱟ ᱫᱚ ᱟᱸᱫᱷᱟ ᱯᱟᱹᱛᱭᱟᱹᱣ ᱢᱮᱱᱫᱚ ᱵᱟᱝ, ᱯᱟᱹᱛᱭᱟᱹᱣ ᱠᱟᱱᱟ᱾ ᱟᱹᱰᱤ ᱠᱷᱟᱹᱱᱴᱤ ᱟᱨ ᱥᱟᱹᱨᱤ ᱯᱟᱹᱛᱭᱟᱹᱣ ᱠᱟᱱᱟ᱾ ᱱᱚᱣᱟ ᱛᱮᱜᱮ ᱵᱚᱱ, ᱢᱟᱱᱮ ᱵᱚᱱ ᱫᱚᱦᱚ ᱧᱟᱢ ᱟᱠᱟᱱᱟ ᱱᱤᱛ ᱫᱷᱟᱹᱨᱤᱡ ᱦᱚᱸ ᱥᱟᱱᱛᱟᱲ ᱦᱚᱲ ᱞᱮᱠᱟᱛᱮ᱾ ᱡᱚᱠᱷᱚᱱ ᱱᱚᱜᱼᱚ ᱱᱚᱝᱠᱟᱱ ᱠᱟᱛᱷᱟ ᱨᱟᱠᱟᱵ ᱠᱟᱱᱟ ᱟᱨ ᱱᱤᱛᱚᱝ ᱡᱟᱦᱟᱸ ᱵᱚᱱ ᱪᱟᱨᱪᱟᱭᱟ ᱚᱱᱟ ᱫᱚ ᱥᱟᱱᱛᱟᱲ ᱫᱷᱚᱨᱚᱢ ᱤᱫᱤ ᱠᱟᱛᱮ, ᱮᱱᱠᱷᱟᱱ ᱫᱚ ᱥᱟᱱᱛᱟᱲ ᱨᱮᱭᱟᱜ ᱫᱷᱚᱨᱚᱢ ᱤᱫᱤ ᱠᱟᱛᱮ ᱜᱮᱵᱚᱱ ᱱᱤᱛᱚᱝ ᱫᱚᱵᱚᱱ ᱢᱚᱦᱰᱟ ᱤᱫᱤᱭᱟ᱾ ᱡᱚᱠᱷᱚᱱ ᱥᱟᱱᱛᱟᱲ ᱡᱟᱹᱛᱤ ᱫᱷᱚᱨᱚᱢ ᱠᱟᱛᱷᱟ ᱵᱚᱱ ᱪᱟᱨᱪᱟᱭᱮᱫᱟ, ᱮᱱᱠᱷᱟᱱ ᱫᱚ ᱥᱟᱱᱛᱟᱲ ᱡᱟᱹᱛᱤ ᱵᱤᱨᱟᱹᱫᱟᱹᱞᱤ ᱦᱚᱲ ᱠᱚᱣᱟᱜ ᱵᱚᱸᱜᱟ ᱵᱩᱨᱩ, ᱥᱟᱶᱛᱟ ᱟᱹᱨᱤ, ᱫᱷᱚᱨᱚᱢ ᱠᱚᱨᱚᱢ ᱠᱟᱛᱷᱟ ᱜᱮ ᱢᱮᱱᱚᱜᱚᱜ᱾ ᱱᱚᱣᱟ ᱫᱷᱚᱨᱚᱢ ᱯᱟᱹᱛᱟᱹᱛ ᱨᱤᱱ ᱢᱟᱨᱟᱝ ᱵᱚᱸᱜᱟ ᱫᱚ ᱦᱩᱭᱩᱜ ᱠᱟᱱᱟ ᱢᱟᱨᱟᱝ ᱵᱩᱨᱩ᱾ ᱟᱨ ᱢᱤᱫᱴᱟᱝ ᱠᱟᱛᱷᱟ ᱱᱚᱰᱮ ᱢᱮᱱ ᱛᱟᱨᱟᱛᱮ ᱫᱚ ᱞᱮᱠ ᱠᱟᱱᱟ, ᱟᱵᱚ ᱱᱟᱦᱟᱜ ᱡᱟᱦᱟᱸ ᱜᱮ ᱱᱤᱛ ᱫᱷᱟᱹᱨᱤᱡ ᱛᱮ ᱫᱷᱚᱨᱚᱢ ᱵᱚᱱ ᱧᱮᱞᱮᱜᱼᱟ, ᱵᱟᱠᱷᱟᱱ ᱠᱷᱨᱤᱥᱴᱤᱭᱟᱱ ᱠᱚ ᱢᱮᱱᱟᱜ ᱠᱚᱣᱟ, ᱦᱤᱱᱫᱩ ᱮᱢᱟᱱ ᱛᱮᱢᱟᱱ ᱠᱚ, ᱩᱱᱠᱩ ᱨᱮᱱ ᱫᱚ ᱫᱷᱚᱨᱚᱢ ᱜᱩᱨᱩ ᱢᱤᱫᱴᱟᱝ ᱢᱮᱱᱟᱜ ᱠᱚᱣᱟ᱾ ᱢᱮᱱᱠᱷᱟᱱ ᱟᱵᱚ ᱫᱷᱚᱨᱚᱢ ᱜᱩᱨᱩ ᱫᱚ ᱦᱩᱭᱩᱜ ᱠᱟᱱᱟ ᱱᱤᱡᱮ ᱫᱷᱚᱨᱢᱚ ᱜᱮ, ᱱᱤᱡᱮ ᱪᱟᱸᱫᱚ ᱵᱚᱸᱜᱟ ᱜᱮ ᱟᱵᱚ ᱫᱚ ᱱᱚᱣᱟ ᱫᱚ ᱫᱷᱚᱨᱚᱢ ᱫᱚ ᱩᱫᱩᱜ ᱦᱚᱴᱚ ᱟᱠᱟᱫ ᱵᱚᱱᱟ, ᱫᱷᱚᱨᱚᱢ ᱦᱚᱨ ᱰᱟᱦᱟᱨ᱾ ᱟᱨ ᱚᱱᱟ ᱩᱫᱩᱜ ᱰᱟᱦᱟᱨ ᱜᱮ ᱟᱵᱚᱣᱟᱜ ᱫᱚ ᱫᱩᱜ ᱫᱚᱦᱚ ᱰᱟᱦᱟᱨ ᱠᱟᱱᱟ, ᱟᱨ ᱚᱱᱟᱜᱮ ᱫᱷᱚᱨᱚᱢ ᱠᱟᱱᱟ᱾ ᱟᱨ ᱱᱟᱦᱟᱜ ᱡᱟᱦᱟᱸᱧ ᱢᱮᱱ ᱠᱮᱭᱟ, ᱟᱵᱚᱭᱤᱡ ᱡᱚᱛᱚ ᱠᱷᱚᱱ ᱢᱟᱱᱟᱣ ᱵᱟᱛᱟᱣ ᱟᱠᱟᱫ ᱡᱮ ᱱᱤᱛ ᱫᱷᱟᱹᱨᱤᱡ ᱛᱮ ᱵᱚᱸᱜᱟ ᱵᱩᱨᱩ ᱦᱩᱭᱩᱜ ᱠᱟᱱᱟ ᱢᱟᱨᱟᱝ ᱵᱩᱨᱩ, ᱥᱟᱶᱛᱮ ᱡᱟᱦᱮᱨ ᱨᱮ ᱡᱟᱦᱟᱸᱭ ᱠᱚᱵᱚᱱ ᱵᱚᱸᱜᱟ ᱵᱩᱨᱩᱭᱮᱫ ᱠᱚᱣᱟ, ᱩᱱᱠᱩ ᱠᱚ ᱦᱩᱭᱩᱜ ᱠᱟᱱᱟ ᱠᱚ ᱡᱟᱦᱮᱨ ᱮᱨᱟ ᱦᱚᱸᱠᱚ ᱢᱮᱛᱟᱭᱟ, ᱡᱟᱦᱮᱨ ᱟᱭᱳ ᱦᱚᱸᱵᱚᱱ ᱢᱮᱛᱟᱭᱟ᱾ ᱞᱤᱴᱟᱹ ᱜᱚᱸᱥᱟᱭ, ᱢᱚᱬᱮ ᱠᱚ, ᱱᱩᱠᱩ ᱠᱚ ᱛᱷᱟᱱ ᱨᱮᱵᱚ ᱵᱚᱸᱜᱟ᱾ ᱟᱨ ᱥᱟᱶᱛᱮ ᱡᱟᱦᱮᱨ ᱨᱮ ᱟᱨᱦᱚᱸ ᱨᱟᱠᱟᱵ ᱟᱠᱟᱱ ᱵᱚᱸᱜᱟ ᱵᱩᱨᱩ ᱠᱚᱦᱚᱸ, ᱩᱱᱠᱩ ᱦᱚᱸ ᱫᱷᱚᱨᱚᱢ ᱨᱮᱱ ᱵᱚᱸᱜᱟ ᱠᱟᱱ ᱜᱮᱭᱟ ᱠᱚ᱾ ᱟᱹᱰᱤᱜᱟᱱ ᱨᱟᱠᱟᱵ ᱟᱠᱟᱫ ᱠᱚᱣᱟ ᱫᱷᱚᱨᱚᱢ ᱡᱟᱦᱮᱨ ᱨᱮᱵᱚᱱ ᱯᱮᱨᱮᱡ ᱩᱢᱟᱹᱲ ᱠᱚᱣᱟ ᱢᱤᱫᱴᱟᱝ ᱵᱚᱸᱜᱟ ᱵᱩᱨᱩ ᱞᱮᱠᱟ ᱡᱟᱦᱮᱨ ᱨᱮ, ᱩᱱᱠᱩ ᱦᱚᱸ ᱟᱵᱚ ᱫᱷᱚᱨᱚᱢ ᱥᱟᱶᱛᱮ᱾ ᱵᱚᱸᱜᱟ ᱵᱩᱨᱩ ᱫᱚ ᱯᱮ ᱞᱮᱠᱟᱱ ᱵᱚᱸᱜᱟ ᱵᱩᱨᱩ ᱟᱵᱚᱱ ᱟᱵᱚ᱾ ᱢᱤᱫᱴᱟᱝ ᱫᱚ ᱜᱚᱨᱟᱢ ᱨᱮᱱ ᱵᱚᱸᱜᱟ ᱵᱩᱨᱩ, ᱢᱤᱫᱴᱟᱝ ᱫᱚ ᱦᱟᱯᱲᱟᱢ ᱵᱚᱸᱜᱟ ᱵᱩᱨᱩ, ᱵᱷᱤᱛᱟᱹᱨ ᱵᱚᱸᱜᱟ ᱵᱩᱨᱩ, ᱟᱨ ᱢᱤᱫᱴᱟᱝ ᱫᱚ ᱦᱩᱭᱩᱜ ᱠᱟᱱᱟ ᱵᱚᱱ ᱚᱡᱷᱟ ᱵᱚᱸᱜᱟ᱾ ᱱᱩᱠᱩ ᱠᱚ ᱥᱟᱞᱟᱜ ᱫᱚ ᱡᱚᱛᱚ ᱜᱮ ᱫᱷᱚᱨᱚᱢ ᱥᱟᱞᱟᱜ ᱫᱚ ᱡᱚᱲᱟᱣ ᱜᱮ ᱢᱮᱱᱟᱜᱼᱟ, ᱛᱚᱵᱮ ᱠᱟᱛᱷᱟ ᱫᱚ ᱛᱤᱱ ᱠᱚᱨᱮ ᱛᱤᱱ ᱠᱚᱨᱮ ᱚᱱᱠᱟ ᱦᱩᱭᱩᱜᱼᱟ᱾ ᱢᱮᱡᱤᱠ ᱥᱟᱞᱟᱜ ᱟᱵᱚᱣᱟᱜ ᱫᱷᱚᱨᱚᱢ ᱨᱮᱭᱟᱜ ᱦᱚᱸ ᱢᱤᱫᱴᱟᱝ ᱡᱚᱲᱟᱣ ᱢᱮᱱᱟᱜ ᱜᱮᱭᱟ᱾ ᱪᱮᱫ ᱞᱮᱠᱟᱨᱤᱧ ᱢᱮᱱᱟ, ᱟᱵᱚ ᱞᱩᱵᱩᱜ ᱡᱟᱦᱟᱱᱟᱜ ᱵᱚᱱ ᱮᱢᱚᱜᱼᱟ ᱪᱮ ᱵᱚᱱ, ᱚᱱᱟ ᱦᱚᱸ ᱢᱤᱫᱴᱟᱝ ᱛᱤᱱ ᱨᱮᱵᱚ ᱫᱚᱨᱠᱟᱨᱚᱜᱼᱟ, ᱛᱤᱱ ᱨᱮ ᱵᱚᱸᱜᱟ ᱵᱩᱨᱩ ᱵᱚᱱ ᱰᱟᱠᱟᱣᱟ᱾ ᱚᱱᱟ ᱫᱚ ᱫᱷᱚᱨᱚᱢ ᱨᱮᱱᱟᱜ ᱠᱟᱹᱢᱤ ᱠᱟᱱᱟ᱾ ᱵᱚᱸᱜᱟ ᱵᱩᱨᱩ ᱰᱟᱠᱟᱣ ᱡᱚᱠᱷᱚᱱ ᱫᱚ ᱫᱷᱚᱨᱚᱢ ᱨᱮᱱᱟᱜ ᱠᱟᱹᱢᱤ, ᱮᱱᱠᱷᱟᱱ ᱫᱚ ᱚᱱᱟ ᱢᱮᱡᱤᱠ ᱥᱟᱞᱟᱜ ᱚᱱᱟ ᱫᱚ ᱡᱚᱲᱟᱣ ᱢᱮᱱᱟᱜᱼᱟ᱾ ᱚᱱᱟᱛᱮ ᱡᱚᱛᱚ ᱜᱮ ᱡᱚᱲᱟᱣ ᱢᱮᱱᱟᱜᱼᱟ᱾ ᱦᱟᱯᱲᱟᱢ ᱵᱚᱸᱜᱟ ᱵᱩᱨᱩ, ᱦᱚᱲ ᱵᱚᱱ ᱵᱚᱸᱜᱟ ᱞᱮᱱᱠᱷᱟᱱ, ᱦᱚᱲ ᱵᱚᱱ ᱜᱚᱡ ᱞᱮᱱᱠᱷᱟᱱ ᱩᱱᱠᱩ ᱵᱷᱤᱛᱟᱹᱨ ᱵᱚᱸᱜᱟ ᱵᱩᱨᱩ, ᱩᱱᱠᱩ ᱫᱚᱵᱚᱱ ᱩᱱᱠᱩ ᱫᱚ, ᱚᱱᱟᱛᱮ ᱯᱮ ᱯᱨᱚᱠᱟᱨ ᱵᱚᱸᱜᱟ ᱢᱮᱱᱟᱜᱼᱟ᱾ ᱟᱵᱚ ᱫᱚ ᱦᱩᱭᱩᱜ ᱠᱟᱱᱟ ᱵᱚᱱ ᱡᱟᱦᱮᱨ ᱨᱮ ᱵᱚᱸᱜᱟ ᱵᱩᱨᱩ, ᱮᱱᱟᱝ ᱨᱮ ᱢᱮᱱᱚᱜ ᱠᱟᱱᱟ, ᱚᱠᱚᱭ ᱪᱚ ᱱᱟᱦᱟᱜ ᱠᱚ ᱢᱮᱱ ᱠᱮᱭᱟ ᱡᱟᱦᱮᱨ ᱨᱮ ᱵᱚᱸᱜᱟ ᱵᱩᱨᱩ ᱠᱟᱱᱟ᱾ ᱡᱟᱦᱮᱨ ᱫᱚ ᱠᱚ ᱢᱮᱛᱟᱜ ᱠᱟᱱᱟ ᱛᱟᱵᱚᱱ ᱦᱟᱸᱜ ᱯᱞᱮᱥ ᱚᱯᱷ ᱣᱟᱨᱥᱤᱯ ᱡᱟᱦᱟᱸ ᱠᱚ ᱢᱮᱱᱮᱜᱼᱟ, ᱚᱱᱟ ᱫᱚ ᱦᱩᱭᱩᱜ ᱠᱟᱱᱟ ᱥᱟᱨᱱᱟ ᱦᱚᱸᱠᱚ ᱢᱮᱛᱟᱜᱼᱟ, ᱥᱟᱠᱨᱮᱰ ᱜᱨᱳᱵᱷ ᱦᱚᱸᱠᱚ ᱢᱮᱛᱟᱜᱼᱟ᱾ ᱟᱨ ᱥᱟᱨᱱᱟ ᱫᱷᱚᱨᱚᱢ ᱧᱩᱛᱩᱢᱚᱜ ᱨᱮᱭᱟᱜ ᱦᱚᱸ ᱚᱱᱟ ᱦᱚᱸ ᱢᱤᱫᱴᱟᱝ ᱠᱟᱨᱚᱱ ᱠᱟᱱᱟ᱾ ᱡᱟᱦᱮᱨ ᱨᱮ ᱚᱠᱚᱭ ᱵᱚᱸᱜᱟ ᱵᱩᱨᱩ ᱟᱠᱚ, ᱡᱟᱦᱟᱸᱭ ᱡᱟᱹᱛᱤ ᱜᱮ, ᱩᱱᱠᱩ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱠᱚ ᱢᱮᱱᱛᱮ ᱦᱟᱛᱟᱣ ᱟᱠᱟᱱᱟ᱾ ᱱᱚᱣᱟ ᱫᱚ ᱮᱥᱴᱟᱵᱞᱤᱥᱰ, ᱱᱚᱣᱟ ᱫᱚ ᱥᱳᱥᱤᱭᱟᱞ ᱟᱱᱛᱷᱨᱳᱯᱳᱞᱚᱡᱤᱥᱴ ᱠᱚᱦᱚᱸ ᱠᱚ ᱢᱮᱱ ᱜᱮᱭᱟ᱾ ᱟᱨ ᱟᱵᱚ ᱠᱚ ᱦᱚᱸᱵᱚᱱ ᱢᱮᱱᱮᱫ ᱜᱮᱭᱟ, ᱟᱵᱚ ᱫᱚ ᱥᱟᱨᱱᱟ ᱫᱷᱚᱨᱚᱢ᱾ ᱚᱱᱟ ᱛᱚᱸᱜᱮ ᱛᱮ ᱟᱨ ᱢᱤᱫᱴᱟᱝ ᱱᱟᱥᱮᱱᱟᱜ ᱱᱚᱰᱮ ᱠᱟᱛᱷᱟ ᱨᱤᱞᱤᱵᱷᱮᱱᱥ ᱢᱮᱱᱟᱜᱼᱟ᱾ ᱡᱚᱠᱷᱚᱱ 1951 ᱥᱟᱞ ᱨᱮ ᱢᱤᱫᱴᱟᱝ ᱯᱷᱟᱥᱴ ᱥᱮᱱᱥᱟᱥ ᱦᱩᱭᱱᱟ ᱵᱷᱟᱨᱚᱛ ᱫᱤᱥᱚᱢ ᱨᱮ, ᱱᱚᱣᱟ ᱱᱟᱦᱟᱜ ᱥᱟᱫᱷᱤᱱ ᱛᱟᱭᱚᱢ ᱛᱟᱭᱚᱢ ᱛᱮ, ᱩᱱ ᱡᱚᱠᱷᱟ ᱡᱚᱠᱷᱚᱱ ᱜᱩᱨᱩ ᱜᱚᱢᱠᱮ ᱠᱚ ᱦᱟᱱᱮ ᱱᱟᱦᱟᱜ ᱨᱟᱺᱪᱤ ᱨᱮ ᱰᱷᱟᱝᱠᱩᱲᱤᱭᱟᱹ ᱠᱷᱨᱤᱥᱴᱟᱱ ᱢᱤᱥᱚᱱᱟᱨᱤ ᱯᱟᱥᱴᱟ ᱠᱷᱚᱱ ᱰᱤᱞᱤᱴ ᱠᱚ ᱮᱢᱟᱭ ᱠᱟᱱ ᱛᱟᱦᱮᱸᱜᱼᱟ, ᱟᱡᱟᱜ ᱟᱹᱰᱤᱜᱟᱱ ᱥᱟᱶᱦᱮᱫ ᱪᱮᱛᱟᱱ ᱨᱮ ᱢᱤᱫᱴᱟᱝ ᱮᱱᱮᱢ ᱠᱷᱟᱹᱛᱤᱨ ᱛᱮ, ᱮᱱᱠᱷᱟᱱ ᱰᱤᱞᱤᱴ ᱚᱱᱚᱨᱤᱭᱟᱹ ᱢᱤᱫᱴᱟᱝ ᱠᱚ ᱮᱢᱟᱭ ᱠᱟᱱ ᱛᱟᱦᱮᱸᱜᱼᱟ᱾ ᱩᱱ ᱵᱮᱲᱟ ᱟᱹᱰᱤ ᱢᱟᱨᱟᱝ ᱱᱚᱝᱠᱟ, ᱟᱹᱰᱤ ᱢᱟᱨᱟᱝ ᱩᱱ ᱡᱚᱠᱷᱟ ᱫᱚᱠᱚ ᱡᱟᱣᱨᱟ ᱞᱮᱱᱟ ᱟᱹᱰᱤ ᱦᱚᱲ, ᱚᱱᱟ ᱵᱷᱤᱛᱨᱤ ᱨᱮ ᱡᱚᱭᱯᱟᱞ ᱥᱤᱝ ᱦᱚᱸᱭ ᱛᱟᱦᱮᱸ ᱠᱟᱱᱟ᱾ ᱩᱱ ᱡᱚᱠᱷᱟ ᱡᱚᱭᱯᱟᱞ ᱥᱤᱝ ᱮ ᱠᱩᱞᱤ ᱫᱮᱭᱟ ᱜᱩᱨᱩ ᱜᱚᱢᱠᱮ, ᱜᱩᱨᱩ ᱜᱚᱢᱠᱮ, ᱟᱪᱪᱷᱟ, ᱨᱟᱡᱽᱟᱹᱨᱤ ᱞᱮᱠᱟᱛᱮᱢᱟ ᱟᱵᱚ ᱡᱩᱢᱤᱫᱚᱜ ᱞᱟᱹᱜᱤᱫ ᱛᱮᱠᱷᱟᱱ ᱢᱤᱫᱴᱟᱝ ᱨᱟᱡᱽᱱᱤᱛᱤ ᱯᱟᱨᱴᱤ, ᱡᱷᱟᱲᱠᱷᱚᱸᱰ ᱯᱟᱨᱴᱤ ᱵᱚ ᱵᱮᱱᱟᱣ ᱟᱠᱟᱫᱼᱟ ᱟᱨ ᱟᱹᱫᱤᱵᱟᱹᱥᱤ ᱢᱚᱦᱟᱥᱚᱵᱷᱟ ᱦᱚᱸᱵᱚ ᱵᱮᱱᱟᱣ ᱟᱠᱟᱫᱼᱟ᱾ ᱫᱷᱚᱨᱚᱢ ᱟᱹᱨᱤ ᱞᱮᱠᱟᱛᱮ ᱡᱩᱢᱤᱫᱚᱜ ᱞᱟᱹᱜᱤᱫ ᱛᱮᱠᱷᱟᱱ ᱫᱚ ᱟᱵᱚ ᱫᱷᱚᱨᱚᱢ ᱡᱟᱹᱛᱤ, ᱢᱟᱱᱮ ᱟᱹᱫᱤᱵᱟᱹᱥᱤ ᱫᱷᱚᱨᱚᱢ ᱫᱚ ᱪᱮᱫ ᱵᱚ ᱚᱞᱚᱜᱼᱟ? ᱟᱨ 1951 ᱥᱟᱞ ᱨᱮ ᱡᱟᱦᱟᱸ ᱥᱮᱱᱥᱟᱥ ᱦᱩᱭᱩᱜᱼᱟ ᱵᱷᱟᱨᱚᱛ ᱫᱤᱥᱚᱢ ᱨᱮᱭᱟᱜ, ᱚᱱᱟ ᱥᱮᱱᱥᱟᱥ ᱨᱮ ᱪᱮᱫ ᱵᱚ ᱚᱞᱚᱜᱼᱟ ᱫᱷᱚᱨᱚᱢ? ᱜᱩᱨᱩ ᱜᱚᱢᱠᱮ 10-15 ᱢᱤᱱᱤᱴ ᱠᱟᱲᱚ ᱪᱮᱫ ᱦᱚᱸ ᱵᱟᱭ ᱢᱮᱱ ᱫᱟᱲᱮᱭᱟᱜ ᱛᱟᱦᱮᱸᱫ᱾ ᱪᱩᱯ ᱠᱟᱛᱮ ᱛᱟᱦᱮᱱᱟ, ᱡᱚᱛᱚ ᱦᱚᱲ ᱠᱚ ᱠᱚᱭᱚᱜ ᱟᱠᱟᱫ ᱛᱟᱭᱟ᱾ ᱚᱱᱟ ᱛᱟᱭᱚᱢ ᱛᱮ ᱩᱭᱦᱟᱹᱨ ᱩᱭᱦᱟᱹᱨ ᱛᱮ ᱡᱟ ᱦᱳᱠ ᱯᱟᱞᱮ ᱪᱮᱛᱟᱱ ᱠᱷᱚᱱ ᱟᱫᱮᱥ ᱦᱮᱡ ᱮᱱᱟ, ᱢᱮᱱ ᱠᱮᱜᱼᱟᱭ, ᱟᱵᱚ ᱫᱚ ᱥᱟᱨᱱᱟ ᱵᱚ ᱚᱞᱚᱜᱼᱟ᱾ ᱱᱤᱭᱟᱹ ᱠᱟᱛᱷᱟ ᱡᱚᱠᱷᱚᱱᱮ ᱢᱮᱱ ᱠᱮᱜᱼᱟ, ᱢᱟᱱᱮ ᱚᱱᱟ ᱩᱱᱟᱹᱜ ᱞᱮᱠᱷᱟ ᱨᱮᱠᱚ ᱛᱟᱦᱮᱸ ᱠᱟᱱᱟ ᱚᱸᱰᱮ ᱦᱚᱲ, ᱩᱱᱟᱹᱜ ᱛᱤ ᱠᱚ ᱛᱷᱟᱭᱚ ᱠᱮᱜᱼᱟ, ᱩᱱᱟᱹᱜ ᱛᱤ ᱠᱚ ᱛᱷᱟᱭᱚ, ᱤᱱᱟᱹ ᱫᱷᱟᱨᱟ ᱯᱟᱥᱟ ᱥᱟᱪᱟᱨᱦᱮᱫ ᱡᱟᱠᱮ ᱢᱟᱱᱮ ᱡᱟᱦᱟᱸ ᱵᱚ ᱢᱮᱱᱟ ᱚᱱᱟ ᱫᱚ ᱟᱸᱫᱳᱲ ᱪᱟᱵᱟ ᱜᱚᱫ ᱮᱱᱟ᱾ ᱱᱚᱜᱼᱚ ᱱᱚᱝᱠᱟ᱾ ᱚᱱᱟ ᱛᱟᱭᱚᱢ ᱛᱮ ᱢᱤᱫᱴᱟᱝ ᱥᱟᱨᱱᱟ ᱫᱷᱚᱨᱢᱚ ᱯᱨᱚᱪᱟᱨ ᱥᱚᱢᱤᱛᱤ ᱦᱚᱸᱠᱚ ᱵᱮᱱᱟᱣ ᱠᱮᱜᱼᱟ᱾ ᱞᱟᱞ ᱢᱩᱨᱢᱩ, ᱥᱚᱥᱤ ᱢᱩᱨᱢᱩ, ᱵᱟᱨᱭᱟ ᱩᱱᱠᱤᱱ ᱵᱟᱜᱽᱵᱮᱲᱟ ᱨᱮᱱ ᱠᱤᱱ ᱛᱟᱦᱮᱸ ᱠᱟᱱᱟ, ᱦᱟᱱᱟ ᱡᱷᱟᱲᱠᱷᱚᱸᱰ ᱫᱤᱥᱚᱢ, ᱩᱱᱠᱤᱱ ᱮ ᱜᱩᱨᱩ ᱠᱮᱫ ᱠᱤᱱᱟ᱾ ᱟᱫᱚ ᱚᱱᱟᱛᱮ ᱫᱷᱚᱨᱢᱚ ᱯᱨᱚᱪᱟᱨ ᱦᱩᱭᱮᱱᱟ᱾ ᱫᱷᱚᱨᱢᱚ ᱯᱨᱚᱪᱟᱨ ᱦᱩᱭᱱᱟ ᱤᱱᱟᱹ ᱥᱩᱨ ᱥᱩᱯᱩᱨ ᱡᱟᱭᱜᱟ ᱨᱮ, ᱡᱟᱦᱟᱸ 1951 ᱥᱟᱞ ᱨᱮ ᱡᱟᱦᱟᱸ ᱥᱮᱱᱥᱟᱥ ᱦᱩᱭ ᱞᱮᱱᱟ, ᱚᱸᱰᱮ ᱡᱟᱦᱟᱸ ᱧᱮᱞ ᱞᱮᱱᱟ, 3 ᱞᱚᱠᱷᱚ ᱠᱷᱚᱱ ᱵᱤᱥᱛᱤ ᱦᱚᱲ ᱟᱠᱚᱣᱟᱜ ᱫᱷᱚᱨᱚᱢ ᱥᱟᱨᱱᱟ ᱠᱚ ᱚᱞ ᱞᱮᱫᱟ᱾ ᱱᱚᱜᱼᱚ ᱱᱚᱣᱟ ᱦᱚᱸ ᱢᱤᱫᱴᱟᱝ ᱠᱟᱹᱦᱱᱤ ᱠᱟᱱᱟ᱾ ᱢᱮᱱᱠᱷᱟᱱ ᱥᱟᱨᱱᱟ ᱢᱮᱱ ᱨᱮᱭᱟᱜ ᱫᱚ ᱟᱹᱰᱤᱜᱟᱱ ᱡᱚᱛᱷᱟᱛ ᱟᱨᱦᱚᱸ ᱢᱮᱱᱟᱜᱼᱟ ᱫᱷᱚᱨᱚᱢ ᱯᱟᱹᱛᱭᱟᱹᱣ ᱦᱤᱥᱟᱹᱵ ᱛᱮ᱾ ᱱᱚᱛᱮ ᱫᱚ ᱟᱵᱚ ᱫᱚ ᱥᱟᱨ ᱛᱮᱵᱚ ᱥᱟᱹᱜᱩᱱ ᱞᱮᱜᱼᱟ ᱟᱵᱚᱣᱟᱜ ᱫᱩᱜ ᱫᱚᱦᱚ ᱫᱷᱚᱨᱚᱢ ᱴᱷᱟᱶ ᱫᱚ᱾ ᱚᱱᱟ ᱫᱚ ᱦᱩᱭᱩᱜ ᱠᱟᱱᱟ ᱡᱟᱦᱮᱨ ᱵᱚᱱ, ᱡᱟᱦᱟᱸ ᱨᱮᱵᱚᱱ ᱡᱟᱦᱮᱨ ᱵᱚᱱ ᱵᱚᱸᱜᱟᱭᱟ, ᱚᱱᱟ ᱫᱚ ᱦᱩᱭᱩᱜ ᱠᱟᱱᱟ ᱦᱟᱹᱱᱠᱤᱱ ᱟᱹᱜᱤᱞ ᱦᱟᱯᱲᱟᱢ ᱠᱤᱱ ᱡᱟᱦᱟᱸ ᱠᱤᱱ ᱛᱟᱦᱮᱸ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱᱟᱜ ᱯᱟᱸᱡᱟ ᱰᱟᱦᱟᱨ ᱜᱮ ᱟᱵᱚ ᱫᱚ ᱱᱟᱦᱟᱜ ᱢᱤᱫᱴᱟᱝ ᱫᱷᱚᱨᱚᱢ ᱰᱟᱦᱟᱨ ᱵᱚᱱ ᱢᱮᱱᱟ᱾ ᱟᱨ ᱩᱱᱠᱤᱱ ᱫᱚ ᱪᱮᱫ ᱞᱮᱠᱟᱱ ᱚᱱᱟ ᱰᱟᱦᱟᱨ ᱠᱤᱱ ᱧᱟᱢ ᱞᱮᱫᱼᱟ? ᱫᱷᱚᱨᱚᱢ ᱜᱮ ᱩᱱᱠᱤᱱ ᱮ ᱞᱟᱹᱭ ᱟᱠᱟᱫ ᱠᱤᱱᱟ᱾ ᱫᱷᱚᱨᱢᱚ ᱢᱟᱱᱮ ᱱᱤᱡᱮ ᱥᱤᱨᱡᱚᱱ ᱫᱟᱛᱟ ᱪᱟᱸᱫᱚ ᱵᱚᱸᱜᱟ ᱜᱮ ᱞᱟᱹᱭ ᱟᱠᱟᱫ᱾ ᱟᱨ ᱟᱹᱵᱤᱱ ᱫᱚ ᱱᱚᱝᱠᱟ ᱪᱤᱠᱟᱹᱛᱮ ᱱᱤᱝᱠᱟᱹᱭ ᱵᱤᱱ, ᱱᱤᱝᱠᱟᱹ ᱪᱤᱠᱟᱹᱛᱮ ᱱᱤᱝᱠᱟᱹ, ᱚᱱᱟ ᱦᱚᱨ ᱰᱟᱦᱟᱨ ᱫᱚ ᱦᱩᱭᱩᱜ ᱠᱟᱱᱟ ᱫᱷᱚᱨᱚᱢ ᱦᱚᱨ ᱰᱟᱦᱟᱨ᱾ ᱟᱵᱚ ᱫᱚ ᱚᱱᱟ ᱛᱮᱜᱮ ᱢᱤᱫᱴᱟᱝ ᱱᱤᱥᱴᱟᱹ ᱯᱩᱥᱴᱟᱹᱣ ᱥᱟᱱᱛᱟᱲ ᱡᱟᱹᱛᱤ ᱫᱷᱚᱨᱚᱢ ᱨᱤᱱ ᱦᱚᱲ ᱞᱮᱠᱟ ᱵᱚ ᱵᱤᱠᱟᱹᱜ ᱠᱟᱱᱟ ᱵᱚ ᱟᱨ ᱦᱚᱲ ᱥᱟᱢᱟᱝ ᱨᱮᱦᱚᱸ ᱵᱚᱱ ᱛᱤᱸᱜᱩ ᱴᱟᱨᱦᱟᱣ ᱟᱠᱟᱱᱟ᱾ ᱚᱱᱟ ᱛᱮᱜᱮ ᱟᱵᱚᱣᱟᱜ ᱫᱚ ᱫᱷᱚᱨᱢᱚ, ᱚᱱᱟᱛᱤᱧ ᱢᱮᱱᱟ, ᱢᱟᱲᱟᱝ ᱨᱮᱫᱚ ᱪᱮᱫ ᱦᱚᱸ ᱧᱩᱛᱩᱢ ᱫᱚ ᱵᱟᱭ ᱛᱟᱦᱮᱸ ᱠᱟᱱᱟ ᱫᱷᱚᱨᱢᱚ ᱫᱚ᱾ ᱫᱷᱚᱨᱚᱢ ᱫᱚ ᱫᱷᱚᱨᱚᱢ᱾ ᱪᱤᱠᱟᱹᱛᱮ? ᱩᱱᱤ ᱱᱤᱡᱮ ᱫᱷᱚᱨᱚᱢ ᱜᱮ, ᱫᱷᱚᱨᱢᱚ ᱜᱮ᱾ ᱟᱵᱚ ᱫᱷᱚᱨᱢᱚ ᱴᱷᱮᱱ ᱟᱨᱦᱚᱸ ᱥᱮᱱ ᱨᱩᱣᱟᱹᱲᱚᱜ ᱞᱟᱹᱜᱤᱫ ᱡᱟᱦᱟᱸ ᱦᱚᱨ ᱰᱟᱦᱟᱨ ᱢᱮᱱᱟᱜᱼᱟ, ᱢᱟᱱᱮ ᱟᱵᱚ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱜᱮ ᱥᱟᱶᱛᱟ ᱟᱹᱨᱤ ᱫᱷᱚᱨᱚᱢ ᱠᱚᱨᱚᱢ ᱠᱟᱹᱢᱤ ᱢᱮᱱᱟᱜᱼᱟ, ᱚᱱᱟ ᱠᱚᱫᱚ ᱦᱟᱹᱱᱤ ᱜᱮ ᱢᱮᱱ ᱟᱠᱟᱫ, ᱱᱤᱝᱠᱟᱹ ᱪᱤᱠᱟᱹᱛᱮ ᱱᱤᱝᱠᱟᱹ, ᱪᱤᱠᱟᱹᱛᱮ ᱩᱱᱤ ᱟᱹᱜᱤᱞ ᱦᱟᱯᱲᱟᱢᱮ ᱞᱟᱹᱭ ᱟᱠᱟᱫ ᱵᱚᱱᱟ᱾ ᱟᱵᱚ ᱚᱱᱟᱛᱮ ᱨᱚᱲ ᱦᱚᱸ ᱢᱤᱫᱴᱟᱝ ᱫᱷᱚᱨᱚᱢ ᱟᱲᱟᱝ ᱠᱟᱱ ᱜᱮᱭᱟ, ᱵᱚᱸᱜᱟ ᱟᱲᱟᱝ ᱠᱟᱱᱟ᱾ ᱮᱱᱟᱝ ᱚᱠᱚᱭ ᱪᱚ ᱡᱟ ᱦᱚᱸ ᱢᱮᱱ ᱞᱮᱜᱼᱟ, ᱟᱵᱚ ᱫᱚ ᱵᱚᱸᱜᱟ ᱨᱚᱲ ᱵᱚ ᱨᱚᱲ ᱠᱟᱱᱟ, ᱟᱫᱚ ᱵᱚᱸᱜᱟ ᱨᱮᱱ ᱦᱚᱲ ᱠᱟᱱᱟ᱾ ᱟᱨ ᱥᱟᱹᱨᱤ ᱦᱚᱸ ᱠᱟᱱ ᱜᱮᱭᱟ, ᱟᱵᱚᱣᱟᱜ ᱨᱚᱲ ᱛᱮᱫᱚ 31 ᱫᱷᱟᱣ ᱜᱟᱱ ᱵᱚ ᱵᱚᱸᱜᱟ ᱵᱩᱨᱩᱜ ᱠᱟᱱ ᱡᱟᱦᱮᱨ ᱨᱮ, ᱮᱱᱦᱚᱸ ᱢᱤᱫᱴᱟᱝ ᱩᱱᱠᱩ ᱠᱚ ᱟᱸᱡᱚᱢᱮᱫ ᱵᱚᱱᱟ ᱠᱚ, ᱟᱵᱚᱣᱟᱜ ᱠᱟᱛᱷᱟ ᱠᱚ ᱮᱱᱛᱮ ᱠᱚ ᱢᱤᱫᱴᱟᱝ ᱱᱮᱦᱚᱨᱚᱜ ᱠᱟᱱᱟ, ᱡᱚᱦᱟᱨᱚᱜ ᱠᱟᱱᱟ, ᱩᱱᱠᱩ ᱦᱚᱸᱠᱚ ᱥᱟᱹᱠᱭᱟᱹᱛ ᱟᱵᱚᱱ ᱠᱟᱱ ᱜᱮᱭᱟ᱾ ᱵᱟᱝ ᱵᱮᱥ ᱜᱮ ᱱᱤᱯᱷᱩᱴ ᱜᱮ ᱱᱤᱛᱚᱝ ᱦᱚᱸ ᱢᱮᱱᱟᱜ ᱵᱚᱱᱟ᱾ ᱦᱳᱭ, ᱦᱩᱭᱛᱚ ᱱᱚᱜᱼᱚᱭ ᱱᱟᱦᱟᱜ ᱟᱹᱨᱩ ᱯᱷᱮᱨᱟᱣ ᱡᱩᱜᱽ ᱨᱮᱫᱚ ᱦᱩᱭᱩᱜᱼᱟ ᱱᱚᱝᱠᱟ ᱫᱚ᱾ ᱥᱳᱥᱤᱭᱟᱞ ᱪᱮᱧᱡᱮᱥ ᱯᱨᱚᱥᱮᱥ ᱨᱮᱫᱚ ᱱᱟᱥᱮ ᱦᱟᱱᱛᱮ ᱱᱟᱛᱮ ᱦᱩᱭᱩᱜᱼᱟ, ᱢᱮᱱᱠᱷᱟᱱ ᱢᱩᱲ ᱯᱷᱮᱰᱟᱛ ᱡᱤᱱᱤᱥ ᱡᱮᱢᱚᱱ ᱟᱞᱚᱵᱚᱱ ᱡᱟᱦᱟᱸ ᱞᱮᱠᱟᱭ ᱢᱟ᱾ ᱢᱤᱫᱴᱟᱝ ᱚᱲᱟᱜ ᱵᱚᱱ ᱵᱮᱱᱟᱣ ᱟᱠᱟᱫ, ᱢᱩᱛᱩᱞ ᱠᱷᱩᱱᱴᱤ ᱟᱞᱚᱵᱚᱱ ᱦᱟᱱᱛᱮ ᱱᱟᱛᱮ ᱦᱚᱪᱚᱭ, ᱤᱧ ᱫᱩᱧ ᱢᱮᱱᱟ᱾ ᱢᱩᱛᱩᱞ ᱠᱷᱩᱱᱴᱤ ᱦᱟᱱᱛᱮ ᱱᱟᱛᱮ ᱥᱤᱠᱚ ᱥᱚᱠᱚᱭᱮᱱ ᱠᱷᱟᱱ ᱜᱮ ᱟᱵᱚ ᱫᱚᱵᱚᱱ ᱪᱟᱵᱟᱭᱮᱱᱟ᱾ ᱢᱩᱛᱩᱞ ᱠᱷᱩᱱᱴᱤ ᱫᱚ ᱪᱮᱫ ᱞᱮᱠᱟᱱ ᱠᱟᱱᱟ? ᱮᱱᱟᱝ ᱠᱷᱚᱱ ᱩᱱᱠᱤᱱ ᱠᱤᱱ ᱢᱮᱱᱮᱫᱼᱟ, ᱟᱨᱦᱚᱸ ᱠᱚ ᱢᱮᱱ ᱜᱮᱭᱟ ᱱᱟᱦᱟᱜ ᱚᱱᱟᱜᱮ᱾ ᱤᱱᱟᱹ ᱢᱩᱛᱩᱞ ᱠᱷᱩᱱᱴᱤ ᱞᱮᱠᱟᱱ ᱫᱚ ᱨᱚᱲ ᱢᱤᱫᱴᱟᱝ, ᱫᱷᱚᱨᱚᱢ ᱢᱤᱫᱴᱟᱝ, ᱟᱨ ᱱᱤᱛᱚᱝ ᱟᱵᱚ ᱢᱮᱱᱟ ᱚᱞ᱾ ᱚᱞ ᱛᱮᱫᱚ ᱱᱚᱣᱟ ᱞᱟᱹᱜᱤᱫ ᱵᱚ ᱢᱮᱱᱮᱫᱼᱟ, ᱱᱚᱣᱟ ᱦᱚᱸ ᱟᱵᱚ ᱞᱤᱥᱴᱟᱹ ᱯᱩᱥᱴᱟᱹᱣ ᱢᱤᱫᱴᱟᱝ ᱥᱟᱱᱛᱟᱲ ᱚᱞ ᱠᱟᱱᱟ ᱢᱮᱱᱛᱮ ᱵᱚᱱ ᱢᱮᱱᱟ᱾ ᱟᱨ ᱱᱤᱛᱚᱝ ᱚᱱᱟ ᱞᱟᱹᱜᱤᱫ ᱛᱮ ᱱᱤᱛᱚᱝ ᱦᱚᱸ ᱱᱚᱰᱮ ᱵᱚᱱ ᱛᱤᱸᱜᱩ ᱟᱠᱟᱱᱟ᱾ ᱚᱱᱟ ᱢᱤᱫᱴᱟᱝ᱾ ᱟᱨᱦᱚᱸ ᱡᱚᱠᱷᱚᱱ ᱤᱧᱟᱹᱜ ᱱᱚᱣᱟ ᱢᱟ ᱢᱤᱫᱴᱟᱝ ᱡᱚᱠᱷᱮᱛ ᱨᱮᱱᱟᱜ ᱠᱟᱛᱷᱟ ᱠᱟᱱᱟ, ᱥᱟᱶᱦᱮᱫ ᱠᱟᱛᱷᱟ ᱱᱟᱦᱟᱜ ᱱᱚᱰᱮ ᱟᱨᱦᱚᱸ ᱨᱚᱲ ᱨᱮᱭᱟᱜ ᱤᱧᱟᱹᱜ ᱢᱤᱫᱴᱟᱝ ᱡᱟᱦᱟᱸ ᱠᱚ ᱢᱮᱱ ᱟᱠᱟᱫᱤᱧᱟ᱾ ᱦᱳᱭ, ᱟᱫᱚ ᱟᱨ ᱢᱤᱫᱴᱟᱝ ᱚᱱᱮ ᱱᱟᱦᱟᱜ ᱡᱚᱠᱷᱚᱱ ᱱᱤᱛᱚᱝ ᱱᱟᱦᱟᱜ ᱫᱷᱚᱨᱚᱢ ᱨᱮ ᱦᱟᱱᱛᱮ ᱱᱟᱛᱮ ᱵᱚᱱ ᱢᱮᱱᱟ, ᱱᱚᱣᱟ ᱵᱚ ᱚᱞᱚᱜᱼᱟ, ᱦᱟᱱᱟ ᱵᱚ ᱚᱞᱚᱜᱼᱟ, ᱟᱹᱰᱤ ᱜᱟᱱ ᱦᱚᱸ ᱯᱤᱴᱤᱥᱚᱱ ᱵᱚ ᱚᱞ ᱟᱠᱟᱫ ᱜᱮᱭᱟ ᱵᱷᱟᱨᱚᱛ ᱫᱤᱥᱚᱢ ᱥᱚᱨᱠᱟᱨ ᱴᱷᱮᱱ ᱦᱚᱸ ᱟᱨ ᱮᱢᱟᱱ ᱛᱮᱢᱟᱱ ᱴᱷᱮᱱ ᱦᱚᱸ, ᱨᱮᱡᱩᱞᱩᱥᱚᱱ ᱠᱚ ᱦᱟᱸᱰᱮ ᱱᱟᱰᱮ ᱠᱷᱚᱱ ᱯᱟᱥ ᱠᱟᱛᱮ ᱪᱟᱞᱟᱣ ᱟᱠᱟᱱᱟ᱾ ᱟᱹᱰᱤ ᱜᱟᱱ, ᱚᱱᱟ ᱨᱮᱫᱚ ᱨᱮᱯᱮᱡ ᱨᱮᱯᱮᱡᱚᱜ ᱨᱮᱱᱟᱜ ᱠᱟᱛᱷᱟ ᱫᱚ ᱵᱟᱝ ᱠᱟᱱᱟ᱾ 2011 ᱢᱚᱥᱤᱦᱟ ᱨᱮᱱᱟᱜ ᱥᱮᱱᱥᱟᱥ ᱠᱟᱛᱷᱟᱧ ᱢᱮᱛᱟ ᱵᱚᱱᱟ᱾ 2011 ᱢᱚᱥᱤᱦᱟ ᱥᱮᱱᱥᱟᱥ ᱨᱮ ᱧᱮᱞ ᱟᱠᱟᱱᱟ, ᱩᱲᱤᱥᱥᱟ ᱨᱮ 8,94,000 ᱦᱚᱲ ᱢᱮᱱᱟᱜ ᱵᱚᱱᱟ, ᱴᱳᱴᱟᱞ ᱟᱵᱚ ᱥᱟᱱᱛᱟᱲ ᱦᱚᱲ᱾ ᱡᱷᱟᱲᱠᱷᱚᱸᱰ ᱨᱮ ᱢᱮᱱᱟᱜ ᱵᱚᱱᱟ 27 ᱞᱚᱠᱷᱚ ᱛᱤᱱᱟᱹᱜ ᱜᱟᱱ, ᱳᱭᱮᱥᱴ ᱵᱮᱝᱜᱚᱞ ᱨᱮ ᱢᱮᱱᱟᱜ ᱵᱚᱱᱟ 25 ᱞᱚᱠᱷᱚ ᱛᱤᱱᱟᱹᱜ ᱜᱟᱱ ᱦᱚᱲ ᱢᱮᱱᱟᱜ, ᱟᱨ ᱟᱥᱟᱢ ᱨᱮᱦᱚᱸ 6 ᱞᱚᱠᱷᱚ ᱜᱟᱱ ᱛᱤᱱᱟᱹᱜ ᱜᱟᱱ ᱦᱚᱲ ᱢᱮᱱᱟᱜ ᱵᱚᱱᱟ᱾ ᱚᱱᱟ ᱵᱷᱤᱛᱨᱤ ᱠᱷᱚᱱ ᱢᱟ ᱵᱚ ᱤᱥᱟᱹᱭ ᱟᱠᱟᱱᱟ ᱛᱤᱱᱟᱹᱜ, ᱛᱤᱱᱟᱹᱜ ᱪᱚ ᱟᱨᱦᱚᱸ ᱦᱟᱱᱛᱮ ᱱᱟᱛᱮ ᱟᱠᱟᱱᱟ, ᱚᱱᱟ ᱢᱟ ᱡᱟᱦᱟᱸ ᱟᱠᱟᱱ ᱜᱮ᱾ ᱢᱮᱱᱠᱷᱟᱱ ᱥᱟᱨᱱᱟ ᱚᱞ ᱟᱠᱟᱱ ᱫᱷᱚᱨᱚᱢ ᱦᱚᱲ ᱠᱚᱫᱚ ᱦᱩᱭᱩᱜ ᱠᱟᱱᱟ ᱠᱚ 2011 ᱢᱚᱥᱤᱦᱟ ᱥᱮᱱᱥᱟᱥ ᱚᱱᱩᱥᱟᱨ ᱦᱚᱲ ᱞᱮᱠᱷᱟ ᱚᱱᱩᱥᱟᱨ ᱛᱮᱫᱚ 50 ᱞᱚᱠᱷᱚ ᱠᱷᱚᱱ ᱪᱮᱛᱟᱱ᱾ ᱱᱚᱣᱟ ᱫᱚ ᱡᱚᱭᱱᱚ ᱫᱷᱚᱨᱢᱚ ᱨᱮᱱ ᱡᱟᱦᱟᱸ ᱜᱮ ᱢᱮᱱᱟᱜ ᱠᱚᱣᱟ, ᱚᱱᱟ ᱦᱚᱸ ᱢᱤᱫᱴᱟᱝ ᱢᱮᱡᱚᱨ ᱨᱤᱞᱤᱡᱚᱱ ᱵᱷᱤᱛᱨᱤ ᱨᱮ ᱞᱮᱠᱷᱟ ᱟᱠᱟᱱᱟ᱾ ᱚᱱᱟ ᱫᱷᱚᱨᱚᱢ ᱨᱮ ᱯᱟᱸᱡᱟ ᱟᱠᱟᱫ ᱦᱚᱲ ᱠᱚᱣᱟᱜ ᱞᱮᱠᱷᱟ ᱡᱚᱠᱷᱟ ᱦᱩᱭᱩᱜ ᱠᱟᱱᱟ 45 ᱞᱚᱠᱷᱚ᱾ ᱚᱱᱟ ᱦᱤᱥᱟᱹᱵ ᱛᱮ ᱱᱚᱣᱟ ᱢᱚᱦᱰᱟ ᱨᱤᱧ ᱢᱮᱱ ᱠᱮᱭᱟ᱾ ᱟᱫᱚ ᱟᱵᱚ ᱵᱷᱟᱨᱚᱛ ᱫᱤᱥᱚᱢ ᱢᱤᱫᱴᱟᱝ ᱦᱩᱭᱩᱜ ᱠᱟᱱᱟ ᱜᱚᱱᱚᱛᱚᱱᱛᱨᱚ ᱫᱤᱥᱚᱢ, ᱤᱧ ᱦᱚᱸ ᱨᱟᱡᱽᱱᱤᱛᱤ ᱪᱷᱟᱛᱨᱚ, ᱮᱱᱟᱝ ᱦᱟᱹᱨᱤᱡ ᱤᱭᱟᱹᱧ ᱢᱮᱱ ᱠᱮᱭᱟ᱾ ᱜᱚᱱᱚᱛᱚᱱᱛᱨᱚ ᱨᱮᱫᱚ ᱞᱮᱠᱷᱟ ᱚᱠᱚᱭᱟᱜ ᱡᱟᱹᱥᱛᱤᱭᱟ ᱩᱱᱤᱭᱟᱜ ᱜᱮ ᱪᱟᱞᱟᱜᱼᱟ᱾ ᱡᱟᱭᱦᱳᱠ, ᱚᱱᱟ ᱦᱤᱥᱟᱹᱵ ᱛᱮᱵᱚᱱ ᱢᱮᱱ ᱠᱷᱟᱱ ᱫᱚ ᱥᱟᱨᱱᱟ ᱦᱚᱸ ᱟᱹᱰᱤ ᱡᱩᱛ ᱜᱮᱭᱟ, ᱪᱤᱠᱟᱹᱛᱮ ᱥᱟᱨ ᱛᱮ ᱥᱟᱹᱜᱩᱱ ᱟᱠᱟᱱ ᱢᱤᱫᱴᱟᱝ ᱫᱷᱚᱨᱚᱢ᱾ ᱥᱟᱨ ᱱᱚᱝᱠᱟᱱ ᱡᱤᱱᱤᱥ ᱠᱟᱱᱟ, ᱚᱱᱟ ᱫᱚ ᱦᱚᱨᱮ ᱩᱫᱩᱜᱟ, ᱦᱚᱨᱮ ᱩᱫᱩᱜᱟ, ᱚᱱᱟ ᱛᱮᱫᱚ ᱚᱠᱟ ᱥᱮᱫ ᱦᱚᱸ ᱵᱟᱢ ᱟᱫᱚᱜᱼᱟ᱾ ᱢᱤᱫᱴᱟᱝ ᱠᱟᱱᱟ᱾ ᱱᱮᱛᱟᱨ ᱦᱚᱸ ᱦᱚᱨ ᱛᱟᱱᱟᱜ ᱡᱟᱦᱟᱸ ᱥᱮᱫ, ᱚᱠᱟ ᱥᱮᱫ ᱪᱚ ᱱᱟᱦᱟᱜ ᱥᱮᱱᱚᱜ ᱨᱮᱭᱟᱜ ᱢᱤᱫᱴᱟᱝ ᱚᱸᱰᱮ ᱠᱷᱚᱱᱟᱜ ᱣᱮ ᱴᱩ ᱥᱚᱢᱵᱚᱞᱯᱩᱨ᱾ ᱮᱱᱠᱷᱟᱱ ᱚᱱᱟ ᱥᱚᱡᱷᱮ ᱢᱤᱫᱴᱟᱝ ᱠᱩᱠᱞᱤ ᱵᱮᱱᱟᱣ ᱠᱮᱫᱟ᱾ ᱚᱱᱟᱛᱮ ᱚᱱᱟ ᱥᱟᱞᱟᱜ, ᱫᱷᱚᱨᱚᱢ ᱥᱟᱞᱟᱜ ᱚᱱᱟ ᱫᱚ ᱛᱟᱞᱩᱠ ᱢᱮᱱᱟᱜᱼᱟ᱾ ᱥᱟᱨ ᱫᱚ ᱫᱩᱜ ᱫᱚᱦᱚᱣᱟ, ᱯᱮᱭᱟ ᱡᱟᱦᱟᱸ ᱢᱮᱱᱟᱜᱼᱟ, ᱚᱱᱟ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱡᱟᱦᱟᱸ ᱥᱤᱢᱵᱚᱞ ᱢᱮᱱᱟᱜᱼᱟ, ᱡᱟᱦᱟᱸ ᱪᱤᱱᱦᱟᱹ ᱢᱮᱱᱟᱜᱼᱟ, ᱚᱱᱟ ᱦᱩᱭᱩᱜ ᱠᱟᱱᱟ ᱯᱮᱭᱟ᱾ ᱢᱤᱫᱴᱟᱝ ᱫᱚ ᱦᱩᱭᱩᱜ ᱠᱟᱱᱟ ᱫᱷᱚᱨᱚᱢ, ᱢᱤᱫᱴᱟᱝ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱫᱷᱚᱨᱚᱢ, ᱪᱮᱫ ᱪᱚᱴ ᱥᱮᱫ ᱪᱟᱞᱟᱣ ᱠᱟᱱᱟ, ᱢᱤᱫᱴᱟᱝ ᱫᱚ ᱠᱚᱨᱚᱢ, ᱢᱤᱫᱴᱟᱝ ᱫᱚ ᱫᱟᱨᱟᱢ᱾ ᱫᱷᱚᱨᱚᱢ ᱢᱟ ᱫᱷᱚᱨᱢᱚ ᱱᱤᱦᱟᱹᱛᱤ ᱜᱮ, ᱠᱚᱨᱚᱢ ᱫᱚ ᱡᱟᱦᱟᱱᱟᱜ ᱠᱟᱹᱢᱤ ᱛᱮᱜᱮ ᱦᱩᱭᱩᱜᱼᱟ, ᱵᱚᱞᱮ ᱟᱹᱥᱩᱞᱚᱜ ᱞᱮᱠᱷᱟᱱ ᱫᱚ᱾ ᱟᱨ ᱫᱩᱜ ᱫᱚᱦᱚ ᱞᱟᱹᱜᱤᱫ ᱫᱚ ᱱᱚᱜᱼᱚᱭ ᱱᱟᱦᱟᱜ ᱡᱟᱦᱟᱱ ᱠᱚ ᱵᱚᱱ ᱤᱭᱟᱹ ᱠᱷᱟᱱ, ᱚᱱᱟ ᱞᱟᱹᱜᱤᱫ ᱛᱮ ᱥᱟᱨ ᱫᱚ ᱫᱚᱨᱠᱟᱨ ᱠᱟᱱᱟ᱾ ᱚᱱᱟᱛᱮ ᱡᱚᱛᱚ ᱦᱚᱲ ᱚᱲᱟᱜ ᱨᱮᱜᱮ ᱥᱟᱨ ᱫᱚ ᱫᱚᱦᱚᱭ ᱯᱮ ᱛᱟᱵᱚᱱ, ᱚᱱᱟ ᱫᱚ ᱢᱤᱫᱴᱟᱝ ᱟᱵᱚᱣᱟᱜ ᱫᱷᱚᱨᱚᱢ ᱨᱮᱭᱟᱜ ᱢᱤᱫᱴᱟᱝ ᱥᱟᱯᱟᱵ ᱠᱟᱱᱟ, ᱚᱱᱟ ᱫᱚ ᱥᱟᱨ᱾ ᱟᱨ ᱱᱮᱛᱟᱨ ᱜᱮᱥᱮ ᱜᱤᱫᱽᱨᱟᱹ ᱠᱚ ᱵᱟᱵᱚᱱ ᱱᱚᱝᱠᱟ ᱥᱟᱨ ᱵᱟᱵᱚᱱ ᱵᱤᱫ ᱟᱠᱚ ᱠᱟᱱᱟ ᱡᱟᱱᱟᱢ ᱞᱮᱱᱠᱷᱟᱱ, ᱵᱟᱠᱷᱟᱱ ᱚᱱᱟ ᱫᱚ ᱦᱩᱭᱩᱜ ᱠᱟᱱᱟ, ᱚᱱᱟ ᱛᱮᱜᱮ ᱵᱚᱛᱚᱨᱚᱜᱼᱟ ᱠᱚ, ᱮᱢᱟᱱ ᱛᱮᱢᱟᱱ ᱵᱟᱹᱲᱤᱡ ᱡᱟᱦᱟᱸᱭ ᱠᱚᱠᱚ ᱛᱟᱦᱮᱱᱟ, ᱩᱱᱠᱩ ᱥᱟᱨ ᱠᱚ ᱧᱮᱞ ᱞᱮᱠᱷᱟᱱ ᱵᱚᱛᱚᱨᱚᱜᱼᱟ᱾ ᱚᱱᱟ ᱫᱚ ᱢᱤᱫᱴᱟᱝ ᱫᱷᱚᱨᱚᱢ ᱨᱮᱭᱟᱜ ᱪᱤᱱᱦᱟᱹ ᱠᱟᱱᱟ᱾ ᱚᱱᱟ ᱢᱟ ᱚᱱᱟ ᱢᱚᱦᱰᱟ ᱠᱟᱱᱟ, ᱚᱱᱟ ᱫᱷᱚᱨᱚᱢ ᱡᱮᱦᱮᱛᱩ ᱠᱟᱛᱷᱟ ᱨᱟᱠᱟᱵ ᱠᱟᱱᱟ, ᱥᱟᱶᱦᱮᱫ ᱟᱨ ᱫᱷᱚᱨᱚᱢ ᱥᱟᱞᱟᱜ ᱪᱮᱫ ᱢᱤᱫᱴᱟᱝ ᱥᱟᱹᱜᱟᱹᱭ ᱢᱮᱱᱟᱜᱼᱟ, ᱚᱱᱟ ᱦᱚᱸ ᱢᱤᱫᱴᱟᱝ ᱢᱮᱱᱟᱜᱼᱟ᱾ ᱪᱤᱠᱟᱹᱛᱮ ᱤᱧᱟᱹᱜ ᱴᱚᱯᱤᱠ ᱚᱱᱟ ᱠᱟᱱ ᱜᱮᱭᱟ ᱱᱟᱦᱟᱜ᱾ ᱟᱫᱚ ᱚᱱᱟ ᱡᱩᱫᱤ ᱱᱚᱣᱟ ᱥᱟᱶᱦᱮᱫ ᱥᱟᱞᱟᱜ ᱫᱷᱚᱨᱚᱢ ᱨᱮᱭᱟᱜ ᱥᱟᱹᱜᱟᱹᱭ ᱠᱟᱹᱴᱤᱡ ᱵᱟᱵᱚ ᱨᱚᱲ ᱠᱷᱟᱱ ᱫᱚ, ᱱᱚᱣᱟ ᱥᱟᱛᱟᱢ ᱥᱟᱞᱟᱜ ᱫᱟᱜᱟ ᱵᱟᱹᱡᱩᱜ ᱠᱟᱱ ᱞᱮᱠᱟ ᱠᱟᱛᱷᱟ ᱱᱟᱥᱮᱱᱟᱜ ᱵᱩᱡᱷᱟᱹᱜᱼᱟ᱾ ᱚᱱᱟᱛᱮ ᱤᱧ ᱫᱚ ᱢᱮᱱᱟ, ᱠᱷᱟᱴᱚ ᱛᱮ ᱱᱚᱝᱠᱟ ᱢᱮᱱᱚᱜᱚᱜᱼᱟ, ᱥᱟᱶᱦᱮᱫ ᱫᱚ, ᱥᱟᱶᱦᱮᱫ ᱨᱮᱭᱟᱜ ᱠᱟᱹᱢᱤ ᱫᱚ ᱦᱩᱭᱩᱜ ᱠᱟᱱᱟ ᱫᱷᱚᱨᱚᱢ ᱨᱮᱭᱟᱜ ᱠᱟᱛᱷᱟ ᱠᱚ ᱦᱚᱲ ᱠᱚᱴᱷᱮᱱ ᱥᱮᱴᱮᱨ ᱦᱚᱪᱚ ᱞᱟᱹᱜᱤᱫ᱾ ᱟᱨ ᱚᱱᱟ ᱦᱚᱲ ᱠᱚ ᱵᱟᱲᱟᱭ ᱞᱮᱠᱷᱟᱱ ᱥᱟᱶᱦᱮᱫ ᱛᱟᱞᱟᱛᱮ ᱫᱷᱚᱨᱚᱢ ᱯᱟᱹᱛᱭᱟᱹᱣ ᱛᱟᱠᱚ ᱟᱨᱦᱚᱸ ᱛᱟᱹᱦᱩ ᱵᱤᱥᱛᱤ ᱨᱮ ᱵᱤᱥᱛᱤ ᱦᱩᱭᱩᱜᱼᱟ᱾ ᱚᱱᱟ ᱛᱮᱜᱮ ᱥᱟᱶᱦᱮᱫ ᱟᱨ ᱫᱷᱚᱨᱚᱢ ᱫᱚ ᱱᱚᱝᱠᱟ ᱩᱨᱤᱡ ᱛᱚᱯᱚᱞ ᱢᱮᱱᱟᱜᱼᱟ, ᱚᱱᱟ ᱫᱚ ᱚᱠᱚᱭ ᱦᱚᱸ ᱚᱠᱚᱭ ᱥᱟᱞᱟᱜ ᱵᱟᱹᱠᱤᱱ ᱪᱷᱟᱯᱲᱟᱣᱟ᱾ ᱟᱨ ᱡᱟᱦᱟᱸ ᱜᱮ ᱱᱤᱛᱚᱝ ᱧᱮᱞᱚᱜ ᱠᱟᱱᱟ, ᱥᱟᱱᱛᱟᱲᱤ ᱥᱟᱶᱦᱮᱫ ᱨᱮᱭᱟᱜ ᱦᱚᱸ ᱡᱟᱦᱟᱸ ᱫᱷᱚᱨᱚᱢ ᱯᱩᱛᱷᱤ ᱞᱮᱠᱟᱛᱮ ᱵᱚᱱ ᱧᱮᱞᱮᱜᱼᱟ, ᱡᱮ 1895 ᱥᱟᱞ ᱨᱮ ᱡᱟᱦᱟᱸ ᱪᱷᱟᱯᱟ ᱞᱮᱱᱟ ᱛᱟᱵᱚ ᱢᱟᱹᱡᱷᱤ ᱨᱟᱢᱫᱟᱥ ᱴᱩᱰᱩᱣᱟᱜ ᱠᱷᱮᱨᱣᱟᱲ ᱵᱚᱝᱥᱚ ᱫᱷᱚᱨᱚᱢ ᱯᱩᱛᱷᱤ, ᱚᱱᱟ ᱦᱚᱸ ᱫᱷᱚᱨᱚᱢ ᱨᱮᱭᱟᱜ ᱠᱟᱛᱷᱟ ᱜᱮ ᱚᱞ ᱟᱠᱟᱱᱟ᱾ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱤᱥᱨᱚᱲ ᱟᱨ ᱞᱤᱴᱟᱹ ᱜᱚᱰᱮᱛ, ᱚᱱᱟ ᱦᱚᱸ ᱫᱷᱚᱨᱚᱢ ᱨᱮᱭᱟᱜ ᱠᱟᱛᱷᱟ ᱜᱮ ᱚᱞ ᱟᱠᱟᱱᱟ᱾ ᱚᱱᱟ ᱦᱚᱸ ᱢᱤᱫᱴᱟᱝ ᱥᱟᱶᱦᱮᱫ ᱨᱮᱭᱟᱜ ᱟᱹᱰᱤ ᱢᱟᱨᱟᱝ ᱜᱚᱲᱦᱚᱱ ᱠᱟᱱᱟ᱾ ᱟᱵᱚ ᱜᱩᱨᱩ ᱜᱚᱢᱠᱮᱭᱟᱜ ᱚᱞ ᱦᱤᱛᱟᱹᱞ, ᱚᱱᱟ ᱦᱚᱸ ᱫᱷᱚᱨᱚᱢ ᱨᱮᱭᱟᱜ ᱠᱟᱛᱷᱟ ᱠᱟᱱᱟ, ᱚᱸᱰᱮ ᱚᱞ ᱟᱠᱟᱱᱟ᱾ ᱛᱟ ᱢᱟᱱᱮ ᱵᱤᱥᱚᱭ ᱵᱚᱥᱛᱩ, ᱫᱷᱚᱨᱢᱚ ᱵᱤᱥᱚᱭ ᱵᱚᱥᱛᱩ ᱫᱚ ᱥᱟᱶᱦᱮᱫ ᱨᱮᱭᱟᱜ ᱢᱤᱫᱴᱟᱝ ᱜᱚᱲᱦᱚᱱ ᱨᱮ ᱞᱟᱜᱟᱣ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱤᱧᱟᱹᱜ ᱢᱮᱱ ᱨᱮᱱᱟᱜ ᱠᱟᱛᱷᱟ᱾ ᱚᱱᱟ ᱠᱤᱱᱛᱩ ᱚᱱᱟᱛᱮ ᱱᱚᱣᱟ ᱠᱤᱱᱛᱩ ᱡᱚᱲᱟᱣ ᱠᱟᱛᱮ ᱢᱮᱱᱟᱜ ᱠᱤᱱᱟ᱾ ᱩᱱᱠᱤᱱᱟᱜ ᱥᱟᱹᱜᱟᱹᱭ ᱫᱚ ᱟᱹᱰᱤ ᱥᱩᱨ ᱟᱨ ᱥᱩᱯᱩᱨ ᱟᱨ ᱢᱤᱫ ᱛᱮ ᱛᱟᱲᱟᱢ ᱟᱨ ᱛᱤᱸᱜᱩᱱ ᱨᱮᱱᱟᱜ ᱠᱟᱱᱟ ᱠᱤᱱ᱾ ᱱᱚᱣᱟ ᱠᱟᱛᱷᱟ ᱦᱩᱭᱱᱟ᱾ ᱟᱨ ᱥᱟᱶᱦᱮᱫ ᱡᱚᱠᱷᱚᱱ ᱵᱚ ᱠᱟᱛᱷᱟ ᱵᱚ ᱢᱮᱱᱮᱜᱼᱟ, ᱥᱟᱶᱦᱮᱫ ᱨᱮᱭᱟᱜ ᱰᱮᱯᱷᱤᱱᱮᱥᱚᱱ ᱪᱮ ᱟᱨ ᱵᱟᱠᱷᱟᱱ ᱥᱟᱶᱦᱮᱫ ᱢᱮᱱ ᱞᱮᱠᱷᱟᱱ ᱪᱮᱫ ᱵᱚ ᱵᱩᱡᱷᱟᱹᱣᱟ, ᱚᱱᱟ ᱢᱟ ᱟᱹᱰᱤᱜᱟᱱ ᱠᱟᱛᱷᱟ, ᱟᱹᱰᱤ ᱦᱚᱲ ᱢᱟᱱᱮ ᱧᱮᱞ ᱞᱮᱠᱷᱟᱱ ᱫᱚ ᱟᱹᱰᱤᱜᱟᱱ ᱰᱮᱯᱷᱤᱱᱮᱥᱚᱱ ᱵᱟᱠᱷᱟᱱ ᱟᱹᱰᱤᱜᱟᱱ ᱠᱟᱛᱷᱟ ᱠᱚ᱾ ᱢᱮᱱᱠᱷᱟᱱ ᱥᱚᱡᱷᱮ ᱥᱚᱡᱷᱮ ᱥᱟᱱᱛᱟᱲ ᱦᱚᱲ ᱦᱤᱥᱟᱹᱵ ᱛᱮ ᱟᱵᱚ ᱱᱚᱝᱠᱟ ᱵᱚᱱ ᱢᱮᱱᱟ, ᱥᱟᱶᱦᱮᱫ ᱵᱚᱱ ᱢᱮᱛᱟᱜᱼᱟ᱾ ᱥᱟᱶᱦᱮᱫ ᱨᱮᱭᱟᱜ, ᱥᱟᱶᱦᱮᱫ ᱟᱞᱜᱟ ᱟᱨ ᱥᱚᱡᱷᱮ ᱥᱟᱺᱦᱤᱡ ᱢᱮᱱ ᱞᱮᱠᱷᱟᱱ, ᱟᱵᱚ ᱡᱟᱦᱟᱸᱭ ᱥᱟᱶᱦᱟ ᱵᱚᱱᱟ, ᱟᱵᱚ ᱡᱟᱦᱟᱸᱭ ᱥᱟᱶᱦᱟ ᱵᱚᱱᱟ, ᱚᱱᱟᱜᱮ ᱥᱟᱶᱦᱮᱫ᱾ ᱡᱟᱦᱟᱸᱭ ᱥᱟᱶᱦᱟ ᱵᱚᱱᱟ, ᱥᱤᱠᱷᱱᱟᱹ ᱥᱟᱨᱮᱡ ᱠᱟᱱᱟ ᱠᱟᱛᱷᱟ, ᱵᱟᱠᱷᱟᱱ ᱵᱩᱜᱤ ᱵᱩᱜᱤ ᱠᱟᱛᱷᱟ ᱚᱸᱰᱮ ᱠᱷᱚᱱ ᱯᱟᱲᱦᱟᱣ ᱠᱟᱛᱮ ᱟᱵᱚᱣᱟᱜ ᱵᱟᱹᱲᱤᱡ ᱥᱮᱫ ᱥᱮᱱ ᱰᱟᱦᱟᱨ ᱠᱷᱚᱱ ᱚᱱᱛᱮ ᱟᱹᱪᱩᱨ ᱟᱹᱜᱩ ᱵᱚᱱᱟᱭ, ᱚᱱᱮ ᱚᱱᱟᱜᱮ ᱥᱟᱶᱦᱟ᱾ ᱥᱟᱶᱦᱟ ᱪᱮᱫ ᱡᱤᱱᱤᱥ? ᱥᱤᱠᱷᱱᱟᱹ ᱥᱟᱨᱮᱡ ᱠᱟᱱᱟ᱾ ᱩᱵ ᱛᱟᱱᱟᱜ ᱨᱟᱯᱮ ᱟᱠᱟᱱᱟ, ᱚᱱᱟᱧ ᱥᱟᱶᱦᱟᱭᱟ, ᱱᱚᱝᱠᱟᱱ ᱠᱟᱛᱷᱟ ᱠᱟᱱᱟ ᱛᱚ᱾ ᱮᱱᱠᱷᱟᱱ ᱫᱚ ᱥᱟᱶᱦᱮᱫ ᱫᱚ ᱚᱱᱮ ᱚᱱᱟ ᱠᱟᱱᱟ᱾ ᱮᱱᱠᱷᱟᱱ ᱚᱱᱟ ᱦᱤᱥᱟᱹᱵ ᱛᱮ ᱵᱟᱨ ᱞᱮᱠᱟᱱ ᱥᱟᱶᱦᱮᱫ ᱢᱮᱱᱟᱜᱼᱟ᱾ ᱢᱤᱫᱴᱟᱝ ᱫᱚ ᱨᱚᱲ ᱥᱟᱶᱦᱮᱫ, ᱢᱤᱫᱴᱟᱝ ᱫᱚ ᱚᱞ ᱥᱟᱶᱦᱮᱫ᱾ ᱮᱛᱚᱦᱚᱵ ᱨᱮᱫᱚ ᱟᱵᱚ ᱥᱟᱱᱛᱟᱲ ᱥᱟᱶᱦᱮᱫ ᱵᱚ ᱜᱟᱞᱢᱟᱨᱟᱣ ᱠᱟᱱᱟ ᱱᱤᱛᱚᱜ ᱫᱚ᱾ ᱮᱛᱚᱦᱚᱵ ᱨᱮᱫᱚ ᱥᱟᱱᱛᱟᱲ ᱥᱟᱶᱦᱮᱫ ᱫᱚ ᱠᱷᱟᱹᱞᱤ ᱨᱚᱲ ᱥᱟᱶᱦᱮᱫ ᱞᱮᱠᱟ ᱜᱮ ᱛᱟᱦᱮᱸ ᱠᱟᱱᱟ᱾ ᱠᱟᱹᱦᱱᱤ, ᱠᱩᱫᱩᱢ, ᱵᱤᱱᱛᱤ, ᱵᱟᱠᱷᱮᱬ ᱮᱢᱟᱱ ᱥᱩᱢᱩᱝ ᱜᱮ ᱛᱟᱦᱮᱸ ᱠᱟᱱᱟ᱾ ᱮᱱᱠᱷᱟᱱ ᱚᱱᱟ ᱢᱟ ᱛᱟᱦᱮᱸ ᱠᱟᱱ ᱜᱮᱭᱟ, ᱚᱱᱟ ᱫᱚ ᱞᱳᱠᱚ ᱥᱟᱦᱤᱛᱛᱚ ᱨᱮᱠᱚ ᱢᱮᱛᱟᱜ ᱠᱟᱱᱟ, ᱤᱭᱟᱹ ᱨᱮᱫᱚ, ᱚᱱᱟ ᱵᱤᱵᱷᱟᱡᱚᱱ ᱦᱤᱥᱟᱹᱵ ᱛᱮᱫᱚ᱾ ᱱᱤᱛᱚᱝ ᱫᱚ ᱱᱟᱦᱟᱜ ᱢᱤᱫᱴᱟᱝ ᱮᱠᱷᱚᱱᱳ ᱪᱮᱫ ᱮᱠᱟᱰᱮᱢᱤᱠ ᱰᱤᱥᱠᱟᱥᱚᱱ ᱛᱮᱫ ᱠᱟᱹᱴᱤᱡ ᱪᱟᱞᱟᱜᱼᱟ, ᱚᱱᱟ ᱫᱚ ᱢᱤᱫᱴᱟᱝ ᱨᱚᱲ ᱥᱟᱶᱦᱮᱫ ᱵᱷᱤᱛᱨᱤ ᱨᱮ ᱛᱟᱦᱮᱸᱭᱮᱱᱟ᱾ ᱛᱚ ᱚᱞ ᱥᱟᱶᱦᱮᱫ ᱛᱤᱥ ᱠᱷᱚᱱ ᱮᱦᱚᱵ ᱮᱱᱟ, ᱚᱱᱟ ᱦᱩᱭᱩᱜ ᱠᱟᱱᱟ ᱢᱟᱨᱟᱝ ᱠᱟᱛᱷᱟ᱾ ᱚᱞ ᱥᱟᱶᱦᱮᱫ ᱥᱟᱱᱛᱟᱲ ᱨᱮᱭᱟᱜ ᱛᱤᱥ ᱠᱷᱚᱱ ᱮᱦᱚᱵ ᱮᱱᱟ, ᱚᱱᱟ ᱞᱟᱹᱜᱤᱫ ᱯᱷᱮᱰᱟᱛ ᱥᱮᱫ ᱠᱟᱹᱴᱤᱡ ᱱᱟᱥᱮᱱᱟᱜ ᱪᱟᱞᱟᱜ ᱦᱩᱭᱩᱜᱼᱟ᱾ ᱟᱨ ᱱᱚᱣᱟ ᱠᱟᱛᱷᱟ ᱵᱩᱡᱷᱟᱹᱣ ᱦᱚᱪᱚ ᱞᱟᱹᱜᱤᱫ ᱛᱮ ᱱᱟᱥᱮᱱᱟᱜ ᱯᱮ ᱯᱩᱱ ᱦᱟᱹᱴᱤᱧ ᱨᱮ ᱱᱚᱣᱟ ᱠᱟᱛᱷᱟ ᱫᱚ ᱠᱟᱹᱴᱤᱡ ᱵᱚᱱ ᱦᱚᱨᱟ ᱧᱚᱜᱟ᱾ ᱢᱤᱫᱴᱟᱝ ᱫᱚ ᱠᱷᱨᱤᱥᱴᱟᱱ ᱡᱩᱜᱽ, ᱟᱵᱚ ᱵᱷᱟᱨᱚᱛ ᱫᱤᱥᱚᱢ ᱨᱮ ᱠᱷᱨᱤᱥᱴᱟᱱ ᱠᱚ ᱡᱟᱦᱟᱸᱭ ᱛᱤᱥ ᱠᱚ ᱦᱮᱡ ᱮᱱᱟ, ᱩᱱᱠᱩ ᱵᱮᱲᱟ ᱨᱮ ᱟᱵᱚᱣᱟᱜ ᱥᱟᱶᱦᱮᱫ, ᱟᱵᱚ ᱥᱟᱱᱛᱟᱲᱤ ᱥᱟᱶᱦᱮᱫ ᱨᱮᱭᱟᱜ ᱢᱤᱫᱴᱟᱝ ᱵᱤᱫᱤᱞ ᱦᱩᱭ ᱞᱮᱱᱟ, ᱢᱤᱫᱴᱟᱝ ᱨᱤᱱᱟᱱᱥᱟ ᱞᱮᱠᱟ ᱦᱩᱭ ᱞᱮᱱᱟ᱾ ᱟᱨ ᱚᱱᱟ ᱛᱟᱭᱚᱢ ᱛᱮ ᱥᱟᱹᱫᱷᱤᱱ ᱢᱟᱲᱟᱝ ᱨᱮ ᱟᱵᱚ ᱥᱟᱱᱛᱟᱲ ᱚᱱᱚᱞᱤᱭᱟᱹ ᱡᱟᱦᱟᱸ ᱠᱚ ᱚᱞ ᱞᱮᱜᱼᱟ, ᱚᱱᱟ ᱠᱟᱛᱷᱟ ᱵᱚᱱ ᱢᱮᱱ ᱫᱟᱲᱮᱭᱟᱜᱼᱟ᱾ ᱚᱱᱟ ᱛᱟᱭᱚᱢ ᱛᱮ, ᱥᱟᱹᱫᱷᱤᱱ ᱛᱟᱭᱚᱢ ᱛᱮ ᱟᱨᱚ ᱟᱵᱚᱣᱟᱜ ᱥᱟᱶᱦᱮᱫ ᱨᱮᱭᱟᱜ ᱟᱨᱦᱚᱸ ᱞᱟᱦᱟᱱᱛᱤ, ᱟᱹᱰᱤᱜᱟᱱ ᱜᱟᱶᱛᱟ, ᱟᱹᱰᱤᱜᱟᱱ ᱥᱟᱶᱛᱟ, ᱟᱹᱰᱤᱜᱟᱱ ᱚᱱᱚᱞᱤᱭᱟᱹ ᱠᱚ ᱦᱮᱡ ᱮᱱᱟ ᱥᱟᱶᱛᱟ᱾ ᱤᱱᱟᱹ ᱠᱟᱛᱷᱟ ᱠᱚᱜᱮ ᱛᱟᱭᱚᱢ ᱛᱮ ᱢᱮᱱᱟᱜᱼᱟ᱾ ᱟᱨ ᱛᱟᱨᱯᱚᱨᱮ ᱢᱚᱰᱟᱨᱱ ᱣᱮᱡᱽ, ᱚᱱᱟ ᱦᱩᱭᱩᱜ ᱠᱟᱱᱟ᱾ ᱛᱚ ᱠᱷᱨᱤᱥᱴᱟᱱ ᱠᱚ ᱡᱟᱦᱟᱸᱭ ᱠᱚ ᱦᱮᱡ ᱮᱱᱟ ᱱᱚᱣᱟ ᱫᱤᱥᱚᱢ ᱫᱚ, ᱠᱷᱨᱤᱥᱴᱟᱱ ᱡᱟᱹᱥᱛᱤ ᱠᱟᱛᱮ ᱩᱱᱠᱩ ᱫᱚ ᱟᱵᱚ ᱫᱤᱥᱚᱢ ᱨᱮ ᱟᱠᱚᱣᱟᱜ ᱫᱷᱚᱨᱚᱢ ᱛᱮ ᱟᱵᱚ ᱠᱚ ᱩᱪᱟᱹᱲ ᱵᱚᱱ ᱞᱟᱹᱜᱤᱫ ᱠᱚ ᱦᱮᱡ ᱞᱮᱱᱟ᱾ ᱵᱮᱥᱤᱠᱟᱞᱤ ᱩᱱᱠᱩ ᱛᱤᱱᱨᱮ ᱵᱷᱟᱨᱚᱛ ᱫᱤᱥᱚᱢ ᱟᱵᱚᱣᱟᱜ ᱤᱝᱨᱮᱡᱽ ᱠᱚᱠᱚ ᱜᱚᱵᱚᱞ ᱠᱮᱜᱼᱟ, ᱩᱱ ᱡᱚᱠᱷᱟ ᱚᱱᱟ ᱥᱟᱶᱛᱮ ᱟᱹᱰᱤᱜᱟᱱ ᱠᱷᱨᱤᱥᱴᱟᱱ ᱢᱤᱥᱚᱱᱟᱨᱤ ᱠᱚ ᱦᱮᱡ ᱮᱱᱟ᱾ ᱟᱵᱚ ᱫᱤᱥᱚᱢ ᱨᱮ ᱟᱹᱰᱤᱜᱟᱱ ᱥᱟᱱᱛᱟᱲ, ᱞᱟᱲᱠᱟ, ᱢᱟᱦᱞᱮ, ᱢᱩᱸᱰᱟᱹ, ᱵᱤᱨ ᱦᱚᱲ ᱠᱚ ᱛᱟᱦᱮᱸ ᱠᱟᱱᱟ ᱵᱚᱱ᱾ ᱟᱨ ᱟᱵᱚ ᱠᱚ ᱛᱟᱞᱟᱨᱮ ᱩᱱᱠᱩ ᱵᱤᱥᱛᱤ ᱠᱟᱛᱮ ᱠᱚ ᱯᱩᱱ ᱜᱚᱴᱟᱝ ᱛᱟᱠᱚ ᱥᱮᱱᱴᱟᱨ ᱠᱚ ᱵᱮᱱᱟᱣ ᱠᱮᱜᱼᱟ ᱵᱷᱟᱨᱚᱛ ᱫᱤᱥᱚᱢ ᱨᱮ᱾ ᱚᱱᱟ ᱵᱷᱤᱛᱨᱤ ᱠᱷᱚᱱ ᱵᱟᱨᱭᱟ ᱥᱮᱱᱴᱟᱨ ᱫᱚ ᱦᱩᱭᱩᱜ ᱠᱟᱱᱟ ᱫᱩᱢᱠᱟᱹ ᱡᱤᱞᱟᱹ ᱨᱮᱱᱟᱜ ᱵᱮᱱᱟᱜᱟᱲᱤᱭᱟᱹ ᱨᱮ ᱢᱤᱫᱴᱟᱝ, ᱟᱨ ᱩᱲᱤᱥᱥᱟ ᱨᱮᱱᱟᱜ ᱫᱚ ᱦᱩᱭᱩᱜ ᱠᱟᱱᱟ ᱵᱟᱞᱮᱥᱚᱨ ᱡᱤᱞᱟᱹ ᱨᱮᱱᱟᱜ ᱡᱚᱲᱮᱥᱚᱨ ᱨᱮ᱾ ᱚᱱᱟ ᱮᱞᱟᱠᱟ ᱨᱮᱫᱚ ᱟᱵᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱵᱤᱨ ᱦᱚᱲ ᱠᱚᱜᱮ ᱥᱟᱸᱜᱮ ᱠᱚ ᱛᱟᱦᱮᱸ ᱠᱟᱱᱟ᱾ ᱩᱱᱠᱩ ᱠᱚᱜᱮ ᱡᱟᱦᱳᱠ ᱩᱱᱠᱩ ᱛᱟᱞᱟᱨᱮ ᱫᱷᱚᱨᱢᱚ ᱯᱨᱚᱪᱟᱨ ᱞᱟᱹᱜᱤᱫ ᱛᱮᱠᱚ ᱠᱷᱟᱱ ᱫᱚ ᱪᱮᱫ ᱛᱮᱠᱚ ᱯᱨᱚᱪᱟᱨᱟ? ᱟᱠᱚᱣᱟᱜ ᱵᱷᱟᱥᱟ ᱛᱮᱢᱟ ᱱᱩᱠᱩ ᱵᱟᱠᱚ ᱵᱩᱡᱷᱟᱹᱣᱟ᱾ ᱮᱱᱠᱷᱟᱱ ᱥᱟᱱᱛᱟᱲ ᱨᱚᱲ ᱠᱚ ᱵᱚᱲᱦᱮᱭᱮᱱᱟ, ᱪᱮᱫᱚᱜ ᱠᱚ ᱵᱚᱲᱦᱮᱭᱮᱱᱟ᱾ ᱥᱟᱱᱛᱟᱲ ᱨᱚᱲ ᱠᱚ ᱪᱮᱫ ᱠᱮᱭᱟ, ᱪᱮᱫ ᱛᱟᱭᱚᱢ ᱛᱮ ᱩᱱᱠᱩ ᱛᱟᱞᱟ ᱨᱮᱠᱚ ᱢᱮᱱᱠᱷᱟᱱ ᱚᱱᱟ, ᱢᱮᱱᱠᱷᱟᱱ in the process of ᱟᱠᱚᱣᱟᱜ ᱫᱷᱚᱨᱚᱢ ᱯᱨᱚᱪᱟᱨ ᱨᱮ ᱥᱟᱱᱛᱟᱲ ᱨᱮᱭᱟᱜ ᱮᱱᱮᱡ, ᱥᱮᱨᱮᱧ, ᱨᱚᱲ, ᱞᱟᱸᱫᱟ, ᱞᱟᱹᱭ, ᱞᱟᱠᱪᱟᱨ ᱠᱟᱛᱷᱟ ᱡᱚᱠᱷᱚᱱ ᱠᱚ ᱵᱟᱲᱟᱭ ᱠᱮᱭᱟ, ᱩᱱᱠᱩ ᱠᱚ ᱢᱮᱱᱟ, "ᱵᱟᱵᱟ ᱨᱮ, ᱱᱩᱠᱩᱣᱟᱜ ᱢᱟ ᱟᱹᱰᱤᱜᱟᱱ ᱱᱚᱝᱠᱟ ᱡᱤᱱᱤᱥ ᱢᱮᱱᱟᱜᱼᱟ᱾" ᱟᱪᱪᱷᱟ, ᱯᱨᱚᱪᱟᱨ ᱢᱟ ᱟᱠᱚᱣᱟᱜ ᱡᱟᱦᱟᱸᱭ ᱠᱚ ᱠᱟᱹᱢᱤ ᱠᱮᱫ ᱜᱮᱭᱟ ᱠᱚ, ᱛᱚᱵᱮ ᱩᱱᱠᱩᱣᱟᱜ ᱵᱚᱦᱚᱜ ᱨᱮ ᱵᱚᱞᱚᱭᱮᱱᱟ, ᱵᱟᱝ, ᱵᱟᱝ, ᱱᱚᱣᱟ ᱡᱤᱱᱤᱥ ᱠᱚᱫᱚ ᱢᱤᱫᱴᱟᱝ ᱴᱨᱮᱰᱤᱥᱚᱱᱟᱞ ᱱᱚᱞᱮᱡᱽ ᱠᱟᱱᱟ, ᱟᱵᱚ ᱵᱚ ᱚᱞ ᱫᱚᱦᱚᱭᱟ᱾ ᱠᱟᱹᱦᱱᱤ, ᱠᱩᱫᱩᱢ, ᱢᱟᱱᱛᱟᱨ, ᱮᱢᱟᱱ ᱡᱷᱟᱹᱨᱱᱤ ᱠᱚ ᱡᱚᱛᱚ ᱠᱚ ᱚᱞ ᱠᱮᱜᱼᱟ ᱠᱚ᱾ ᱚᱸᱰᱮ ᱠᱷᱚᱱ ᱜᱮ ᱱᱟᱦᱟᱜ ᱠᱟᱛᱷᱟ ᱫᱚ ᱟᱵᱚᱣᱟᱜ ᱫᱚ ᱚᱞ ᱥᱟᱶᱦᱮᱫ ᱮᱦᱚᱵ ᱮᱱᱟ᱾ ᱚᱱᱟ ᱦᱤᱥᱟᱹᱵ ᱛᱮ ᱧᱮᱞ ᱞᱮᱠᱷᱟᱱ, ᱡᱚᱲᱮᱥᱚᱨ ᱨᱮ ᱡᱟᱦᱟᱸᱭ ᱢᱤᱫᱴᱟᱝ ᱵᱷᱟᱹᱨᱭᱟᱹ ᱵᱷᱟᱲᱟ ᱨᱮ ᱛᱟᱦᱮᱸ ᱠᱟᱱᱟ, ᱢᱤᱫᱴᱟᱝ ᱵᱮᱯᱴᱤᱥᱴ, ᱢᱟᱨᱠᱤᱱ ᱫᱤᱥᱚᱢ ᱨᱤᱱᱤᱡ ᱵᱮᱯᱴᱤᱥᱴ ᱢᱤᱥᱚᱱᱟᱨᱤ, ᱩᱱᱤᱭᱟᱜ ᱧᱩᱛᱩᱢ ᱫᱚ ᱦᱩᱭᱩᱜ ᱠᱟᱱᱟ ᱡᱮ ᱯᱷᱤᱞᱤᱯᱥ᱾ ᱡᱮ ᱯᱷᱤᱞᱤᱯᱥ, ᱩᱱᱤ ᱚᱱᱟ ᱮᱞᱟᱠᱟ ᱨᱮᱱ ᱥᱟᱱᱛᱟᱲ ᱠᱚᱣᱟᱜ ᱥᱮᱨᱮᱧ ᱠᱚ, ᱴᱨᱮᱰᱤᱥᱚᱱᱟᱞ ᱥᱮᱨᱮᱧ ᱠᱚ ᱠᱟᱞᱮᱠᱥᱚᱱ ᱠᱟᱛᱮ ᱢᱤᱫᱴᱟᱝ ᱥᱮᱨᱮᱧ ᱵᱩᱦᱤ ᱯᱚᱛᱚᱵ ᱮ ᱚᱰᱚᱠ ᱠᱮᱜᱼᱟ᱾ ᱚᱱᱟ ᱥᱮᱨᱮᱧ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱚᱲ ᱠᱚᱨᱮᱱᱟᱜ ᱥᱮᱨᱮᱧ᱾ ᱚᱱᱟ ᱫᱚ 1845 ᱥᱟᱞ ᱨᱮ ᱚᱱᱟ ᱫᱚᱭ ᱪᱷᱟᱯᱟ ᱠᱮᱜᱼᱟ, 1845 ᱥᱟᱞ ᱨᱮ᱾ ᱟᱨ ᱩᱱᱤ ᱥᱟᱦᱮᱵᱽ ᱜᱮ ᱟᱨᱦᱚᱸ 1853 ᱥᱟᱞ ᱠᱚᱨᱮ ᱟᱨ ᱢᱤᱫᱴᱟᱝ, ᱛᱟᱨ ᱢᱟᱱᱮ, An Introduction of ᱥᱟᱱᱛᱟᱲᱤ ᱞᱮᱝᱜᱩᱭᱮᱡᱽ ᱢᱤᱫᱴᱟᱝ ᱵᱩᱦᱤ ᱚᱰᱚᱠ ᱠᱮᱜᱼᱟ᱾ ᱚᱞ ᱥᱟᱶᱦᱮᱫ ᱞᱮᱠᱟᱛᱮ ᱱᱚᱝᱠᱟ ᱪᱟᱞᱟᱣ ᱤᱫᱤᱭᱮᱱᱟ᱾ ᱚᱱᱟ ᱥᱟᱶ ᱥᱟᱶᱛᱮ ᱟᱨ ᱟᱹᱰᱤᱜᱟᱱ ᱚᱱᱟ ᱛᱮᱠᱚ ᱦᱮᱡ ᱤᱫᱤᱭᱮᱱᱟ ᱩᱱᱠᱩ, ᱦᱟᱱᱴᱟᱨ ᱞᱤᱥᱤ᱾ ᱟᱨᱦᱚᱸ ᱚᱱᱠᱟ ᱜᱮ ᱢᱤᱫᱴᱟᱝ ᱩᱱᱤ ᱤ.ᱮᱞ. ᱯᱚᱠᱥᱞᱮ 1868 ᱥᱟᱞ ᱨᱮ ᱢᱤᱫᱴᱟᱝ ᱩᱱᱤ ᱦᱚᱸ ᱢᱤᱫᱴᱟᱝ ᱥᱟᱱᱛᱟᱲ ᱨᱮᱱᱟᱜ ᱵᱩᱦᱤ ᱚᱞ ᱠᱮᱜᱼᱟᱭ᱾ ᱢᱟᱱᱮ ᱚᱞ ᱥᱟᱶᱦᱮᱫ ᱪᱮᱫ ᱞᱮᱠᱟᱛᱮ ᱦᱮᱡ ᱤᱫᱤᱭᱮᱱᱟ, ᱚᱱᱟ ᱨᱮᱱᱟᱜ ᱱᱟᱜ ᱱᱟᱥᱮᱱᱟᱜ ᱚᱱᱛᱮᱱᱟᱜ ᱠᱷᱚᱱ ᱛᱟᱨ ᱢᱟᱱᱮ ᱱᱚᱛᱮ ᱱᱟᱜ ᱡᱟᱦᱟᱸ ᱵᱚ ᱢᱮᱱᱟ ᱤᱵᱷᱳᱞᱩᱥᱚᱱ᱾ ᱛᱚ 1868 ᱥᱟᱞ ᱨᱮ ᱢᱤᱫᱴᱟᱝ ᱤ.ᱮᱞ. ᱯᱩᱠᱥᱞᱤ ᱧᱩᱛᱩᱢ ᱛᱮ ᱩᱱᱤ ᱦᱚᱸ ᱢᱤᱫᱴᱟᱝ ᱥᱟᱦᱮᱵ ᱮ ᱛᱟᱦᱮᱸ ᱠᱟᱱᱟ᱾ ᱩᱱᱤ ᱦᱚᱸ ᱢᱤᱫᱴᱟᱝ ᱮ ᱚᱞ ᱠᱮᱜᱼᱟ ᱤᱝᱨᱟᱡᱤ ᱛᱮᱜᱮ, A Vocabulary of Santali Language᱾ ᱚᱱᱮ ᱚᱱᱠᱟᱛᱮ ᱢᱤᱫᱴᱟᱝ ᱥᱟᱱᱛᱟᱲ ᱥᱟᱶᱦᱮᱫ ᱨᱮᱭᱟᱜ ᱵᱟᱹᱭ ᱵᱟᱹᱭᱛᱮ ᱱᱚᱣᱟ ᱤᱛᱟᱹ ᱠᱚᱫᱚ ᱱᱚᱜᱼᱚ ᱱᱚᱝᱠᱟᱛᱮ ᱮᱨ ᱤᱫᱤᱭᱮᱱᱟ᱾ ᱟᱨ ᱱᱚᱨᱣᱮ ᱫᱤᱥᱚᱢ ᱠᱷᱚᱱ ᱢᱤᱫᱴᱟᱝ ᱥᱟᱦᱮᱵ ᱚᱱᱠᱟᱜᱮ ᱱᱩᱭ ᱠᱷᱨᱤᱥᱴᱟᱱ ᱢᱤᱥᱚᱱᱟᱨᱤ ᱜᱮ ᱛᱟᱦᱮᱸ ᱠᱟᱱᱟ, ᱩᱱᱤ ᱫᱚ ᱦᱩᱭᱩᱜ ᱠᱟᱱᱟᱭ ᱮᱞᱚᱥ ᱠᱨᱮᱯᱥᱟᱨ᱾ ᱩᱱᱤ ᱦᱚᱸ ᱪᱮᱫ ᱮ ᱪᱤᱠᱟ ᱠᱮᱜᱼᱟ, ᱦᱮᱡ ᱠᱟᱛᱮ ᱱᱩᱭ ᱫᱩᱢᱠᱟ ᱡᱤᱞᱟᱹ ᱥᱮᱫ ᱠᱚᱨᱮ ᱜᱮ ᱚᱱᱟ ᱛᱟᱨᱢᱟᱱᱮ ᱢᱮᱱᱟᱜᱟᱹᱰᱤᱭᱟᱹ ᱨᱮᱜᱮ ᱩᱱᱤ ᱫᱚ ᱛᱟᱦᱮᱸ ᱠᱟᱱᱟ᱾ ᱚᱸᱰᱮ ᱠᱚᱞᱭᱟᱱ ᱜᱩᱨᱩ ᱟᱨ ᱡᱩᱜᱤᱭᱟᱹ ᱦᱮᱢᱵᱨᱚᱢ ᱴᱷᱮᱱ ᱠᱷᱚᱱ ᱢᱤᱫᱴᱟᱝ ᱟᱵᱚ ᱡᱟᱹᱛᱤ ᱥᱟᱶᱛᱟ ᱨᱮᱭᱟᱜ ᱞᱟᱭ ᱞᱟᱠᱪᱟᱨ, ᱮᱱᱮᱡ ᱥᱮᱨᱮᱧ, ᱨᱚᱲ ᱞᱟᱸᱫᱟ, ᱫᱷᱚᱨᱚᱢ ᱠᱚᱨᱚᱢ ᱨᱮᱭᱟᱜ ᱠᱟᱛᱷᱟ ᱠᱤᱱ ᱞᱟᱹᱭ ᱟᱸᱡᱚᱢ ᱦᱚᱪᱚ, ᱞᱟᱹᱭᱟᱫ ᱠᱤᱱᱟ ᱠᱚ, ᱦᱳᱭ, ᱞᱟᱹᱭᱟᱫ ᱫᱮᱭᱟ ᱠᱚ᱾ ᱚᱱᱟ ᱠᱚ ᱚᱞ ᱠᱮᱜᱼᱟ, ᱢᱮᱱᱟᱝ ᱚᱱᱟ ᱫᱚ ᱨᱳᱢᱟᱱ ᱦᱚᱨᱚᱯ ᱛᱮ ᱚᱞ ᱠᱮᱜᱼᱟ᱾ ᱚᱱᱟ ᱨᱮᱱᱟᱜ ᱚᱱᱟ ᱵᱩᱦᱤ ᱡᱟᱦᱟᱸ ᱚᱰᱚᱠ ᱮᱱᱟ 1878 ᱥᱟᱞ ᱨᱮ, ᱚᱱᱟ ᱵᱩᱦᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱱᱚᱣᱟ ᱦᱚᱸ ᱢᱤᱫᱴᱟᱝ ᱚᱞ ᱛᱚᱞ ᱥᱟᱶᱦᱮᱫ ᱵᱷᱤᱛᱨᱤ ᱛᱮ ᱱᱟᱜ ᱦᱮᱡ ᱤᱫᱤᱭᱮᱱᱟ ᱱᱚᱝᱠᱟᱛᱮ᱾ ᱱᱚᱜᱼᱚ ᱱᱚᱝᱠᱟᱱ ᱩᱱᱠᱩ ᱠᱷᱨᱤᱥᱴᱟᱱ ᱢᱤᱥᱚᱱᱟᱨᱤ ᱵᱟᱞᱟ ᱠᱚᱣᱟᱜ ᱯᱤᱨᱤᱭᱳᱰ ᱨᱮ ᱟᱵᱚ ᱥᱟᱱᱛᱟᱲ ᱥᱟᱶᱦᱮᱫ ᱨᱮᱭᱟᱜ ᱪᱮᱫ ᱞᱮᱠᱟᱛᱮ ᱦᱟᱨᱟ ᱵᱩᱨᱩ ᱤᱫᱤᱭᱮᱫ ᱠᱟᱱᱟ᱾ ᱵᱷᱚᱞᱮ ᱱᱚᱣᱟ ᱫᱚ ᱢᱤᱫᱴᱟᱝ ᱮᱴᱟᱜ ᱦᱚᱨᱚᱯ ᱛᱮᱠᱚ ᱪᱷᱟᱯᱟ ᱟᱠᱟᱫ ᱨᱮᱦᱚᱸ, ᱢᱤᱫᱴᱟᱝ ᱯᱟᱹᱨᱥᱤ ᱢᱟ ᱢᱤᱫᱴᱟᱝ ᱟᱵᱚᱣᱟᱜ ᱠᱟᱱ ᱜᱮᱭᱟ᱾ ᱚᱱᱮ ᱚᱱᱟ ᱦᱤᱥᱟᱹᱵ ᱛᱮ ᱱᱟᱜ ᱢᱮᱱ ᱨᱮᱭᱟᱜ ᱠᱟᱛᱷᱟ᱾ ᱟᱨᱦᱚᱸ 1859 ᱥᱟᱞ ᱨᱮ ᱠᱟᱢᱯᱵᱮᱞ ᱧᱩᱛᱩᱢ, ᱟᱨ ᱠᱟᱢᱯᱵᱮᱞ ᱧᱩᱛᱩᱢ ᱛᱮ ᱩᱱᱤ ᱰᱤᱠᱥᱱᱟᱨᱤ ᱵᱮᱱᱟᱣ ᱠᱮᱫᱟᱭ, ᱟᱵᱚᱣᱟᱜ ᱥᱟᱱᱛᱟᱲᱤ ᱤᱝᱞᱤᱥ ᱰᱤᱠᱥᱱᱟᱨᱤ ᱵᱮᱱᱟᱣ ᱠᱮᱫᱟᱭ᱾ ᱱᱚᱝᱠᱟᱛᱮ ᱟᱨ ᱢᱤᱫᱴᱟᱝ ᱱᱚᱨᱣᱮ ᱫᱤᱥᱚᱢ ᱠᱷᱚᱱ ᱜᱮ ᱢᱤᱫᱴᱟᱝ ᱦᱮᱡ ᱮᱱᱟ, ᱩᱱᱤ ᱯᱤ.ᱳ. ᱵᱳᱰᱤᱝ ᱧᱩᱛᱩᱢ ᱛᱮ ᱥᱟᱦᱮᱵ, ᱩᱱᱤ ᱦᱚᱸ 1890 ᱥᱟᱞ ᱨᱮ ᱦᱮᱡ ᱮᱱᱟ᱾ ᱩᱱᱤ ᱢᱚᱬᱮ ᱜᱚᱴᱟᱝ ᱵᱷᱚᱞᱩᱢ ᱨᱮᱱᱟᱜ ᱥᱟᱱᱛᱟᱲᱤ ᱰᱤᱠᱥᱱᱟᱨᱤ ᱚᱰᱚᱠ ᱠᱮᱫᱟ᱾ ᱟᱫᱚ ᱱᱚᱜᱼᱚ ᱱᱚᱣᱟ ᱠᱚᱫᱚ ᱢᱟᱱᱮ ᱡᱟᱦᱟᱸ ᱵᱟᱵᱚ ᱢᱮᱱᱟ ᱥᱟᱱᱛᱟᱲᱤ ᱥᱟᱶᱦᱮᱫ ᱨᱮᱭᱟᱜ ᱚᱞ ᱥᱟᱶᱦᱮᱫ ᱨᱮ ᱟᱹᱜᱩᱭ ᱞᱟᱹᱜᱤᱫ ᱛᱮᱫᱚ ᱱᱚᱣᱟ ᱠᱚᱫᱚ ᱢᱤᱫᱴᱟᱝ ᱤᱛᱟᱹ ᱮᱨ ᱮᱱᱟ, ᱵᱟᱠᱷᱟᱱ ᱫᱚ ᱱᱚᱣᱟ ᱫᱚ ᱢᱤᱫᱴᱟᱝ, ᱱᱚᱣᱟ ᱫᱚ ᱥᱩᱵᱷᱚ ᱠᱷᱩᱱᱴᱤ ᱞᱮᱠᱟ ᱫᱷᱟᱨᱟ ᱦᱩᱭᱮᱱᱟ᱾ ᱮᱴᱟᱜ ᱪᱤᱠᱤ ᱛᱮ ᱵᱚᱞᱮ ᱦᱩᱭ ᱟᱠᱟᱱ ᱨᱮᱦᱚᱸ ᱜᱮ, ᱩᱱ ᱚᱠᱛᱮ ᱨᱮ ᱟᱵᱚᱣᱟᱜ ᱢᱟ ᱪᱤᱠᱤ ᱵᱟᱭ ᱛᱟᱦᱮᱸ ᱠᱟᱱᱟ᱾ ᱛᱚ ᱱᱚᱝᱠᱟᱛᱮ ᱢᱤᱫᱴᱟᱝ ᱚᱞ ᱥᱟᱶᱦᱮᱫ ᱦᱮᱡ ᱮᱱᱟ᱾ ᱟᱫᱚ ᱚᱱᱠᱟ ᱚᱱᱠᱟ ᱛᱮᱜᱮ ᱟᱨᱦᱚᱸ ᱟᱹᱰᱤᱜᱟᱱ ᱠᱚ ᱦᱮᱡ ᱮᱱᱟ᱾ ᱟᱨ ᱱᱩᱠᱩ ᱠᱚ ᱛᱟ ᱢᱟᱱᱮ ᱯᱩᱛᱷᱤ ᱯᱟᱛᱷᱟᱢ ᱠᱚᱦᱚᱸ ᱠᱚ ᱤᱭᱟᱹ ᱠᱮᱭᱟ᱾ ᱟᱨ ᱡᱚᱞᱮᱥᱚᱨ ᱪᱮ ᱟᱨ ᱵᱟᱠᱷᱟᱱ ᱱᱚᱰᱮ ᱟᱵᱚ ᱵᱮᱱᱟᱜᱟᱹᱲᱤᱭᱟᱹ ᱨᱮ, ᱚᱱᱟ ᱠᱚᱨᱮ ᱠᱷᱨᱤᱥᱴᱤᱭᱟᱱ ᱢᱤᱥᱚᱱᱟᱨᱤᱡᱽ ᱠᱚ ᱟᱵᱚ ᱦᱚᱲ ᱠᱚᱦᱚᱸ ᱟᱹᱰᱤᱜᱟᱱ ᱠᱚ ᱟᱠᱚᱣᱟᱜ ᱫᱷᱚᱨᱚᱢ ᱨᱮᱠᱚ ᱩᱪᱟᱹᱲ ᱠᱮᱫ ᱠᱚᱣᱟ᱾ ᱩᱱᱠᱩ ᱨᱮᱸᱜᱮᱡ ᱚᱨᱮᱡ ᱩᱪᱟᱹᱲ ᱟᱠᱟᱱ ᱦᱚᱲ ᱠᱚᱠᱚ ᱚᱞ ᱯᱟᱲᱦᱟᱣ ᱦᱚᱪᱚ ᱞᱟᱹᱜᱤᱫ ᱛᱮᱠᱚ ᱢᱤᱥᱚᱱᱟᱨᱤ ᱥᱠᱩᱞ ᱠᱚ ᱠᱷᱩᱞᱟᱹᱣ ᱠᱮᱜᱼᱟ᱾ ᱚᱱᱟ ᱠᱚᱨᱮ ᱠᱚ ᱥᱟᱱᱛᱟᱲ ᱠᱚᱦᱚᱸ ᱠᱚ ᱚᱞ ᱦᱚᱪᱚ ᱠᱮᱫ ᱠᱚᱣᱟ᱾ ᱟᱨ ᱚᱞ ᱦᱚᱪᱚ ᱠᱮᱫ ᱠᱚᱣᱟ ᱠᱚ᱾ ᱚᱱᱠᱟᱛᱮ ᱵᱟᱹᱭ ᱵᱟᱹᱭᱛᱮ ᱩᱱᱠᱩ ᱠᱚᱦᱚᱸ ᱚᱱᱚᱞᱤᱭᱟᱹ ᱠᱚ ᱵᱮᱱᱟᱣ ᱮᱱᱟ᱾ ᱟᱨ ᱦᱳᱭ, ᱱᱚᱜᱼᱚ ᱱᱚᱝᱠᱟᱱ ᱢᱤᱫᱴᱟᱝ, ᱟᱨ ᱢᱤᱫᱴᱟᱝ ᱚᱱᱟ ᱯᱟᱛᱷᱟᱢ ᱠᱚ ᱚᱰᱚᱠ ᱮᱱᱟ ᱩᱱ ᱵᱮᱲᱟ ᱨᱮ᱾ ᱩᱱ ᱡᱚᱠᱷᱟᱱ ᱫᱚ ᱯᱟᱛᱷᱟᱢ ᱠᱚ ᱡᱟᱦᱟᱸ ᱚᱰᱚᱠᱚᱜ ᱠᱟᱱ ᱛᱟᱦᱮᱸᱫ, ᱟᱠᱚᱣᱟᱜ ᱫᱷᱚᱨᱚᱢ ᱨᱮᱭᱟᱜ ᱠᱟᱛᱷᱟ ᱜᱮᱠᱚ ᱚᱞᱮᱫ ᱛᱟᱦᱮᱸᱫ, ᱫᱷᱚᱨᱢᱚ ᱯᱨᱚᱪᱟᱨ ᱠᱟᱛᱷᱟ ᱛᱟᱦᱮᱸ ᱠᱟᱱᱟ ᱛᱚ᱾ ᱚᱱᱟ ᱵᱷᱤᱛᱨᱤ ᱠᱷᱚᱱ ᱯᱟᱛᱷᱟᱢ ᱛᱟᱦᱮᱸ ᱠᱟᱱᱟ ᱱᱩᱭ ᱡᱟᱦᱟᱱᱟᱜ ᱡᱮ ᱜᱚᱰᱥᱚᱞ ᱢᱤᱫᱴᱟᱝ ᱧᱩᱛᱩᱢᱟᱱ ᱢᱤᱫᱴᱟᱝ ᱤᱭᱟᱹ ᱦᱚᱲ ᱛᱟᱦᱮᱸ ᱠᱟᱱᱟ, ᱩᱱᱤ ᱢᱤᱫᱴᱟᱝ ᱯᱟᱛᱷᱟᱢᱮ ᱚᱰᱚᱠᱮᱫ ᱛᱟᱦᱮᱸᱫ, ᱪᱟᱸᱫᱳᱠᱤᱭᱟᱹ ᱯᱟᱛᱷᱟᱢ, ᱦᱚᱲ ᱦᱚᱯᱚᱱ ᱨᱮᱭᱟᱜ ᱯᱮᱲᱟ ᱯᱟᱛᱷᱟᱢ ᱧᱩᱛᱩᱢ ᱠᱟᱱᱟ᱾ ᱩᱱᱠᱩ ᱠᱚᱫᱚ ᱡᱚᱛᱚ ᱠᱚ ᱱᱚᱣᱟ ᱦᱚᱲ ᱦᱚᱯᱚᱱ ᱠᱟᱛᱷᱟ ᱨᱮᱭᱟᱜ ᱤᱫᱤ ᱠᱟᱛᱮ ᱟᱹᱰᱤᱜᱟᱱ ᱠᱟᱹᱦᱱᱤ ᱠᱩᱫᱩᱢ ᱥᱟᱶ ᱥᱟᱶᱛᱮ ᱱᱚᱣᱟ ᱢᱤᱫᱴᱟᱝ ᱫᱷᱚᱨᱚᱢ ᱠᱟᱛᱷᱟ ᱠᱚ ᱚᱞᱮᱫ ᱛᱟᱦᱮᱸᱫ᱾ ᱚᱱᱟᱛᱮ ᱟᱵᱚ ᱦᱚᱲ ᱦᱚᱯᱚᱱ ᱠᱚᱦᱚᱸ ᱚᱱᱟ ᱠᱚᱫᱚ ᱟᱹᱰᱤ ᱠᱚ ᱟᱫᱚᱨᱟᱜ ᱜᱮᱭᱟ᱾ ᱪᱤᱠᱟᱹᱛᱮ ᱟᱵᱚᱣᱟᱜ ᱨᱚᱲ ᱛᱮ ᱡᱩᱫᱤ ᱢᱤᱫᱴᱟᱝ ᱮᱴᱟᱜ ᱵᱷᱟᱥᱟ ᱛᱮ ᱚᱞ ᱟᱠᱟᱱ ᱵᱮᱲᱟ ᱨᱮ, ᱩᱱ ᱵᱮᱲᱟ ᱨᱮ ᱟᱞᱮ ᱠᱚᱦᱚᱸ ᱜᱤᱫᱽᱨᱟᱹ ᱡᱚᱠᱷᱟ ᱞᱮ ᱡᱟᱦᱟᱱᱟᱜ ᱞᱮ ᱧᱮᱞ ᱵᱟᱲᱟᱭᱮᱫ ᱛᱟᱦᱮᱸᱫ ᱩᱲᱤᱭᱟᱹ ᱠᱚᱛᱮ ᱟᱵᱚᱣᱟᱜ ᱵᱷᱟᱥᱟ ᱛᱮ ᱚᱞ ᱠᱚᱜ ᱠᱷᱟᱱ ᱵᱩᱡᱽ ᱫᱟᱨᱟ ᱠᱩᱥᱤ ᱨᱟᱹᱥᱠᱟᱹ ᱞᱮ ᱵᱩᱡᱷᱟᱹᱣ ᱛᱟᱦᱮᱸᱫ᱾ ᱛᱚᱵᱮ ᱱᱚᱜᱼᱚ ᱱᱚᱝᱠᱟᱱ ᱠᱟᱛᱷᱟ ᱛᱮ ᱱᱚᱣᱟ ᱫᱚ ᱤᱱᱰᱟᱭᱨᱮᱠᱴᱞᱤ ᱛᱮ ᱟᱵᱚᱣᱟᱜ ᱢᱤᱫᱴᱟᱝ ᱚᱞ ᱥᱟᱶᱦᱮᱫ ᱦᱟᱨᱟ ᱵᱩᱨᱩ ᱨᱮ ᱠᱟᱹᱢᱤ ᱮᱢ ᱠᱮᱫ ᱜᱮᱭᱟ ᱥᱟᱹᱨᱤ ᱜᱮ ᱥᱟᱹᱨᱤ᱾ ᱡᱩᱫᱤ ᱵᱷᱟᱨᱚᱛ ᱫᱤᱥᱚᱢ ᱛᱮ ᱤᱝᱨᱮᱡᱽ ᱠᱚᱠᱚ ᱵᱟᱭ ᱦᱮᱡ ᱠᱚᱜᱼᱟ, ᱮᱱᱠᱷᱟᱱ ᱫᱚ ᱵᱷᱟᱨᱚᱛ ᱫᱤᱥᱚᱢ ᱫᱚ ᱟᱹᱰᱤ ᱠᱷᱚᱸᱰ ᱠᱷᱚᱸᱰ ᱫᱤᱥᱚᱢ ᱛᱟᱦᱮᱸ ᱠᱚᱜᱼᱟ᱾ ᱩᱱᱠᱩ ᱠᱚ ᱦᱮᱡ ᱮᱱᱟ ᱢᱮᱱᱛᱮ ᱥᱣᱟᱫᱷᱤᱱ ᱮᱱᱟ, ᱥᱣᱟᱫᱷᱤᱱ ᱮᱱ ᱠᱷᱟᱱ ᱢᱤᱫᱴᱟᱝ ᱵᱷᱟᱨᱚᱛ ᱫᱤᱥᱚᱢ, ᱚᱱᱮ ᱚᱱᱠᱟ ᱠᱟᱛᱷᱟ᱾ ᱩᱱᱠᱩᱣᱟᱜ ᱠᱚᱱᱴᱨᱤᱵᱤᱭᱩᱥᱚᱱ ᱢᱮᱱᱟᱜᱼᱟ ᱵᱷᱟᱨᱚᱛ ᱫᱤᱥᱚᱢ ᱥᱟᱫᱷᱤᱱ ᱨᱮ᱾ ᱪᱤᱠᱟᱹᱛᱮ ᱩᱱᱟᱹᱜ ᱠᱚ ᱥᱟᱥᱚᱱ ᱠᱮᱫ ᱵᱚᱱᱟ, ᱩᱱᱟᱹᱜ ᱠᱚ ᱤᱭᱟᱹ ᱠᱮᱫ ᱵᱚᱱᱟ, 1947 ᱢᱚᱫᱽᱫᱷᱮ ᱨᱮ ᱯᱷᱟᱭᱱᱟᱞᱤ ᱟᱵᱚ ᱢᱤᱫᱴᱟᱝ ᱯᱷᱨᱤᱰᱚᱢ ᱵᱚᱱ ᱧᱟᱢ ᱠᱮᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱠᱚ ᱩᱱᱠᱩ ᱤᱝᱨᱮᱡᱽ ᱠᱚ, ᱤᱭᱩᱱᱤᱯᱷᱟᱭᱰ ᱢᱤᱫᱴᱟᱝ ᱵᱷᱟᱨᱚᱛ ᱫᱤᱥᱚᱢ ᱧᱟᱢ ᱞᱟᱹᱜᱤᱫ᱾ ᱵᱟᱠᱷᱟᱱ ᱢᱟ ᱨᱟᱡᱽ ᱨᱟᱡᱽ ᱵᱷᱤᱛᱨᱤ ᱨᱮ ᱛᱩᱯᱩᱫ ᱛᱮᱜᱮ ᱫᱤᱱ ᱛᱟᱵᱚ ᱫᱤᱱ ᱪᱟᱵᱟᱜ ᱠᱟᱱ ᱛᱟᱦᱮᱸᱫ᱾ ᱚᱱᱠᱟ ᱠᱟᱛᱷᱟ᱾ ᱟᱫᱚ ᱟᱹᱰᱤᱜᱟᱱ ᱵᱩᱦᱤ ᱠᱚ ᱚᱰᱚᱠ ᱠᱮᱜᱼᱟ ᱠᱚ᱾ ᱦᱚᱲ ᱥᱮᱨᱮᱧ ᱠᱟᱛᱷᱟᱧ ᱢᱮᱱ ᱠᱮᱜᱼᱟ, ᱡᱟᱦᱟᱸ ᱢᱤᱫᱴᱟᱝ ᱩᱱᱤ ᱥᱟᱦᱮᱵᱽ ᱢᱤᱫᱴᱟᱝ ᱦᱮᱡ ᱞᱮᱱᱟ, ᱚᱱᱟ ᱦᱚᱸ ᱡᱷᱟᱲᱜᱨᱟᱢ ᱮᱨᱤᱭᱟ ᱨᱮ ᱩᱱᱤ ᱫᱚᱭ ᱵᱩᱥᱛᱤ ᱞᱮᱱᱟ᱾ ᱩᱱᱤ ᱱᱚᱝᱠᱟ ᱥᱟᱱᱛᱟᱲ ᱨᱚᱲᱮ ᱪᱮᱫ ᱠᱮᱜᱼᱟ, ᱟᱫᱚ ᱪᱮᱫ ᱛᱮᱦᱚᱸ ᱵᱟᱢ ᱟᱫ ᱫᱟᱲᱮᱭᱟᱜᱼᱟ ᱚᱱᱠᱟᱱᱤᱡ᱾ ᱩᱱᱤ ᱚᱲᱟᱜ ᱚᱲᱟᱜ ᱪᱟᱞᱟᱣ ᱠᱟᱛᱮ ᱥᱮᱨᱮᱧ ᱠᱚᱭ ᱠᱟᱞᱮᱠᱥᱚᱱ ᱠᱮᱜᱼᱟ᱾ ᱚᱱᱟ ᱥᱮᱨᱮᱧ ᱨᱮᱱᱟᱜ ᱵᱩᱦᱤ ᱨᱮᱱᱟᱜ ᱧᱩᱛᱩᱢ ᱯᱟᱞᱮᱧ ᱮᱱᱟᱝ ᱢᱮᱱᱮᱫ ᱛᱟᱦᱮᱸᱫ, ᱦᱚᱲ ᱥᱮᱨᱮᱧ, ᱦᱚᱲ ᱥᱮᱨᱮᱧ, ᱦᱚᱲ ᱠᱚᱣᱟᱜ ᱥᱮᱨᱮᱧ, ᱟᱵᱚ ᱦᱚᱲ ᱠᱚᱣᱟᱜ ᱥᱮᱨᱮᱧ᱾ ᱛᱚ ᱱᱚᱝᱠᱟᱱ ᱠᱟᱛᱷᱟ ᱠᱚ ᱦᱮᱡ ᱮᱱᱟ᱾ ᱟᱨ 1909 ᱥᱟᱞ ᱨᱮ ᱢᱤᱫᱴᱟᱝ ᱵᱚᱢᱯᱟᱥ ᱧᱩᱛᱩᱢᱟᱱ ᱥᱟᱦᱮᱵᱽ ᱦᱚᱸ ᱚᱞ ᱞᱮᱫᱼᱟ ᱯᱷᱳᱠᱞᱳᱨ ᱚᱯᱷ ᱥᱟᱱᱛᱟᱞ ᱯᱟᱨᱜᱟᱱᱟ᱾ ᱟᱨ ᱰᱚᱵᱞᱤᱭᱩ ᱡᱤ ᱟᱨᱪᱟᱨᱟᱜ ᱦᱤᱞᱥ ᱚᱯᱷ the ᱯᱷᱞᱩᱰᱥ 1974 ᱨᱮ ᱢᱤᱫᱴᱟᱝ ᱚᱱᱟ ᱟᱡᱟᱜ ᱚᱰᱚᱠ ᱞᱮᱱᱟ᱾ ᱟᱫᱚ ᱱᱩᱠᱩ ᱠᱚᱫᱚ ᱩᱱᱠᱩ ᱡᱚᱛᱚ ᱠᱷᱨᱤᱥᱴᱤᱭᱟᱱ ᱢᱤᱥᱚᱱᱟᱨᱤᱭᱟᱜ ᱚᱞ ᱵᱩᱦᱤ ᱠᱟᱱᱟ᱾ ᱚᱱᱟ ᱦᱤᱥᱟᱹᱵ ᱛᱮ ᱚᱱᱟ ᱠᱷᱨᱤᱥᱴᱤᱭᱟᱱ ᱢᱤᱥᱚᱱᱟᱨᱤ ᱮᱨᱟ ᱧᱩᱛᱩᱢ ᱛᱮ ᱚᱱᱟ ᱫᱚ ᱚᱱᱟ ᱠᱷᱚᱸᱰ ᱨᱮᱵᱚ ᱪᱤᱛᱟᱹᱨ᱾ ᱛᱚ ᱚᱱᱟ ᱛᱟᱭᱚᱢ ᱛᱮ ᱦᱮᱡ ᱮᱱᱟ ᱟᱵᱚᱣᱟᱜ 1925 ᱥᱟᱞ᱾ 1925 ᱥᱟᱞ ᱨᱮ ᱟᱵᱚᱣᱟᱜ ᱪᱮᱫ ᱪᱤᱠᱟᱹᱭᱮᱱᱟ ᱡᱮ ᱚᱞ ᱪᱤᱠᱤ ᱜᱩᱨᱩ ᱜᱚᱢᱠᱮ ᱚᱰᱚᱠ ᱠᱮᱫᱟ᱾ ᱚᱞ ᱪᱤᱠᱤ 1925 ᱥᱟᱞ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱧᱟᱢ ᱚᱰᱚᱠᱟᱫ ᱵᱚ ᱨᱮᱦᱚᱸ, ᱠᱤᱱᱛᱩ ᱟᱹᱰᱤ ᱫᱤᱱ ᱫᱷᱟᱹᱨᱤᱡ ᱚᱞ ᱪᱤᱠᱤ ᱛᱮᱫᱚ ᱵᱩᱦᱤ ᱯᱚᱛᱚᱵ ᱠᱚᱫᱚ ᱵᱟᱭ ᱪᱷᱟᱯᱟ ᱞᱮᱱᱟ᱾ ᱟᱵᱚ ᱦᱚᱲ ᱠᱚᱫᱚ ᱵᱟᱵᱚ ᱪᱷᱟᱯᱟ ᱞᱮᱫ ᱛᱟᱦᱮᱸᱫ, ᱵᱟᱭ ᱪᱷᱟᱯᱟ ᱞᱮᱱ ᱛᱟᱦᱮᱸᱫ᱾ ᱟᱵᱚ ᱦᱚᱲ ᱠᱚ ᱪᱷᱟᱯᱟ ᱠᱚ ᱮᱦᱚᱵ ᱠᱮᱜᱼᱟ ᱤᱧ ᱢᱮᱱ ᱮᱫᱟ ᱢᱟᱹᱡᱷᱤ ᱨᱟᱢᱫᱟᱥ ᱴᱩᱰᱩ, ᱢᱟᱹᱡᱷᱤ ᱨᱟᱢᱫᱟᱥ ᱴᱩᱰᱩ 1895 ᱥᱟᱞ ᱨᱮ ᱪᱷᱟᱯᱟ ᱞᱮᱫ ᱜᱮᱭᱟᱭ᱾ ᱟᱵᱚ ᱦᱚᱲᱟᱜ ᱱᱤᱛᱚᱝ ᱫᱚ ᱱᱟᱦᱟᱜ ᱟᱵᱚ ᱦᱚᱲᱟᱜ ᱚᱞ ᱠᱟᱛᱷᱟ ᱱᱤᱛᱚᱝ ᱫᱚᱧ ᱢᱮᱱᱮᱫᱼᱟ᱾ ᱢᱟᱲᱟᱝ ᱫᱚ ᱱᱩᱠᱩ ᱡᱟᱦᱟᱸᱭ ᱢᱮᱱ ᱠᱮᱭᱟ ᱠᱷᱨᱤᱥᱴᱤᱭᱟᱱ ᱢᱤᱥᱚᱱᱟᱨᱤ ᱠᱚᱣᱟᱜ ᱚᱞ ᱛᱚᱞ ᱵᱩᱦᱤᱭᱟᱜ ᱠᱟᱛᱷᱟ ᱜᱮ ᱡᱚᱛᱚ ᱚᱱᱛᱮ ᱨᱮ ᱯᱟᱨᱚᱢᱮᱱᱟ᱾ ᱱᱤᱛᱚᱝ ᱡᱟᱦᱟᱱᱟᱜ ᱟᱵᱚ ᱥᱟᱱᱛᱟᱲ ᱦᱚᱲ ᱠᱚ ᱠᱷᱨᱤᱥᱴᱤᱭᱟᱱ ᱦᱩᱭᱮᱱ, ᱟᱵᱚ ᱡᱟᱦᱮᱨ ᱨᱮᱱ ᱵᱚᱸᱜᱟ ᱟᱠᱟᱱ ᱦᱚᱲ, ᱵᱚᱸᱜᱟᱜ ᱠᱟᱱ ᱦᱚᱲ ᱠᱚᱣᱟᱜ ᱚᱱᱟ ᱥᱟᱶᱦᱮᱫ ᱫᱚ ᱢᱟᱱᱮ ᱢᱟᱲᱟᱝ ᱠᱷᱚᱱ ᱮᱦᱚᱵ ᱟᱠᱟᱱ ᱜᱮᱭᱟ, ᱢᱮᱱᱠᱷᱟᱱ ᱱᱤᱛᱚᱝ ᱫᱚ ᱚᱱᱟ ᱦᱟᱹᱴᱤᱧ ᱨᱮ ᱱᱤᱛᱚᱜ ᱵᱚ ᱤᱭᱟᱹ ᱞᱮᱠᱷᱟᱱ 1800 ᱯᱨᱚᱛᱷᱚᱢ ᱫᱚ ᱢᱮᱱᱟ ᱱᱩᱭ ᱢᱟᱹᱡᱷᱤ ᱨᱟᱢᱫᱟᱥ ᱴᱩᱰᱩ ᱠᱟᱹᱲᱣᱟᱹ ᱠᱟᱴᱟ ᱨᱤᱱᱤᱡ, ᱩᱱᱤ ᱫᱷᱚᱨᱚᱢ ᱠᱷᱮᱨᱣᱟᱲ ᱵᱚᱝᱥᱟ ᱫᱷᱚᱨᱚᱢ ᱯᱩᱛᱷᱤ ᱡᱟᱦᱟᱸᱭ ᱚᱞ ᱞᱮᱜᱼᱟ, 1895 ᱥᱟᱞ ᱨᱮ ᱚᱞ ᱞᱮᱜᱼᱟ, ᱚᱱᱟ ᱫᱚ ᱢᱤᱫᱴᱟᱝ ᱵᱟᱝᱞᱟ ᱦᱚᱨᱚᱯ ᱛᱮ ᱚᱱᱟ ᱫᱚ ᱪᱷᱟᱯᱟ ᱞᱮᱱᱟ᱾ ᱚᱱᱟ ᱨᱮᱱᱟᱜ ᱦᱚᱸ ᱫᱷᱚᱨᱚᱢ ᱠᱟᱛᱷᱟ ᱠᱚᱜᱮ ᱚᱞ ᱟᱠᱟᱱᱟ, ᱟᱵᱚ ᱡᱟᱹᱛᱤ ᱥᱟᱶᱛᱟ ᱨᱮᱱᱟᱜ ᱠᱟᱛᱷᱟ ᱛᱮ ᱟᱹᱨᱤᱪᱟᱹᱞᱤ ᱠᱟᱛᱷᱟ ᱚᱞ ᱟᱠᱟᱱᱟ᱾ ᱟᱨ ᱮᱱᱟᱝ ᱠᱟᱛᱷᱟ ᱩᱱᱤ ᱰᱟᱠᱛᱟᱨ ᱵᱟᱹᱵᱩ ᱯᱟᱞᱮ ᱚᱱᱟᱜᱮ ᱢᱮᱱ ᱠᱮᱫᱟ, ᱰᱟᱹᱱ ᱠᱟᱛᱷᱟ ᱠᱚ ᱠᱟᱛᱷᱟ ᱪᱮᱫ ᱞᱟᱹᱜᱤᱫ ᱵᱟᱯᱮ ᱜᱟᱞᱢᱟᱨᱟᱣ ᱞᱮᱜᱼᱟ ᱱᱩᱠᱩ ᱱᱚᱰᱮ ᱞᱳᱦᱟ ᱜᱟᱶᱛᱟ ᱠᱚ ᱢᱮᱛᱟᱜ ᱠᱟᱱᱟ, ᱚᱱᱟ ᱨᱮᱦᱚᱸ ᱰᱟᱹᱱ ᱠᱟᱛᱷᱟ ᱠᱚ ᱚᱞ ᱟᱠᱟᱱᱟ, ᱰᱟᱹᱱ ᱪᱮᱫᱚᱜ ᱨᱮᱭᱟᱜ ᱦᱚᱸ ᱚᱞ ᱟᱠᱟᱱᱟ᱾ ᱛᱚ ᱱᱚᱣᱟ ᱫᱚ ᱢᱤᱫᱴᱟᱝ ᱵᱤᱨᱫᱟᱹ ᱠᱟᱱᱟ, ᱚᱱᱟ ᱫᱚ ᱟᱵᱚ ᱵᱷᱤᱛᱨᱤ ᱨᱮᱜᱮ ᱟᱹᱰᱤᱜᱟᱱ ᱠᱟᱛᱷᱟ᱾ ᱛᱚᱵᱮ ᱚᱠᱚᱭ ᱠᱚ ᱰᱟᱹᱱᱚᱜᱼᱟ, ᱚᱠᱚᱭ ᱠᱚ ᱵᱟᱠᱚ ᱰᱟᱹᱱᱚᱜᱼᱟ, ᱚᱱᱟ ᱢᱟ ᱟᱹᱰᱤ ᱢᱟᱨᱟᱝ ᱟᱨᱦᱚᱸ ᱠᱟᱛᱷᱟ ᱠᱟᱱᱟ, ᱚᱠᱟ ᱞᱮᱠᱟᱨᱮᱢ ᱯᱨᱩᱯᱷᱟ, ᱚᱱᱟ ᱠᱚᱫᱚ ᱵᱟᱝ ᱠᱟᱱᱟ ᱠᱟᱛᱷᱟ ᱫᱚ᱾ ᱟᱫᱚ ᱱᱚᱰᱮ ᱠᱷᱚᱱ ᱮᱦᱚᱵ ᱮᱱᱟ 1895 ᱥᱟᱞ ᱠᱷᱚᱱ, ᱚᱸᱰᱮ ᱠᱷᱚᱱ ᱥᱟᱹᱫᱷᱩ ᱨᱟᱢᱪᱟᱸᱫᱽ ᱴᱩᱰᱩᱣᱟᱜ, ᱥᱟᱹᱫᱷᱩ ᱨᱟᱢᱪᱟᱸᱫᱽ ᱢᱩᱨᱢᱩᱣᱟᱜ ᱤᱥ ᱨᱚᱲ ᱠᱚ, ᱞᱤᱴᱟᱹ ᱜᱚᱰᱮᱛ ᱠᱚᱦᱚᱸ, ᱚᱱᱟ ᱦᱚᱸ ᱵᱟᱝᱞᱟ ᱪᱷᱟᱯᱟ ᱛᱮᱜᱮ ᱪᱷᱟᱯᱟᱭᱮᱱᱟ᱾ ᱟᱨ ᱢᱤᱫᱴᱟᱝ ᱠᱟᱛᱷᱟ, ᱤᱱᱟᱹ ᱛᱮᱫᱚ ᱱᱩᱠᱩ ᱟᱵᱚ ᱥᱟᱱᱛᱟᱲ ᱡᱟᱦᱟᱸᱭ ᱠᱚ ᱠᱷᱨᱤᱥᱴᱟᱱ ᱞᱮᱱᱟ, ᱩᱱᱠᱩ ᱦᱚᱸ ᱚᱞ ᱠᱚ ᱪᱷᱩᱴᱟᱹᱣ ᱮᱱᱟ᱾ ᱩᱱᱠᱩ ᱥᱟᱱᱛᱟᱲ ᱵᱷᱤᱛᱨᱤ ᱠᱷᱚᱱ ᱯᱨᱚᱛᱷᱚᱢ ᱢᱤᱫᱴᱟᱝ ᱵᱩᱦᱤ ᱚᱰᱚᱠ ᱠᱮᱜᱼᱟᱭ ᱛᱟᱵᱚᱱ ᱦᱟᱸᱜ ᱯᱟᱹᱣᱩᱞ ᱡᱩᱡᱷᱟᱹᱨ ᱥᱚᱨᱮᱱ, ᱡᱩᱡᱷᱟᱹᱨ ᱯᱟᱹᱣᱩᱞ ᱥᱚᱨᱮᱱ᱾ 1936 ᱥᱟᱞ ᱨᱮ ᱢᱤᱫᱴᱟᱝ ᱚᱱᱚᱬᱦᱮ ᱯᱚᱛᱚᱵ ᱮ ᱪᱷᱟᱯᱟ ᱠᱮᱜᱼᱟ ᱥᱟᱱᱛᱟᱲ ᱦᱚᱲ ᱦᱤᱥᱟᱹᱵ ᱛᱮ, ᱡᱟᱦᱟᱸ ᱠᱟᱱ ᱠᱷᱨᱤᱥᱴᱟᱱ ᱮᱱ ᱨᱮᱦᱚᱸᱭ᱾ ᱛᱚ ᱚᱱᱟ ᱫᱚ ᱮᱴᱟᱜ ᱦᱚᱨᱚᱯ ᱛᱮ, ᱢᱟᱱᱮ ᱨᱳᱢᱟᱱ ᱦᱚᱨᱚᱯ ᱛᱮ, ᱦᱚᱨᱚᱯ ᱠᱚ ᱦᱟᱛᱟᱣ ᱫᱚᱠᱚ ᱦᱟᱛᱟᱣ ᱠᱮᱫ ᱜᱮᱭᱟ᱾ ᱛᱚ ᱚᱱᱟ ᱚᱱᱚᱬᱦᱮ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱚᱱᱚᱬᱦᱮ ᱵᱟᱦᱟ ᱰᱟᱹᱞᱩᱣᱟᱹ᱾ ᱟᱨ ᱱᱚᱣᱟ ᱜᱮ ᱦᱟᱛᱟᱣ ᱟᱠᱟᱱᱟ ᱯᱨᱚᱛᱷᱚᱢ, ᱡᱮ ᱥᱟᱱᱛᱟᱲ ᱠᱚᱣᱟᱜ ᱫᱚ ᱯᱨᱚᱛᱷᱚᱢ, ᱢᱟᱱᱮ ᱟᱵᱚᱣᱟᱜ ᱥᱟᱶᱦᱮᱫ ᱨᱮᱭᱟᱜ ᱫᱚ ᱯᱨᱚᱛᱷᱚᱢ ᱚᱱᱚᱬᱦᱮ, ᱚᱬᱦᱮ ᱟᱠᱚ ᱡᱟᱦᱟᱸ, ᱵᱟᱠᱷᱟᱱ ᱢᱟ ᱥᱮᱨᱮᱧ ᱚᱱᱟ ᱦᱤᱥᱟᱹᱵ ᱛᱮ ᱢᱮᱱ ᱞᱮᱠᱷᱟᱱ 1936 ᱥᱟᱞ ᱨᱮ ᱜᱩᱨᱩ ᱜᱚᱢᱠᱮ ᱦᱚᱸ ᱦᱚᱲ ᱥᱮᱨᱮᱧ ᱮ ᱚᱞ ᱞᱮᱜᱼᱟ, ᱚᱱᱟ ᱦᱚᱸ ᱵᱟᱝᱞᱟ ᱦᱚᱨᱚᱯ ᱛᱮᱜᱮ ᱪᱷᱟᱯᱟ ᱞᱮᱱᱟ᱾ ᱚᱱᱟ ᱫᱚ ᱥᱮᱨᱮᱧ ᱮᱱᱟ, ᱱᱚᱣᱟ ᱫᱚ ᱚᱱᱚᱬᱦᱮ, ᱚᱬᱦᱮ ᱟᱵᱚᱱ ᱡᱟᱦᱟᱸ ᱨᱚᱲ ᱤᱫᱤ ᱠᱟᱛᱮ᱾ ᱱᱤᱛᱚᱜ ᱱᱟᱦᱟᱜ ᱡᱟᱦᱟᱸ ᱞᱮᱠᱟ ᱦᱟᱹᱱᱤ ᱪᱤᱱᱢᱚᱭ ᱡᱟᱦᱟᱸ ᱞᱮᱠᱟ ᱚᱱᱚᱬᱦᱮ ᱯᱟᱲᱦᱟᱣ ᱠᱮᱜᱼᱟ, ᱚᱱᱟ ᱫᱚ ᱨᱟᱦᱟ ᱵᱟᱹᱱᱩᱜᱼᱟ, ᱢᱮᱱᱠᱷᱟᱱ ᱡᱚᱲᱟᱣ ᱡᱚᱲᱟᱣ ᱢᱮᱱᱟᱜᱼᱟ᱾ ᱚᱱᱟ ᱦᱩᱭᱩᱜ ᱠᱟᱱᱟ᱾ ᱛᱚ ᱯᱟᱣᱩᱞ ᱡᱩᱡᱷᱟᱹᱨ ᱥᱚᱨᱮᱱ, ᱡᱩᱡᱷᱟᱹᱨ ᱯᱟᱣᱩᱞ ᱥᱚᱨᱮᱱ ᱦᱩᱭᱩᱜ ᱠᱟᱱᱟ ᱯᱨᱚᱛᱷᱚᱢ ᱥᱟᱱᱛᱟᱲ ᱡᱟᱦᱟᱸᱭ ᱠᱤ ᱢᱤᱫᱴᱟᱝ ᱵᱩᱦᱤ ᱚᱰᱚᱠ ᱠᱮᱜᱼᱟᱭ ᱚᱱᱚᱬᱦᱮ, ᱩᱱᱤ ᱫᱚ 1936 ᱥᱟᱞ ᱨᱮ᱾ ᱱᱚᱜᱼᱚ ᱱᱚᱝᱠᱟᱛᱮ ᱤᱱᱟᱹ ᱯᱤᱨᱤᱭᱚᱰ ᱫᱚ, ᱢᱟᱱᱮ, ᱚᱱᱠᱟ ᱞᱤᱴᱟᱹ ᱜᱚᱰᱮᱛ ᱱᱚᱜᱼᱚ ᱱᱚᱝᱠᱟ ᱱᱤᱭᱟᱹ ᱯᱤᱨᱤᱭᱚᱰ ᱫᱚ ᱱᱩᱠᱩ ᱠᱚᱣᱟᱜ ᱱᱚᱝᱠᱟ ᱛᱮᱜᱮ ᱪᱟᱞᱟᱣ ᱮᱱᱟ᱾ ᱟᱫᱚ ᱵᱷᱟᱨᱚᱛ ᱫᱤᱥᱚᱢ ᱥᱟᱹᱫᱷᱤᱱ ᱮᱱᱟ᱾ ᱵᱷᱟᱨᱚᱛ ᱫᱤᱥᱚᱢ ᱥᱟᱹᱫᱷᱤᱱ ᱛᱟᱭᱚᱢ ᱛᱮ ᱟᱹᱰᱤ ᱜᱟᱱ ᱜᱮ ᱚᱫᱚᱞ ᱵᱚᱫᱚᱞ ᱦᱩᱭᱱᱟ᱾ ᱩᱱ ᱡᱚᱠᱷᱟ ᱚᱞ ᱪᱤᱠᱤ ᱨᱮᱭᱟᱜ ᱦᱚᱸ ᱢᱤᱫᱴᱟᱝ ᱢᱟ ᱪᱟᱞᱟᱜ ᱛᱟᱦᱮᱸ ᱠᱟᱱ ᱜᱮ, ᱠᱤᱱᱛᱩ ᱚᱠᱟᱨᱮ ᱴᱟᱨᱦᱟᱣ ᱞᱮᱱᱟ ᱚᱞ ᱪᱤᱠᱤ? ᱛᱟᱭᱚᱢ ᱛᱟᱭᱚᱢ ᱛᱮ ᱱᱚᱜᱼᱚᱭ ᱱᱟᱦᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱮᱠᱟᱱ ᱥᱮᱢᱞᱮᱫ ᱠᱚ ᱚᱰᱚᱠᱮᱱ, ᱵᱮᱨᱮᱫ ᱮᱱᱟ, ᱵᱟᱹᱭᱥᱟᱹᱣ ᱮᱱᱟ᱾ ᱟᱨᱦᱚᱸ All India Santali Writers Association ᱞᱮᱠᱟᱱ ᱦᱚᱸ ᱢᱤᱫᱴᱟᱝ ᱜᱟᱶᱛᱟ ᱠᱷᱩᱞᱟᱹᱣ ᱮᱱᱟ᱾ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱞᱮᱠᱟᱱ ᱤᱭᱟᱹ ᱦᱚᱸ ᱵᱮᱱᱟᱣ ᱮᱱᱟ᱾ ᱮᱱᱠᱷᱟᱱ ᱫᱚ ᱚᱞ ᱪᱤᱠᱤ ᱚᱠᱟ ᱞᱮᱠᱟᱛᱮ ᱴᱤᱠᱟᱹᱣ ᱴᱟᱨᱦᱟᱣ ᱨᱮᱭᱟᱜ ᱚᱱᱟ ᱠᱚ ᱛᱮᱴᱮᱡ ᱟᱨ ᱚᱱᱟ ᱦᱚᱸ ᱜᱟᱱ ᱮᱱᱟ᱾ ᱛᱟᱭᱚᱢ ᱫᱚ ᱚᱞ ᱪᱤᱠᱤ ᱛᱮ ᱯᱟᱹᱨᱤ ᱚᱞ ᱛᱚᱞ ᱪᱟᱹᱞᱩᱭᱮᱱᱟ᱾ ᱟᱨ ᱚᱱᱟ ᱛᱟᱭᱚᱢ ᱛᱮ ᱡᱟᱦᱟᱸ ᱦᱩᱭᱮᱱᱟ, ᱚᱱᱟ ᱛᱟᱭᱚᱢ ᱛᱮ ᱦᱩᱭᱮᱱᱟ ᱡᱟᱦᱟᱸ, ᱟᱨ ᱢᱤᱫᱴᱟᱝ ᱢᱟᱨᱟᱝ ᱠᱟᱛᱷᱟ ᱦᱩᱭᱮᱱᱟ, 2008 ᱥᱟᱞ ᱨᱮ ᱠᱟᱞᱤᱯᱷᱳᱨᱱᱤᱭᱟ ᱤᱭᱩᱱᱤᱵᱷᱟᱨᱥᱤᱴᱤ ᱚᱱᱠᱟ ᱟᱠᱚᱣᱟᱜ ᱤᱭᱩᱱᱤᱵᱷᱟᱨᱥᱤᱴᱤ ᱢᱟᱫᱽᱫᱷᱚᱢ ᱛᱮ ᱢᱟᱱᱮ ᱤᱭᱩᱱᱤᱠᱳᱰ, ᱤᱱᱴᱟᱨᱱᱮᱥᱱᱟᱞ ᱤᱭᱩᱱᱤᱠᱳᱰ ᱨᱮᱭᱟᱜ ᱢᱤᱫᱴᱟᱝ ᱤᱭᱟᱹ ᱛᱮ ᱚᱱᱟ ᱠᱚ ᱨᱮᱠᱚᱜᱱᱤᱥᱚᱱ ᱠᱮᱫᱟ᱾ ᱛᱟᱨ ᱢᱟᱱᱮ one of the best writing system ᱠᱟᱱᱟ ᱢᱮᱱᱛᱮ᱾ ᱮᱱᱠᱷᱟᱱ ᱚᱞ ᱪᱤᱠᱤ ᱨᱮᱱᱟᱜ ᱦᱚᱸ ᱢᱤᱫᱴᱟᱝ ᱟᱹᱰᱤ ᱢᱟᱨᱟᱝ ᱜᱮ, ᱛᱟᱨ ᱢᱟᱱᱮ ᱚᱱᱟ ᱫᱚ ᱢᱟᱱᱮ ᱫᱮᱥ ᱵᱤᱫᱮᱥ ᱨᱮᱦᱚᱸ ᱛᱟᱨ ᱢᱟᱱᱮ ᱚᱱᱟ ᱫᱚ ᱢᱤᱫᱴᱟᱝ ᱤᱱᱟᱹᱜ ᱛᱮᱫᱚ ᱢᱤᱫᱴᱟᱝ ᱦᱟᱛᱟᱣ ᱵᱟᱛᱟᱣ ᱞᱮᱠᱟᱱ ᱚᱵᱚᱥᱛᱷᱟ ᱦᱩᱭ ᱟᱠᱟᱱᱟ᱾ ᱛᱚ ᱩᱱᱟᱹᱜ ᱞᱮᱠᱷᱟ ᱨᱮ ᱚᱞ ᱯᱩᱛᱷᱤ ᱠᱚ ᱵᱟᱝ, ᱚᱱᱟᱨᱮ ᱵᱟᱝ ᱦᱩᱭ ᱞᱮᱱ ᱨᱮᱦᱚᱸ ᱜᱮ ᱢᱤᱫᱴᱟᱝ ᱪᱤᱠᱤ ᱛᱚ ᱯᱨᱚᱛᱷᱚᱢ ᱯᱟᱹᱨᱥᱤ ᱵᱟᱠᱷᱨᱟ ᱢᱤᱫᱴᱟᱝ ᱪᱤᱠᱤ ᱡᱮ ᱫᱚᱨᱠᱟᱨ, ᱚᱱᱟ ᱢᱤᱫᱴᱟᱝ ᱯᱨᱚᱛᱷᱚᱢ ᱴᱤᱠᱟᱹᱣ ᱴᱟᱨᱦᱟᱣ ᱞᱟᱹᱜᱤᱫ ᱛᱮ ᱢᱤᱫᱴᱟᱝ ᱯᱟᱹᱨᱥᱤ ᱞᱟᱹᱜᱤᱫ ᱫᱚ ᱱᱤᱦᱟᱹᱛᱤ ᱢᱤᱫᱴᱟᱝ ᱥᱟᱶᱦᱮᱫ, ᱯᱟᱹᱨᱥᱤ ᱛᱟᱦᱮᱸ ᱠᱟᱱ ᱠᱷᱟᱱ ᱥᱟᱶᱦᱮᱫ ᱢᱮᱱᱟᱜᱼᱟ, ᱟᱨ ᱥᱟᱶᱦᱮᱫ ᱞᱟᱹᱜᱤᱫ ᱛᱮ ᱠᱷᱟᱱ ᱫᱚ ᱢᱤᱫᱴᱟᱝ ᱪᱤᱠᱤ ᱫᱚ ᱱᱤᱦᱟᱹᱛᱤ ᱫᱚᱨᱠᱟᱨ᱾ ᱱᱚᱣᱟ ᱫᱚ ᱩᱛᱤ ᱥᱩᱛᱤ ᱚᱱᱟ ᱵᱟᱝ ᱞᱮᱱᱠᱷᱟᱱ ᱫᱚ ᱮᱴᱟᱜ ᱪᱤᱠᱤ ᱛᱮᱫᱚ ᱴᱷᱤᱠ ᱜᱮᱭᱟ, ᱠᱟᱹᱢᱤ ᱪᱚᱲᱟᱣ ᱫᱚ ᱜᱟᱱᱚᱜ ᱜᱮᱭᱟ᱾ ᱟᱵᱚ ᱯᱤ ᱳ ᱵᱳᱰᱤᱝ ᱟᱜ ᱵᱩᱦᱤ 5 ᱵᱷᱚᱞᱩᱢ ᱵᱚᱱ ᱧᱮᱞᱮᱜᱼᱟ, ᱚᱱᱟ ᱫᱚ ᱠᱟᱹᱢᱤ ᱪᱚᱲᱟᱣ ᱜᱮᱭᱟ᱾ ᱟᱡ ᱱᱤᱡᱮ ᱦᱚᱸᱭ ᱢᱮᱱ ᱟᱠᱟᱫ ᱯᱤ ᱳ ᱵᱳᱰᱤᱝ, ᱚᱱᱟ ᱯᱨᱤᱯᱷᱮᱥ ᱨᱮᱱᱟᱜ 14 ᱯᱨᱩᱥᱴᱟ ᱨᱮ ᱚᱞ ᱟᱠᱟᱫ ᱢᱤᱫᱴᱟᱝ ᱡᱟᱭᱜᱟ ᱨᱮ, ᱚᱸᱰᱮ ᱚᱞ ᱟᱠᱟᱫ ᱡᱮ ᱱᱚᱣᱟ ᱪᱤᱠᱤ ᱛᱮ ᱡᱟᱦᱟᱸ ᱱᱟᱦᱟᱜ ᱰᱤᱠᱥᱱᱟᱨᱤᱧ ᱵᱮᱱᱟᱣ ᱠᱮᱜᱼᱟ, ᱚᱱᱟ ᱫᱚ ᱤᱧ ᱡᱟᱦᱟᱸᱧ ᱵᱮᱱᱟᱣ ᱟᱠᱟᱫ, ᱚᱱᱟ ᱫᱚ ᱟᱠᱚᱣᱟᱜ ᱨᱚᱲ ᱫᱚ ᱴᱷᱤᱠ ᱥᱟᱺᱦᱤᱡ ᱯᱩᱥᱴᱟᱹᱣ ᱛᱮ ᱨᱟᱠᱟᱵ ᱞᱟᱹᱜᱤᱫ ᱫᱚ ᱵᱟᱝ, ᱛᱤᱱᱟᱹᱜ ᱜᱟᱱ ᱪᱚ ᱚᱱᱟᱨᱤᱧ ᱡᱚᱲᱟᱣ ᱧᱚᱜ ᱟᱠᱟᱫ, ᱰᱟᱭᱠᱨᱤᱴᱤᱠᱟᱞ ᱢᱟᱨᱠ, ᱚᱱᱟ ᱫᱚ ᱠᱟᱹᱢᱤ ᱪᱚᱲᱟᱣ᱾ ᱩᱲᱤᱭᱟᱹ ᱛᱮᱦᱚᱸ ᱵᱟᱭ ᱜᱟᱱᱚᱜᱼᱟ, ᱵᱟᱝᱜᱟᱞᱤ ᱦᱚᱨᱚᱯ ᱛᱮᱦᱚᱸ ᱵᱟᱭ ᱜᱟᱱᱚᱜᱼᱟ, ᱫᱮᱵᱽᱱᱟᱜᱽᱨᱤ ᱛᱮᱦᱚᱸ ᱵᱟᱭ ᱜᱟᱱᱚᱜᱼᱟ ᱢᱮᱱᱛᱮ ᱚᱱᱟ ᱚᱞ ᱟᱠᱟᱫ ᱴᱷᱟᱹᱣᱠᱟᱹ ᱵᱩᱴᱟᱹ᱾ ᱟᱨ ᱟᱹᱰᱤ ᱠᱟᱛᱮ, ᱟᱹᱰᱤ ᱜᱷᱟᱹᱲᱤᱡ ᱨᱮ ᱱᱮᱛᱟᱨ ᱦᱚᱸ ᱢᱤᱫᱴᱟᱝ ᱚᱱᱟ ᱠᱟᱛᱷᱟ ᱤᱫᱤ ᱠᱟᱛᱮ ᱨᱟᱠᱟᱵᱟ ᱡᱮ ᱚᱞ ᱪᱤᱠᱤ ᱫᱚ ᱥᱟᱭᱮᱱᱴᱤᱯᱷᱤᱠᱮᱞᱤ ᱱᱚᱣᱟ ᱟᱵᱚᱣᱟᱜ ᱨᱚᱲ ᱫᱚ ᱵᱟᱭ, ᱵᱟᱝᱠᱷᱟᱱ ᱩᱱᱠᱩ ᱱᱟᱦᱟᱜ ᱚᱠᱚᱭ ᱠᱚᱪᱚᱝ ᱯᱚᱱᱰᱤᱛ ᱠᱚ ᱚᱰᱚᱠ ᱟᱠᱟᱱ ᱜᱮᱭᱟ ᱠᱚ, ᱚᱱᱟ ᱫᱚ ᱵᱟᱹᱧ ᱢᱮᱱᱮᱜᱼᱟ᱾ ᱛᱚ ᱤᱧ ᱫᱩᱧ ᱢᱮᱱᱮᱜᱼᱟ, ᱚᱠᱚᱭ ᱠᱚᱠᱚ ᱢᱮᱱᱮᱜᱼᱟ, ᱩᱱᱠᱩ ᱨᱚᱲ ᱜᱮ, ᱟᱲᱟᱝ ᱜᱮᱠᱚ ᱵᱚᱫᱚᱞ ᱟᱠᱟᱫᱟ᱾ ᱚᱸᱰᱮ ᱫᱚ ᱜᱟᱹᱦᱞᱟᱹ ᱫᱚ ᱵᱟᱠᱚ ᱨᱚᱲ ᱠᱟᱱᱟ, ᱟᱹᱰᱤ ᱪᱮᱫ ᱡᱟᱦᱟᱸ ᱞᱮᱠᱟ ᱜᱮ ᱜᱟᱹᱦᱞᱟᱹ ᱚᱠᱟ ᱨᱮ ᱵᱟᱠᱚ ᱨᱚᱲ ᱜᱟᱱᱮᱜᱼᱟ, ᱵᱟᱠᱷᱟᱱ ᱚᱱᱟ ᱫᱚᱠᱚ ᱟᱲᱟᱜ ᱜᱤᱰᱤ ᱟᱠᱟᱫᱟ, ᱚᱱᱟ ᱫᱚ ᱨᱚᱲ ᱠᱚ ᱵᱚᱫᱚᱞ ᱠᱮᱜᱼᱟ᱾ ᱠᱤᱱᱛᱩ ᱪᱤᱠᱤ ᱟᱵᱚᱣᱟᱜ ᱫᱚ ᱟᱹᱰᱤ ᱥᱟᱭᱮᱱᱴᱤᱯᱷᱤᱠᱟ, ᱟᱹᱰᱤ ᱡᱩᱛᱟ, ᱟᱹᱰᱤ ᱡᱚᱛᱷᱟᱛᱟ, ᱚᱱᱟ ᱨᱮᱱᱟᱜ ᱪᱮᱫ ᱦᱚᱸ ᱢᱚᱛᱚ ᱫᱚ ᱵᱟᱹᱱᱩᱜᱼᱟ, ᱟᱹᱰᱤ ᱱᱮᱪᱩᱨᱟᱞᱟ᱾ ᱱᱚᱝᱠᱟᱱ ᱪᱤᱠᱤ ᱫᱚ ᱯᱨᱟᱭ ᱨᱮᱭᱟᱨᱮᱥᱴ, ᱡᱟᱦᱟᱸ ᱜᱮ ᱢᱮᱱ, ᱱᱚᱝᱠᱟᱱ ᱩᱱᱤ ᱜᱩᱨᱩ ᱜᱚᱢᱠᱮ ᱱᱤᱡᱮ ᱢᱮᱱ ᱞᱮᱜᱼᱟᱭ, ᱱᱚᱣᱟ ᱫᱚ ᱤᱧ ᱫᱚ ᱵᱟᱹᱧ ᱵᱮᱱᱟᱣ ᱟᱠᱟᱫ, ᱚᱛ ᱠᱷᱚᱱᱤᱧ ᱦᱟᱞᱟᱝ ᱨᱟᱠᱟᱵ ᱟᱠᱟᱫ᱾ ᱡᱟᱦᱟᱸ ᱜᱮ ᱟᱵᱚ ᱛᱟᱞᱟᱨᱮ, ᱟᱵᱚ ᱵᱷᱤᱛᱨᱤ ᱨᱮ ᱢᱮᱱᱟᱜᱼᱟ, ᱚᱱᱟ ᱠᱚᱜᱮ ᱧᱮᱞ ᱠᱟᱛᱮ ᱚᱱᱟ ᱠᱚᱜᱮᱧ, ᱤᱧ ᱫᱚ ᱚᱱᱟᱜᱤᱧ ᱚᱲᱚᱝ ᱤᱧ ᱮᱢ ᱟᱠᱟᱫ᱾ ᱠᱷᱟᱹᱞᱤ ᱪᱤᱠᱤ ᱨᱮᱱᱟᱜ ᱜᱚᱲᱦᱚᱱ ᱨᱮ ᱚᱱᱟ ᱥᱮᱯ ᱤᱧ ᱮᱢ ᱟᱠᱟᱫ᱾ ᱱᱤᱭᱟᱹ ᱠᱟᱛᱷᱟ ᱟᱡᱟᱜ ᱨᱚᱲ ᱠᱚᱨᱮ ᱠᱷᱚᱱ, ᱟᱡᱟᱜ ᱵᱷᱟᱥᱚᱱ ᱠᱚᱨᱮ ᱠᱷᱚᱱ, ᱡᱟᱦᱟᱸ ᱨᱮ ᱨᱮᱠᱚᱨᱰᱮᱰ ᱟᱠᱟᱱᱟ, ᱚᱱᱟ ᱠᱚᱨᱮ ᱠᱷᱚᱱ ᱜᱮ ᱵᱟᱲᱟᱭ ᱠᱟᱱᱟ᱾ ᱟᱯᱱᱟᱨ ᱢᱟ ᱡᱤᱣᱤᱫ ᱡᱤᱵᱚᱱ ᱨᱮ ᱵᱟᱵᱚᱱ ᱫᱚᱨᱥᱚᱱ ᱫᱟᱲᱮᱭᱟᱜᱼᱟ, ᱮᱱᱦᱚᱸ ᱢᱤᱫᱴᱟᱝ ᱩᱱᱤᱭᱟᱜ ᱠᱟᱛᱷᱟ ᱡᱚᱠᱷᱚᱱ ᱨᱟᱠᱟᱵᱟ, ᱚᱱᱠᱟᱱ ᱢᱚᱱᱮ᱾ ᱟᱨ ᱱᱤᱛ ᱞᱮᱠᱟᱱ ᱦᱟᱞᱚᱛ ᱨᱮᱫᱚ ᱟᱵᱚ ᱱᱟᱦᱟᱜ ᱱᱚᱜᱼᱚᱭ ᱡᱟᱦᱟᱸ ᱜᱟᱶᱛᱟ ᱥᱟᱶᱛᱟ ᱚᱰᱚᱠ ᱮᱱᱟ, ᱱᱚᱣᱟ ᱠᱚᱛᱮ ᱦᱚᱸ ᱪᱟᱨᱪᱟ ᱪᱟᱹᱞᱩᱭᱮᱱ ᱜᱮᱭᱟ᱾ ᱚᱱᱟ ᱨᱮᱦᱚᱸ ᱠᱮᱱᱫᱨᱚ ᱥᱟᱦᱤᱛᱛᱚ ᱮᱠᱟᱰᱮᱢᱤ 205 ᱢᱟᱹᱥᱤᱭᱟ ᱨᱮ ᱮᱦᱚᱵ ᱮᱱᱟ, ᱛᱟᱨᱢᱟᱱᱮ ᱥᱟᱱᱛᱟᱲᱤ ᱥᱟᱶᱦᱮᱫ ᱨᱮ ᱢᱤᱫᱴᱟᱝ ᱯᱩᱨᱚᱥᱠᱟᱨ ᱧᱟᱢ ᱞᱟᱹᱜᱤᱫ ᱛᱮ ᱩᱱ ᱡᱚᱠᱷᱟᱡ ᱤᱧ ᱦᱚᱸ ᱢᱤᱫᱴᱟᱝ ᱥᱚᱦᱮᱫ ᱤᱧ ᱛᱟᱦᱮᱸ ᱠᱟᱱᱟ ᱮᱰᱵᱷᱟᱭᱡᱟᱨᱤ ᱠᱚᱢᱤᱴᱤ ᱨᱤᱱᱤᱡ᱾ ᱚᱸᱰᱮ ᱦᱚᱸ ᱨᱮᱸᱜᱮᱲ ᱡᱷᱮᱸᱜᱮᱲ ᱦᱩᱭ ᱞᱮᱱᱟ, ᱪᱤᱠᱤ ᱛᱮ ᱪᱷᱟᱯᱟ ᱵᱩᱦᱤ ᱪᱮ ᱟᱨ ᱮᱴᱟᱜᱟᱜ ᱪᱷᱟᱯᱟ ᱵᱩᱦᱤ ᱛᱮ ᱟᱵᱚ ᱵᱚᱱ ᱯᱩᱨᱚᱥᱠᱟᱨ ᱵᱚᱱ᱾ ᱤᱧ ᱫᱚ ᱨᱟᱹᱣᱩᱨᱠᱮᱞᱟ ᱨᱮ ᱩᱱ ᱡᱚᱠᱷᱟᱡ ᱫᱚᱧ ᱛᱟᱦᱮᱸ ᱠᱟᱱᱟ᱾ ᱱᱚᱰᱮ ᱨᱟᱹᱣᱩᱨᱠᱮᱞᱟ ᱵᱚᱭᱦᱟ ᱠᱚ ᱢᱮᱱᱟ, "ᱵᱟᱝᱟ, ᱟᱢ ᱱᱚᱣᱟ ᱱᱚᱣᱟ ᱨᱚᱲ ᱢᱮ᱾" ᱱᱚᱰᱮ ᱠᱷᱚᱱ ᱜᱮ ᱤᱧ ᱦᱚᱸ ᱜᱮᱭᱟᱱᱤᱧ ᱪᱮᱫ ᱠᱮᱫᱟ᱾ ᱡᱟ ᱦᱳᱠ, ᱟᱞᱮ ᱠᱚᱞᱮ ᱨᱚᱲ ᱠᱮᱜᱼᱟ, ᱵᱚᱦᱩᱛ ᱞᱮ ᱨᱮᱦᱲᱟᱭᱮᱱᱟ, ᱵᱚᱦᱩᱛ ᱨᱮᱸᱜᱮᱲ ᱡᱷᱮᱸᱜᱮᱲ ᱠᱮᱜᱼᱟ ᱞᱮ᱾ ᱪᱤᱠᱤ ᱛᱮ ᱞᱟᱴᱠᱟᱣ ᱟᱠᱟᱱᱟ᱾ ᱱᱤᱛ ᱱᱟᱜ ᱠᱮᱱᱫᱨᱚ ᱥᱟᱦᱤᱛᱛᱚ ᱮᱠᱟᱰᱮᱢᱤ ᱦᱚᱸ ᱚᱱᱟ ᱦᱚᱸᱭ ᱢᱟᱱᱟᱣ ᱵᱟᱛᱟᱣ ᱦᱟᱛᱟᱣ ᱩᱛᱟᱹᱨ ᱟᱠᱟᱫ ᱜᱮᱭᱟ, ᱜᱟᱹᱲᱭᱟᱹ ᱩᱛᱟᱹᱨ ᱟᱠᱟᱫ᱾ ᱚᱸᱰᱮ ᱦᱚᱸᱧ ᱠᱩᱞᱤ ᱴᱷᱤᱠ ᱞᱮᱫ ᱠᱚᱣᱟ, ᱛᱟᱭᱚᱢ ᱫᱟᱨᱟᱢ ᱮᱰᱵᱷᱟᱭᱡᱟᱨᱤ ᱵᱳᱨᱰ ᱯᱟᱥᱮ ᱱᱚᱣᱟ ᱫᱚ ᱟᱨᱦᱚᱸ ᱫᱚᱦᱲᱟ ᱩᱞᱴᱟᱹ ᱯᱟᱞᱴᱟ ᱪᱮ ᱢᱮᱱᱟ, ᱱᱚᱝᱠᱟᱱ ᱯᱷᱟᱱᱰᱟᱢᱮᱱᱴᱟᱞ ᱰᱤᱥᱤᱡᱚᱱ ᱫᱚ ᱟᱨ ᱫᱚᱦᱲᱟ ᱯᱮᱦᱲᱟ ᱫᱚ ᱵᱟᱭ ᱵᱚᱫᱚᱞᱚᱜᱼᱟ᱾ ᱮᱱᱠᱷᱟᱱ ᱚᱸᱰᱮ ᱟᱞᱮ ᱵᱷᱤᱛᱨᱤ ᱨᱮ 10 ᱦᱚᱲᱮ ᱛᱟᱦᱮᱸ ᱠᱟᱱᱟ, ᱢᱟᱰᱟᱢ ᱫᱚᱢᱚᱭᱚᱱᱛᱤ ᱛᱟᱹᱠᱤᱱ ᱠᱤᱱ ᱟᱵᱷᱟᱣ ᱠᱤᱱ ᱛᱟᱦᱮᱸ ᱠᱟᱱᱟ᱾ ᱠᱚᱱᱵᱷᱮᱱᱟᱨ ᱡᱟᱦᱟᱸ ᱟᱠᱟᱱ ᱜᱮ, ᱡᱟᱦᱟᱸ ᱩᱱ ᱡᱚᱠᱷᱟ ᱡᱟᱦᱟᱸ ᱞᱮᱠᱟ ᱛᱮᱜᱮ ᱢᱤᱫᱴᱟᱝ ᱱᱚᱣᱟ ᱫᱚ ᱞᱟᱴᱠᱟᱣ ᱟᱠᱟᱱᱟ, ᱞᱟᱴᱠᱟᱣ ᱟᱠᱟᱱᱟ᱾ ᱟᱨᱦᱚᱸ ᱥᱤᱞ ᱢᱤᱫᱴᱟᱝ ᱦᱟᱸᱜ ᱚᱱᱟ ᱢᱚᱭᱥᱩᱨ ᱨᱮ, ᱢᱟᱱᱮ Central Institute of Indian Languages ᱡᱟᱦᱟᱸ ᱢᱮᱱᱟᱜᱼᱟ, ᱚᱸᱰᱮ ᱦᱚᱸ ᱵᱷᱟᱨᱚᱛ ᱵᱟᱬᱤ ᱯᱨᱚᱡᱮᱠᱴ ᱢᱤᱫᱴᱟᱝ ᱢᱮᱱᱟᱜᱼᱟ, ᱣᱮᱵᱥᱟᱭᱤᱴ ᱢᱮᱱᱟᱜᱼᱟ, ᱚᱸᱰᱮ ᱦᱚᱸ ᱚᱞᱪᱤᱠᱤ ᱛᱮ ᱵᱩᱦᱤ ᱟᱹᱰᱤᱜᱟᱱ ᱟᱯᱞᱳᱰ ᱟᱠᱟᱱᱟ᱾ ᱟᱨ ᱚᱸᱰᱮ ᱦᱚᱸ ᱚᱱᱟ ᱵᱷᱤᱛᱨᱤ ᱨᱮ ᱟᱯᱱᱟᱨ ᱦᱚᱸ ᱠᱟᱹᱴᱤᱡ ᱱᱟᱥᱮᱱᱟᱜ ᱡᱚᱲᱟᱣ ᱢᱮᱱᱟᱜ ᱮᱱᱛᱮ, ᱟᱫᱚ ᱟᱹᱰᱤᱜᱟᱱ ᱜᱮ ᱮᱴᱟᱜ ᱪᱤᱠᱤ ᱠᱚᱛᱮ ᱪᱷᱟᱯᱟ ᱵᱩᱦᱤ ᱠᱚ ᱥᱮᱱ ᱞᱮᱱᱟ᱾ ᱟᱞᱮ ᱯᱮ ᱦᱚᱲ ᱞᱮ ᱛᱟᱦᱮᱸ ᱠᱟᱱᱟ, ᱚᱨᱡᱩᱱ ᱢᱟᱨᱰᱤ, ᱤᱧ ᱟᱨ ᱜᱚᱝᱜᱟᱫᱷᱚᱨ, ᱟᱞᱮ ᱱᱟᱦᱟᱜ ᱚᱱᱟ ᱛᱮ᱾ ᱟᱞᱮ ᱢᱮᱱᱟ, ᱚᱞ ᱪᱤᱠᱤ ᱵᱟᱝᱠᱷᱟᱱ ᱫᱚ ᱱᱚᱰᱮ ᱫᱚ ᱟᱞᱚᱯᱮ ᱪᱷᱟᱯᱟᱭᱟ, ᱟᱨ ᱵᱟᱠᱷᱟᱱ ᱵᱩᱦᱤ ᱜᱮ ᱟᱞᱚᱯᱮ ᱟᱯᱞᱳᱰᱟ᱾ ᱚᱱᱟ ᱠᱚ ᱡᱚᱠᱷᱚᱱ ᱠᱚ ᱤᱭᱟᱹᱭᱮᱱ ᱠᱷᱟᱱ ᱦᱚᱲ ᱚᱱᱟ ᱛᱟᱭᱚᱢ ᱛᱮ, ᱤᱱᱟᱹ ᱛᱟᱭᱚᱢ ᱛᱮ ᱚᱱᱟ ᱠᱟᱛᱷᱟ ᱡᱟᱦᱟᱸ ᱠᱟᱱ ᱜᱮ, ᱱᱚᱣᱟ ᱫᱚ ᱢᱤᱫᱴᱟᱝ ᱠᱟᱛᱷᱟ ᱵᱟᱹᱭ ᱵᱟᱹᱭ ᱛᱮ ᱱᱚᱜᱼᱚᱭ ᱱᱟᱦᱟᱜ ᱟᱵᱚᱣᱟᱜ ᱥᱟᱶᱦᱮᱫ ᱨᱮᱭᱟᱜ ᱠᱟᱛᱷᱟ ᱫᱚ ᱜᱚᱴᱟ ᱯᱟᱲᱟ ᱤᱱᱴᱟᱨᱱᱮᱥᱱᱟᱞ ᱞᱮᱵᱮᱞ ᱨᱮᱦᱚᱸ ᱱᱤᱛᱚᱝ ᱫᱚ ᱥᱮᱴᱮᱨ ᱟᱠᱟᱱ ᱜᱮᱭᱟ᱾ ᱵᱷᱟᱨᱚᱛ ᱵᱟᱦᱨᱮ ᱠᱚᱨᱮ ᱦᱚᱸ ᱟᱹᱰᱤᱜᱟᱱ ᱥᱟᱱᱛᱟᱲ ᱢᱮᱱᱟᱜ ᱠᱚᱣᱟ, ᱟᱨ ᱟᱵᱚ ᱫᱤᱥᱚᱢ ᱨᱮ ᱵᱤᱥᱛᱤ ᱠᱟᱛᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱜᱮ ᱟᱵᱚ ᱱᱟᱦᱟᱜ ᱦᱚᱲ ᱢᱮᱱᱟᱜ, ᱟᱨ ᱟᱥᱟᱢ ᱨᱮ, ᱚᱱᱟ ᱠᱚᱨᱮ, ᱚᱱᱟ ᱵᱷᱤᱛᱨᱤ ᱠᱷᱚᱱ ᱡᱩᱫᱤ ᱢᱮᱱᱚᱜᱚᱜᱼᱟ, ᱱᱤᱛ ᱫᱷᱟᱹᱨᱤᱡ ᱛᱮ ᱵᱟᱝᱜᱟᱞ ᱫᱤᱥᱚᱢ ᱨᱮᱜᱮ ᱛᱟᱵᱚ ᱢᱟᱱᱮ ᱵᱤᱥᱛᱤ ᱠᱟᱛᱮ ᱟᱵᱚᱣᱟᱜ ᱚᱞ ᱛᱚᱞ ᱠᱟᱛᱷᱟ ᱠᱚᱫᱚ ᱪᱟᱞᱟᱜ ᱠᱟᱱᱟ᱾ ᱟᱨ ᱚᱸᱰᱮᱱ ᱥᱚᱨᱠᱟᱨ ᱡᱟᱦᱳ ᱟᱵᱚᱣᱟᱜ ᱯᱷᱮᱵᱚᱨ ᱨᱮ ᱢᱮᱱᱟᱭᱟ, ᱱᱤᱛᱚᱜ ᱚᱸᱰᱮ ᱥᱟᱦᱤᱛᱛᱚ ᱮᱠᱟᱰᱮᱢᱤ ᱦᱚᱸ ᱠᱷᱩᱞᱟᱹᱣ ᱟᱠᱟᱱᱟ, ᱢᱤᱫᱴᱟᱝ ᱮᱠᱟᱰᱮᱢᱤ ᱦᱚᱸ ᱠᱷᱩᱞᱟᱹᱣ ᱟᱠᱟᱱᱟ᱾ ᱟᱨ ᱮᱠ ᱠᱞᱟᱥ ᱠᱷᱚᱱ ᱤᱭᱩᱱᱤᱵᱷᱟᱨᱥᱤᱴᱤ ᱫᱷᱟᱹᱨᱤᱡ ᱯᱟᱲᱦᱟᱣ ᱨᱮᱭᱟᱜ ᱦᱚᱸ ᱚᱸᱰᱮ ᱢᱤᱫᱴᱟᱝ ᱵᱮᱵᱚᱥᱛᱷᱟ ᱟᱠᱟᱫ ᱠᱚ᱾ ᱱᱚᱣᱟ ᱢᱤᱫᱴᱟᱝ ᱟᱹᱰᱤ ᱥᱟᱹᱜᱩᱱ ᱯᱚᱨᱛᱟᱲ ᱠᱟᱱᱟ᱾ ᱟᱨ ᱡᱚᱛᱚ ᱠᱷᱚᱱ ᱟᱨ ᱢᱤᱫᱴᱟᱝ ᱧᱮᱞ ᱡᱚᱝ ᱨᱮᱱᱟᱜ ᱠᱟᱛᱷᱟ ᱦᱩᱭᱩᱜ ᱠᱟᱱᱟ, ᱚᱸᱰᱮ ᱪᱟᱸᱫᱳᱠᱤᱭᱟᱹ ᱯᱟᱛᱷᱟᱢ, ᱚᱱᱟ ᱦᱩᱭᱩᱜ ᱠᱟᱱᱟ ᱯᱚᱪᱷᱤᱢ ᱵᱟᱝᱞᱟ ᱧᱩᱛᱩᱢ ᱛᱮ ᱣᱮᱥᱴ ᱵᱮᱝᱜᱚᱞ ᱥᱚᱨᱠᱟᱨ ᱪᱷᱟᱯᱟᱭᱮᱫᱼᱟ᱾ ᱯᱚᱪᱷᱤᱢ ᱵᱟᱝᱞᱟ ᱧᱩᱛᱩᱢ ᱛᱮ ᱢᱤᱫᱴᱟᱝ ᱚᱞ ᱪᱤᱠᱤ ᱛᱮ ᱯᱚᱪᱷᱤᱢ ᱵᱟᱝᱞᱟ ᱥᱚᱨᱠᱟᱨᱮ ᱪᱷᱟᱯᱟ ᱠᱟᱛᱮ ᱥᱚᱲᱚᱠᱮᱜᱼᱟ᱾ ᱚᱱᱟ ᱫᱚ ᱟᱠᱚᱣᱟᱜ ᱥᱚᱨᱠᱟᱨᱟᱜ ᱢᱩᱠᱷᱭᱚ ᱯᱚᱛᱨᱚ ᱦᱩᱭ ᱫᱟᱲᱮᱭᱟᱜᱼᱟ, ᱴᱷᱤᱠ ᱜᱮᱭᱟ, ᱚᱱᱟ ᱫᱚ ᱪᱮᱫ ᱦᱚᱸ ᱵᱟᱝ ᱠᱟᱱᱟ, ᱪᱤᱠᱤ ᱢᱤᱫᱴᱟᱝ ᱠᱟᱛᱷᱟ ᱠᱟᱱᱟ᱾ ᱟᱨ ᱢᱤᱫᱴᱟᱝ ᱯᱩᱱ ᱪᱟᱸᱫᱳᱠᱤᱭᱟᱹ ᱯᱟᱛᱷᱟᱢ ᱚᱸᱰᱮ ᱚᱰᱚᱠᱮᱜᱼᱟ, ᱫᱤᱥᱟᱹ ᱧᱩᱛᱩᱢ, ᱫᱤᱥᱟᱹ᱾ ᱱᱚᱣᱟ ᱦᱚᱸ ᱢᱤᱫᱴᱟᱝ ᱟᱹᱰᱤ ᱦᱮᱞᱫᱤ ᱴᱨᱮᱱᱰ ᱠᱟᱱ ᱜᱮᱭᱟ᱾ ᱟᱫᱚ ᱵᱤᱥᱛᱤ ᱠᱟᱛᱮ ᱡᱷᱟᱲᱠᱷᱚᱸᱰ ᱫᱤᱥᱚᱢ ᱟᱵᱚ ᱡᱟᱦᱟᱸ ᱞᱟᱹᱜᱤᱫ ᱛᱮ ᱵᱮᱱᱟᱣ ᱮᱱᱟ, ᱚᱱᱟ ᱠᱚᱨᱮ ᱦᱚᱸ ᱠᱟᱹᱴᱤᱡ ᱟᱵᱚᱣᱟᱜ ᱢᱤᱫ ᱢᱤᱫᱴᱟᱝ ᱵᱟᱝ ᱪᱟᱞᱟᱜ ᱠᱟᱱᱟ᱾ ᱦᱟᱹᱥᱩ ᱢᱟ ᱵᱩᱡᱷᱟᱹᱜ ᱠᱟᱱ ᱜᱮᱭᱟ, ᱟᱵᱚᱨᱮᱱ ᱜᱮ ᱨᱟᱡᱽ, ᱟᱵᱚᱨᱮᱱ ᱜᱮ ᱡᱚᱛᱚ, ᱛᱚ ᱚᱱᱟ ᱠᱚ ᱵᱟᱭ ᱦᱩᱭᱩᱜ ᱠᱟᱱᱟ᱾ ᱩᱲᱤᱥᱥᱟ ᱨᱮ ᱡᱟᱦᱟᱸ ᱨᱮ ᱜᱩᱨᱩ ᱜᱚᱢᱠᱮ ᱡᱟᱱᱟᱢ ᱞᱮᱱᱟᱭ, ᱩᱱᱠᱩ ᱠᱚ ᱚᱯᱮᱞ ᱞᱮᱱᱟᱭ, ᱚᱸᱰᱮ ᱦᱚᱸ ᱱᱟᱦᱟᱜ ᱠᱟᱛᱷᱟ ᱫᱚ ᱱᱚᱝᱠᱟ ᱰᱷᱤᱞᱟᱹ ᱥᱤᱞᱟᱹ ᱜᱮᱭᱟ᱾ ᱟᱫᱚ ᱮᱱᱦᱚᱸ ᱵᱟᱵᱚ ᱫᱤᱞᱟᱹᱫ ᱟᱠᱟᱱᱟ᱾ ᱡᱟᱦᱟᱸᱭ ᱠᱚ ᱚᱱᱚᱞᱤᱭᱟᱹ ᱠᱚ ᱢᱮᱱᱟᱜ ᱵᱚᱱᱟ ᱟᱨ ᱱᱚᱝᱠᱟ ᱱᱟᱦᱟᱜ ᱵᱚᱱ ᱠᱟᱹᱢᱤᱭᱟ, ᱪᱟᱨᱪᱟᱭᱟ ᱵᱚᱱ, ᱤᱧ ᱫᱚ ᱟᱹᱰᱤ ᱚᱯᱴᱤᱢᱤᱥᱴᱤᱠ ᱜᱤᱭᱟᱹᱧ᱾ ᱱᱚᱣᱟ ᱵᱷᱤᱛᱨᱤ ᱨᱮ ᱩᱞᱟᱹᱴ ᱯᱟᱞᱟᱴ ᱦᱩᱭᱩᱜ ᱜᱮᱭᱟ, ᱟᱹᱰᱤ ᱜᱟᱱ ᱜᱮ ᱦᱟᱱᱛᱮ ᱱᱟᱛᱮ ᱦᱚᱱ ᱦᱚᱯᱚᱱ ᱜᱤᱫᱽᱨᱟᱹ ᱯᱤᱫᱽᱨᱟᱹ ᱟᱹᱥᱩᱞᱚᱜ ᱞᱟᱹᱜᱤᱫ ᱛᱮ ᱦᱟᱱᱛᱮ ᱱᱟᱛᱮ ᱟᱠᱟᱫ ᱠᱚᱣᱟ ᱵᱚᱱ᱾ ᱛᱚᱵᱮ ᱛᱟᱭᱚᱢ ᱛᱮ ᱤᱧ ᱧᱮᱞ ᱟᱠᱟᱫ ᱠᱚᱣᱟ, ᱚᱠᱚᱭ ᱠᱚ ᱥᱟᱱᱛᱟᱲᱤ ᱵᱟᱠᱚ ᱪᱮᱫ ᱞᱮᱫᱟ, ᱩᱱᱠᱩ ᱴᱤᱭᱩᱥᱚᱱ ᱠᱟᱛᱮ ᱱᱤᱛᱚᱜ ᱠᱚ ᱥᱟᱱᱛᱟᱲ ᱠᱚ ᱪᱮᱫᱚᱜ ᱠᱟᱱᱟ᱾ ᱟᱵᱚᱨᱮᱱ ᱥᱮᱬᱟ ᱥᱮᱬᱟ ᱦᱚᱲ, ᱦᱚᱱ ᱦᱚᱯᱚᱱ ᱠᱚᱜᱮ᱾ ᱱᱚᱣᱟ ᱦᱩᱭᱩᱜ ᱠᱟᱱᱟ ᱟᱹᱰᱤ ᱪᱤᱱᱛᱟᱹ᱾ ᱟᱨ ᱤᱱᱴᱟᱨᱵᱷᱤᱭᱩ ᱵᱳᱨᱰ ᱠᱚᱨᱮ ᱦᱚᱸᱠᱚ ᱠᱩᱞᱤᱭᱮᱫ ᱠᱚᱣᱟ ᱡᱮ ᱥᱟᱱᱛᱟᱲ ᱨᱚᱲᱮᱢ ᱵᱟᱲᱟᱭᱟ ᱥᱮ ᱵᱟᱝᱟ, ᱟᱢᱟᱜ ᱥᱚᱝᱥᱠᱨᱤᱛᱤᱢ ᱵᱟᱲᱟᱭ ᱟᱠᱟᱫ ᱥᱮ ᱵᱟᱝᱟ? ᱥᱩᱯᱨᱤᱢ ᱠᱳᱨᱴ ᱚᱯᱷ ᱤᱱᱰᱤᱭᱟ ᱦᱚᱸ ᱢᱤᱫᱴᱟᱝ ᱡᱟᱡᱽᱢᱮᱱᱴ ᱮᱢ ᱞᱮᱜᱼᱟ, ᱚᱠᱚᱭ ᱟᱹᱫᱤᱵᱟᱹᱥᱤ ᱠᱚ ᱟᱠᱚ ᱥᱚᱝᱥᱠᱨᱤᱛᱤ ᱠᱚ ᱟᱫ ᱟᱠᱟᱫ, ᱩᱱᱠᱩ ᱫᱚ ᱨᱤᱡᱟᱨᱵᱷᱮᱥᱚᱱ ᱨᱮ ᱠᱚᱴᱟ ᱠᱚ ᱡᱟᱡᱽᱢᱮᱱᱴ ᱮᱢ᱾ ᱟᱨ ᱱᱚᱣᱟ, ᱟᱨ ᱤᱧ ᱦᱚᱸ ᱤᱱᱴᱟᱨᱵᱷᱤᱭᱩ ᱵᱳᱨᱰ ᱠᱚᱨᱮᱧ ᱛᱟᱦᱮᱸ ᱠᱟᱱᱟ, ᱥᱟᱱᱛᱟᱲ ᱫᱚ ᱥᱟᱱᱛᱟᱲ ᱜᱮ ᱠᱟᱱᱟ᱾ ᱟᱫᱚ ᱡᱟ ᱦᱳᱠ, ᱚᱱᱟ ᱠᱚᱫᱚ ᱵᱷᱤᱱᱟᱹ ᱠᱟᱛᱷᱟ ᱠᱟᱱᱟ᱾ ᱱᱤᱛᱚᱜ ᱡᱟᱦᱟᱸᱭ ᱠᱚᱯᱮ, ᱡᱟᱦᱟᱸᱭ ᱨᱮ UPSC ᱦᱩᱭᱮᱱ, OPSC ᱦᱩᱭᱮᱱ, ᱡᱟᱦᱟᱸ ᱠᱚᱨᱮ ᱜᱮ ᱟᱵᱚᱣᱟᱜ ᱨᱚᱲ ᱛᱮ ᱟᱵᱚᱣᱟᱜ ᱥᱮᱨᱮᱧ ᱠᱚᱫᱚ ᱪᱮᱫ ᱠᱟᱜ ᱯᱮ ᱟᱨ ᱥᱚᱝᱥᱠᱨᱤᱛᱤ ᱵᱤᱥᱛᱤ ᱠᱟᱛᱮ ᱟᱵᱚᱣᱟᱜ ᱱᱟᱦᱟᱜ ᱡᱟᱱᱟᱢ ᱠᱷᱚᱱ ᱡᱤᱞᱤᱧ ᱰᱟᱦᱟᱨ ᱫᱷᱟᱹᱨᱤᱡ ᱯᱟᱹᱨᱤᱥ ᱠᱚᱨᱮᱱᱟᱜ ᱮᱢᱟᱱ ᱛᱮᱢᱟᱱ ᱠᱟᱛᱷᱟ ᱠᱚ, ᱱᱚᱣᱟ ᱠᱚᱫᱚ ᱪᱮᱫ ᱠᱟᱜ ᱯᱮ ᱵᱟᱲᱮ ᱜᱮ᱾ ᱱᱤᱦᱟᱹᱛᱤ ᱠᱩᱠᱞᱤ ᱯᱮᱭᱟ, ᱵᱟᱠᱷᱟᱱ ᱫᱚᱠᱚ ᱢᱮᱱᱟ ᱟᱯᱮ ᱫᱚ ᱮᱴᱟᱜ ᱦᱚᱲᱟᱜ ᱚᱲᱟᱜ ᱫᱚᱯᱮ ᱵᱩᱜᱤ ᱛᱚᱨᱟ ᱯᱮ ᱵᱟᱲᱟᱭᱟ, ᱟᱯᱮᱭᱟᱜ ᱱᱤᱡᱮᱨ ᱚᱲᱟᱜ ᱨᱮᱫᱚ ᱵᱟᱯᱮ ᱵᱟᱲᱟᱭᱟ᱾ ᱱᱚᱜᱼᱚ ᱱᱚᱝᱠᱟ ᱠᱟᱱᱟ᱾ ᱮᱱᱠᱷᱟᱱ ᱫᱚ ᱵᱟᱝ ᱵᱟᱲᱟᱭ ᱚᱥᱩᱵᱤᱫᱷᱟ᱾ ᱟᱵᱚᱣᱟᱜ ᱠᱟᱛᱷᱟ, ᱱᱤᱡᱮᱨᱟᱜ ᱠᱟᱛᱷᱟ ᱡᱩᱫᱤ ᱵᱟᱢ ᱵᱟᱲᱟᱭ ᱠᱷᱟᱱ ᱟᱨ ᱫᱤᱥᱚᱢ ᱦᱚᱲᱟᱜ ᱪᱮᱫ ᱮᱢ ᱵᱟᱲᱟᱭᱟ? ᱟᱢ ᱪᱮᱫ ᱮᱢ ᱵᱟᱲᱟᱭᱟ? ᱚᱱᱟ ᱠᱚ ᱛᱟᱵᱚ ᱱᱚᱜᱼᱚ ᱱᱚᱝᱠᱟᱱᱟᱜ ᱠᱟᱛᱷᱟ ᱢᱮᱱᱟᱜᱼᱟ᱾ ᱡᱟᱦᱟᱸ ᱠᱟᱱ ᱜᱮ, ᱢᱮᱱᱠᱷᱟᱱ ᱫᱚ ᱱᱚᱝᱠᱟ ᱵᱚ ᱜᱟᱞᱢᱟᱨᱟᱣ ᱠᱟᱱᱟ᱾ ᱟᱨ ᱱᱚᱜᱼᱚᱭ ᱱᱟᱦᱟᱜ ᱵᱚᱱ ᱱᱚᱰᱮ ᱢᱟ ᱦᱤᱡᱩᱜ ᱢᱟ ᱟᱹᱰᱤ ᱟᱯᱱᱟᱨ ᱢᱟ ᱱᱤᱡᱮᱨ ᱚᱲᱟᱜ ᱞᱮᱠᱟ ᱜᱮᱢ ᱵᱩᱡᱷᱟᱹᱣᱟ᱾ ᱮᱱᱦᱚᱸ ᱮᱱᱟᱝ ᱪᱤᱱᱢᱚᱭ ᱢᱮᱱ ᱠᱮᱫ ᱞᱮᱠᱟ, ᱦᱮᱡ ᱞᱮᱱᱠᱷᱟᱱ ᱠᱟᱹᱴᱤᱡ ᱨᱩᱢᱩᱧ ᱫᱚ ᱵᱩᱡᱷᱟᱹᱣ ᱜᱮᱭᱟ, ᱪᱮᱫ ᱠᱚᱧ ᱨᱚᱲᱟ, ᱪᱮᱫ ᱠᱚ ᱵᱟᱝᱟ ᱢᱮᱱᱛᱮ᱾ ᱛᱚᱵᱮ ᱨᱚᱲ ᱨᱚᱲ ᱛᱮᱠᱷᱟᱱ ᱫᱚ ᱟᱹᱰᱤ ᱜᱟᱱ ᱨᱚᱲ ᱜᱮ ᱚᱰᱚᱠᱚᱜᱼᱟ᱾ ᱟᱪᱪᱷᱟ, ᱠᱟᱹᱴᱤᱡ ᱯᱟᱞᱮ ᱚᱠᱛᱚ ᱜᱷᱩᱲᱤ ᱜᱷᱚᱱᱴᱟ ᱵᱟᱝᱟ, ᱴᱷᱤᱠ ᱜᱮᱭᱟ, ᱤᱧ ᱧᱮᱞᱮᱫ ᱛᱟᱦᱮᱸᱫ᱾ ᱱᱚᱜᱼᱚ ᱱᱚᱝᱠᱟᱱ ᱠᱟᱛᱷᱟ, ᱥᱟᱶᱦᱮᱫ ᱨᱮᱭᱟᱜ ᱠᱟᱛᱷᱟ ᱫᱚ ᱱᱚᱜᱼᱚ ᱱᱚᱝᱠᱟᱛᱮ ᱛᱟᱵᱚ ᱟᱵᱚᱣᱟᱜ ᱴᱟᱨᱦᱟᱣ ᱟᱠᱟᱱᱟ᱾ ᱱᱤᱛᱚᱝ ᱫᱚ ᱴᱟᱨᱦᱟᱣ ᱜᱮᱭᱟ ᱟᱨ ᱱᱚᱝᱠᱟ ᱪᱟᱹᱞᱩ ᱟᱠᱟᱱ ᱜᱮᱭᱟ᱾ ᱩᱲᱤᱥᱥᱟ ᱥᱚᱨᱠᱟᱨ ᱨᱮᱱᱟᱜ ᱱᱤᱭᱟᱹ ᱵᱷᱤᱛᱨᱤ ᱨᱮ ᱢᱤᱫᱴᱟᱝ ᱰᱤᱠᱥᱱᱟᱨᱤ ᱛᱟᱵᱚ ᱪᱷᱟᱯᱟ ᱨᱮᱭᱟᱜ ᱮ ᱥᱚᱫᱚᱨ ᱟᱠᱟᱫ, ᱢᱟᱱᱮ ᱥᱚᱫᱚᱨ, ᱢᱟᱱᱮ ᱥᱟᱯᱲᱟᱣ ᱟᱠᱟᱱᱟ, ᱵᱮᱱᱟᱣ ᱟᱠᱟᱫ ᱵᱚᱱ ᱟᱹᱰᱤ ᱦᱚᱲ ᱢᱮᱥᱟᱢᱤᱥᱤ ᱠᱟᱛᱮ᱾ ᱟᱫᱚ ᱚᱱᱟ ᱦᱚᱸ ᱟᱹᱫᱤᱵᱟᱹᱥᱤ ᱵᱤᱵᱷᱟᱜᱽ ᱢᱤᱫᱴᱟᱝ ᱚᱱᱮ ᱡᱟᱦᱟᱸ ᱢᱮᱱᱟᱜᱼᱟ ST SC research institute ᱟᱨ ᱢᱤᱫᱴᱟᱝ ᱵᱷᱟᱥᱟ ᱠᱮᱱᱫᱨᱚ ᱦᱚᱛᱮ ᱛᱮ ᱱᱟᱜ ᱪᱷᱟᱯᱟ ᱞᱟᱹᱜᱤᱫ ᱢᱤᱫᱴᱟᱝ ᱪᱟᱞᱟᱣ ᱟᱠᱟᱱᱟ᱾ ᱦᱳᱭᱛᱳ ᱟᱜᱟᱢ ᱟᱬᱜᱟᱛ ᱫᱷᱟᱨᱟ ᱨᱮᱜᱮ ᱚᱱᱟ ᱧᱟᱢᱚᱜᱼᱟ ᱢᱮᱱᱛᱮ ᱟᱸᱥ ᱫᱚᱦᱚᱜ ᱠᱟᱱᱟ᱾ ᱡᱟ ᱱᱚᱝᱠᱟ ᱜᱮ ᱛᱟᱵᱚ ᱪᱷᱩᱴᱟᱹᱣ ᱠᱚᱜᱼᱟ ᱵᱚᱱ᱾ ᱚᱱᱚᱞᱤᱭᱟᱹ ᱠᱚ ᱤᱧ ᱢᱮᱛᱟ ᱯᱮᱭᱟ, ᱵᱤᱥᱛᱤ ᱠᱟᱛᱮ ᱡᱟᱦᱟᱸᱭ ᱠᱚ ᱡᱩᱣᱟᱹᱱ ᱠᱚ ᱢᱮᱱᱟᱜ ᱯᱮᱭᱟ ᱛᱟᱵᱚᱱ, ᱪᱷᱩᱴᱟᱹᱣ ᱠᱚᱜ ᱯᱮ ᱛᱟᱵᱚᱱ᱾ ᱱᱚᱣᱟ ᱨᱮᱫᱚ ᱪᱮᱫ ᱦᱚᱸ ᱤᱭᱟᱹ ᱫᱚ ᱵᱟᱝ ᱠᱟᱱᱟ᱾ ᱜᱩᱨᱩ ᱜᱚᱢᱠᱮ ᱩᱱᱤ ᱛᱤᱱᱟᱹᱜ ᱠᱚ ᱦᱤᱱᱚᱥᱛᱟ ᱞᱮᱫᱮᱭᱟ ᱮᱛᱚᱦᱚᱵ ᱨᱮ, ᱚᱞ ᱪᱤᱠᱤ ᱠᱷᱟᱹᱛᱤᱨ ᱩᱱᱤ ᱠᱚ ᱞᱟᱜᱟ ᱟᱠᱟᱫ ᱛᱟᱭᱟ ᱟᱹᱰᱤ ᱜᱷᱟᱹᱲᱤᱡ ᱨᱮ, ᱚᱱᱟ ᱦᱚᱸᱧ ᱵᱟᱲᱟᱭ ᱟᱠᱟᱫ ᱜᱮᱭᱟ ᱛᱟᱵᱚᱱ᱾ ᱚᱱᱟ ᱠᱟᱛᱮ ᱩᱱᱤ ᱡᱩᱫᱤ ᱵᱟᱭ ᱵᱟᱹᱜᱤᱭᱟᱫ ᱛᱟᱦᱮᱸᱫ, ᱟᱵᱚ ᱚᱱᱚᱞᱤᱭᱟᱹ ᱠᱚ ᱚᱠᱚᱭ ᱠᱚ ᱥᱤᱨᱯᱟᱹ ᱠᱚ ᱵᱟᱵᱚ ᱧᱟᱢᱮᱜᱼᱟ, ᱵᱟᱠᱷᱟᱱ ᱪᱮᱫ ᱠᱚᱪᱚ ᱱᱟᱦᱟᱜ ᱚᱠᱟ ᱠᱚᱨᱮ ᱵᱚ ᱞᱚᱜᱚᱱ ᱵᱚᱱ ᱵᱟᱹᱲᱤᱡᱚᱜ ᱠᱟᱱᱟ, ᱚᱱᱟ ᱠᱚᱫᱚ ᱟᱞᱚ ᱵᱚᱱ ᱚᱞ ᱪᱷᱩᱴᱟᱹᱣ ᱤᱪᱪᱷᱤ ᱵᱟᱝᱟ, ᱟᱵᱚ ᱢᱟ ᱟᱵᱚᱣᱟᱜ ᱜᱮᱵᱚᱱ ᱪᱚᱨᱪᱟᱭᱟ, ᱟᱫᱚ ᱪᱮᱫ ᱪᱤᱠᱟᱹᱭᱟ? ᱚᱱᱟ ᱥᱤᱨᱯᱟᱹ ᱠᱟᱛᱷᱟ ᱟᱨ ᱢᱤᱫ ᱦᱚᱲᱟᱜ ᱠᱟᱛᱷᱟ, ᱟᱹᱰᱤ ᱦᱚᱲᱟᱜ ᱠᱟᱛᱷᱟ, ᱩᱱᱤ ᱪᱮᱫ ᱞᱮᱠᱟᱭ ᱧᱮᱞᱟ ᱟᱢᱟᱜ ᱚᱞ, ᱚᱱᱟ ᱠᱚᱫᱚ ᱚᱱᱟ ᱦᱤᱥᱟᱹᱵ ᱛᱮ ᱪᱟᱞᱟᱜ᱾ ᱡᱟᱦᱟᱸ ᱠᱟᱱ ᱜᱮ, ᱤᱧ ᱦᱚᱸ ᱢᱤᱫᱴᱟᱝ ᱚᱞ ᱦᱚᱲ ᱠᱟᱱ ᱜᱤᱭᱟᱹᱧ, ᱚᱱᱟ ᱦᱤᱥᱟᱹᱵ ᱛᱮ ᱚᱱᱚᱞᱤᱭᱟᱹ ᱞᱟᱹᱜᱤᱫ ᱛᱮ ᱱᱤᱭᱟᱹ ᱠᱟᱛᱷᱟᱧ ᱢᱮᱱᱟ, ᱟᱨ ᱵᱟᱹᱠᱤ ᱠᱚᱫᱚ ᱴᱷᱤᱠ ᱜᱮᱭᱟ᱾ ᱟᱨ ᱢᱟ ᱛᱚᱵᱮ ᱱᱤᱭᱟᱹ ᱵᱟᱨ ᱯᱮ ᱠᱟᱛᱷᱟ ᱢᱮᱱ ᱢᱮᱱᱛᱮ ᱟᱹᱰᱤᱜᱟᱱ ᱠᱟᱛᱷᱟ ᱤᱧ ᱨᱚᱲ ᱠᱮᱜᱼᱟ, ᱟᱸᱡᱚᱢ ᱠᱮᱜᱼᱟ ᱵᱚᱱ ᱛᱟᱵᱚ᱾ ᱟᱨ ᱚᱠᱟ ᱠᱚᱨᱮ ᱪᱚ ᱱᱟᱦᱟᱜ ᱯᱟᱞᱮ ᱪᱮᱫ ᱠᱚᱪᱚ ᱦᱟᱱᱛᱮ ᱱᱟᱛᱮ ᱥᱤᱞᱵᱟᱹ ᱥᱟᱰᱮ ᱠᱟᱛᱷᱟ ᱫᱚ ᱵᱟᱝ ᱠᱟᱱ ᱜᱮᱭᱟ᱾ ᱥᱟᱶᱦᱮᱫ ᱨᱮᱭᱟᱜ ᱠᱟᱛᱷᱟ ᱢᱟᱱᱮ ᱥᱟᱶᱦᱟ ᱞᱮᱠᱟᱱ ᱠᱟᱛᱷᱟ ᱜᱮ ᱤᱧ ᱨᱚᱲᱤᱧ ᱨᱤᱠᱟᱹ ᱞᱮᱜᱼᱟ᱾ ᱟᱫᱚ ᱚᱱᱟ ᱵᱷᱤᱛᱤᱨ ᱫᱚ ᱛᱤᱱᱟᱹᱜ ᱜᱟᱱ ᱠᱟᱱᱟ ᱵᱟᱝ ᱠᱟᱱᱟ ᱚᱱᱟ ᱫᱚ ᱟᱯᱮ᱾ ᱢᱟ ᱛᱚᱵᱮ ᱤᱱᱟᱹᱜ ᱜᱮ ᱡᱚᱦᱟᱨ, ᱥᱟᱱᱟᱢ ᱠᱚ ᱡᱚᱦᱟᱨ ᱜᱮ᱾ ᱟᱨ ᱟᱵᱚ ᱱᱟᱦᱟᱜ ᱡᱟᱦᱟᱸ ᱛᱟᱵᱚ ᱛᱮᱦᱮᱧ ᱯᱨᱳᱜᱨᱟᱢ ᱠᱚ ᱚᱨᱜᱟᱱᱟᱭᱤᱡᱽ ᱮᱫᱟ, ᱡᱚᱛᱚ ᱠᱚᱢᱤᱴᱤ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱟᱭᱳ ᱠᱚ, ᱫᱟᱹᱭ ᱠᱚ, ᱵᱟᱵᱟ ᱠᱚ, ᱠᱟᱠᱟ ᱠᱚ, ᱵᱚᱭᱦᱟ ᱠᱚ, ᱢᱤᱥᱨᱟ ᱠᱚ, ᱡᱚᱛᱚ ᱠᱚ ᱟᱹᱞᱤᱧ ᱯᱟᱦᱴᱟ ᱠᱷᱚᱱ ᱡᱚᱦᱟᱨ᱾ ᱛᱮᱦᱮᱧᱟᱜ ᱡᱟᱦᱟᱸ ᱱᱟᱦᱟᱜ ᱫᱚ ᱟᱹᱫᱤᱵᱟᱹᱥᱤ ᱥᱳᱥᱤᱭᱳ ᱮᱡᱩᱠᱮᱥᱚᱱ ᱠᱟᱞᱪᱟᱨᱟᱞ ᱮᱥᱳᱥᱤᱭᱮᱥᱚᱱ ᱨᱟᱩᱨᱠᱮᱞᱟ ᱛᱚᱨᱚᱯ ᱠᱷᱚᱱ ᱟᱹᱞᱤᱧ ᱠᱚ ᱦᱚᱦᱚ ᱟᱠᱟᱫ ᱞᱤᱧᱟ᱾ ᱟᱹᱞᱤᱧᱟᱜ ᱯᱚᱨᱤᱪᱚᱭ ᱞᱤᱧ ᱱᱟᱥᱮᱱᱟᱜ ᱞᱤᱧ ᱮᱢ ᱧᱚᱜᱟ ᱡᱚᱛᱚ ᱠᱚ ᱴᱷᱮᱱ ᱜᱮ᱾ ᱟᱹᱞᱤᱧ ᱫᱚ ᱦᱩᱭᱩᱜ ᱠᱟᱱᱟᱞᱤᱧ ᱥᱩᱥᱤᱞ ᱥᱚᱨᱮᱱ ᱱᱟᱦᱟᱜ᱾ ᱟᱹᱛᱩ ᱛᱟᱹᱞᱤᱧ ᱫᱚ ᱫᱟᱢᱠᱚᱢ ᱦᱮᱥᱞᱟ ᱱᱟᱦᱟᱜ, ᱵᱞᱚᱠ ᱫᱚ ᱡᱟᱢᱫᱟ ᱟᱨ ᱡᱮᱞᱟ ᱫᱚ ᱱᱟᱦᱟᱜ ᱢᱚᱭᱩᱨᱵᱷᱚᱸᱡᱽ᱾ ᱟᱹᱞᱤᱧ ᱫᱚ ᱠᱳᱞ ᱤᱱᱰᱤᱭᱟ ᱨᱮ ᱢᱚᱦᱟᱱᱚᱫᱤ ᱠᱳᱞᱯᱷᱤᱞᱰ ᱨᱮ DGM HR ᱦᱮᱱᱟᱜ ᱞᱤᱧᱟ ᱱᱤᱛᱚᱜ ᱱᱟᱦᱟᱜ ᱥᱩᱱᱫᱚᱨᱜᱚᱲ ᱰᱤᱥᱴᱨᱤᱠᱴ ᱨᱮᱜᱮ᱾ ᱥᱟᱶᱛᱮ ᱟᱹᱞᱤᱧᱟᱜ ᱯᱟᱲᱦᱟᱣ ᱠᱚᱫᱚ ᱱᱟᱦᱟᱜ, ᱟᱹᱞᱤᱧᱟᱜ ᱡᱟᱱᱟᱢ ᱡᱟᱭᱜᱟ ᱫᱚ ᱱᱚᱰᱮ ᱨᱟᱩᱨᱠᱮᱞᱟ ᱨᱮᱜᱮ ᱱᱟᱦᱟᱜ, ᱵᱚᱱᱰᱚᱢᱩᱱᱰᱟ ᱨᱮ᱾ ᱥᱠᱩᱞᱤᱝ ᱫᱚ ᱱᱟᱦᱟᱜ ᱛᱟᱹᱞᱤᱧ ᱱᱚᱰᱮ ᱨᱟᱩᱨᱠᱮᱞᱟ ᱠᱷᱚᱱ ᱜᱮ, ᱥᱤᱴᱤ ᱤᱝᱞᱤᱥ ᱥᱠᱩᱞ, ᱤᱱᱟᱹ ᱯᱚᱨᱮ ᱨᱮᱵᱷᱮᱱᱥᱟ ᱤᱭᱩᱱᱤᱵᱷᱟᱨᱥᱤᱴᱤ, ᱤᱱᱟᱹ ᱯᱚᱨᱮ ᱵᱟᱬᱤ ᱵᱤᱦᱟᱨ ᱠᱷᱚᱱ ᱱᱟᱦᱟᱜ ᱛᱟᱹᱞᱤᱧ᱾ ᱟᱹᱞᱤᱧ 2006 ᱠᱷᱚᱱ ᱱᱟᱦᱟᱜ ᱠᱳᱞ ᱤᱱᱰᱤᱭᱟ ᱨᱮ ᱦᱮᱱᱟᱜ ᱞᱤᱧᱟ᱾ ᱤᱱᱟᱹ ᱢᱟᱲᱟᱝ ᱫᱚ ᱟᱹᱞᱤᱧ ᱫᱚ ᱵᱟᱬᱤ ᱵᱤᱦᱟᱨ ᱨᱮ ᱞᱮᱠᱪᱟᱨᱟᱨ ᱞᱤᱧ ᱛᱟᱦᱮᱸ ᱠᱟᱱᱟ MBA department ᱨᱮ, ᱯᱟᱨᱢᱟᱱᱮᱱᱴ ᱯᱷᱮᱠᱟᱞᱴᱤ᱾ ᱱᱤᱭᱟᱹ ᱜᱮ ᱛᱟᱹᱞᱤᱧ ᱦᱩᱰᱤᱧ ᱦᱩᱰᱤᱧ ᱯᱚᱨᱤᱪᱚᱭ᱾ ᱡᱟ ᱦᱳᱠ, ᱟᱹᱰᱤ ᱟᱹᱰᱤ ᱟᱥᱤᱥ ᱮᱵᱚᱝ ᱫᱷᱚᱱᱭᱚᱵᱟᱫ ᱟᱵᱚ ᱠᱚᱢᱤᱴᱤ ᱠᱚ ᱟᱹᱞᱤᱧ ᱠᱚ ᱱᱚᱰᱮ ᱯᱮ ᱱᱮᱣᱛᱟ ᱟᱠᱟᱫ ᱞᱤᱧᱟ᱾ ᱛᱮᱦᱮᱧ ᱦᱮᱡ ᱥᱮᱴᱮᱨ ᱟᱠᱟᱱ ᱡᱚᱛᱚ ᱢᱟᱨᱟᱝ ᱯᱮᱲᱟ ᱠᱚ ᱟᱹᱞᱤᱧᱟᱜ ᱟᱹᱰᱤ ᱟᱹᱰᱤ ᱫᱷᱚᱱᱭᱚᱵᱟᱫ᱾ ᱥᱟᱶᱛᱮ ᱟᱯᱮ ᱠᱚᱴᱷᱮᱱ ᱢᱮᱱ ᱫᱚ, ᱟᱹᱞᱤᱧ ᱫᱚ ᱟᱹᱰᱤ ᱦᱩᱰᱤᱧ ᱦᱚᱲ ᱠᱟᱱᱟᱞᱤᱧ, ᱟᱯᱮ ᱠᱚᱴᱷᱮᱱ ᱢᱮᱱ ᱟᱨ ᱢᱟᱱᱮ ᱱᱚᱣᱟ ᱥᱳᱥᱤᱭᱳ ᱤᱠᱳᱱᱚᱢᱤᱠ ᱠᱟᱞᱪᱟᱨᱟᱞ ᱪᱮᱛᱟᱱ ᱨᱮᱫᱚ ᱟᱯᱮ ᱠᱚᱣᱟᱜ ᱢᱟᱨᱜᱚᱫᱚᱨᱥᱚᱱ, ᱟᱯᱮ ᱠᱚᱣᱟᱜ ᱵᱩᱫᱷᱤ, ᱤᱫᱤ ᱟᱛᱮ ᱜᱮ ᱛᱮᱦᱮᱧ ᱫᱷᱟᱹᱵᱤᱡ ᱛᱮ ᱟᱵᱚ ᱱᱚᱣᱟ ᱥᱳᱥᱤᱭᱳ ᱤᱠᱳᱱᱚᱢᱤᱠ ᱠᱟᱞᱪᱟᱨᱟᱞ ᱱᱚᱰᱮ ᱫᱷᱟᱹᱵᱤᱡ ᱥᱮᱴᱮᱨ ᱟᱠᱟᱱᱟ᱾ ᱟᱨ ᱵᱚ ᱪᱮᱥᱴᱟᱭᱟ ᱱᱚᱰᱮ ᱠᱷᱚᱱ ᱟᱨᱦᱚᱸ ᱢᱟᱲᱟᱝ ᱥᱮᱫ, ᱢᱟᱱᱮ ᱪᱮᱫ ᱞᱮᱠᱟ ᱛᱮᱵᱚ ᱢᱟᱲᱟᱝ ᱫᱟᱲᱮᱭᱟᱜᱼᱟ᱾ ᱡᱚᱛᱚ ᱠᱚᱜᱮ ᱨᱟᱩᱨᱠᱮᱞᱟ ᱦᱚᱲ ᱢᱟ, ᱟᱹᱞᱤᱧ ᱢᱟ ᱱᱚᱰᱮ ᱠᱷᱚᱱ ᱡᱟᱱᱟᱢ ᱟᱠᱟᱱᱟᱞᱤᱧ, ᱢᱟᱱᱮ ᱡᱚᱛᱚ ᱠᱚ ᱢᱮᱠᱥᱤᱢᱟᱢ ᱦᱚᱲ ᱱᱚᱰᱮ ᱠᱷᱚᱱ ᱠᱚ ᱴᱷᱤᱠᱟᱹ ᱟᱠᱟᱫ ᱞᱤᱧᱟ᱾ ᱟᱞᱮ ᱫᱚ ᱱᱟᱦᱟᱜ ᱱᱚᱰᱮ ᱛᱟᱦᱮᱸ ᱫᱚ ᱛᱟᱞᱮ ᱛᱟᱦᱮᱸ ᱠᱟᱱᱟ ᱯᱷᱩᱞᱵᱟᱲᱤ ᱨᱮ ᱱᱟᱦᱟᱜ, ᱵᱚᱱᱰᱚᱢᱩᱱᱰᱟ ᱯᱷᱩᱞᱵᱟᱲᱤ ᱨᱮ᱾ ᱛᱮᱦᱮᱧᱟᱜ ᱡᱟᱦᱟᱸ ᱞᱮᱠᱪᱟᱨ ᱠᱚ ᱟᱵᱚ ᱞᱟᱹᱭᱟᱫ ᱵᱚᱱᱟ ᱠᱚ, ᱡᱚᱛᱚ ᱢᱮᱰᱟᱢ ᱠᱚᱜᱮ ᱟᱹᱰᱤ ᱪᱮᱦᱨᱟ ᱪᱮᱦᱨᱟ ᱠᱚ ᱞᱮᱠᱪᱟᱨ ᱟᱠᱟᱫᱼᱟ, ᱡᱟᱦᱟᱸ ᱞᱤᱧ ᱟᱸᱡᱚᱢ ᱠᱮᱜᱼᱟ ᱱᱟᱦᱟᱜ᱾ ᱱᱚᱣᱟ ᱡᱟᱦᱟᱸ ᱫᱚ 2 ᱫᱤᱱ ᱵᱚ ᱯᱨᱳᱜᱨᱟᱢᱮᱜᱼᱟ ᱵᱚ, ᱟᱹᱰᱤ ᱪᱮᱦᱨᱟ, ᱟᱹᱰᱤ ᱟᱹᱰᱤ ᱥᱟᱨᱦᱟᱣ᱾ ᱥᱟᱶᱛᱮ ᱟᱹᱞᱤᱧ ᱟᱵᱚ ᱠᱚᱢᱤᱴᱤ ᱞᱤᱧ ᱱᱮᱦᱚᱨ ᱠᱚᱣᱟ, ᱟᱞᱮ ᱠᱚ ᱱᱟᱥᱮᱱᱟᱜ ᱩᱭᱦᱟᱹᱨ ᱞᱮᱯᱮ, ᱟᱞᱮ ᱦᱚᱸ ᱱᱟᱥᱮᱱᱟᱜ CSR fund ᱞᱮ ᱯᱷᱟᱱᱰ ᱠᱚᱞᱮ ᱮᱢ ᱫᱟᱲᱮᱭᱟᱜᱼᱟ᱾ ᱱᱚᱣᱟ ᱞᱮᱠᱟᱱ ᱯᱨᱳᱜᱨᱟᱢ ᱠᱚ ᱞᱟᱹᱜᱤᱫ ᱫᱚ ᱟᱞᱮ ᱦᱚᱸ ᱠᱤᱪᱷᱩ ᱠᱤᱪᱷᱩ CSR fund ᱠᱷᱚᱱ ᱟᱞᱮ ᱦᱚᱸᱞᱮ ᱰᱳᱱᱮᱴ ᱫᱟᱲᱮᱭᱟᱜᱼᱟ ᱠᱳᱢᱯᱟᱱᱤ ᱛᱷᱨᱩ ᱛᱮ᱾ ᱪᱩᱸᱠᱤ ᱟᱵᱚᱣᱟᱜ ᱛᱟᱵᱚ ᱡᱚᱛᱚᱣᱟᱜ ᱨᱮᱡᱤᱥᱴᱨᱮᱥᱚᱱ ᱟᱠᱟᱱᱟ, ᱟᱞᱮ ᱠᱚᱦᱚᱸ ᱥᱮᱵᱟ ᱵᱟᱠᱷᱨᱟ ᱛᱮ ᱢᱚᱠᱟ ᱮᱢᱟᱱ ᱯᱮ, ᱟᱞᱮ ᱠᱚᱦᱚᱸ ᱜᱚᱲᱚ ᱜᱚᱯᱚᱲᱚ ᱡᱟᱦᱟᱸ ᱛᱤᱱᱟᱹᱜ ᱜᱮᱵᱚ ᱫᱟᱲᱮᱭᱟᱜᱼᱟ ᱜᱚᱲᱚ ᱟᱵᱚᱱᱟ, ᱜᱚᱲᱚ ᱜᱚᱯᱚᱲᱚ ᱵᱚᱱ ᱮᱯᱮᱢᱟ᱾ ᱟᱨ ᱰᱷᱮᱨ ᱵᱟᱝ ᱢᱮᱱ ᱠᱟᱛᱮᱫ ᱜᱮ ᱟᱨᱦᱚᱸ ᱟᱹᱰᱤᱜᱟᱱ ᱵᱚᱠᱛᱟ ᱛᱟᱵᱚ ᱦᱮᱱᱟᱜ ᱠᱚᱣᱟ, ᱤᱱᱟᱹᱜ ᱜᱮ ᱢᱮᱱ ᱠᱟᱛᱮᱫ ᱟᱹᱞᱤᱧ ᱫᱷᱚᱱᱭᱚᱵᱟᱫ, ᱡᱚᱛᱚ ᱠᱚᱜᱮ ᱡᱚᱦᱟᱨ᱾ ᱱᱚᱣᱟ ᱠᱷᱚᱱ ᱟᱨᱦᱚᱸ ᱪᱮᱫ ᱞᱮᱠᱟ ᱱᱟᱯᱟᱭ ᱱᱟᱯᱟᱭ ᱯᱨᱳᱜᱨᱟᱢ ᱠᱚᱞᱮ ᱠᱚᱨᱟᱣ ᱫᱟᱲᱮᱭᱟᱜᱼᱟ, ᱚᱱᱟ ᱥᱟᱞᱟᱜ ᱟᱹᱠᱤᱱᱟᱜ ᱜᱚᱲᱚ ᱥᱚᱦᱚᱫ ᱡᱟᱦᱟᱸ ᱜᱮ ᱮᱡ ᱮ ᱚᱨᱜᱟᱱᱟᱭᱡᱮᱥᱚᱱ᱾ ᱡᱚᱛᱚ ᱠᱚᱜᱮ ᱡᱚᱦᱟᱨ᱾ ᱤᱧ ᱫᱚ ᱥᱳᱢᱱᱟᱛᱷ ᱦᱟᱸᱥᱫᱟ, ᱟᱹᱛᱩ ᱵᱟᱥᱤᱯᱤᱴᱟᱹ, ᱵᱷᱚᱸᱡᱽ ᱫᱤᱥᱚᱢ᱾ ᱛᱮᱦᱮᱧ ᱱᱚᱣᱟ ᱵᱷᱚᱸᱡᱽ ᱢᱚᱱᱰᱚᱯ ᱱᱚᱣᱟ ᱵᱚᱱ ᱢᱮᱱᱮᱫᱼᱟ, ᱚᱱᱠᱟᱛᱮ ᱱᱟᱜ ᱵᱷᱚᱸᱡᱽ ᱫᱤᱥᱚᱢ᱾ ᱟᱨ ᱵᱷᱚᱸᱡᱽ ᱫᱚ ᱢᱤᱫᱴᱟᱝ ᱡᱟᱹᱛᱤ ᱠᱟᱱᱟ, ᱚᱱᱠᱟ ᱫᱚ ᱢᱟᱨᱟᱜ ᱫᱤᱥᱚᱢ ᱦᱚᱸᱵᱚᱱ ᱢᱮᱱᱟ᱾ ᱟᱫᱚ ᱮᱱᱟᱝ ᱡᱟᱦᱟᱸ ᱞᱤᱧ ᱟᱸᱡᱚᱢ ᱠᱮᱜᱼᱟ, ᱠᱩᱲᱤ ᱦᱚᱯᱚᱱ ᱠᱚ ᱥᱟᱶ ᱟᱵᱚᱣᱟᱜ ᱞᱟᱠᱪᱟᱨ ᱮᱢᱟᱱ ᱛᱮᱢᱟᱱ᱾ ᱟᱫᱚ ᱚᱱᱟ ᱵᱷᱤᱛᱤᱨ ᱨᱮ ᱟᱹᱞᱤᱧᱟᱜ ᱢᱚᱱᱮ ᱨᱮ ᱠᱟᱹᱴᱤᱡ ᱢᱤᱫᱴᱟᱝ ᱠᱩᱠᱞᱤ ᱜᱩᱨᱞᱟᱹᱣ ᱮᱱᱟ, ᱛᱟᱡᱮ ᱟᱹᱰᱤ ᱡᱩᱞᱩᱜ ᱠᱟᱱ ᱤᱥᱩ ᱵᱚᱱ ᱢᱮᱱᱟ, ᱵᱟᱨᱱᱤᱝ ᱴᱚᱯᱤᱠ᱾ ᱛᱚ ᱟᱹᱫᱤᱵᱟᱹᱥᱤ ᱠᱚ ᱞᱟᱹᱜᱤᱫ ᱫᱚ ᱱᱤᱛᱚᱜ ᱫᱚ ᱰᱟᱹᱱ ᱧᱩᱛᱩᱢ ᱛᱮ ᱵᱚᱱ ᱜᱚᱡ ᱠᱚᱣᱟ, ᱡᱟᱦᱟᱸ ᱵᱚᱱ ᱢᱮᱱᱮᱫᱼᱟ, ᱟᱠᱚ ᱥᱚᱱᱫᱮᱦᱚ ᱛᱮ ᱮᱢᱟᱱ ᱛᱮᱢᱟᱱ ᱛᱮ᱾ ᱟᱫᱚ ᱚᱱᱟ ᱡᱚᱴ ᱨᱮ ᱟᱵᱚ ᱱᱚᱣᱟ ᱛᱤᱨᱞᱟᱹ ᱜᱟᱶᱛᱟ ᱟᱨ ᱩᱱᱠᱩ ᱯᱮᱲᱟ ᱦᱚᱲ ᱠᱚ ᱵᱟᱝ ᱱᱤᱛᱚᱜ ᱫᱩᱲᱩᱵ ᱟᱠᱟᱱ ᱦᱚᱲ ᱠᱚ ᱪᱮᱫ ᱦᱩᱫᱤᱥ ᱵᱚᱱ ᱮᱢᱟ, ᱪᱮᱫ ᱞᱮᱠᱟᱨᱮ ᱚᱱᱟ ᱡᱮ ᱰᱟᱹᱱ ᱥᱮᱸᱫᱽᱨᱟ ᱠᱚᱢᱚᱜᱼᱟ᱾ ᱳᱰᱤᱥᱟ ᱥᱚᱨᱠᱟᱨ ᱢᱤᱫᱴᱟᱝ ᱱᱤᱛᱚᱜ ᱟᱭᱤᱱᱮ ᱵᱮᱱᱟᱣ ᱟᱠᱟᱫᱟ, Odisha Prevention of Witch Hunting Act, Odisha ᱰᱟᱦᱟᱬᱤ ᱱᱤᱨᱳᱫᱷ ᱟᱭᱤᱱ᱾ ᱛᱚ ᱱᱟᱥᱮᱱᱟᱜ ᱚᱱᱟ ᱡᱚᱥ ᱨᱮ ᱟᱹᱞᱤᱧᱟᱜ ᱠᱩᱠᱞᱤ, ᱟᱹᱰᱤ ᱡᱟᱹᱥᱛᱤ ᱵᱟᱹᱞᱤᱧ ᱨᱚᱲᱟ᱾ ᱮᱱᱮᱡ ᱯᱟᱹᱨᱠᱟᱹᱣ ᱢᱚᱪᱟ, ᱥᱮᱨᱮᱧ ᱯᱟᱹᱨᱠᱟᱹᱣ ᱡᱟᱸᱜᱟ, ᱪᱤᱠᱟᱹᱢ ᱢᱟᱱᱟᱣᱤᱧᱟ, ᱨᱟᱨᱟᱜ ᱥᱟᱱᱟᱧᱟ, ᱚᱱᱟ ᱫᱚ ᱟᱹᱞᱤᱧ ᱠᱟᱹᱴᱤᱡ ᱦᱚᱸᱞᱤᱧ ᱨᱚᱲ ᱧᱚᱜ ᱜᱮᱭᱟ᱾ ᱟᱹᱰᱤ ᱥᱟᱹᱜᱩᱱ ᱡᱚᱦᱟᱨ ᱡᱚᱛᱚ ᱠᱚᱜᱮ᱾ ᱥᱩᱥᱤᱞ ᱜᱚᱢᱠᱮ ᱵᱟᱹᱵᱩ ᱡᱟᱦᱟᱸ ᱠᱤᱱ ᱢᱮᱱ ᱠᱮᱜᱼᱟ, ᱱᱚᱣᱟ ᱢᱟ ᱢᱤᱫᱴᱟᱝ ᱨᱟᱹᱥᱠᱟᱹ ᱨᱮᱱᱟᱜ ᱠᱟᱛᱷᱟ ᱠᱟᱱᱟ᱾ ᱟᱹᱠᱤᱱ ᱠᱤᱱ ᱨᱟᱹᱥᱠᱟᱹᱭᱮᱱᱟ ᱢᱟᱱᱮ ᱟᱵᱚ ᱵᱚ ᱨᱟᱹᱥᱠᱟᱹ, ᱚᱱᱟ ᱨᱟᱹᱥᱠᱟᱹ ᱨᱮᱭᱟᱜ ᱞᱮᱠᱟᱱ ᱠᱟᱛᱷᱟ ᱠᱟᱱᱟ᱾ ᱟᱪᱪᱷᱟ, ᱱᱚᱣᱟ ᱢᱚᱦᱰᱟ ᱨᱮ ᱟᱯᱱᱟᱨᱟᱜ ᱠᱟᱛᱷᱟ ᱱᱟᱥᱮᱱᱟᱜ ᱤᱧ ᱞᱟᱹᱭᱟ᱾ ᱤᱧ ᱠᱳᱞᱠᱟᱛᱟ ᱨᱤᱧ ᱛᱟᱦᱮᱸ ᱠᱟᱱᱟ᱾ ᱠᱳᱞᱠᱟᱛᱟ ᱨᱮ ᱛᱟᱦᱮᱸ ᱠᱟᱱ ᱵᱮᱲᱟ ᱨᱮᱦᱚᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱮᱫᱚ ᱠᱳᱢᱯᱟᱱᱤ ᱯᱟᱥᱴᱟ ᱥᱮᱫ ᱠᱷᱚᱱ, ᱛᱟᱨ ᱢᱟᱱᱮ CRS ᱡᱟᱦᱟᱸ ᱦᱩᱭᱩᱜ ᱠᱟᱱ, ᱚᱱᱟ ᱯᱟᱥᱴᱟ ᱥᱮᱫ ᱠᱷᱚᱱ ᱦᱚᱸ ᱤᱧ ᱢᱟᱱᱮ ᱱᱚᱛᱮ ᱥᱮᱴᱮᱨᱚᱜ ᱠᱟᱱ ᱛᱟᱦᱮᱸᱜᱼᱟ᱾ ᱟᱨ ᱱᱚᱣᱟ ᱫᱚ ᱦᱩᱭᱩᱜ ᱠᱟᱱᱟ ᱱᱤᱡᱚᱨᱟᱜ ᱚᱱᱟ ᱨᱟᱹᱥᱠᱟᱹ ᱠᱟᱛᱷᱟ᱾ ᱟᱨ ᱟᱹᱵᱤᱱ ᱵᱤᱱ ᱢᱮᱱ ᱠᱮᱭᱟ ᱱᱚᱣᱟ ᱫᱚ ᱟᱹᱰᱤ ᱵᱮᱥ ᱜᱮ, ᱟᱹᱰᱤ ᱜᱟᱱ ᱜᱮ ᱚᱱᱟ ᱜᱟᱱᱚᱜᱼᱟ, ᱟᱹᱰᱤ ᱜᱟᱱᱚᱜᱼᱟ᱾ ᱤᱧ ᱢᱟᱱᱮ ᱱᱚᱝᱠᱟ ᱛᱟᱦᱮᱸ ᱠᱟᱱᱟ, ᱤᱧ ᱦᱚᱸ ᱟᱹᱰᱤ ᱜᱟᱱ ᱠᱚ ᱚᱵᱡᱮᱠᱥᱚᱱ ᱠᱤᱫᱤᱧᱟ᱾ ᱡᱮᱦᱮᱛᱩ ᱱᱚᱰᱮᱧ ᱡᱚᱲᱟᱣ ᱤᱧ ᱛᱟᱦᱮᱸ ᱠᱟᱱᱟ, ᱢᱮᱱᱟ CRS ᱯᱟᱥᱴᱟ ᱥᱮᱫ ᱠᱷᱚᱱ ᱦᱟᱹᱱᱤ ᱱᱟᱹᱭ ᱩᱱᱟᱹᱜ ᱞᱟᱠᱷ ᱞᱟᱠᱷ ᱞᱟᱹᱜᱤᱫ ᱤᱧ ᱜᱤᱧ ᱛᱟᱦᱮᱸ ᱠᱟᱱᱟ ᱚᱱᱟ ᱨᱮ᱾ ᱞᱟᱠᱷ ᱞᱟᱠᱷ ᱞᱮ ᱵᱟᱝ᱾ ᱟᱫᱚᱧ ᱢᱮᱱᱟ, ᱟᱯᱮ ᱚᱸᱰᱮ ᱫᱚ ᱪᱮᱫ ᱢᱮᱱᱟᱜᱼᱟ? ᱤᱧ ᱢᱮᱱᱟ, ᱨᱟᱩᱨᱠᱮᱞᱟ ᱠᱷᱚᱱ ᱵᱤᱡᱽᱱᱮᱥ ᱤᱧ ᱤᱫᱤᱭᱟ, ᱤᱧ ᱨᱟᱩᱨᱠᱮᱞᱟ ᱨᱮ ᱡᱟᱦᱟᱸᱭ ᱵᱤᱡᱽᱱᱮᱥ ᱤᱧ ᱤᱫᱤᱭᱟ, ᱚᱱᱟ ᱫᱚ ᱪᱮᱫ ᱱᱚᱝᱠᱟ ᱯᱷᱚᱠᱚᱴ ᱛᱮ ᱱᱩᱠᱩ ᱠᱚ ᱤᱫᱤ ᱠᱟᱛᱮ? ᱟᱨᱮ, ᱟᱨᱮ, ᱴᱷᱤᱠ ᱜᱮᱭᱟ, ᱴᱷᱤᱠ, ᱴᱷᱤᱠ᱾ ᱱᱚᱣᱟ ᱫᱚ ᱟᱯᱟᱱ ᱟᱹᱯᱤᱱᱟᱜ ᱠᱟᱛᱷᱟ ᱠᱟᱱᱟ, ᱴᱷᱤᱠ ᱜᱮᱭᱟ, ᱟᱹᱰᱤ ᱱᱟᱯᱟᱭ᱾ ᱱᱚᱝᱠᱟ ᱜᱮ ᱛᱟᱵᱚ ᱡᱩᱫᱤ ᱵᱚᱱ ᱫᱚᱦᱚᱭᱟ, ᱮᱱᱠᱷᱟᱱ ᱫᱚ ᱟᱵᱚ ᱫᱚ ᱵᱟᱵᱚᱱ ᱨᱮᱸᱜᱮᱡ ᱢᱟ ᱵᱟᱵᱚ ᱨᱮᱸᱜᱮᱡᱟ, ᱠᱤᱱᱛᱩ ᱢᱚᱱᱮ ᱠᱟᱹᱴᱤᱡ ᱛᱟᱵᱚ ᱠᱟᱹᱴᱤᱡ ᱯᱟᱞᱮ ᱱᱟᱥᱮᱱᱟᱜ ᱪᱮᱫ ᱚᱠᱟ ᱠᱚᱨᱮ ᱪᱚᱝ ᱠᱷᱟᱴᱚ ᱛᱟᱦᱮᱱ ᱠᱟᱱᱟ᱾ ᱚᱱᱟᱛᱮ ᱵᱟᱠᱷᱟᱱ ᱫᱚ ᱱᱤᱛ ᱡᱩᱫᱤ ᱠᱤᱥᱟᱹᱬ ᱦᱚᱲ ᱢᱮᱱᱟᱜ ᱠᱚᱣᱟ ᱟᱨ ᱦᱟᱥᱟᱱ ᱦᱚᱲ ᱢᱮᱱᱟᱜ ᱠᱚᱣᱟ ᱟᱹᱫᱤᱵᱟᱹᱥᱤ ᱦᱚᱲ ᱥᱩᱢᱩᱝ ᱨᱮ, ᱟᱹᱫᱤᱵᱟᱹᱥᱤ ᱦᱚᱲ ᱥᱩᱢᱩᱝ ᱴᱷᱮᱱ ᱜᱮ ᱦᱟᱥᱟ ᱫᱚ ᱢᱮᱱᱟᱜᱼᱟ᱾ ᱚᱱᱟ ᱛᱮᱜᱮ ᱟᱵᱚ ᱠᱚ, ᱚᱱᱟ ᱛᱮᱜᱮ ᱦᱟᱹᱱᱤ ᱱᱟᱹᱭ ᱨᱩᱢᱴᱟ ᱦᱮᱡ ᱮᱱᱟ, ᱦᱟᱹᱱᱤ ᱦᱩᱭ ᱮᱱᱟ, ᱚᱱᱛᱮ ᱟᱵᱚ ᱮᱴᱟᱜ ᱨᱮᱢᱟ ᱦᱟᱥᱟ ᱢᱟ ᱵᱟᱹᱱᱩᱜᱼᱟ ᱩᱱᱠᱩ ᱱᱩᱠᱩᱣᱟᱜ᱾ ᱮᱱᱤᱦᱟᱣ, ᱱᱚᱣᱟ ᱠᱟᱹᱴᱤᱡ ᱟᱹᱰᱤ ᱱᱟᱯᱟᱭ ᱠᱟᱛᱷᱟ, ᱚᱱᱟᱛᱤᱧ ᱢᱮᱱ ᱜᱚᱫ ᱠᱮᱜᱼᱟ ᱡᱮ ᱡᱟᱦᱳ ᱱᱩᱭ ᱢᱤᱫᱴᱟᱝ ᱛᱟᱵᱚ ᱵᱷᱟᱹᱜᱤ ᱛᱟᱵᱚ, ᱚᱱᱟᱛᱤᱧ ᱢᱮᱱ ᱠᱮᱜᱼᱟ ᱟᱹᱰᱤ ᱱᱟᱯᱟᱭ᱾ ᱠᱤᱪᱷᱩ ᱜᱟᱱ ᱛᱮᱞᱟ ᱞᱟᱹᱭ ᱫᱟᱲᱮᱭᱟᱜ ᱠᱷᱟᱱ, ᱰᱟᱹᱱ ᱥᱮᱸᱫᱽᱨᱟ ᱤᱫᱤ ᱠᱟᱛᱮ ᱟᱵᱚᱣᱟᱜ᱾ ᱦᱳᱭ, ᱚᱱᱟ ᱢᱟᱲᱟᱝ ᱨᱮ ᱱᱩᱠᱤᱱ ᱯᱟᱨᱥᱮᱛ ᱜᱚᱢᱠᱮ ᱛᱤᱠᱤᱱ ᱱᱟᱦᱟᱜ ᱱᱮᱯᱚᱞ ᱨᱚᱜᱷᱩ ᱢᱩᱨᱢᱩ ᱛᱤᱠᱤᱱᱟᱜ ᱵᱟᱭᱱᱟ ᱪᱮᱫ ᱞᱮᱠᱟᱨᱮ ᱦᱩᱭᱱᱟ, ᱚᱱᱟ ᱢᱟ ᱵᱟᱹᱧ ᱵᱟᱲᱟᱭᱟ, ᱛᱚᱵᱮ ᱱᱚᱣᱟ ᱫᱚ ᱯᱟᱞᱮ ᱱᱚᱣᱟ ᱞᱟᱹᱜᱤᱫ ᱦᱩᱭ ᱟᱠᱟᱱᱟ᱾ ᱚᱱᱟ ᱤᱧᱟᱹᱜ ᱢᱤᱫᱴᱟᱝ ᱱᱟᱦᱟᱜ ᱱᱚᱝᱠᱟᱛᱮ ᱱᱚᱝᱠᱟ ᱦᱟᱱᱛᱮ ᱮᱴᱟᱜ ᱥᱮᱫ ᱤᱧ ᱰᱟᱭᱨᱮᱠᱴ ᱠᱮᱫᱟ᱾ ᱱᱤᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱨᱤᱡᱤᱱᱟᱞ ᱧᱩᱛᱩᱢ ᱫᱚ ᱛᱟᱦᱮᱸ ᱠᱟᱱᱟ ᱪᱩᱱᱩ᱾ ᱪᱩᱱᱩ ᱠᱷᱚᱱ ᱱᱟᱦᱟᱜ ᱵᱟᱭᱱᱟ ᱠᱟᱛᱮ ᱨᱚᱜᱷᱩᱭᱮᱱᱟ᱾ ᱚᱱᱟ ᱫᱚ ᱢᱤᱫᱴᱟᱝ ᱠᱟᱹᱦᱱᱤ ᱠᱟᱱᱟ, ᱩᱱᱤᱭᱟᱜ ᱯᱟᱞᱮ ᱚᱱᱟ ᱧᱩᱛᱩᱢ ᱵᱟᱭ ᱥᱟᱦᱟᱣᱮᱫ ᱠᱟᱱ ᱛᱟᱦᱮᱸᱫ, ᱵᱚᱸᱜᱟ ᱧᱩᱛᱩᱢ, ᱚᱱᱟᱛᱮ ᱨᱮᱦᱮ ᱨᱮᱦᱮ ᱴᱩᱠᱩ ᱨᱟᱜᱮᱫ ᱛᱟᱦᱮᱸᱫ᱾ ᱟᱫᱚᱭ ᱚᱱᱟ ᱟᱹᱛᱩ ᱨᱤᱱᱤᱡ ᱜᱮ ᱨᱟᱹᱜᱷᱩ ᱧᱩᱛᱩᱢᱟᱱ ᱠᱤᱥᱠᱩ ᱦᱚᱲ ᱟᱭᱢᱟ, ᱩᱱᱤ ᱢᱩᱨᱢᱩ ᱜᱮ ᱛᱟᱦᱮᱸ ᱠᱟᱱᱟ, ᱩᱱᱤ ᱡᱟᱦᱟᱸᱭ ᱨᱟᱹᱜᱷᱩ ᱢᱩᱨᱢᱩ, ᱩᱱᱤ ᱦᱚᱸ ᱨᱟᱹᱜᱷᱩ ᱢᱩᱨᱢᱩ ᱜᱮ ᱛᱟᱦᱮᱸ ᱠᱟᱱᱟ ᱚᱡᱷᱟ᱾ ᱩᱱᱤ ᱜᱮ ᱢᱮᱱ ᱠᱮᱜᱼᱟ, "ᱵᱟᱝᱟ, ᱱᱩᱭᱟᱜ ᱧᱩᱛᱩᱢ ᱟᱹᱨᱩ ᱧᱚᱜ ᱞᱮᱠᱷᱟᱱ, ᱟᱹᱨᱩ ᱧᱚᱜ ᱞᱮᱠᱷᱟᱱ ᱯᱟᱥᱮ ᱤᱭᱟᱹ", ᱟᱨ ᱟᱹᱨᱩ ᱠᱮᱫᱮᱭᱟ ᱠᱚ, ᱵᱮᱥ ᱮᱱᱟ᱾ ᱮᱱᱠᱷᱟᱱ ᱫᱚ ᱪᱤᱞᱤ ᱠᱚ ᱧᱩᱛᱩᱢ ᱮᱭᱟ? ᱢᱟ ᱟᱢ ᱜᱮ ᱧᱩᱛᱩᱢ ᱟᱞᱮ ᱢᱮ, ᱦᱟᱹᱱᱤ ᱨᱟᱹᱜᱷᱩ ᱜᱮᱠᱚ ᱧᱩᱛᱩᱢ ᱠᱟᱫᱮᱭᱟ᱾ ᱯᱟᱞᱮ ᱚᱱᱟ ᱫᱤᱥᱟᱹ ᱠᱟᱛᱮ ᱢᱮᱱᱟ, ᱤᱧᱟᱹᱜ ᱧᱩᱛᱩᱢ ᱛᱮ ᱯᱟᱥᱮ ᱩᱱᱤᱭᱟᱜ ᱦᱚᱸ ᱪᱮᱫ ᱠᱚ ᱜᱚᱱᱰᱚᱜᱳᱞᱚᱜᱼᱟ ᱪᱚ ᱯᱟᱥᱮ, ᱚᱱᱟᱛᱮ ᱠᱟᱹᱴᱤᱡ ᱯᱟᱞᱮ ᱱᱚᱝᱠᱟᱛᱮ ᱠᱟᱹᱴᱤᱡ ᱱᱟᱥᱮ ᱱᱟᱥᱮ ᱦᱟᱱᱛᱮ ᱟᱠᱟᱱᱟ ᱤᱧᱟᱹᱜ ᱱᱚᱣᱟ ᱵᱩᱡᱷᱟᱹᱣ᱾ ᱛᱚᱵᱮ ᱚᱠᱟ ᱥᱟᱹᱨᱤᱭᱟ ᱚᱱᱟ ᱫᱚ ᱵᱟᱝ, ᱡᱟᱦᱟᱸ ᱱᱚᱝᱠᱟ ᱵᱟᱭᱱᱟ ᱧᱩᱛᱩᱢ ᱛᱮᱜᱮ ᱟᱵᱚ ᱱᱤᱛᱚᱜ ᱫᱚ, ᱵᱟᱠᱷᱟᱱ ᱫᱚ ᱩᱱᱤ ᱪᱩᱱᱩ᱾ ᱱᱚᱜᱼᱚ ᱱᱚᱝᱠᱟᱱ ᱠᱟᱛᱷᱟ᱾ ᱟᱨ ᱡᱟᱦᱟᱸ ᱱᱟᱦᱟᱜ ᱰᱟᱹᱱ ᱥᱮᱸᱫᱽᱨᱟ ᱠᱟᱛᱷᱟ ᱵᱚ ᱢᱮᱱᱮᱜᱼᱟ, ᱥᱟᱹᱨᱤᱜᱮ ᱰᱟᱹᱱ ᱢᱮᱱᱟᱜ ᱠᱚᱣᱟ ᱪᱮ ᱵᱟᱝᱟ, ᱟᱨ ᱱᱚᱣᱟ ᱟᱹᱰᱤᱜᱟᱱ ᱠᱟᱛᱷᱟ ᱰᱟᱹᱱ ᱤᱫᱤ ᱠᱟᱛᱮ ᱦᱚᱸ ᱚᱞ ᱟᱠᱟᱱᱟ᱾ ᱤᱵᱷᱮᱱ ᱨᱟᱢᱫᱟᱥ ᱴᱩᱰᱩᱣᱟᱜ ᱚᱱᱟ ᱵᱩᱦᱤ ᱨᱮᱦᱚᱸ ᱰᱟᱹᱱ ᱪᱮᱫᱚᱜ ᱨᱮᱭᱟᱜ ᱢᱟᱱᱛᱟᱨ ᱠᱚ ᱢᱮᱱᱟᱜ ᱟᱠᱟᱫᱟ᱾ ᱡᱟᱦᱟᱸᱭ ᱡᱮᱢᱚᱱ ᱯᱮ ᱯᱟᱲᱦᱟᱣ ᱟᱠᱟᱫ ᱜᱮᱭᱟ, ᱵᱟᱨ ᱯᱮ ᱯᱚᱫ ᱢᱟᱱᱮ ᱰᱟᱹᱱ ᱥᱮᱨᱮᱧ ᱞᱮᱠᱷᱟᱱ ᱟᱫᱚ ᱤᱧ ᱦᱚᱸ ᱢᱤᱫ ᱫᱷᱟᱣ ᱢᱤᱫ ᱫᱷᱟᱣ ᱤᱧ ᱥᱮᱨᱮᱧ ᱡᱮ ᱯᱟᱥᱮ ᱛᱤᱱ ᱠᱚᱨᱮ ᱚᱱᱟ ᱦᱚᱸ ᱵᱚᱛᱚᱨ᱾ ᱚᱠᱟ ᱡᱤᱱᱤᱥ ᱯᱟᱥᱮ ᱪᱮᱫ ᱦᱩᱭᱩᱜᱼᱟ ᱪᱮ ᱵᱟᱝ ᱦᱩᱭᱩᱜᱼᱟ, ᱟᱵᱚ ᱢᱟ ᱵᱤᱥᱥᱟᱹᱥ ᱠᱟᱛᱷᱟ ᱠᱟᱱᱟ ᱛᱚ, ᱯᱟᱥᱮ ᱱᱚᱝᱠᱟ ᱜᱚᱫᱚᱜᱼᱟ, ᱯᱟᱥᱮ ᱦᱟᱱᱠᱟ ᱜᱚᱫᱚᱜᱼᱟ, ᱯᱟᱥᱮ ᱱᱩᱭ ᱫᱚ ᱰᱟᱹᱱ ᱜᱮᱭᱟ, ᱚᱱᱟᱛᱮᱧ ᱱᱚᱝᱠᱟᱜ ᱠᱟᱱᱟ, ᱚᱱᱮ ᱚᱱᱠᱟ ᱛᱮ ᱠᱷᱟᱹᱞᱤ ᱱᱤᱛᱚᱜ ᱫᱚ ᱟᱸᱫᱷᱟ ᱛᱮᱜᱮ ᱱᱟᱦᱟᱜ ᱟᱸᱫᱷᱟ ᱠᱚ ᱵᱚᱱ ᱪᱟᱹᱞᱩ ᱟᱠᱟᱫᱟ᱾ ᱚᱱᱟ ᱛᱮᱜᱮ ᱚᱱᱫᱷᱚ ᱵᱤᱥᱣᱟᱥ ᱪᱮᱫ ᱵᱚᱱᱟ ᱠᱚ᱾ ᱰᱟᱹᱱ ᱛᱮᱫᱚ ᱡᱩᱫᱤ ᱵᱚ ᱰᱟᱹᱱ ᱜᱮᱭᱟ ᱥᱟᱹᱨᱤ ᱜᱮ, ᱤᱧ ᱢᱮᱱᱟ ᱛᱮᱦᱮᱧ ᱟᱵᱚ ᱡᱟᱦᱟᱸ ᱢᱮᱱᱟᱜ ᱠᱚᱣᱟ ᱟᱭᱳ ᱦᱚᱲ ᱠᱚᱫᱚ ᱰᱟᱹᱱ ᱜᱮ ᱠᱷᱟᱱ ᱵᱚᱱ, ᱟᱵᱚ ᱫᱚ ᱩᱱᱟᱹᱜ ᱫᱚ ᱵᱟᱵᱚ ᱥᱤᱵᱤᱞᱟ ᱯᱟᱞᱮ᱾ ᱟᱵᱚᱣᱟᱜ ᱦᱚᱲᱢᱚ ᱨᱮ ᱩᱱᱟᱹᱜ ᱡᱤᱞ ᱪᱮ ᱵᱟᱠᱷᱟᱱ ᱩᱱᱟᱹᱜ ᱫᱚ ᱵᱟᱝ᱾ ᱵᱩᱜᱤ ᱛᱟᱨᱟ ᱢᱟᱱᱮ ᱤᱛᱤᱞᱟᱱ ᱦᱚᱲ ᱠᱚ ᱢᱮᱱᱟᱜ ᱠᱚᱣᱟ, ᱩᱱᱠᱩ ᱫᱤᱠᱩ ᱠᱚ ᱯᱩᱥᱤ ᱠᱚ ᱛᱟᱵᱚ ᱡᱚᱢ ᱠᱚ᱾ ᱤᱧ ᱫᱚ ᱱᱚᱣᱟᱧ ᱢᱮᱛᱟ ᱠᱚᱣᱟ᱾ ᱟᱨ ᱵᱟᱝᱠᱷᱟᱱ ᱰᱟᱹᱱ ᱵᱟᱝᱠᱷᱟᱱ ᱫᱚ ᱟᱞᱚ ᱚᱱᱟ ᱫᱚ, ᱟᱨ ᱟᱵᱚ ᱦᱚᱲ ᱠᱚᱦᱚᱸ ᱛᱤᱱᱟᱹᱜ ᱜᱟᱱ ᱱᱚᱣᱟ ᱫᱚ ᱱᱩᱠᱩ ᱚᱡᱷᱟ ᱠᱚᱠᱚ ᱜᱚᱸᱰᱚᱜᱳᱞᱮᱫ ᱛᱟᱵᱚᱱᱟ᱾ ᱚᱡᱷᱟ ᱨᱮᱦᱚᱸ ᱰᱟᱹᱱ ᱜᱮᱠᱚ ᱧᱮᱞ ᱧᱟᱢᱚᱜᱼᱟ᱾ ᱟᱨᱮ ᱵᱟᱹᱵᱩ, ᱚᱡᱷᱟ ᱫᱚ ᱦᱩᱭᱩᱜ ᱠᱟᱱᱟ ᱠᱚ, ᱟᱵᱚ ᱦᱚᱸ ᱴᱷᱤᱠ ᱜᱮ ᱚᱡᱷᱟ ᱵᱟᱝ ᱠᱟᱱ ᱨᱮᱦᱚᱸ ᱵᱚᱱ, ᱚᱡᱷᱟ ᱨᱮᱱ ᱫᱚ ᱢᱟᱱᱮ 12 ᱜᱚᱴᱟᱝ ᱜᱩᱨᱩ ᱢᱮᱱᱟᱜ ᱠᱚᱣᱟ᱾ ᱩᱱᱠᱩ ᱠᱚᱜᱮ ᱚᱱᱟ ᱜᱩᱨᱩᱣᱟᱜ ᱫᱤᱥᱟᱹ ᱛᱮᱜᱮ ᱱᱩᱠᱩ ᱫᱚ ᱚᱱᱟ ᱵᱤᱨᱫᱟᱹ ᱠᱚ ᱡᱟᱦᱟᱱᱟᱜ ᱠᱚ ᱥᱟᱫᱷᱟᱣ ᱟᱠᱚ᱾ 12 ᱜᱚᱴᱟᱝ ᱜᱩᱨᱩ, 12 ᱜᱚᱴᱟᱝ ᱜᱩᱨᱩ, ᱚᱱᱟ ᱦᱚᱸ ᱚᱱᱠᱟ ᱢᱮᱱ ᱞᱮᱠᱷᱟᱱ ᱫᱚ ᱚᱱᱟ ᱢᱮᱱᱟᱜ ᱛᱟᱵᱚᱱ ᱚᱱᱟ᱾ ᱩᱱᱠᱩ ᱜᱩᱨᱩ ᱠᱚᱣᱟᱜ, ᱩᱱᱠᱩ ᱠᱚᱜᱮ ᱠᱚ ᱥᱮᱫ ᱟᱠᱚ, ᱢᱟᱱᱛᱟᱨ ᱟᱠᱚᱣᱟ ᱠᱚ, ᱮᱢᱟᱱ ᱛᱮᱢᱟᱱ᱾ ᱟᱵᱚ ᱫᱚ ᱦᱩᱭᱩᱜ ᱠᱟᱱᱟ ᱵᱚᱱ ᱵᱤᱨ ᱵᱚ ᱪᱟᱞᱟᱜ ᱠᱷᱟᱱ ᱵᱤᱨ ᱨᱮᱱ ᱵᱚᱸᱜᱟ ᱵᱩᱨᱩ, ᱵᱟᱹᱦᱩᱫ ᱵᱚᱸᱜᱟ ᱵᱩᱨᱩ ᱠᱚᱦᱚᱸ ᱵᱚᱱ ᱟᱵᱚ ᱵᱚᱱ, ᱟᱵᱚ ᱥᱟᱢᱴᱟᱣ ᱠᱚᱣᱟ, ᱩᱱᱠᱩ ᱵᱚᱱ ᱤᱭᱟᱹ ᱠᱚᱣᱟ᱾ ᱥᱮ ᱪᱮᱫ ᱥᱚᱫᱮᱱ ᱟᱵᱚ ᱵᱤᱨ ᱠᱚᱨᱮ ᱱᱩᱠᱩ ᱠᱩᱞ ᱠᱚ ᱵᱟᱱᱟ ᱠᱚᱴᱷᱮᱱ ᱟᱞᱚ ᱵᱚ ᱡᱚᱢ ᱦᱚᱪᱚᱜ ᱢᱟ᱾ ᱡᱟᱦᱟᱸ ᱥᱮᱫ ᱵᱚ ᱪᱟᱞᱟᱜ, ᱵᱤᱧ ᱠᱚᱦᱚᱸ, ᱵᱤᱧ ᱵᱚᱸᱜᱟ ᱠᱚᱦᱚᱸ ᱵᱚᱱ ᱦᱚᱦᱚ ᱟᱠᱚᱣᱟ, ᱨᱩᱢ ᱦᱚᱪᱚ ᱠᱚᱣᱟ ᱵᱚᱱ᱾ ᱱᱚᱣᱟ ᱠᱚᱫᱚ ᱩᱱᱠᱩ ᱜᱩᱨᱩ ᱠᱚᱣᱟᱜ ᱢᱤᱫᱴᱟᱝ ᱵᱤᱨᱫᱟᱹ, ᱩᱱᱠᱩ ᱫᱚ ᱩᱱᱠᱩ ᱚᱡᱷᱟ ᱠᱚ ᱛᱟᱦᱮᱱᱟ᱾ ᱛᱚᱵᱮ ᱚᱱᱟ ᱦᱚᱸ ᱫᱚᱨᱠᱟᱨ ᱜᱮᱭᱟ᱾ ᱪᱮᱠᱟᱛᱮ ᱟᱵᱚ ᱢᱟ ᱩᱱᱠᱩ ᱠᱚᱜᱮ, ᱩᱱᱠᱩ ᱚᱡᱷᱟ ᱠᱚᱜᱮ ᱱᱟᱦᱟᱜ ᱨᱩᱢᱩᱜ ᱵᱚᱸᱜᱟ ᱢᱟᱠᱚ, ᱨᱩᱢᱩᱜ ᱢᱟᱵᱚ ᱪᱮᱫ ᱟᱠᱚ ᱠᱟᱱᱟ ᱪᱮ᱾ ᱱᱤᱛᱚᱝ ᱢᱤᱫᱴᱟᱝ ᱨᱩᱢᱩᱜ ᱨᱮᱭᱟᱜ ᱟᱹᱰᱤ ᱢᱟᱨᱟᱝ ᱟᱱᱟᱴ ᱦᱩᱭ ᱟᱠᱟᱱᱟ᱾ ᱨᱩᱢ, ᱡᱟᱦᱟᱸ ᱨᱩᱢ ᱰᱟᱠᱟᱣ ᱦᱩᱭᱩᱜ ᱠᱟᱱᱟ, ᱛᱟᱨᱢᱟᱱᱮ ᱱᱚᱣᱟ ᱵᱷᱟᱸᱰᱟᱱ ᱠᱚᱨᱮ ᱟᱹᱰᱤ ᱜᱟᱱ ᱡᱟᱭᱜᱟ ᱨᱮ ᱵᱟᱵᱚᱱ ᱨᱩᱢᱩᱜ ᱠᱟᱱᱟ᱾ ᱚᱱᱟ ᱦᱚᱸ ᱢᱤᱫᱴᱟᱝ ᱟᱫᱚᱜ ᱠᱟᱱᱟ ᱟᱵᱚᱣᱟᱜ ᱥᱮᱨᱣᱟ᱾ ᱟᱵᱚ ᱫᱚ ᱢᱟᱹᱱᱢᱤ ᱟᱜ ᱥᱟᱫᱚᱢ ᱪᱮᱛᱟᱱ ᱨᱮ ᱢᱤᱫᱴᱟᱝ ᱵᱚᱸᱜᱟ ᱱᱟᱦᱟᱜ ᱥᱟᱣᱟᱨᱚᱜ ᱠᱟᱱᱟ, ᱦᱤᱡᱩᱜ ᱠᱟᱱᱟᱭ᱾ ᱩᱱᱤ ᱢᱟᱨᱟᱝ ᱵᱩᱨᱩᱭᱮ ᱜᱚᱡ ᱦᱚᱪᱚᱭᱟ᱾ ᱛᱚᱵᱮ ᱰᱟᱹᱱ ᱵᱚᱸᱜᱟ ᱠᱟᱛᱷᱟ, ᱚᱱᱟ ᱢᱤᱫᱴᱟᱝ ᱟᱹᱰᱤ ᱢᱟᱨᱟᱝ ᱠᱟᱛᱷᱟ᱾ ᱟᱵᱚ ᱠᱚ ᱱᱚᱜᱼᱚᱭ ᱯᱟᱞᱮ ᱵᱚᱱ, ᱱᱚᱜᱼᱚᱭ ᱵᱚᱱ ᱚᱞ ᱯᱟᱲᱦᱟᱣ ᱟᱠᱟᱱ ᱠᱷᱟᱱ ᱫᱚ ᱯᱟᱞᱮ ᱱᱟᱦᱟᱜ ᱵᱟᱹᱭ ᱵᱟᱹᱭ ᱛᱮ ᱰᱟᱹᱱ ᱤᱫᱤ ᱠᱟᱛᱮ ᱫᱚ ᱩᱱᱟᱹᱜ ᱫᱚ ᱵᱟᱵᱚᱱ ᱤᱭᱟᱹᱭᱟ᱾ ᱛᱚᱵᱮ ᱱᱚᱣᱟ ᱫᱚ ᱵᱤᱥᱛᱤ ᱠᱟᱛᱮ ᱟᱹᱛᱩ ᱫᱤᱥᱚᱢ ᱠᱚᱨᱮ ᱜᱮ ᱵᱤᱥᱛᱤ ᱪᱟᱞᱟᱜ ᱠᱟᱱᱟ᱾ ᱟᱨ ᱱᱚᱝᱠᱟ ᱰᱟᱹᱱ ᱜᱚᱡ ᱫᱚ ᱵᱟᱭ ᱴᱷᱤᱠ ᱠᱟᱱ ᱜᱮᱭᱟ, ᱟᱹᱰᱤ ᱵᱟᱝ ᱴᱷᱤᱠᱚᱜ ᱠᱟᱱ ᱜᱮᱭᱟ᱾ ᱱᱚᱣᱟ ᱫᱚ ᱟᱵᱚ ᱵᱟᱝ ᱴᱷᱤᱠ ᱡᱟᱹᱛᱤ ᱨᱮᱵᱚᱱ ᱞᱮᱠᱷᱟᱜ ᱠᱟᱱᱟ, ᱚᱱᱟ ᱦᱩᱭᱩᱜ ᱠᱟᱱᱟ ᱠᱟᱛᱷᱟ᱾ ᱩᱱᱟᱹᱜ ᱚᱞ ᱯᱟᱲᱦᱟᱣ ᱥᱤᱠᱷᱤᱛ ᱯᱟᱲᱦᱟᱣ ᱠᱟᱛᱮ ᱦᱚᱸ ᱡᱩᱫᱤ ᱱᱚᱝᱠᱟ ᱜᱮᱵᱚᱱ ᱜᱚᱯᱚᱡᱟ ᱫᱤᱱ ᱜᱮ, ᱛᱟᱦᱚᱞᱮ ᱫᱚ ᱚᱱᱟ ᱢᱤᱫᱴᱟᱝ ᱟᱹᱰᱤ ᱢᱟᱨᱟᱝ ᱵᱟᱝ ᱴᱷᱤᱠᱚᱜ ᱠᱟᱱᱟ, ᱟᱵᱚᱣᱟᱜ ᱜᱮ ᱦᱟᱹᱱ ᱦᱩᱭᱩᱜ ᱠᱟᱱᱟ ᱤᱧᱟᱹᱜ ᱢᱮᱱ ᱫᱚ᱾ ᱟᱫᱚ ᱰᱟᱹᱱ ᱥᱮᱸᱫᱽᱨᱟ ᱠᱟᱛᱷᱟ ᱫᱚ ᱤᱧ ᱵᱟᱹᱧ ᱢᱮᱱᱟ, ᱵᱟᱠᱷᱟᱱ ᱟᱨᱦᱚᱸ ᱢᱤᱫᱴᱟᱝ ᱠᱟᱛᱷᱟ ᱮᱴᱟᱜ ᱥᱮᱫ ᱪᱟᱞᱟᱜᱼᱟ᱾ ᱢᱟ ᱛᱚᱵᱮ ᱤᱱᱟᱹ ᱠᱟᱛᱷᱟ, ᱟᱨ ᱱᱚᱜᱼᱚ ᱱᱚᱝᱠᱟᱱ ᱠᱟᱛᱷᱟ᱾ ᱤᱧ ᱢᱤᱫ ᱠᱩᱠᱞᱤᱧ ᱫᱚᱦᱚᱭᱮᱫᱼᱟ᱾ ᱠᱩᱠᱞᱤ ᱫᱚ ᱟᱹᱰᱤ ᱫᱟᱢᱟᱱᱟᱜ ᱠᱟᱱ ᱜᱮᱭᱟ᱾ ᱵᱟᱨ ᱢᱟᱦᱟ ᱨᱮᱭᱟᱜ ᱡᱟᱦᱟᱸ ᱱᱚᱰᱮ ᱥᱮᱱᱮᱞᱮᱫ ᱦᱩᱭᱩᱜ ᱠᱟᱱᱟ, ᱛᱮᱦᱮᱧ ᱢᱩᱪᱟᱹᱫ ᱢᱟᱦᱟ ᱠᱟᱱᱟ᱾ ᱟᱨ ᱵᱟᱨ ᱢᱟᱦᱟ ᱜᱮ ᱟᱹᱰᱤ ᱵᱮᱥ ᱛᱮ, ᱱᱟᱯᱟᱭ ᱛᱮ ᱤᱧ ᱦᱚᱸ ᱠᱩᱞᱟᱹᱭ ᱞᱮᱠᱟ ᱞᱩᱛᱩᱨ ᱵᱤᱫ ᱠᱟᱛᱮ ᱤᱧ ᱟᱸᱡᱚᱢ ᱠᱮᱜᱼᱟ᱾ ᱟᱨ ᱤᱧ ᱢᱤᱫ ᱯᱟᱹᱨᱥᱤ ᱠᱷᱚᱸᱫᱽᱨᱚᱱᱤᱭᱟᱹ ᱠᱟᱹᱱᱟᱹᱧ᱾ ᱯᱟᱹᱨᱥᱤ ᱪᱮᱛᱟᱱ ᱨᱮ, ᱥᱟᱶᱦᱮᱫ ᱪᱮᱛᱟᱱ ᱨᱮ ᱠᱷᱚᱸᱫᱽᱨᱚᱱ ᱨᱮᱱᱟᱜ ᱠᱟᱹᱢᱤ ᱦᱚᱨᱟ ᱥᱟᱵ ᱟᱠᱟᱱᱟ᱾ ᱪᱟᱞᱟᱜ ᱠᱟᱱᱟ᱾ ᱚᱱᱠᱟ ᱞᱮᱠᱟᱛᱮ ᱛᱮᱦᱮᱧ ᱟᱹᱰᱤ ᱟᱭᱢᱟ ᱥᱟᱶᱛᱟ ᱪᱮᱛᱟᱱ ᱨᱮ ᱟᱨ ᱟᱵᱚ ᱠᱚᱣᱟᱜ ᱥᱟᱱᱟᱢ ᱠᱚᱣᱟᱜ ᱩᱯᱨᱩᱢ ᱪᱮᱛᱟᱱ ᱨᱮᱜᱮ ᱠᱩᱠᱞᱤ ᱛᱤᱸᱜᱩᱱ ᱠᱟᱱᱟ᱾ ᱢᱮᱱᱠᱷᱟᱱ ᱟᱹᱞᱤᱧ ᱛᱮᱦᱮᱧ ᱱᱚᱰᱮ ᱠᱩᱠᱞᱤ ᱟᱠᱷᱲᱟ ᱨᱮᱭᱟᱜ ᱫᱟᱣ ᱠᱟᱹᱴᱤᱡ ᱧᱟᱢᱮᱱ ᱠᱷᱟᱹᱛᱤᱨ ᱟᱹᱞᱤᱧ ᱱᱚᱰᱮ ᱦᱤᱡᱩᱜ ᱞᱤᱧ ᱵᱚᱲᱦᱮᱭᱮᱱᱟ᱾ ᱠᱩᱠᱞᱤ ᱫᱚ ᱱᱚᱣᱟ ᱠᱟᱱᱟ, ᱛᱮᱦᱮᱧ ᱟᱵᱚ ᱥᱤᱧᱚᱛ ᱫᱤᱥᱚᱢ ᱨᱮ ᱟᱭᱢᱟ ᱥᱟᱱᱛᱟᱲ ᱢᱮᱱᱟᱜ ᱵᱚᱱᱟ, ᱯᱚᱱᱚᱛ ᱯᱤᱪᱷᱤ ᱨᱮ ᱢᱮᱱᱟᱜ ᱵᱚᱱᱟ, ᱢᱮᱱᱠᱷᱟᱱ ᱛᱮᱦᱮᱧ ᱨᱟᱯᱟᱪᱟᱜ ᱨᱮ ᱢᱮᱱᱟᱜ ᱵᱚᱱᱟ᱾ ᱚᱱᱟ ᱨᱟᱯᱟᱪᱟᱜ ᱫᱚ ᱦᱩᱭᱩᱜ ᱠᱟᱱᱟ, ᱛᱮᱦᱮᱧ ᱟᱵᱚᱣᱟᱜ ᱫᱷᱚᱨᱚᱢ ᱪᱤᱱᱦᱟᱹ ᱫᱚ ᱪᱮᱫ ᱠᱟᱱᱟ? ᱛᱮᱦᱮᱧ ᱫᱷᱚᱨᱚᱢ ᱪᱤᱱᱦᱟᱹ ᱞᱮᱠᱟᱛᱮ ᱟᱹᱰᱤᱜᱟᱱ ᱟᱞᱮ ᱞᱮᱠᱟᱱ ᱡᱩᱣᱟᱹᱱ ᱠᱚ ᱟᱨᱦᱚᱸ ᱱᱮᱛᱟᱨ ᱠᱚ ᱜᱤᱫᱽᱨᱟᱹ ᱠᱚ ᱡᱟᱦᱟᱸᱭ ᱜᱮ ᱦᱟᱸᱜ ᱠᱚ ᱦᱤᱡᱩᱜ ᱠᱟᱱ, ᱥᱟᱱᱟᱢ ᱠᱚᱜᱮ ᱢᱤᱫ ᱠᱩᱠᱞᱤ ᱠᱚ ᱫᱚᱦᱚᱭᱮᱫᱼᱟ ᱡᱮ ᱟᱵᱚᱣᱟᱜ ᱫᱷᱚᱨᱚᱢ ᱪᱤᱱᱦᱟᱹ ᱪᱮᱫ? ᱱᱤᱛ ᱫᱷᱟᱹᱨᱤᱡ ᱟᱭᱢᱟ ᱦᱚᱲ ᱜᱟᱹᱰᱤ ᱢᱚᱴᱚᱨ ᱨᱮᱵᱚᱱ ᱞᱟᱜᱟᱣᱮᱫᱼᱟ ᱯᱮᱭᱟ ᱥᱟᱨ ᱪᱤᱱᱦᱟᱹ ᱜᱮ, ᱢᱮᱱᱠᱷᱟᱱ ᱱᱚᱣᱟ ᱫᱷᱚᱨᱚᱢ ᱪᱤᱱᱦᱟᱹ ᱠᱟᱱᱟ ᱪᱮ ᱵᱟᱝ ᱠᱟᱱᱟ ᱟᱨ ᱟᱵᱚᱣᱟᱜ ᱫᱷᱚᱨᱚᱢ ᱪᱤᱱᱦᱟᱹ ᱚᱠᱟ ᱠᱟᱱᱟ, ᱱᱚᱝᱠᱟᱱᱟᱜ ᱠᱩᱠᱞᱤ ᱟᱹᱞᱤᱧ ᱟᱵᱚ ᱥᱟᱱᱟᱢ ᱠᱚᱴᱷᱮᱱ ᱞᱤᱧ ᱫᱚᱦᱚ ᱠᱮᱜᱼᱟ᱾ ᱢᱮᱱᱠᱷᱟᱱ ᱠᱩᱠᱞᱤ ᱛᱤᱱᱟᱹᱜ ᱵᱮᱥ ᱮᱱᱟ ᱥᱮ ᱵᱟᱝᱟ, ᱚᱱᱟ ᱫᱚ ᱦᱟᱸᱜ ᱛᱮᱞᱟ ᱪᱮᱛᱟᱱ ᱨᱮᱜᱮ ᱦᱤᱡᱩᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱱᱚᱣᱟ ᱠᱩᱠᱞᱤ ᱨᱮᱭᱟᱜ ᱛᱮᱞᱟ ᱟᱵᱚ ᱜᱚᱢᱠᱮ ᱠᱚᱴᱷᱮᱱ ᱵᱟᱝ ᱥᱟᱱᱟᱢ ᱠᱚᱴᱷᱮᱱ ᱠᱷᱚᱱᱟᱜ ᱜᱮ ᱡᱩᱫᱤ ᱧᱟᱢᱚᱜ ᱠᱷᱟᱱ ᱟᱹᱰᱤ ᱵᱮᱥ ᱠᱚᱜᱼᱟ᱾ ᱡᱚᱦᱟᱨ᱾ ᱟᱹᱰᱤᱜᱟᱱ ᱟᱹᱰᱤ ᱵᱮᱥ ᱠᱚᱥᱪᱮᱱ ᱠᱟᱱᱟ ᱛᱟᱹᱠᱤᱱ᱾ ᱟᱨ ᱱᱚᱣᱟ ᱵᱟᱲᱟᱭ ᱞᱟᱹᱜᱤᱫ ᱟᱹᱰᱤᱜᱟᱱ ᱨᱤᱥᱟᱨᱪ ᱫᱚᱨᱠᱟᱨ ᱜᱮᱭᱟ ᱡᱮ ᱟᱵᱚᱣᱟᱜ ᱫᱷᱚᱨᱚᱢ ᱪᱤᱱᱦᱟᱹ ᱪᱮᱫ ᱠᱟᱱᱟ᱾ ᱜᱩᱨᱩ ᱜᱚᱢᱠᱮ ᱜᱩᱨᱩ ᱠᱚᱡ ᱜᱩᱨᱩ, ᱜᱩᱨᱩ ᱜᱚᱢᱠᱮ ᱫᱚ ᱜᱩᱨᱩ ᱠᱚᱡ ᱜᱩᱨᱩ, 12 ᱵᱩᱨᱩ ᱯᱟᱨᱚᱢ ᱨᱮ ᱛᱟᱭᱚᱢ ᱜᱩᱨᱩ ᱜᱚᱢᱠᱮ ᱚᱱᱠᱟᱱ ᱫᱟᱲᱮ ᱟᱡ ᱴᱷᱮᱱ ᱛᱟᱦᱮᱸ ᱠᱟᱱᱟ, ᱚᱱᱠᱟᱱ ᱚᱯᱮᱞ ᱛᱟᱦᱮᱸ ᱠᱟᱱᱟ᱾ 12 ᱵᱩᱨᱩ ᱯᱟᱨᱚᱢ, ᱢᱟᱨᱟᱝ ᱵᱩᱨᱩᱣᱟᱜ 12 ᱵᱩᱨᱩ ᱯᱟᱨᱚᱢ ᱛᱟᱭᱚᱢ ᱡᱟᱦᱟᱸ ᱫᱟᱲᱮ ᱛᱟᱦᱮᱸ ᱠᱟᱱᱟ, ᱚᱱᱟ ᱛᱟᱦᱮᱸ ᱠᱟᱱᱟ ᱜᱩᱨᱩ ᱜᱚᱢᱠᱮ ᱴᱷᱮᱱ᱾ ᱟᱨ ᱥᱟᱨᱱᱟ ᱫᱷᱚᱨᱚᱢ ᱧᱩᱛᱩᱢ ᱥᱟᱨ ᱛᱟᱦᱮᱱ ᱜᱮᱭᱟ᱾ ᱟᱯᱮ ᱥᱟᱶᱛᱟ ᱪᱤᱱᱦᱟᱹ ᱧᱮᱞ ᱯᱮ, ᱠᱚᱭᱚᱜ ᱯᱮ, ᱥᱟᱶᱛᱮ ᱛᱟᱦᱮᱱᱟ᱾ ᱡᱟᱦᱟᱸ ᱨᱮ ᱚᱱᱟ ᱞᱮᱠᱟ ᱚᱞ ᱢᱮᱱᱟᱜᱼᱟ, ᱨᱚᱲ ᱢᱮᱱᱟᱜᱼᱟ, ᱫᱷᱚᱨᱚᱢ ᱢᱮᱱᱟᱜᱼᱟ᱾ ᱫᱷᱚᱨᱚᱢ ᱢᱟᱱᱮ ᱵᱚᱸᱜᱟ ᱫᱟᱲᱮ᱾ ᱵᱚᱸᱜᱟ ᱫᱟᱲᱮ ᱡᱟᱦᱟᱸᱭ ᱚᱢ ᱟᱠᱟᱫ, ᱩᱱᱤ ᱦᱩᱭᱩᱜ ᱠᱟᱱᱟ ᱫᱷᱚᱨᱢᱚ᱾ ᱫᱷᱚᱨᱢᱚ ᱫᱚ ᱚᱠᱚᱭ? 12 ᱵᱩᱨᱩ ᱯᱟᱨᱚᱢ ᱢᱟᱨᱟᱝ ᱵᱩᱨᱩ ᱟᱨ ᱩᱱᱤᱭᱟᱜ ᱨᱩᱯ ᱜᱮ ᱫᱷᱚᱨᱢᱚ᱾ ᱛᱚ ᱚᱸᱰᱮ ᱯᱮ ᱠᱚᱭᱚᱜ ᱞᱮᱠᱷᱟᱱ ᱚᱱᱟ ᱵᱷᱤᱛᱨᱤ ᱨᱮᱯᱮ ᱧᱮᱞ ᱧᱟᱢ ᱫᱟᱲᱮᱭᱟᱜᱼᱟ, ᱚᱸᱰᱮ ᱜᱮ ᱢᱮᱱᱟᱜᱼᱟ ᱡᱟᱦᱮᱨ ᱨᱮᱭᱟᱜ ᱠᱟᱞᱟᱨ, ᱡᱟᱦᱮᱨ ᱨᱮᱭᱟᱜ ᱠᱷᱚᱸᱰ, ᱚᱸᱰᱮ ᱜᱮ ᱥᱟᱨ ᱢᱮᱱᱟᱜᱼᱟ᱾ ᱚᱸᱰᱮ ᱵᱮᱥ ᱛᱮᱯᱮ ᱩᱭᱩᱝ ᱞᱮᱠᱷᱟᱱ ᱚᱸᱰᱮ ᱜᱮ ᱠᱟᱹᱯᱤ ᱢᱮᱱᱟᱜᱼᱟ, ᱵᱮᱥ ᱛᱮᱯᱮ ᱩᱭᱩᱝ ᱞᱮᱠᱷᱟᱱ ᱟᱜᱼᱥᱟᱨ ᱢᱮᱱᱟᱜᱼᱟ᱾ ᱟᱹᱰᱤ ᱜᱟᱹᱦᱤᱨ ᱛᱮᱯᱮ ᱩᱭᱩᱝ ᱞᱮᱠᱷᱟᱱ ᱚᱸᱰᱮ ᱧᱮᱞᱚᱜᱼᱟ, ᱚᱸᱰᱮ ᱮᱸᱜᱮᱞ ᱫᱟᱲᱮ ᱢᱮᱱᱟᱜᱼᱟ, ᱚᱸᱰᱮ ᱤᱯᱤᱞ ᱢᱮᱱᱟᱜᱼᱟ᱾ ᱛᱮᱦᱮᱧ ᱟᱵᱚ ᱮᱥᱮᱠᱟ ᱪᱤᱱᱦᱟᱹ, ᱮᱥᱮᱠᱟ ᱪᱤᱱᱦᱟᱹ ᱛᱤᱱᱟᱹᱜ ᱩᱱᱟᱹᱜ ᱡᱳᱨ ᱮᱴᱟᱜ ᱪᱟᱞᱟᱜ ᱦᱩᱭᱩᱜ ᱠᱟᱱᱟ, ᱮᱴᱟᱜ ᱡᱟᱹᱛᱤ ᱠᱚᱣᱟᱜ ᱵᱟᱲᱟᱭᱟᱠᱚ, ᱱᱚᱣᱟ ᱫᱚᱠᱚ ᱡᱩᱢᱤᱫ ᱫᱟᱲᱮᱭᱟᱜᱼᱟ᱾ ᱱᱩᱠᱩ ᱵᱟᱵᱚ ᱡᱩᱢᱤᱫ ᱦᱚᱪᱚᱣᱟᱜ ᱠᱚᱣᱟ᱾ ᱟᱨ ᱱᱚᱣᱟ ᱵᱟᱝ ᱡᱩᱢᱤᱫ ᱞᱟᱹᱜᱤᱫ ᱜᱮ ᱥᱟᱶᱛᱟ ᱪᱮᱛᱟᱱ ᱨᱮ ᱟᱵᱚᱣᱟᱜ ᱫᱷᱚᱨᱚᱢ ᱪᱤᱱᱦᱟᱹ ᱨᱮ ᱮᱴᱟᱜ ᱞᱟᱹᱜᱤᱫ ᱟᱨ ᱢᱤᱫᱴᱤᱡ ᱪᱤᱱᱦᱟᱹ ᱢᱮᱱᱟᱜᱼᱟ᱾ ᱥᱮᱪᱮᱫ ᱮᱴᱟᱜ ᱞᱟᱹᱜᱤᱫ ᱛᱮ ᱟᱵᱚ ᱮᱴᱟᱜ ᱦᱚᱨ ᱛᱮᱠᱚ ᱤᱫᱤ ᱵᱚᱱᱟ, ᱥᱮᱪᱮᱫ ᱨᱮᱭᱟᱜ ᱨᱚᱲ ᱥᱮᱫ ᱵᱟᱠᱚ ᱯᱟᱲᱦᱟᱣᱮᱫ ᱵᱚᱱᱟ, ᱞᱟᱠᱪᱟᱨ ᱥᱮᱫ ᱞᱟᱠᱪᱟᱨ ᱠᱚ ᱥᱟᱦᱟᱭᱮᱫ ᱵᱚᱱᱟ᱾ ᱛᱚ ᱡᱟᱵ ᱛᱟᱠ ᱛᱤᱱᱟᱹᱜ ᱵᱷᱳᱨ ᱟᱵᱚ ᱜᱩᱨᱩ ᱜᱚᱢᱠᱮ ᱵᱷᱤᱛᱟᱹᱨ ᱨᱮ ᱚᱞ ᱠᱮᱜᱼᱟ, ᱚᱠᱚᱭ ᱠᱟᱱᱟᱭ? ᱚᱠᱚᱭ ᱠᱟᱱᱟᱭ ᱫᱷᱚᱨᱢᱚ? ᱦᱚᱯᱚᱱ ᱠᱚᱠᱚ ᱢᱮᱱ ᱠᱮᱜᱼᱟ, ᱯᱤᱞᱪᱩ ᱦᱟᱲᱟᱢ ᱜᱟᱬᱟ ᱠᱚ, ᱚᱠᱚᱭ ᱠᱟᱱᱟᱭ? ᱚᱠᱟᱨᱮ ᱢᱮᱱᱟᱭᱟ? ᱚᱠᱟ ᱞᱮᱠᱟᱭ ᱧᱮᱞᱚᱜᱼᱟ ᱩᱱᱤ ᱫᱚ? ᱚᱠᱟ ᱞᱮᱠᱟᱭ ᱧᱮᱞᱚᱜᱼᱟ? ᱚᱠᱟᱨᱮ ᱢᱮᱱᱟᱭᱟ? ᱞᱟᱹᱭ ᱢᱮ, ᱫᱤᱱᱮᱢ ᱡᱚᱦᱟᱨ ᱦᱚᱪᱚᱭᱮᱫ ᱞᱮᱭᱟ᱾ ᱩᱱᱤ ᱢᱮᱱ ᱠᱮᱜᱼᱟ, ᱢᱮᱱ ᱠᱮᱜᱼᱟ ᱠᱤᱱ ᱪᱮᱫ? ᱩᱱᱤ ᱫᱚ ᱵᱟᱭ ᱧᱮᱞᱚᱜᱼᱟ, ᱵᱟᱭ ᱧᱮᱞᱚᱜᱼᱟ ᱩᱱᱤ ᱫᱚ᱾ ᱟᱨ ᱠᱤᱱᱛᱩ ᱜᱚᱴᱟ ᱯᱟᱲᱟ ᱢᱮᱱᱟᱭᱟ, ᱜᱚᱴᱟ ᱫᱤᱥᱚᱢᱮ ᱪᱟᱯᱟᱫ ᱟᱠᱟᱫᱼᱟ, ᱩᱱᱤ ᱦᱩᱭᱩᱜ ᱠᱟᱱᱟᱭ ᱫᱷᱚᱨᱢᱚ᱾ ᱮᱱᱠᱷᱟᱱ ᱥᱤᱧ ᱪᱟᱸᱫᱚ ᱫᱚ ᱧᱮᱞᱚᱜ ᱠᱟᱱᱟ ᱪᱮ ᱵᱟᱝᱟ? ᱧᱮᱞᱚᱜ ᱠᱟᱱᱟᱭ᱾ ᱧᱤᱫᱟᱹ ᱪᱟᱸᱫᱚ ᱧᱮᱞᱚᱜ ᱠᱟᱱᱟ ᱪᱮ ᱵᱟᱝᱟ? ᱧᱮᱞᱚᱜ ᱠᱟᱱᱟᱭ᱾ ᱮᱱᱠᱷᱟᱱ ᱥᱟᱨᱱᱟ ᱫᱷᱚᱨᱚᱢ ᱫᱚ ᱚᱠᱟ ᱠᱟᱱᱟ? ᱴᱷᱤᱠ, ᱥᱟᱭᱮᱱᱥ ᱪᱮᱫ ᱮ ᱢᱮᱱᱟ? Unseen sun, unseen moon, unseen earth, ᱚᱛ ᱢᱩᱪᱟᱹᱫ ᱥᱮᱨᱢᱟ ᱢᱩᱪᱟᱹᱫ, ᱱᱚᱣᱟ ᱦᱩᱭᱩᱜ ᱠᱟᱱᱟ ᱥᱟᱨᱱᱟ ᱫᱷᱚᱨᱢᱚ᱾ ᱚᱱᱟ ᱮᱥᱮᱠᱟ ᱥᱟᱞᱟᱜ ᱡᱩᱲᱟᱹᱣ ᱟᱠᱟᱱᱟ᱾ ᱚᱱᱟ ᱠᱷᱚᱱ ᱥᱟᱦᱟ ᱞᱟᱹᱜᱤᱫ ᱛᱮ ᱮᱴᱟᱜ ᱡᱟᱹᱛᱤ, ᱮᱴᱟᱜ ᱫᱷᱚᱨᱚᱢ ᱦᱚᱲ ᱠᱚ ᱱᱚᱣᱟ ᱠᱷᱚᱱ ᱥᱟᱦᱟᱜ ᱯᱮ, ᱱᱚᱣᱟ ᱫᱟᱲᱮ ᱠᱷᱚᱱ ᱥᱟᱦᱟᱜ ᱯᱮ, ᱧᱮᱞᱚᱜᱤᱡ ᱴᱷᱮᱱ ᱜᱮ ᱫᱚᱱ ᱵᱟᱲᱟᱭ ᱯᱮ, ᱧᱮᱞᱚᱜᱤᱡ ᱪᱟᱸᱫᱚ ᱥᱟᱞᱟᱜ ᱜᱮ ᱫᱚᱱ ᱵᱟᱲᱟᱭ ᱯᱮ᱾ ᱚᱱᱟ ᱫᱚ ᱟᱡᱟᱜ ᱚᱝᱥᱚ ᱠᱟᱱᱟ᱾ ᱧᱮᱞᱚᱜ ᱠᱟᱱᱟ, ᱦᱟᱱᱮ ᱧᱮᱞᱮ ᱯᱮ ᱥᱤᱧ ᱪᱟᱸᱫᱚ, ᱚᱱᱟ ᱫᱚ ᱢᱤᱫᱴᱤᱡ ᱚᱝᱥᱚ ᱠᱟᱱᱟ, ᱪᱤᱱᱦᱟᱹ ᱠᱟᱱᱟ ᱛᱟᱭ᱾ ᱠᱤᱱᱛᱩ ᱩᱱᱤ ᱠᱚᱱᱴᱨᱳᱞ ᱞᱟᱹᱜᱤᱫ ᱟᱱᱥᱤᱱ ᱫᱟᱲᱮ ᱫᱤᱥᱚᱢ ᱨᱮ ᱢᱮᱱᱟᱜᱼᱟ᱾ ᱚᱱᱠᱟᱱ ᱫᱟᱲᱮ ᱜᱩᱨᱩ ᱜᱚᱢᱠᱮ ᱦᱟᱸᱥ ᱦᱟᱸᱥᱞᱤ ᱵᱚᱝᱥᱚ ᱠᱷᱚᱱ ᱵᱤᱫᱩ ᱪᱟᱸᱫᱟᱱ ᱵᱚᱝᱥᱚᱭ ᱵᱮᱱᱟᱣ ᱞᱟᱹᱜᱤᱫ ᱮ ᱚᱞ ᱦᱚᱴᱚ ᱠᱟᱫᱟ ᱚᱞᱪᱤᱠᱤ᱾ ᱦᱟᱸᱥ ᱦᱟᱸᱥᱞᱤ ᱵᱚᱝᱥᱚ ᱠᱷᱚᱱ, ᱯᱤᱞᱪᱩ ᱵᱚᱝᱥᱚ ᱠᱷᱚᱱ, ᱠᱟᱹᱯᱤ ᱵᱚᱝᱥᱚ ᱠᱷᱚᱱ, ᱥᱟᱨᱱᱟ ᱵᱚᱝᱥᱚ ᱠᱷᱚᱱ ᱮᱦᱚᱵ ᱠᱟᱛᱮ ᱵᱤᱫᱩ ᱪᱟᱸᱫᱟᱱ ᱵᱚᱝᱥᱚ ᱫᱷᱟᱹᱨᱤᱡ ᱫᱷᱚᱨᱚᱢ ᱨᱮᱭᱟᱜ ᱨᱤᱯᱷᱚᱨᱢᱮᱥᱚᱱ ᱪᱟᱹᱞᱩ ᱟᱠᱟᱱᱟ, ᱞᱟᱹᱲᱦᱟᱹᱭ ᱪᱟᱹᱞᱩ ᱟᱠᱟᱱᱟ᱾ ᱛᱤᱱ ᱡᱚᱦᱚᱜ ᱫᱷᱚᱨᱚᱢ ᱦᱤᱡᱩᱜ ᱠᱟᱱᱟ, ᱩᱱ ᱡᱚᱦᱚᱜ ᱫᱷᱚᱨᱢᱚᱭ ᱟᱬᱜᱚᱱ ᱠᱟᱱᱟ ᱢᱟᱹᱱᱢᱤ ᱨᱩᱯ ᱛᱮ, ᱚᱯᱮᱞ ᱠᱟᱛᱮ ᱱᱚᱣᱟᱭ ᱞᱟᱹᱭ ᱦᱚᱴᱚ ᱟᱵᱚᱱ ᱠᱟᱱᱟ ᱡᱮ ᱯᱟᱲᱦᱟᱜ ᱯᱮ, ᱚᱞᱚᱜ ᱯᱮ, ᱴᱷᱤᱠᱟᱹᱭ ᱯᱮ ᱟᱯᱮᱭᱟᱜ ᱥᱟᱶᱛᱟ ᱪᱤᱱᱦᱟᱹ ᱚᱠᱟ ᱠᱟᱱᱟ᱾ ᱚᱸᱰᱮ ᱜᱮ ᱢᱮᱱᱟᱜᱼᱟ ᱡᱚᱛᱚ, ᱚᱸᱰᱮ ᱜᱮ ᱵᱮᱱᱟᱣ ᱟᱠᱟᱱᱟ᱾ ᱠᱤᱱᱛᱩ ᱚᱸᱰᱮ ᱠᱷᱚᱱ ᱵᱤᱴᱨᱮ ᱯᱮ, ᱥᱟᱦᱟᱜ ᱯᱮ᱾ ᱟᱞᱮ ᱞᱮᱠᱟ ᱚᱱᱟ ᱧᱮᱞᱚᱜᱟᱜ ᱡᱟᱭᱜᱟ ᱨᱮᱜᱮ ᱛᱟᱦᱮᱱ ᱯᱮ, ᱵᱟᱝ ᱧᱮᱞᱚᱜᱟᱜ ᱡᱟᱭᱜᱟ ᱨᱮᱫᱚ ᱟᱞᱚ ᱯᱮ ᱥᱮᱴᱮᱨᱚᱜᱼᱟ᱾ ᱱᱚᱣᱟ ᱟᱹᱰᱤ ᱜᱟᱹᱦᱤᱨ ᱛᱮ ᱩᱭᱦᱟᱹᱨ ᱯᱮ, ᱟᱹᱰᱤ ᱜᱟᱹᱦᱤᱨ ᱛᱮ ᱜᱩᱨᱩ ᱜᱚᱢᱠᱮ ᱪᱮᱫ ᱮ ᱵᱮᱱᱟᱣ ᱦᱚᱴᱚ ᱟᱠᱟᱫᱟ᱾ ᱚᱱᱠᱟᱱ ᱫᱟᱲᱮ ᱡᱟᱦᱟᱸ ᱨᱮ ᱟᱵᱚ ᱡᱩᱢᱤᱫ ᱫᱟᱲᱮᱭᱟᱜᱼᱟ, ᱚᱱᱠᱟᱱ ᱫᱟᱲᱮ ᱡᱟᱦᱟᱸ ᱵᱟᱠᱚ ᱥᱮᱴᱮᱡ ᱫᱟᱲᱮᱭᱟᱜᱼᱟ, ᱵᱟᱝ ᱧᱮᱞᱚᱜ ᱡᱤᱱᱤᱥ ᱫᱚ ᱪᱤᱞᱤ ᱦᱚᱸ ᱵᱟᱠᱚ ᱴᱷᱤᱠᱟᱹ ᱫᱟᱲᱮᱭᱟᱜᱼᱟ᱾ ᱱᱤᱛᱚᱜ ᱵᱷᱳᱨ ᱚᱞ ᱪᱤᱠᱤ ᱚᱠᱚᱭ ᱴᱷᱤᱠᱟᱹ ᱫᱟᱲᱮᱭᱟᱜᱼᱟ ᱚᱠᱟ ᱠᱷᱚᱱ ᱦᱮᱡ ᱮᱱᱟ? ᱚᱛ ᱢᱩᱪᱟᱹᱫ, ᱥᱮᱨᱢᱟ ᱢᱩᱪᱟᱹᱫ, ᱟᱢᱮᱨᱤᱠᱟ ᱦᱚᱸ ᱵᱟᱭ ᱴᱷᱤᱠᱟᱹ ᱫᱟᱲᱮᱭᱟᱜᱼᱟ᱾ ᱡᱚᱛᱚ ᱠᱷᱚᱱ ᱯᱨᱚᱛᱷᱚᱢ ᱞᱮᱴᱟᱨ ᱣᱟᱨᱞᱰ ᱨᱮ ᱚᱰᱚᱠ ᱠᱟᱱᱟ ᱜᱨᱤᱥ ᱨᱮᱭᱟᱜ, Greece. First letter in the human being ᱨᱮ ᱜᱨᱤᱥ ᱞᱮᱴᱟᱨ ᱚᱰᱚᱠ ᱠᱟᱱᱟ᱾ ᱜᱨᱤᱥ ᱞᱮᱴᱟᱨ ᱨᱮ ᱡᱟᱦᱟᱸ ᱛᱤᱱᱟᱹᱜ ᱛᱟᱜᱚᱛ ᱢᱮᱱᱟᱜᱼᱟ, ᱟᱢᱮᱨᱤᱠᱟ, ᱨᱩᱥ ᱠᱤᱱ ᱤᱫᱤ ᱟᱠᱟᱫᱼᱟ, ᱚᱱᱟ ᱠᱷᱚᱱ ᱚᱞ ᱪᱤᱠᱤ ᱨᱮᱭᱟᱜ ᱟᱹᱰᱤ ᱜᱟᱱ ᱛᱟᱜᱚᱛ ᱢᱮᱱᱟᱜᱼᱟ᱾ ᱱᱚᱣᱟ ᱵᱟᱹᱭ ᱵᱟᱹᱭ ᱛᱮ ᱦᱤᱡᱩᱜ ᱠᱟᱱᱟ᱾ ᱚᱱᱟᱛᱮ ᱵᱷᱟᱨᱚᱛ ᱢᱚᱦᱟᱥᱚᱠᱛᱤᱥᱟᱞᱤ ᱵᱮᱱᱟᱜ ᱠᱟᱱ ᱫᱚ ᱥᱟᱱᱛᱟᱲ ᱡᱟᱹᱛᱤ ᱠᱷᱟᱹᱛᱤᱨ ᱟᱨ ᱚᱞ ᱪᱤᱠᱤ ᱠᱷᱟᱹᱛᱤᱨ ᱤᱧ ᱞᱟᱹᱭᱮᱫ ᱯᱮᱭᱟ᱾ ᱥᱟᱱᱛᱟᱲ ᱡᱟᱹᱛᱤ ᱠᱷᱟᱹᱛᱤᱨ, ᱥᱟᱨᱱᱟ ᱫᱷᱚᱨᱚᱢ ᱠᱷᱟᱹᱛᱤᱨ, ᱚᱞ ᱪᱤᱠᱤ ᱠᱷᱟᱹᱛᱤᱨ ᱛᱮ ᱵᱷᱟᱨᱚᱛ ᱢᱚᱦᱟᱥᱚᱠᱛᱤᱥᱟᱞᱤ ᱣᱟᱨᱞᱰ ᱨᱮ ᱵᱮᱱᱟᱣ ᱞᱟᱹᱜᱤᱫ ᱥᱮᱴᱮᱨᱚᱜ ᱠᱟᱱᱟ ᱥᱚᱢᱚᱭ᱾ ᱪᱮᱫᱟᱜ ᱵᱟᱭ ᱦᱩᱭᱩᱜ ᱠᱟᱱᱟ ᱟᱹᱫᱤᱵᱟᱹᱥᱤ ᱡᱟᱭᱜᱟ ᱨᱮ? ᱡᱟᱦᱮᱨ ᱨᱮᱠᱚ ᱡᱚᱦᱟᱨᱚᱜ ᱠᱟᱱᱟ, ᱪᱮᱫᱟᱜ ᱵᱟᱭ ᱦᱩᱭᱩᱜ ᱠᱟᱱᱟ? ᱡᱮᱱᱮᱴᱤᱠ ᱱᱩᱭ ᱢᱟᱹᱞᱤᱠ ᱡᱟᱦᱟᱸᱭ ᱠᱚᱱᱴᱨᱳᱞᱮᱫ ᱠᱟᱱᱟ, ᱵᱟᱝ ᱧᱮᱞᱚᱜ ᱡᱟᱭᱜᱟ ᱠᱷᱚᱱ ᱠᱚᱱᱴᱨᱳᱞᱮᱫ ᱠᱟᱱᱟ, ᱵᱟᱭ ᱧᱮᱞᱚᱜᱼᱟ ᱩᱱᱤ ᱫᱚ, ᱚᱸᱰᱮ ᱠᱷᱚᱱ ᱠᱚᱱᱴᱨᱳᱞᱮᱫ ᱠᱟᱱᱟ᱾ ᱧᱮᱞ ᱟᱹᱜᱩ ᱫᱚ ᱚᱝᱥᱚ ᱠᱟᱱᱟ, ᱟᱡᱟᱜ ᱜᱮ ᱫᱟᱲᱮ, ᱟᱡᱟᱜ ᱜᱮ ᱫᱟᱲᱮ ᱱᱚᱝᱠᱟ ᱛᱷᱟᱠ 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 ᱛᱮ ᱦᱮᱡ ᱟᱹᱜᱩ ᱠᱟᱱᱟ, ᱢᱩᱪᱟᱹᱫ ᱨᱮ ᱥᱮᱸᱜᱮᱞ ᱫᱷᱟᱹᱵᱤᱡ ᱦᱮᱡ ᱟᱠᱟᱱᱟ᱾ ᱥᱮᱸᱜᱮᱞ ᱫᱚ ᱥᱤᱧ ᱪᱟᱸᱫᱳᱣᱟᱜ, ᱟᱝᱜᱽᱨᱟ ᱫᱚ ᱵᱟᱨᱟᱝ ᱫᱚ ᱥᱤᱧ ᱪᱟᱸᱫᱳᱣᱟᱜ ᱢᱤᱫᱴᱮᱱ ᱚᱝᱥᱚ ᱠᱟᱱᱟ᱾ ᱛᱤᱱ ᱡᱚᱦᱚᱜ ᱚᱱᱟ ᱦᱟᱸᱰᱮ ᱥᱮᱴᱮᱨᱚᱜᱼᱟ, ᱥᱮᱸᱜᱮᱞ ᱠᱷᱚᱱ ᱪᱮᱛᱟᱱ ᱥᱮᱫ ᱥᱮᱴᱮᱨᱚᱜᱼᱟ, ᱡᱟᱦᱟᱸ ᱵᱟᱝ ᱥᱮᱸᱜᱮᱞ ᱫᱟᱲᱮ ᱡᱩᱞ ᱟᱠᱟᱱ ᱛᱟᱦᱮᱸ ᱢᱮᱱᱟᱜᱼᱟ, ᱵᱟᱝ ᱧᱮᱞᱚᱜ ᱠᱟᱱᱟ, ᱚᱸᱰᱮ ᱫᱷᱟᱹᱵᱤᱡ ᱥᱮᱴᱮᱨ ᱟᱠᱟᱱᱟ, ᱚᱸᱰᱮ ᱠᱷᱚᱱ ᱱᱚᱝᱠᱟ ᱥᱮᱴᱮᱨ ᱟᱠᱟᱱᱟ᱾ ᱦᱟᱸᱰᱮ ᱟᱞᱚ ᱵᱚ ᱥᱮᱴᱮᱨᱚᱜ ᱢᱟ, ᱦᱟᱸᱰᱮ ᱟᱞᱚ ᱵᱚ ᱡᱚᱦᱟᱨᱚᱜ ᱢᱟ, ᱦᱟᱸᱰᱮ ᱨᱤᱱ ᱜᱩᱨᱩ ᱟᱞᱚ ᱵᱚ ᱢᱟᱱᱟᱣ ᱢᱟ᱾ ᱱᱚᱣᱟ ᱠᱟᱱᱟ ᱮᱴᱟᱜ ᱡᱟᱹᱛᱤᱭᱟᱜ ᱥᱟᱡᱤᱥ, ᱱᱚᱣᱟ ᱦᱩᱭᱩᱜ ᱠᱟᱱᱟ ᱮᱴᱟᱜ ᱡᱟᱹᱛᱤᱭᱟᱜ ᱠᱚᱱᱥᱯᱤᱨᱮᱥᱤ᱾ ᱚᱱᱟ ᱦᱩᱭᱩᱜ ᱠᱟᱱᱟ, ᱚᱱᱟᱛᱮ ᱟᱵᱚᱣᱟᱜ ᱪᱤᱱᱦᱟᱹ ᱟᱵᱚ ᱵᱚ ᱴᱷᱤᱠᱟᱹᱭᱟ᱾ ᱚᱱᱟᱛᱮ ᱜᱩᱨᱩ ᱜᱚᱢᱠᱮ ᱚᱞ ᱟᱠᱟᱫ, ᱟᱢᱟᱜ ᱡᱟᱹᱛᱤ, ᱟᱢᱟᱜ ᱫᱷᱚᱨᱚᱢ, ᱟᱢᱟᱜ ᱚᱞ, ᱟᱢᱜᱮ ᱩᱯᱨᱩᱢ᱾ ᱵᱚᱞᱚ ᱞᱮᱱᱠᱷᱟᱱ ᱵᱚ ᱵᱟᱹᱭ ᱵᱟᱹᱭ ᱛᱮᱵᱚ ᱴᱷᱤᱠᱟᱹᱭᱮᱫᱟ, ᱚᱠᱟ ᱠᱟᱱᱟ? ᱚᱠᱟ ᱵᱚ ᱯᱟᱸᱡᱟ ᱞᱮᱠᱷᱟᱱ ᱟᱵᱚ ᱥᱚᱨᱠᱟᱨᱮ ᱵᱟᱛᱟᱣ ᱮᱫᱟ? ᱢᱤᱫ ᱫᱤᱱ ᱦᱤᱞᱳᱜ ᱥᱚᱢᱚᱭ ᱛᱟᱦᱮᱸ ᱠᱟᱱᱟ, ᱜᱩᱨᱩ ᱜᱚᱢᱠᱮ ᱥᱴᱮᱪᱩ ᱨᱮ ᱚᱠᱚᱭ ᱱᱮᱛᱟ ᱵᱟᱠᱚ ᱡᱚᱦᱟᱨᱚᱜ ᱛᱟᱦᱮᱸᱫ? ᱮᱴᱟᱜ ᱯᱟᱨᱴᱤ ᱪᱤᱞᱤ ᱵᱟᱠᱚ, ᱱᱮᱛᱟᱨ ᱛᱮᱜᱮ ᱠᱚ ᱡᱚᱦᱟᱨᱚᱜ ᱠᱟᱱᱟ᱾ ᱯᱚᱱᱰᱤᱛ ᱨᱚᱜᱷᱩᱱᱟᱛᱷ ᱢᱮᱰᱤᱠᱮᱞ ᱠᱚᱞᱮᱡᱽ ᱦᱩᱭᱱᱟ, ᱱᱤᱛᱚᱜ ᱤᱭᱩᱱᱤᱵᱷᱟᱨᱥᱤᱴᱤ ᱦᱩᱭᱩᱜ ᱞᱟᱹᱜᱤᱫ ᱪᱮᱫ ᱞᱟᱹᱜᱤᱫ? ᱟᱠᱚ ᱫᱚᱠᱚ ᱢᱟᱱᱟᱣ ᱠᱟᱱᱟ᱾ ᱟᱵᱚ ᱚᱲᱟᱜ ᱚᱲᱟᱜ ᱢᱟᱱᱟᱣ ᱦᱩᱭᱩᱜ ᱠᱟᱱᱟ, ᱚᱲᱟᱜ ᱚᱲᱟᱜ ᱥᱟᱶᱛᱟ ᱥᱮᱪᱮᱫ ᱞᱟᱠᱪᱟᱨ ᱜᱩᱨᱩ ᱢᱟᱱᱟᱣ ᱦᱩᱭᱩᱜ ᱠᱟᱱᱟ, ᱫᱷᱚᱨᱚᱢ ᱜᱩᱨᱩ ᱢᱟᱱᱟᱣ ᱦᱩᱭᱩᱜ ᱠᱟᱱᱟ, ᱥᱯᱤᱨᱤᱪᱩᱣᱟᱞ ᱜᱩᱨᱩ ᱢᱟᱱᱟᱣ ᱦᱩᱭᱩᱜ ᱠᱟᱱᱟ, ᱟᱡᱟᱜ ᱡᱷᱟᱱᱰᱟ ᱥᱟᱶᱛᱮ ᱫᱟᱬᱟ ᱦᱩᱭᱩᱜ ᱠᱟᱱᱟ, ᱟᱡᱟᱜ ᱠᱚᱞᱚᱢ ᱚᱞ ᱪᱤᱠᱤ ᱥᱟᱶᱛᱮ ᱫᱟᱬᱟ ᱦᱩᱭᱩᱜ ᱠᱟᱱᱟ, ᱟᱡᱟᱜ ᱞᱟᱠᱪᱟᱨ ᱥᱮᱨᱮᱧ ᱟᱛᱮ ᱫᱟᱬᱟ ᱦᱩᱭᱩᱜ ᱠᱟᱱᱟ᱾ ᱛᱚᱵᱮ ᱮᱱᱟ ᱟᱵᱚ ᱵᱚᱱ ᱡᱩᱢᱤᱫᱚᱜᱼᱟ, ᱛᱚᱵᱮ ᱮᱱᱟ ᱟᱵᱚᱣᱟᱜ ᱡᱩᱲᱩ ᱵᱚᱱ ᱧᱟᱢ ᱫᱟᱲᱮᱭᱟᱜᱼᱟ, ᱥᱚᱨᱠᱟᱨ ᱴᱷᱮᱱ ᱠᱷᱚᱱ ᱡᱟᱦᱟᱸ ᱠᱚᱱᱥᱴᱤᱴᱤᱭᱩᱥᱚᱱᱟᱞ ᱨᱟᱭᱤᱴ ᱢᱮᱱᱟᱜᱼᱟ, ᱚᱱᱟ ᱵᱚᱱ ᱧᱟᱢ ᱫᱟᱲᱮᱭᱟᱜᱼᱟ᱾ ᱟᱨ ᱚᱱᱟ ᱠᱷᱚᱱ ᱥᱟᱦᱟ ᱦᱚᱪᱚ ᱞᱟᱹᱜᱤᱫ ᱟᱹᱰᱤᱜᱟᱱ ᱪᱮᱦᱨᱟ ᱠᱟᱹᱦᱱᱤ ᱢᱮᱱᱟᱜᱼᱟ, ᱟᱹᱰᱤᱜᱟᱱ ᱡᱷᱟᱱᱰᱟ ᱨᱮᱵᱚᱱ ᱟᱹᱪᱩᱨ ᱵᱟᱲᱟᱭᱟ, ᱟᱹᱰᱤᱜᱟᱱ ᱡᱤᱱᱤᱥ ᱛᱮᱵᱚᱱ ᱟᱹᱪᱩᱨ ᱵᱟᱲᱟᱭᱟ᱾ ᱠᱤᱱᱛᱩ ᱟᱥᱞᱤᱭᱟᱛ ᱡᱟᱦᱟᱸ ᱠᱚ ᱢᱮᱱᱟ ᱚᱨᱤᱡᱤᱱᱟᱞ ᱥᱚᱯᱷᱴᱣᱮᱭᱟᱨ ᱫᱚ ᱚᱱᱟ ᱠᱟᱱᱟ ᱟᱵᱚᱣᱟᱜ᱾ ᱚᱨᱤᱡᱤᱱᱟᱞ ᱥᱚᱯᱷᱴᱣᱮᱭᱟᱨ ᱫᱚ ᱚᱱᱟ ᱠᱟᱱᱟ, ᱡᱟᱦᱟᱸ ᱜᱩᱨᱩ ᱜᱚᱢᱠᱮ ᱚᱞ ᱠᱟᱱᱟ ᱚᱨᱤᱡᱤᱱᱟᱞ ᱥᱚᱯᱷᱴᱣᱮᱭᱟᱨ᱾ ᱯᱟᱭᱨᱮᱴᱮᱰ ᱥᱚᱯᱷᱴᱣᱮᱭᱟᱨ ᱵᱚᱦᱩᱛ ᱢᱤᱞᱛᱟ ᱦᱮ ᱢᱟᱨᱠᱮᱴ ᱨᱮ, ᱟᱹᱰᱤ ᱥᱚᱠᱛᱚ ᱧᱟᱢᱚᱜᱼᱟ ᱯᱟᱭᱨᱮᱴᱮᱰ ᱥᱚᱯᱷᱴᱣᱮᱭᱟᱨ ᱫᱚ, ᱪᱟᱹᱞᱩ ᱫᱟᱲᱮᱭᱟᱜ ᱜᱮᱭᱟ, ᱚᱱᱟ ᱛᱮᱦᱚᱸ ᱪᱟᱹᱞᱩᱜ ᱜᱮᱭᱟ ᱫᱤᱥᱚᱢ ᱫᱚ, ᱚᱱᱟ ᱛᱮᱦᱚᱸ ᱡᱩᱢᱤᱫ ᱫᱚ ᱦᱤᱡᱩᱜ ᱜᱮᱭᱟ, ᱠᱤᱱᱛᱩ ᱚᱨᱤᱡᱤᱱᱟᱞ ᱥᱚᱯᱷᱴᱣᱮᱭᱟᱨ ᱫᱚ ᱚᱨᱤᱡᱤᱱᱟᱞ ᱜᱮ ᱛᱟᱦᱮᱱᱟ᱾ ᱚᱨᱤᱡᱤᱱᱟᱞ ᱥᱚᱯᱷᱴᱣᱮᱭᱟᱨ ᱟᱵᱚ ᱫᱚ 12 ᱜᱚᱴᱟᱝ ᱯᱟᱹᱨᱤᱥ, 12 ᱵᱩᱨᱩ ᱯᱟᱨᱚᱢ ᱫᱷᱚᱨᱢᱚᱭ ᱛᱤᱸᱜᱩ ᱟᱠᱟᱱᱟ᱾ ᱟᱢ ᱴᱷᱤᱠᱟᱹᱭ ᱢᱮ ᱟᱢᱟᱜ ᱡᱟᱹᱛᱤ, ᱟᱢᱟᱜ ᱫᱷᱚᱨᱚᱢ, ᱟᱢᱟᱜ ᱯᱟᱹᱨᱤᱥ ᱴᱷᱤᱠᱟᱹᱭ ᱢᱮ, ᱫᱟᱲᱮ ᱛᱟᱢ ᱚᱠᱟᱨᱮ, ᱚᱠᱟᱨᱮ ᱥᱟᱨ ᱠᱟᱹᱯᱤ ᱢᱮᱱᱟᱜᱼᱟ ᱧᱮᱞ ᱢᱮ, ᱚᱠᱟᱨᱮ ᱢᱮᱱᱟᱜᱼᱟ ᱥᱟᱨ ᱠᱟᱹᱯᱤ, ᱚᱠᱟᱨᱮ ᱡᱟᱦᱮᱨ ᱠᱷᱚᱸᱰ ᱢᱮᱱᱟᱜᱼᱟ, ᱚᱠᱟᱨᱮ ᱦᱟᱹᱨᱭᱟᱹᱲᱤ ᱢᱮᱱᱟᱜᱼᱟ, ᱚᱠᱟᱨᱮ ᱡᱟᱦᱮᱨ ᱟᱭᱳ ᱢᱮᱱᱟᱜᱼᱟ, ᱚᱱᱟ ᱴᱷᱤᱠᱟᱹᱭ ᱢᱮ᱾ ᱤᱱᱟᱹᱜ ᱢᱮᱱ ᱠᱟᱛᱮᱫ ᱜᱮ ᱢᱟ ᱛᱚᱵᱮ ᱟᱯᱮ ᱴᱷᱮᱱ᱾ ᱥᱟᱱᱟᱢ ᱠᱚ ᱤᱧᱟᱹᱜ ᱞᱟᱥᱟᱲᱦᱮᱫ ᱡᱚᱦᱟᱨ ᱟᱨ ᱦᱚᱯᱚᱱ ᱦᱩᱰᱤᱧ ᱠᱚ ᱤᱧᱟᱹᱜ ᱞᱟᱥᱟᱲᱦᱮᱫ ᱡᱚᱦᱟᱨ᱾ ᱟᱫᱚ ᱛᱮᱦᱮᱧᱟᱜ ᱥᱳᱢᱱᱟᱛᱷ ᱵᱟᱹᱵᱩ ᱛᱤᱠᱤᱱ ᱠᱩᱠᱞᱤ ᱠᱤᱱ ᱮᱢ ᱠᱮᱜᱼᱟ, ᱡᱩᱞᱩᱜ ᱠᱟᱱ ᱥᱟᱛᱟᱢ, ᱵᱟᱨᱱᱤᱝ ᱴᱚᱯᱤᱠ᱾ ᱟᱨ ᱵᱟᱨᱱᱤᱝ ᱴᱚᱯᱤᱠ ᱫᱚ ᱦᱩᱭᱩᱜ ᱠᱟᱱᱟ ᱰᱟᱹᱱ᱾ ᱟᱨ ᱞᱮᱯᱚᱞ ᱵᱟᱹᱵᱩ ᱛᱤᱠᱤᱱ ᱦᱚᱸᱠᱤᱱ ᱢᱮᱱ ᱞᱮᱫ ᱜᱮᱭᱟ, ᱱᱚᱣᱟ ᱫᱚ ᱰᱟᱹᱱ ᱠᱟᱱᱟ᱾ ᱟᱨ ᱦᱚᱞᱟ ᱦᱚᱸᱧ ᱢᱮᱱ ᱞᱮᱫ ᱜᱮᱭᱟ, ᱡᱟᱦᱟᱸᱭ ᱡᱟᱹᱛᱤᱭᱟᱜ ᱢᱤᱫᱴᱤᱡ ᱥᱚᱛᱚᱱᱛᱨᱚ ᱯᱟᱹᱛᱭᱟᱹᱣ ᱛᱟᱦᱮᱱᱟ, ᱚᱱᱟ ᱫᱚ ᱥᱚᱝᱥᱠᱨᱤᱛᱤ ᱨᱮᱭᱟᱜ, ᱠᱟᱞᱪᱟᱨ ᱨᱮᱭᱟᱜ ᱢᱤᱫᱴᱤᱡ ᱚᱝᱜᱚ ᱠᱟᱱᱟ᱾ ᱟᱨ ᱚᱱᱟ ᱯᱟᱹᱛᱭᱟᱹᱣ ᱜᱮ ᱱᱟᱦᱟᱜ ᱠᱟᱞᱪᱟᱨ ᱠᱟᱱᱟ, ᱟᱨ ᱚᱱᱟ ᱠᱟᱞᱪᱟᱨ ᱡᱟᱦᱟᱸᱭ ᱥᱟᱵ ᱫᱚᱦᱚ ᱟᱠᱟᱫ, ᱚᱱᱟ ᱜᱮ ᱱᱟᱦᱟᱜ ᱥᱟᱶᱛᱟ ᱠᱟᱱᱟᱧ ᱢᱮᱱ ᱟᱠᱟᱫᱼᱟ᱾ ᱟᱫᱚ ᱱᱚᱰᱮ ᱵᱤᱥᱛᱤ ᱨᱚᱲ ᱨᱮᱭᱟᱜ ᱫᱚ ᱵᱟᱹᱱᱩᱜᱼᱟ, ᱡᱮ ᱰᱟᱹᱱ ᱠᱟᱛᱷᱟ ᱡᱟᱦᱟᱸ ᱵᱚᱱ ᱢᱮᱱᱮᱜᱼᱟ, ᱟᱵᱚ ᱡᱟᱹᱛᱤ ᱨᱮ ᱥᱩᱢᱩᱝ ᱫᱚ ᱵᱟᱝ, ᱠᱩᱲᱤ ᱠᱚ ᱟᱞᱚᱯᱮ ᱵᱚᱛᱚᱨᱚᱜᱼᱟ ᱡᱮ ᱦᱟᱸᱴ ᱯᱮᱭᱟ ᱠᱚ, ᱢᱮᱱᱟ ᱠᱚ, ᱤᱭᱟᱹ ᱦᱳᱭ, ᱯᱟᱱᱛᱮ ᱯᱮᱭᱟ ᱠᱚ, ᱰᱟᱹᱱ ᱚᱠᱚᱭ ᱢᱮᱱᱛᱮ᱾ ᱰᱟᱹᱱ ᱫᱚ ᱢᱮᱱᱟᱜ ᱠᱚᱣᱟ᱾ ᱠᱚᱞᱤᱠᱚᱛᱟ ᱨᱮ ᱵᱟᱝᱜᱟᱞᱤ ᱢᱤᱫᱴᱤᱡ 4 ᱥᱮᱨᱢᱟ ᱨᱮ ᱢᱤᱫᱴᱤᱡ ᱱᱚᱝᱠᱟᱱ ᱥᱮᱢᱤᱱᱟᱨ ᱮ ᱫᱚᱦᱚᱭᱟ᱾ ᱩᱱᱤᱭᱟᱜ ᱧᱩᱛᱩᱢ ᱫᱚ ᱫᱚᱨᱠᱟᱨ ᱯᱟᱲᱟᱜ ᱠᱷᱟᱱ ᱦᱟᱸᱜ ᱦᱳᱣᱟᱴᱥᱮᱯ ᱠᱚᱛᱮ ᱦᱚᱸᱧ ᱵᱷᱮᱡᱟ ᱟᱯᱮᱭᱟ, ᱪᱤᱞᱤ ᱨᱟᱭ ᱠᱟᱱᱟᱭ ᱱᱟᱦᱟᱜ᱾ ᱩᱱᱤ ᱫᱚᱭ ᱢᱮᱱᱟ, "ᱤᱧ ᱫᱩᱧ ᱰᱟᱹᱱ ᱠᱟᱱᱟ, ᱟᱨ ᱚᱠᱚᱭ ᱯᱮ ᱪᱮᱞᱮᱧᱡᱽ ᱫᱟᱲᱮᱭᱟᱹᱧ ᱠᱷᱟᱡ ᱫᱚ ᱪᱮᱞᱮᱧᱡᱽ ᱤᱧ ᱯᱮ ᱢᱟ ᱱᱤᱛᱚᱜ ᱫᱚ᱾ ᱟᱨ ᱩᱱᱤ ᱪᱮᱞᱮᱧᱡᱽ ᱨᱮ ᱡᱩᱫᱤ ᱫᱟᱲᱮᱭᱟᱜᱼᱟᱭ, ᱤᱧ 4 ᱞᱟᱠᱷ ᱴᱟᱠᱟᱧ ᱮᱢᱟᱭᱟ᱾" ᱟᱫᱚ ᱟᱵᱚ ᱡᱟᱹᱛᱤ ᱨᱮ ᱡᱩᱫᱤ ᱰᱟᱹᱱ ᱢᱮᱱᱟᱜ ᱯᱮᱭᱟ, ᱟᱞᱚᱯᱮ ᱞᱟᱡᱟᱜᱼᱟ, ᱟᱨ ᱤᱧᱤᱧ ᱠᱳᱪᱤᱝ ᱦᱚᱪᱚ ᱯᱮᱭᱟ ᱯᱩᱭᱥᱟᱹ ᱮᱢ ᱠᱟᱛᱮ᱾ ᱱᱚᱣᱟᱧ ᱰᱤᱠᱞᱮᱭᱟᱨ ᱠᱟᱜ ᱠᱟᱱᱟ᱾ ᱚᱱᱟ ᱥᱟᱶᱛᱮ ᱱᱚᱣᱟ ᱡᱟᱦᱟᱸ ᱵᱤᱞᱤᱯ ᱵᱟᱠᱷᱟᱡ ᱫᱚ ᱯᱟᱹᱛᱭᱟᱹᱣ ᱡᱟᱦᱟᱸ ᱵᱚᱱ ᱢᱮᱱᱮᱜᱼᱟ, ᱱᱚᱣᱟ ᱠᱷᱚᱱᱟᱜ ᱟᱨᱦᱚᱸ ᱢᱟᱨᱟᱝ ᱢᱟᱨᱟᱝ ᱰᱟᱹᱱ ᱢᱮᱱᱟᱜ ᱠᱚᱣᱟ ᱮᱴᱟᱜ ᱡᱟᱹᱛᱤ ᱨᱮ᱾ ᱢᱟᱨᱟᱝ ᱢᱟᱨᱟᱝ ᱰᱟᱹᱱ ᱫᱚ ᱪᱮᱫ ᱞᱮᱠᱟ? ᱦᱚᱞᱟᱧ ᱢᱮᱱ ᱞᱮᱫ ᱜᱮᱭᱟ, ᱟᱫᱚ ᱠᱷᱟᱴᱚ ᱛᱮᱧ ᱨᱚᱲ ᱠᱮᱜᱼᱟ᱾ ᱨᱟᱦᱩ ᱟᱨ ᱠᱮᱛᱩ ᱩᱱᱠᱤᱱ ᱠᱤᱱ ᱠᱩᱫᱟᱹᱣ ᱠᱟᱠᱚ ᱠᱟᱱᱟ ᱚᱠᱚᱭ? ᱥᱩᱨᱡᱚ ᱟᱨ ᱪᱚᱱᱫᱨᱚ ᱡᱚᱢ ᱞᱟᱹᱜᱤᱫ ᱛᱮ᱾ ᱟᱨ ᱚᱠᱟ ᱦᱤᱞᱳᱜ ᱠᱤᱱ ᱡᱚᱢᱮᱭᱟ, ᱤᱱᱟᱹ ᱦᱤᱞᱳᱜ ᱫᱚ ᱱᱚᱣᱟ ᱫᱷᱟᱹᱨᱛᱤ ᱨᱮ ᱵᱟᱭ ᱢᱟᱨᱥᱟᱞᱚᱜᱼᱟ᱾ ᱮᱱᱠᱷᱟᱡ ᱫᱚ ᱪᱚᱱᱫᱨᱚᱣᱟᱜ ᱟᱠᱟᱨ ᱱᱟᱦᱟᱜ ᱛᱤᱱᱟᱹᱜ, ᱚᱱᱟ ᱯᱨᱤᱛᱷᱤᱵᱤ ᱠᱷᱚᱱ ᱫᱚ ᱦᱩᱰᱤᱧ ᱜᱮᱭᱟ, ᱚᱱᱟ ᱫᱚᱠᱚ ᱢᱮᱱᱟ ᱯᱨᱤᱛᱷᱤᱵᱤ ᱠᱷᱚᱱᱟᱜ ᱠᱮᱪᱟᱜ ᱠᱟᱛᱮ ᱪᱟᱞᱟᱣ ᱟᱠᱟᱱᱟ, ᱟᱫᱚ ᱯᱨᱤᱛᱷᱤᱵᱤ ᱠᱷᱚᱱᱟᱜ ᱫᱚ ᱦᱩᱰᱤᱧ ᱜᱮᱭᱟ᱾ ᱤᱠᱷᱟᱹᱡ ᱡᱟᱦᱟᱸ ᱱᱟᱦᱟᱜ ᱥᱤᱧ ᱪᱟᱸᱫᱚ ᱟᱵᱚ ᱵᱚᱸᱜᱟ ᱢᱮᱱᱛᱮ ᱵᱚᱱ ᱢᱮᱛᱟᱭ ᱠᱟᱱᱟ, ᱪᱟᱸᱫᱚ ᱵᱚᱸᱜᱟ ᱢᱮᱱᱛᱮ ᱵᱚᱱ ᱢᱮᱛᱟᱭ ᱠᱟᱱᱟ, ᱩᱱᱤ ᱱᱟᱦᱟᱜ ᱨᱟᱦᱩ ᱟᱨ ᱠᱮᱛᱩ ᱠᱤᱱ ᱡᱚᱢᱮ ᱠᱟᱱᱟ᱾ ᱟᱨ ᱩᱱᱤᱭᱟᱜ ᱟᱠᱟᱨ ᱫᱚ ᱦᱩᱭᱩᱜ ᱠᱟᱱᱟ ᱯᱨᱤᱛᱷᱤᱵᱤ ᱨᱮᱭᱟᱜ 13 ᱞᱚᱠᱷᱚ ᱜᱩᱬ ᱢᱟᱨᱟᱝ ᱟᱱᱟ, 13 ᱞᱚᱠᱷᱚ ᱜᱩᱬ᱾ ᱟᱨ ᱩᱱᱤ ᱠᱤᱱ ᱠᱩᱫᱟᱹᱣ ᱟᱠᱟᱫᱮᱭᱟ ᱟᱨ ᱩᱱᱤ ᱠᱤᱱ ᱡᱚᱢᱮ ᱠᱟᱱᱟ᱾ ᱩᱱᱤ ᱡᱚᱢᱮ ᱡᱚᱦᱚᱜ ᱫᱚ ᱱᱚᱣᱟ ᱫᱷᱟᱹᱨᱛᱤ ᱨᱮ ᱵᱟᱝ ᱥᱤᱛᱩᱝ ᱵᱟᱭ ᱦᱤᱡᱩᱜᱼᱟ᱾ ᱟᱫᱚ ᱮᱴᱟᱜ ᱡᱟᱹᱛᱤ ᱨᱮᱦᱚᱸ ᱱᱩᱱ ᱢᱟᱨᱟᱝ ᱢᱟᱨᱟᱝ ᱰᱟᱹᱱ ᱢᱮᱱᱟᱜ ᱠᱚᱣᱟ, ᱪᱟᱸᱫᱚ ᱵᱚᱸᱜᱟ ᱦᱚᱸᱠᱚ ᱡᱚᱢ ᱫᱟᱲᱮᱭᱟᱭᱟ᱾ ᱟᱵᱚᱨᱮᱱ ᱡᱟᱦᱟᱸ ᱰᱟᱹᱱ ᱢᱮᱱᱟᱜ ᱠᱚᱣᱟ, ᱩᱱᱠᱩ ᱫᱚ ᱥᱟᱱᱛᱟᱲ ᱜᱮᱠᱚ ᱡᱚᱢ ᱫᱟᱲᱮᱭᱟᱠᱚᱣᱟ᱾ ᱥᱟᱱᱛᱟᱲ ᱪᱷᱟᱰᱟ ᱠᱟᱛᱮ ᱮᱴᱟᱜ ᱡᱟᱹᱛᱤ ᱫᱚ ᱵᱟᱠᱚ ᱡᱚᱢ ᱫᱟᱲᱮᱭᱟᱠᱚᱣᱟ᱾ ᱥᱯᱮᱥᱟᱞ ᱠᱣᱟᱞᱤᱴᱤ᱾ ᱟᱫᱚ ᱱᱩᱠᱩᱣᱟᱜ ᱫᱚ ᱫᱷᱚᱨᱚᱢ ᱢᱮᱱᱟᱜᱼᱟ᱾ ᱟᱵᱚᱨᱮᱱ ᱡᱟᱦᱟᱸ ᱰᱟᱹᱱ ᱨᱮᱭᱟᱜ, ᱚᱱᱟ ᱫᱚ ᱫᱷᱚᱨᱚᱢ ᱢᱮᱱᱟᱜᱼᱟ᱾ ᱟᱫᱚ ᱩᱱᱤ ᱡᱟᱦᱟᱸᱭ ᱨᱟᱭ ᱱᱟᱦᱟᱜ ᱢᱮᱱᱟᱭᱟ, ᱩᱱᱤ ᱥᱟᱦᱚᱥ ᱥᱟᱞᱟᱜ ᱩᱱᱤ ᱟᱡ ᱮ ᱰᱤᱠᱞᱮᱭᱟᱨᱮᱜᱼᱟ, ᱩᱱᱤ ᱦᱚᱸ ᱢᱤᱫ ᱫᱷᱟᱣ ᱵᱚᱱ ᱪᱮᱞᱮᱧᱡᱽ ᱮᱢᱟ ᱥᱮ ᱵᱟᱝ? ᱟᱞᱮ ᱡᱟᱹᱛᱤ ᱨᱮ ᱰᱟᱹᱱ ᱢᱮᱱᱟᱜ ᱞᱮᱭᱟ ᱟᱨ ᱟᱢ ᱞᱮ ᱪᱮᱞᱮᱧᱡᱮᱫ ᱢᱮᱭᱟ᱾ ᱟᱫᱚ ᱩᱱᱤᱭᱟᱜ ᱫᱚ ᱱᱚᱝᱠᱟᱱ ᱰᱟᱹᱱ ᱠᱟᱱᱟ, ᱩᱱᱤ ᱫᱚᱭ ᱢᱮᱱᱟ, "ᱤᱧ ᱫᱚ ᱵᱟᱹᱧ ᱠᱷᱚᱛᱤᱭᱟ, ᱠᱷᱚᱛᱤ ᱫᱚ ᱚᱠᱚᱭᱟᱜ ᱡᱤᱵᱚᱱ ᱦᱚᱸ ᱵᱟᱹᱧ ᱤᱫᱤᱭᱟ, ᱤᱧᱟᱹᱜ ᱡᱟᱦᱟᱸ ᱰᱟᱹᱱ ᱵᱤᱨᱫᱟᱹ ᱢᱮᱱᱟᱜᱼᱟ, ᱚᱱᱟ ᱫᱚ ᱦᱚᱲ ᱡᱤᱵᱚᱱ ᱵᱟᱧᱪᱟᱣ ᱨᱮ ᱟᱨ ᱦᱚᱲᱟᱜ ᱡᱤᱵᱚᱱ ᱟᱨᱦᱚᱸ ᱵᱤᱥᱛᱤ ᱵᱟᱲᱦᱟᱜ ᱢᱮ, ᱚᱱᱟ ᱠᱟᱹᱢᱤ ᱨᱤᱧ ᱞᱟᱜᱟᱣᱟ ᱤᱧᱟᱹᱜ ᱰᱟᱹᱱ ᱵᱤᱨᱫᱟᱹ ᱫᱚ", ᱩᱱᱤ ᱫᱚᱭ ᱢᱮᱱᱮᱫᱼᱟ᱾ ᱟᱫᱚ ᱱᱚᱜᱼᱚ ᱱᱚᱝᱠᱟᱱ ᱯᱟᱹᱛᱭᱟᱹᱣ ᱛᱟᱵᱚᱱ ᱠᱟᱞᱪᱟᱨ ᱨᱮ ᱢᱮᱱᱟᱜᱼᱟ᱾ ᱟᱨ ᱱᱚᱣᱟ ᱯᱟᱹᱛᱭᱟᱹᱣ ᱫᱚ ᱮᱴᱟᱜ ᱡᱟᱹᱛᱤ ᱨᱮᱦᱚᱸ ᱢᱮᱱᱟᱜᱼᱟ᱾ ᱟᱞᱚᱵᱚᱱ ᱞᱟᱡᱟᱜᱼᱟ, ᱵᱚᱨᱚᱝ ᱟᱨᱦᱚᱸ ᱰᱮᱵᱷᱞᱚᱯ ᱢᱟᱵᱚᱱ᱾ ᱰᱮᱵᱷᱞᱚᱯ ᱫᱚ ᱪᱮᱫ ᱞᱮᱠᱟ? ᱟᱵᱚᱣᱟᱜ ᱚᱱᱟ ᱠᱟᱹᱦᱱᱤ ᱨᱮ ᱢᱮᱱᱟᱜᱼᱟ, ᱰᱟᱹᱱ ᱫᱚ ᱪᱮᱫ ᱞᱮᱠᱟ ᱨᱮᱯᱮ ᱡᱚᱢ ᱠᱚᱣᱟ, ᱟᱯᱮ ᱦᱚᱲ ᱪᱮᱫ ᱞᱮᱠᱟ ᱯᱮ ᱡᱚᱢ ᱠᱚᱣᱟ, ᱠᱚᱞᱡᱟ ᱪᱮᱫ ᱞᱮᱠᱟ ᱯᱮ ᱡᱚᱢᱟ? ᱵᱟᱝᱟ, ᱚᱱᱟ ᱥᱟᱹᱲᱤᱢ ᱥᱮᱫ ᱛᱮ ᱥᱩᱛᱟᱹᱢ ᱞᱮ ᱯᱟᱨᱚᱢᱟ, ᱟᱨ ᱚᱱᱟ ᱥᱩᱛᱟᱹᱢ ᱟᱡᱟᱜ ᱯᱟᱨᱠᱚᱢ ᱨᱮᱞᱮ ᱤᱭᱟᱹᱭᱟ, ᱛᱚᱞ ᱠᱟᱜᱼᱟ ᱞᱮ, ᱟᱨ ᱚᱱᱟ ᱥᱩᱛᱟᱹᱢ ᱠᱷᱚᱱᱟᱜ ᱟᱡᱟᱜ ᱠᱚᱞᱡᱟ ᱞᱮ ᱚᱰᱚᱠᱟ᱾ ᱛᱤᱱ ᱢᱟᱨᱟᱝ ᱵᱤᱨᱫᱟᱹ ᱠᱟᱱᱟ ᱢᱟᱥᱮ? ᱢᱟᱱᱮ ᱦᱟᱱᱛᱮ ᱨᱮ ᱛᱟᱦᱮᱱᱟ, ᱵᱟᱦᱨᱮ ᱨᱮ ᱛᱟᱦᱮᱱᱟᱭ, ᱟᱨ ᱥᱩᱛᱟᱹᱢ ᱛᱮ ᱠᱚᱞᱡᱟ ᱛᱟᱭ ᱚᱰᱚᱠᱟ᱾ ᱟᱹᱰᱤ ᱢᱟᱨᱟᱝ ᱵᱤᱨᱫᱟᱹ ᱠᱟᱱᱟ᱾ ᱱᱚᱣᱟ ᱵᱤᱨᱫᱟᱹ ᱢᱮᱱᱟᱜ ᱠᱷᱟᱱ ᱫᱚ ᱥᱟᱵ ᱫᱚᱦᱚᱭᱟᱵᱚᱱ ᱟᱨ ᱠᱳᱪᱤᱝ ᱤᱧ ᱮᱢᱟ ᱠᱚᱣᱟ᱾ ᱦᱤᱡᱩᱜ ᱯᱮ ᱛᱟᱵᱚᱱ ᱥᱟᱦᱚᱥ ᱥᱟᱞᱟᱜ᱾ ᱟᱨ ᱵᱟᱠᱷᱟᱡ ᱫᱚ ᱯᱟᱹᱛᱭᱟᱹᱣ ᱵᱚ ᱟᱫ ᱜᱤᱰᱤ ᱠᱟᱜ ᱢᱟ᱾ ᱟᱫᱚ ᱱᱚᱜᱼᱚ ᱱᱚᱝᱠᱟᱱ ᱠᱟᱛᱷᱟ ᱛᱟᱦᱮᱱ ᱠᱟᱱᱟ᱾ ᱟᱨ ᱩᱱᱤ ᱨᱟᱭ ᱞᱮᱠᱟ ᱪᱮᱞᱮᱧᱡᱽ ᱢᱟᱵᱚᱱ ᱟᱵᱚ ᱦᱚᱸ, ᱟᱞᱚᱵᱚᱱ ᱞᱟᱡᱟᱜ ᱢᱟ᱾ ᱟᱨ ᱵᱟᱵᱚᱱ ᱜᱚᱡ ᱠᱚᱣᱟ ᱰᱟᱹᱱ ᱫᱚ, ᱟᱞᱚᱵᱚᱱ ᱜᱚᱡ ᱠᱚᱢᱟ᱾ ᱟᱨ ᱰᱟᱹᱱ ᱵᱚ ᱚᱠᱚᱭ ᱵᱚ ᱜᱚᱡᱮ ᱠᱟᱱᱟ? ᱡᱟᱦᱟᱸᱭ ᱵᱩᱰᱷᱤ ᱟᱠᱟᱱᱟᱭ, ᱩᱱᱤ ᱜᱮ ᱰᱟᱹᱱ ᱵᱚ ᱫᱚᱥᱮ ᱠᱟᱱᱟ᱾ ᱡᱟᱦᱟᱸᱭᱟᱜ ᱫᱟᱲᱮ ᱛᱟᱭ ᱵᱟᱹᱱᱩᱜᱼᱟ, ᱩᱱᱤ ᱜᱮ ᱰᱟᱹᱱ ᱵᱚ ᱫᱚᱥᱮ ᱠᱟᱱᱟ᱾ ᱟᱨ ᱩᱱᱤ ᱵᱚᱱ ᱢᱟᱜᱮ ᱠᱟᱱᱟ, ᱢᱟᱜ ᱜᱚᱡᱮ ᱠᱟᱱᱟ ᱵᱚᱱ᱾ ᱫᱟᱲᱮ ᱦᱚᱲ ᱫᱚ ᱵᱟᱵᱚ ᱠᱩᱫᱟᱹᱣ ᱠᱟᱱᱟ᱾ ᱫᱟᱲᱮ ᱦᱚᱲ ᱫᱚ ᱵᱟᱵᱚᱱ ᱢᱟᱜᱮᱫ ᱠᱚᱣᱟ, ᱵᱩᱰᱷᱤ ᱮᱨᱟ ᱦᱚᱲ ᱰᱟᱹᱱ ᱵᱚ ᱫᱚᱥᱮᱫ ᱠᱚᱣᱟ᱾ ᱟᱫᱚ ᱤᱧᱟᱹᱜ ᱢᱮᱱ ᱫᱚ ᱱᱚᱣᱟ ᱜᱮ, ᱯᱟᱹᱛᱭᱟᱹᱣ ᱵᱚ ᱟᱫ ᱪᱷᱤᱰᱟᱹᱣ ᱢᱟ, ᱟᱨ ᱵᱟᱠᱷᱟᱡ ᱟᱨ ᱠᱟᱹᱴᱤᱡ ᱵᱚ ᱩᱱᱱᱚᱛᱤ ᱢᱟ᱾ ᱱᱤᱱᱟᱹᱜ ᱠᱟᱛᱷᱟ ᱢᱮᱱ ᱠᱟᱛᱮ ᱜᱮ ᱤᱧ ᱫᱚ ᱱᱚᱣᱟ ᱠᱟᱛᱷᱟ ᱫᱚᱧ ᱢᱩᱪᱟᱹᱫ ᱮᱫᱟ᱾ ᱢᱟ ᱡᱚᱦᱟᱨ᱾ ᱡᱚᱛᱚ ᱜᱮ ᱡᱚᱦᱟᱨ᱾ ᱟᱨ ᱠᱟᱹᱴᱤᱡ ᱪᱩᱞᱩᱝ ᱞᱤᱧ ᱱᱚᱣᱟ ᱪᱮᱛᱟᱱ ᱞᱤᱧ ᱢᱮᱱ ᱧᱚᱜᱮᱜᱼᱟ ᱡᱮ ᱰᱟᱹᱱ, ᱚᱡᱷᱟ, ᱱᱚᱣᱟ ᱠᱚᱫᱚ ᱟᱹᱰᱤ ᱥᱮᱫᱟᱭ ᱡᱩᱜᱽ ᱨᱮᱭᱟᱜ ᱠᱟᱛᱷᱟ ᱛᱟᱦᱮᱸ ᱠᱟᱱᱟ᱾ ᱚᱱᱠᱟ ᱦᱳᱭᱛᱳ ᱛᱟᱦᱮᱸ ᱠᱟᱱ ᱜᱮᱭᱟ, ᱰᱟᱹᱱ ᱠᱚ ᱛᱟᱦᱮᱸ ᱠᱟᱱᱟ ᱥᱮ ᱚᱡᱷᱟ ᱠᱚ ᱥᱟᱵᱮᱫ ᱠᱚ ᱛᱟᱦᱮᱸ ᱠᱟᱱ ᱠᱚ, ᱠᱤᱱᱛᱩ ᱱᱟᱦᱟᱜ ᱡᱩᱜᱽ ᱨᱮ ᱚᱞᱚᱜ ᱯᱟᱲᱦᱟᱣ ᱡᱩᱜᱽ ᱨᱮ, ᱡᱷᱚᱛᱚ ᱩᱛᱱᱟᱹᱣ ᱡᱩᱜᱽ ᱨᱮ ᱡᱮ ᱰᱟᱹᱦᱲᱤ ᱵᱚᱱ ᱥᱮᱸᱫᱽᱨᱟ ᱠᱚᱣᱟ, ᱱᱚᱣᱟ ᱠᱚᱫᱚ ᱱᱚᱝᱠᱟᱱ ᱤᱭᱟᱹ ᱫᱚ, ᱪᱤᱱᱛᱟᱹ ᱫᱷᱟᱨᱟ ᱫᱚ ᱱᱤᱛᱚᱜ ᱫᱚ ᱫᱚᱦᱚ ᱨᱮᱭᱟᱜ ᱫᱚᱨᱠᱟᱨ ᱵᱟᱝ ᱠᱟᱱᱟ᱾ ᱪᱮᱫᱟᱜ? ᱰᱟᱹᱦᱲᱤ ᱫᱚ ᱚᱡᱷᱟ ᱜᱮᱠᱚ ᱢᱮᱱᱟ ᱛᱟᱠᱚᱣᱟ, ᱱᱩᱭ ᱫᱚ ᱰᱟᱹᱦᱲᱤ ᱜᱮᱭᱟ, ᱱᱩᱭ ᱠᱷᱟᱹᱛᱤᱨ ᱛᱮ ᱟᱛᱳ ᱨᱮ ᱵᱮᱢᱟᱨ ᱦᱩᱭᱩᱜ ᱠᱟᱱᱟ, ᱟᱡᱟᱨ ᱦᱩᱭᱩᱜ ᱠᱟᱱᱟ, ᱱᱚᱝᱠᱟ ᱦᱩᱭᱩᱜ ᱠᱟᱱᱟ, ᱦᱟᱹᱱᱤ ᱨᱩᱣᱟᱹᱜ ᱠᱟᱱᱟ, ᱱᱟᱹᱭ ᱠᱚ᱾ ᱚᱱᱟ ᱠᱷᱟᱹᱛᱤᱨ ᱛᱮ ᱟᱨ ᱡᱟᱦᱟᱸᱭ ᱩᱱᱤ ᱨᱮᱱ ᱪᱮᱞᱟ ᱠᱚ, ᱟᱹᱛᱩ ᱦᱚᱲ ᱠᱚ, ᱩᱱᱤ ᱠᱩᱲᱤ ᱠᱚ ᱚᱸᱰᱮ ᱠᱚ ᱡᱚᱵᱚᱨᱫᱚᱥᱛ ᱠᱚ ᱨᱟᱹᱜᱤᱭᱟᱭᱟ᱾ ᱚᱱᱠᱟ ᱚᱱᱠᱟᱛᱮ ᱤᱨᱥᱟ ᱵᱷᱟᱵᱽ ᱠᱚ ᱵᱮᱱᱟᱣᱟ᱾ ᱱᱚᱣᱟ ᱤᱨᱥᱟ ᱵᱷᱟᱵᱽ ᱵᱮᱱᱟᱣ ᱞᱮᱠᱷᱟᱱ ᱫᱚ ᱩᱱᱤ ᱠᱩᱲᱤ ᱛᱤᱱ ᱡᱚᱠᱷᱟ ᱚᱠᱛᱚ ᱠᱚ ᱧᱟᱢᱟ, ᱩᱱᱤ ᱠᱚ ᱥᱮᱸᱫᱽᱨᱟᱭᱟ, ᱵᱟᱠᱷᱟᱱ ᱜᱚᱡᱮᱭᱟ ᱠᱚ, ᱤᱭᱟᱹᱭᱟ᱾ ᱱᱚᱣᱟ ᱫᱚ ᱦᱩᱭᱩᱜ ᱠᱟᱱᱟ ᱢᱤᱫᱴᱟᱝ ᱠᱨᱤᱢᱤᱱᱟᱞ ᱚᱯᱚᱨᱟᱫᱷ, crime to the society. We should not adhere on that belief. ᱱᱚᱝᱠᱟᱱ ᱵᱤᱥᱣᱟᱥ ᱫᱚ ᱦᱚᱴᱟᱛ ᱵᱟᱵᱚᱱ ᱫᱚᱦᱚᱭᱟ᱾ ᱚᱱᱟᱛᱮ ᱟᱹᱛᱩ ᱫᱤᱥᱚᱢ ᱨᱮ ᱟᱵᱚᱣᱟᱜ ᱜᱤᱫᱽᱨᱟᱹ ᱠᱚ, ᱠᱚᱲᱟ ᱠᱚ, ᱟᱵᱚᱨᱮᱱ ᱦᱚᱯᱚᱱ ᱠᱚ ᱥᱤᱠᱷᱱᱟᱹᱛ ᱡᱩᱫᱤ ᱠᱚ ᱥᱤᱠᱷᱱᱟᱹᱛ ᱤᱫᱤ ᱠᱚᱣᱟ, ᱥᱤᱠᱠᱷᱤᱛᱚᱜ ᱟᱠᱚ, ᱛᱟᱦᱚᱞᱮ ᱱᱚᱣᱟ ᱵᱟᱹᱱ ᱵᱤᱥᱣᱟᱥ ᱠᱚ ᱦᱚᱴᱟᱛ ᱠᱚ ᱵᱟᱠᱚ ᱠᱚᱨᱟᱣᱟ᱾ ᱪᱮᱫᱟᱜ ᱱᱮᱛᱟᱨ ᱫᱚ ᱚᱱᱠᱟ ᱰᱟᱹᱦᱱᱤ ᱯᱨᱮᱠᱴᱤᱥ ᱫᱚ ᱯᱨᱟᱭ ᱵᱟᱝ ᱧᱮᱞᱚᱜ ᱠᱟᱱᱟ, ᱠᱤᱱᱛᱩ ᱛᱤᱱ ᱡᱚᱠᱷᱟ ᱠᱚ ᱫᱚᱥᱮᱫ ᱠᱚᱣᱟ, ᱱᱩᱭ ᱫᱚ ᱰᱟᱹᱦᱱᱤ ᱜᱮᱭᱟ, ᱦᱟᱹᱱᱤ ᱫᱚ ᱰᱟᱹᱦᱱᱤ ᱜᱮᱭᱟ, ᱩᱱᱤ ᱠᱚ ᱚᱱᱟ ᱫᱚᱥ ᱠᱚ ᱞᱟᱫᱮᱭᱟᱭ ᱠᱟᱱᱟ᱾ ᱚᱱᱟᱛᱮ ᱮᱴᱟᱜ ᱦᱚᱲ ᱩᱱᱠᱩ ᱠᱚ ᱵᱤᱥᱣᱟᱥᱟᱭ ᱠᱟᱱᱟ ᱡᱮ ᱱᱩᱭ ᱫᱚ ᱰᱟᱹᱦᱱᱤ ᱜᱮᱭᱟ, ᱟᱨ ᱠᱚ ᱚᱱᱠᱟ ᱠᱚ ᱥᱮᱸᱫᱽᱨᱟᱭᱮᱫ ᱠᱚᱣᱟ᱾ ᱱᱚᱝᱠᱟᱱ ᱠᱨᱟᱭᱤᱢ ᱦᱩᱭᱩᱜ ᱠᱟᱱᱟ᱾ ᱛᱤᱱᱟᱹᱜ ᱜᱟᱱ ᱜᱷᱚᱴᱚᱱᱟ ᱯᱮᱯᱟᱨ ᱠᱚᱨᱮ ᱵᱚᱱ ᱧᱮᱞᱮᱜᱼᱟ, ᱤᱭᱟᱹᱭᱮᱜᱼᱟ ᱵᱚᱱ᱾ ᱚᱱᱟᱛᱮ ᱚᱡᱚᱛᱷᱟ ᱫᱚᱥ ᱠᱩᱲᱤ ᱦᱚᱯᱚᱱ ᱪᱮᱛᱟᱱ ᱨᱮ ᱵᱟᱵᱚᱱ ᱞᱟᱫᱮ ᱢᱟ, ᱟᱞᱚᱵᱚᱱ ᱞᱟᱫᱮ ᱢᱟ, ᱚᱱᱟᱜᱮ ᱤᱧᱟᱹᱜ ᱴᱮᱱᱥᱚᱱ ᱟᱨᱫᱟᱥ ᱟᱯᱮ ᱴᱷᱮᱱ ᱛᱟᱦᱮᱱᱟ᱾ ᱮᱢᱟ ᱠᱚᱣᱟ᱾ ᱟᱫᱚ ᱱᱚᱦᱟ ᱛᱤᱨᱞᱟᱹ ᱜᱟᱶᱛᱟ ᱨᱮᱱ ᱥᱚᱦᱮᱫ ᱠᱚ ᱱᱮᱦᱚᱨ ᱠᱚᱣᱟ᱾